ᱥᱟᱹᱜᱩᱱ ᱡᱚᱦᱟᱨ, ᱥᱟᱹᱜᱩᱱ ᱫᱟᱨᱟᱢ᱾ ᱟᱹᱞᱤᱧ ᱜᱮ ᱥᱩᱠᱢᱟ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱥᱤᱸᱜᱟᱹᱲ ᱵᱮᱲᱟ ᱡᱩᱢᱤᱫ ᱟᱠᱷᱲᱟ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱠᱚ-ᱦᱳᱥᱴ ᱞᱮᱠᱟᱛᱮ ᱢᱮᱱᱟᱜ ᱠᱤᱱᱟ ᱵᱟᱦᱟᱫᱩᱨ ᱥᱚᱨᱮᱱ ᱛᱤᱠᱤᱱ᱾ ᱟᱨ ᱱᱩᱠᱤᱱᱟᱜ ᱛᱮᱦᱮᱧ ᱫᱚ ᱠᱚᱱᱥᱮᱯᱴ ᱡᱟᱦᱟᱸ ᱠᱟᱱᱟ ᱱᱟᱦᱟᱜ ᱡᱩᱢᱤᱫ ᱨᱮᱱᱟᱝ, ᱚᱱᱟ ᱡᱩᱢᱤᱫ ᱨᱮᱱᱟᱜ ᱠᱚᱱᱥᱮᱯᱴ ᱠᱤᱱ ᱞᱟᱹᱭ ᱟᱵᱚᱱᱟ᱾ ᱟᱨ ᱚᱱᱟ ᱢᱟᱲᱟᱝ ᱛᱮ ᱟᱯᱮ ᱥᱟᱱᱟᱢ ᱠᱚ ᱟᱹᱞᱤᱧ ᱞᱤᱧ ᱥᱟᱹᱜᱩᱱ ᱫᱟᱨᱟᱢᱮᱫ ᱵᱚᱱᱟ ᱛᱮᱦᱮᱧᱟᱜ ᱱᱚᱣᱟ ᱡᱩᱢᱤᱫ ᱟᱠᱷᱲᱟ ᱨᱮ᱾ ᱟᱨ ᱟᱥᱟᱭᱟᱞᱤᱧ ᱛᱮᱦᱮᱧ ᱟᱵᱚ ᱛᱟᱞᱟᱨᱮ ᱡᱟᱦᱟᱸ ᱜᱮ ᱟᱹᱠᱤᱱᱟᱜ ᱮᱠᱥᱯᱤᱨᱤᱭᱮᱱᱥ ᱢᱮᱱᱟᱜᱼᱟ, ᱠᱟᱹᱢᱤ ᱨᱮᱱᱟᱝ ᱛᱟᱹᱨᱤᱠᱟ ᱢᱮᱱᱟᱜᱼᱟ, ᱵᱟᱦᱟᱫᱩᱨ ᱥᱚᱨᱮᱱ ᱜᱚᱢᱠᱮ ᱛᱤᱠᱤᱱᱟᱜ ᱡᱩᱢᱤᱫ ᱨᱮᱱᱟᱝ ᱠᱟᱹᱢᱤ ᱡᱟᱦᱟᱸ ᱢᱚᱰᱮᱞ ᱠᱟᱱᱟ, ᱚᱱᱟ ᱢᱚᱰᱮᱞ ᱤᱫᱤ ᱠᱟᱛᱮ ᱛᱮ ᱟᱯᱮ ᱠᱚ ᱛᱟᱞᱟᱨᱮ ᱠᱟᱛᱷᱟ ᱠᱤᱱ ᱫᱚᱦᱚᱭᱟ᱾ ᱯᱩᱥᱴᱟᱹ ᱯᱩᱥᱴᱤ, ᱵᱩᱴᱟᱹ ᱵᱩᱴᱤ ᱟᱸᱡᱚᱢ ᱟᱵᱚᱱ ᱡᱮᱛᱮ ᱦᱚᱲ ᱜᱮ᱾ ᱡᱮᱛᱮ ᱦᱚᱲ ᱜᱮ ᱨᱚᱲ ᱨᱮᱱᱟᱝ ᱫᱟᱣ ᱫᱚ ᱢᱮᱱᱟᱜᱼᱟ, ᱢᱮᱱᱠᱷᱟᱱ ᱢᱟᱲᱟᱝ ᱟᱸᱡᱚᱢ ᱠᱟᱛᱮ, ᱵᱮᱥ ᱴᱷᱤᱠ ᱵᱩᱡᱷᱟᱹᱣ ᱠᱟᱛᱮ, ᱚᱱᱟ ᱠᱚᱱᱥᱮᱯᱴ ᱚᱠᱟ ᱠᱷᱚᱱ ᱟᱨᱚ ᱠᱷᱚᱱ ᱵᱮᱦᱛᱚᱨ ᱠᱷᱚᱱ ᱵᱮᱦᱛᱚᱨᱚᱜᱼᱟ, ᱚᱱᱟ ᱠᱚᱱᱥᱮᱯᱴ ᱛᱤᱱᱟᱹᱜ ᱟᱨᱚ ᱢᱟᱲᱟᱝ ᱥᱮᱫ ᱵᱚᱱ ᱤᱫᱤ ᱫᱟᱲᱮᱭᱟᱜᱼᱟ, ᱚᱱᱟ ᱠᱚ ᱡᱮᱛᱮᱱᱟᱜ ᱵᱚᱱ ᱟᱸᱡᱚᱢᱟ᱾ ᱟᱨ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱥᱟᱭᱟᱞᱤᱧ ᱢᱤᱫ ᱵᱟᱨ ᱠᱟᱛᱷᱟ ᱨᱚᱲ ᱠᱟᱛᱮ ᱵᱟᱦᱟᱫᱩᱨ ᱫᱟ ᱥᱮᱫ ᱠᱟᱛᱷᱟ ᱞᱤᱧ ᱪᱟᱞᱟ ᱟᱨ ᱞᱤᱧ ᱱᱮᱦᱚᱨᱚᱜᱼᱟ, A to Z ᱟᱹᱵᱤᱱᱟᱜ ᱡᱟᱦᱟᱸ ᱠᱚᱱᱥᱮᱯᱴ ᱠᱟᱱᱟ ᱵᱤᱡᱽᱱᱮᱥ ᱤᱫᱤ ᱠᱟᱛᱮ, ᱥᱚᱢᱟᱡᱽ ᱨᱮ ᱚᱱᱟ ᱵᱤᱡᱽᱱᱮᱥ ᱢᱚᱰᱮᱞ ᱤᱫᱤ ᱠᱟᱛᱮ, ᱡᱟᱦᱟᱱᱟᱜ ᱜᱮ ᱱᱤᱛᱚᱜ ᱦᱟᱹᱵᱤᱡ ᱠᱟᱹᱨᱱᱤ ᱠᱟᱛᱷᱱᱤ ᱰᱚᱠᱩᱢᱮᱱᱴᱮᱥᱚᱱ ᱡᱟᱦᱟᱸ ᱛᱤᱱᱟᱹᱜ ᱜᱮ ᱦᱩᱭ ᱟᱠᱟᱱᱟ, ᱱᱚᱣᱟ ᱠᱚ ᱤᱫᱤ ᱠᱟᱛᱮ ᱟᱹᱵᱤᱱ ᱟᱵᱚ ᱛᱟᱞᱟᱨᱮ ᱠᱟᱛᱷᱟ ᱵᱤᱱ ᱫᱚᱦᱚᱭᱟ, ᱢᱚᱪᱟ ᱛᱮᱵᱤᱱ ᱞᱟᱹᱭ ᱯᱩᱥᱴᱟᱹᱣᱟ ᱠᱤ ᱪᱮᱫ ᱞᱮᱠᱟ ᱱᱤᱛᱚᱜ ᱦᱟᱹᱵᱤᱡ ᱠᱟᱹᱢᱤ ᱪᱟᱞᱟᱜ ᱠᱟᱱᱟ, ᱪᱮᱫ ᱪᱮᱫ ᱠᱚᱵᱚᱱ ᱠᱟᱹᱢᱤ ᱟᱠᱟᱫᱼᱟ, ᱪᱮᱫ ᱞᱮᱠᱟ ᱵᱚᱱ ᱠᱟᱹᱢᱤ ᱟᱠᱟᱫᱼᱟ, ᱚᱱᱟᱨᱮ ᱥᱚᱢᱟᱡᱽ ᱯᱨᱚᱛᱮᱪ ᱟᱯᱨᱚᱛᱮᱪ ᱨᱩᱯ ᱛᱮ ᱚᱠᱟ ᱞᱮᱠᱟᱛᱮ ᱜᱚᱲᱚ ᱪᱮ ᱚᱠᱟ ᱞᱮᱠᱟᱛᱮ ᱯᱨᱚᱯᱷᱤᱴ ᱵᱚᱱ ᱮᱢᱟᱭ ᱠᱟᱱᱟ, ᱱᱚᱣᱟᱛᱮ ᱦᱤᱡᱩᱜ ᱠᱟᱱ ᱫᱤᱱ ᱢᱤᱥᱚᱱ ᱟᱨ ᱵᱷᱤᱡᱚᱱ ᱪᱮᱫ ᱠᱟᱱᱟ, ᱱᱚᱣᱟ ᱨᱮ ᱥᱚᱢᱟᱡᱟᱜ ᱚᱠᱟ ᱞᱮᱠᱟᱛᱮ ᱯᱨᱚᱯᱷᱤᱴ ᱦᱩᱭᱩᱜᱼᱟ, ᱟᱨ ᱠᱤ ᱵᱟᱝ ᱥᱚᱢᱟᱡᱽ ᱨᱤᱱ ᱦᱚᱲ ᱚᱠᱟ ᱞᱮᱠᱟᱛᱮ ᱟᱨᱦᱚᱸ ᱱᱚᱣᱟ ᱨᱮ ᱡᱟᱴᱟᱜ ᱡᱟᱨᱣᱟ ᱠᱟᱛᱮ ᱪᱮ ᱱᱚᱣᱟ ᱪᱮᱫ ᱞᱮᱠᱟᱛᱮ ᱟᱨᱚ ᱵᱮᱦᱛᱚᱨ ᱠᱷᱚᱱ ᱵᱮᱦᱛᱚᱨᱚᱜᱼᱟ, ᱚᱱᱟ ᱞᱟᱹᱜᱤᱫ ᱛᱮ ᱥᱟᱹᱜᱩᱱ ᱫᱟᱨᱟᱢ ᱠᱤᱱᱟᱞᱤᱧ᱾ ᱠᱚ-ᱦᱳᱥᱴ ᱞᱮᱠᱟᱛᱮ ᱛᱮᱦᱮᱧ ᱢᱮᱱᱟᱜ ᱟᱠᱟᱫ ᱠᱤᱱᱟ ᱵᱟᱦᱟᱫᱩᱨ ᱥᱚᱨᱮᱱ ᱜᱚᱢᱠᱮ ᱛᱤᱠᱤᱱ, ᱥᱟᱱᱛᱟᱞ ᱡᱩᱢᱤᱫ ᱜᱟᱶᱛᱟ ᱨᱤᱱ ᱥᱮᱠᱨᱮᱴᱟᱨᱤ ᱦᱚᱸ ᱠᱟᱱᱟ ᱠᱤᱱ᱾ ᱥᱟᱹᱜᱩᱱ ᱫᱟᱨᱟᱢ ᱫᱟᱫᱟ᱾ ᱟᱨ ᱢᱟ ᱟᱹᱵᱤᱱᱟᱜ ᱢᱤᱭᱩᱴ ᱚᱪᱚᱜ ᱠᱟᱛᱮ ᱛᱮᱦᱮᱧᱟᱜ ᱡᱟᱦᱟᱸ ᱠᱚᱱᱥᱮᱯᱴ ᱠᱟᱱᱟ ᱟᱹᱵᱤᱱ ᱯᱟᱦᱴᱟ ᱥᱮᱫ ᱠᱷᱚᱱ ᱫᱚᱦᱚ ᱟᱠᱟᱱ, ᱱᱚᱣᱟ ᱵᱩᱴᱟᱹ ᱵᱩᱴᱤ ᱵᱤᱱ ᱩᱪᱷᱟᱹᱱᱟ ᱟᱨ ᱟᱵᱚ ᱥᱟᱢᱟᱝ ᱨᱮ ᱦᱮᱡ ᱥᱮᱴᱮᱨ ᱟᱠᱟᱱ ᱥᱟᱱᱟᱢ ᱵᱤᱡᱽᱱᱮᱥ ᱢᱚᱰᱮᱞ ᱟᱸᱡᱚᱢ ᱠᱟᱛᱮ ᱱᱚᱣᱟ ᱡᱩᱢ ᱢᱤᱴᱤᱝ ᱨᱮᱠᱚ ᱥᱮᱞᱮᱫ ᱟᱠᱟᱱ ᱱᱩᱠᱩ ᱠᱚᱦᱚᱸ ᱨᱟᱹᱥᱠᱟᱹ ᱠᱚ ᱵᱩᱡᱷᱟᱹᱣ ᱢᱟ᱾ ᱟᱨᱚ ᱫᱮᱥ ᱫᱤᱥᱚᱢ ᱨᱮ ᱦᱚᱲ ᱦᱚᱸ ᱭᱩᱴᱩᱵᱽ, ᱯᱷᱮᱥᱵᱩᱠ ᱢᱟᱫᱽᱫᱷᱚᱢ ᱛᱮ ᱡᱟᱦᱟᱸ ᱛᱤᱱᱟᱹᱜ ᱠᱚ ᱡᱩᱲᱟᱹᱣ ᱟᱠᱟᱱᱟ, ᱱᱩᱠᱩ ᱠᱚᱦᱚᱸ ᱡᱮᱢᱚᱱ ᱱᱚᱣᱟ ᱫᱩᱱᱤᱭᱟᱹ ᱨᱮ ᱡᱟᱦᱟᱸ ᱜᱮ ᱵᱤᱡᱽᱱᱮᱥ ᱢᱚᱰᱮᱞ ᱪᱟᱞᱟᱜ ᱠᱟᱱᱟ, ᱡᱩᱢᱤᱫ ᱤᱫᱤ ᱠᱟᱛᱮ ᱡᱟᱦᱟᱸ ᱟᱹᱵᱤᱱᱟᱜ ᱠᱟᱹᱢᱤ ᱪᱟᱞᱟᱜ ᱠᱟᱱᱟ, ᱱᱚᱣᱟ ᱵᱤᱱ ᱩᱪᱷᱟᱹᱱᱟ᱾ ᱢᱟ ᱛᱚᱵᱮ ᱡᱚᱦᱟᱨ᱾ ᱥᱟᱱᱟᱢ ᱠᱚ ᱱᱚᱣᱟ ᱛᱮᱦᱮᱧᱟᱜ ᱡᱟᱦᱟᱸ ᱡᱩᱢ ᱢᱤᱴᱤᱝ ᱨᱮᱵᱚᱱ ᱥᱮᱞᱮᱫ ᱟᱠᱟᱱᱟ, ᱥᱟᱱᱟᱢ ᱠᱚᱜᱮ ᱟᱹᱞᱤᱧ ᱥᱮᱫ ᱠᱷᱚᱱ ᱟᱨ ᱟᱞᱮ ᱥᱟᱱᱛᱟᱲ ᱡᱩᱢᱤᱫ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱞᱤᱧ ᱪᱟᱞ ᱟᱵᱚᱱᱟ ᱡᱮ ᱢᱤᱫᱴᱟᱝ ᱱᱚᱝᱠᱟᱱᱟᱜ ᱡᱟᱦᱟᱸ ᱵᱤᱡᱽᱱᱮᱥ ᱢᱚᱰᱮᱞ ᱢᱤᱫᱴᱟᱝ ᱜᱟᱶᱛᱟᱭ ᱮᱦᱚᱵ ᱟᱠᱟᱫᱼᱟ, ᱚᱱᱟᱨᱮ ᱵᱟᱦᱟᱫᱩᱨ ᱫᱟ, ᱢᱤᱭᱩᱴ ᱦᱚᱪᱚᱜ ᱢᱮ᱾ ᱛᱚ ᱡᱟᱦᱟᱸ ᱜᱮ, ᱥᱟᱱᱟᱢ ᱠᱚ ᱥᱟᱨᱦᱟᱣ᱾ ᱱᱚᱰᱮ ᱥᱮᱴᱮᱨ ᱟᱠᱟᱱ ᱡᱟᱦᱟᱸ ᱛᱤᱱᱟᱹᱜ ᱜᱮ ᱟᱵᱚ ᱥᱮᱴᱮᱨ ᱟᱠᱟᱱᱟ ᱵᱚᱱ, ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱡᱟᱦᱟᱸ ᱟᱵᱚᱣᱟᱜ ᱥᱟᱛᱟᱢ ᱢᱮᱱᱟᱜᱼᱟ, ᱚᱱᱟ ᱫᱚ ᱦᱩᱭᱩᱜ ᱠᱟᱱᱟ ᱡᱩᱢᱤᱫ᱾ ᱛᱚ ᱡᱩᱢᱤᱫ ᱫᱚ ᱵᱟᱰᱟᱭ ᱜᱮᱭᱟᱵᱚᱱ ᱡᱩᱢᱤᱫ ᱫᱚ ᱪᱮᱫ ᱠᱟᱱᱟ, ᱟᱨ ᱟᱞᱮ ᱚᱠᱟ ᱠᱷᱚᱱ ᱱᱚᱣᱟ ᱡᱩᱢᱤᱫ ᱫᱚ ᱠᱟᱹᱢᱤ ᱞᱮ ᱮᱦᱚᱵ ᱠᱮᱜᱼᱟ, ᱚᱱᱟ ᱨᱮᱱᱟᱜ ᱱᱟᱥᱮᱱᱟᱜ ᱢᱤᱫᱴᱟᱝ ᱤᱱᱴᱨᱳᱰᱟᱠᱥᱚᱱ ᱞᱮᱠᱟᱞᱤᱧ ᱞᱟᱹᱭᱮᱜᱼᱟ᱾ ᱛᱚ ᱡᱩᱢᱤᱫ ᱜᱟᱶᱛᱟ ᱫᱚ ᱡᱩᱢᱤᱫ ᱮ ᱧᱟᱢ ᱠᱮᱜᱼᱟ, ᱚᱱᱟ ᱫᱚ ᱡᱩᱢᱤᱫ ᱜᱟᱶᱛᱟ ᱡᱚᱛᱚ ᱠᱷᱚᱱ ᱜᱮ ᱱᱚᱣᱟ ᱜᱟᱶᱛᱟ ᱵᱮᱨᱮᱫ ᱠᱮᱜᱼᱟᱭ, ᱩᱱ ᱡᱚᱠᱷᱚᱱ ᱜᱮ ᱡᱩᱢᱤᱫ ᱜᱟᱶᱛᱟ ᱢᱮᱱᱛᱮ ᱧᱩᱛᱩᱢ ᱠᱮᱫ ᱛᱮ ᱡᱩᱢᱤᱫ ᱣᱟᱨᱰ ᱫᱚᱭ ᱧᱟᱢ ᱟᱠᱟᱫᱼᱟ᱾ ᱛᱚ ᱱᱚᱣᱟ ᱜᱟᱶᱛᱟ ᱛᱩᱞᱩᱡ ᱛᱮ ᱡᱟᱦᱟᱸ ᱡᱩᱢᱤᱫ ᱨᱮᱱᱟᱜ ᱠᱟᱹᱢᱤ ᱠᱩᱨᱩᱢᱩᱴᱩ ᱮᱦᱚᱵ ᱟᱠᱟᱱᱟ, ᱚᱱᱟ ᱫᱚ 2017 ᱢᱚᱥᱤᱦᱟ ᱨᱮ ᱟᱞᱮ ᱞᱮ ᱩᱨᱟᱹᱞ ᱟᱠᱟᱫᱼᱟ ᱡᱮ ᱦᱚᱲ ᱵᱚᱱ ᱡᱩᱢᱤᱫ ᱠᱚᱣᱟ᱾ ᱩᱱ ᱡᱚᱠᱷᱟᱜ ᱫᱚ ᱠᱚᱱᱥᱮᱯᱴ, ᱱᱤᱛᱚᱜᱟᱜ ᱠᱚᱱᱥᱮᱯᱴ ᱩᱱᱟᱹᱜ ᱫᱚ ᱩᱭᱦᱟᱹᱨ ᱵᱟᱝ ᱛᱟᱦᱮᱸ ᱠᱟᱱᱟ᱾ ᱛᱚᱵᱮ ᱨᱮᱦᱚᱸ ᱱᱚᱣᱟ ᱟᱞᱮ ᱢᱤᱫᱴᱟᱝ ᱩᱭᱦᱟᱹᱨ ᱛᱟᱦᱮᱸ ᱠᱟᱱᱟ ᱡᱮ ᱟᱵᱚᱨᱮᱱ ᱦᱚᱲ ᱥᱟᱶᱛᱟ ᱟᱹᱨᱤ ᱛᱮᱠᱚ ᱡᱩᱢᱤᱫ ᱟᱠᱟᱱᱟ, ᱤᱠᱷᱟᱹᱱ ᱠᱟᱹᱣᱰᱤ ᱟᱹᱨᱤ ᱛᱮ ᱵᱟᱵᱚ ᱡᱩᱢᱤᱫ ᱟᱠᱟᱱᱟ᱾ ᱛᱚ ᱟᱞᱮᱭᱟᱜ ᱩᱭᱦᱟᱹᱨ ᱱᱚᱝᱠᱟ ᱜᱮ ᱛᱟᱦᱮᱸ ᱠᱟᱱᱟ ᱡᱮ ᱟᱵᱚᱨᱮᱱ ᱦᱚᱲ ᱠᱟᱹᱣᱰᱤ ᱟᱹᱨᱤ ᱛᱮ ᱪᱮ ᱤᱠᱳᱱᱚᱢᱤᱠᱟᱞᱤ ᱟᱵᱚ ᱵᱚᱱ ᱡᱩᱢᱤᱫ ᱠᱚᱣᱟ᱾ ᱛᱚ ᱱᱚᱣᱟ 2017 ᱨᱮ ᱢᱤᱫᱴᱟᱝ ᱡᱩᱢᱤᱫ ᱧᱩᱛᱩᱢᱟᱱᱟᱜ ᱢᱮᱜᱟᱡᱤᱱ, ᱚᱱᱟ ᱢᱟᱫᱽᱫᱷᱚᱢ ᱛᱮ ᱠᱟᱹᱢᱤ ᱞᱮ ᱮᱦᱚᱵ ᱠᱮᱜᱼᱟ᱾ ᱟᱨ ᱱᱚᱰᱮᱱ ᱠᱚ ᱡᱟᱦᱟᱸ ᱟᱱᱰᱟᱞ ᱥᱟᱱᱛᱟᱲ ᱡᱩᱢᱤᱫ ᱜᱟᱶᱛᱟ ᱨᱤᱱ ᱡᱟᱦᱟᱸ ᱛᱤᱱᱟᱹᱜ ᱥᱚᱦᱮᱫ ᱠᱚ ᱢᱮᱱᱟᱜ ᱠᱚᱣᱟ, ᱡᱚᱛᱚ ᱦᱚᱲᱟᱜ ᱠᱩᱨᱩᱢᱩᱴᱩ ᱛᱮᱜᱮ ᱚᱱᱟ ᱥᱟᱶᱦᱮᱫ ᱥᱟᱠᱟᱢ ᱦᱚᱸ ᱩᱪᱷᱟᱹᱱ ᱠᱮᱜᱼᱟ ᱞᱮ ᱞᱩᱜᱩᱵᱩᱨᱩ ᱜᱷᱟᱱᱴᱟᱲ ᱵᱟᱲᱤ ᱫᱚᱨᱵᱟᱨ ᱪᱟᱹᱴᱟᱹᱱᱤ ᱨᱮ᱾ ᱟᱨ ᱚᱸᱰᱮ ᱠᱷᱚᱡ ᱜᱮ ᱠᱤᱨᱟᱹ ᱞᱮ ᱦᱟᱛᱟᱣ ᱠᱮᱜᱼᱟ ᱡᱮ ᱟᱵᱚ ᱦᱚᱲ ᱡᱩᱢᱤᱫ ᱠᱟᱹᱢᱤ ᱨᱮ ᱟᱵᱚ ᱞᱟᱜᱟᱣ ᱠᱚᱜᱼᱟ ᱵᱚᱱ᱾ ᱪᱟᱹᱠᱨᱤ ᱛᱩᱞᱩᱡ ᱛᱮ ᱡᱟᱦᱟᱸ ᱜᱮᱵᱚᱱ ᱫᱟᱲᱮᱭᱟᱜᱼᱟ, ᱟᱵᱚᱣᱟᱜ ᱡᱟᱦᱟᱸ ᱛᱤᱱᱟᱹᱜ ᱦᱚᱲᱢᱚ ᱫᱟᱲᱮ, ᱫᱷᱚᱱ ᱫᱟᱲᱮ ᱛᱮ ᱦᱚᱲ ᱡᱩᱢᱤᱫ ᱞᱟᱹᱜᱤᱫ ᱵᱚᱱ ᱠᱟᱹᱢᱤᱭᱟ᱾ ᱛᱚ ᱚᱸᱰᱮ ᱠᱷᱚᱡ ᱜᱮ, ᱡᱩᱢᱤᱫ ᱢᱮᱜᱟᱡᱤᱱ ᱠᱷᱚᱡ ᱜᱮ ᱟᱞᱮ ᱩᱨᱟᱹᱞ ᱠᱮᱜᱼᱟ ᱞᱮ ᱡᱮ ᱡᱩᱢᱤᱫ ᱠᱚᱱᱯᱷᱟᱨᱮᱱᱥ, ᱦᱚᱲ ᱡᱟᱣᱨᱟ ᱠᱟᱛᱮᱫ ᱢᱤᱫᱴᱟᱝ ᱫᱩᱯᱲᱩᱵ ᱠᱟᱛᱮᱫ ᱜᱟᱯᱟᱞᱢᱟᱨᱟᱣ ᱟᱵᱚᱱ, ᱡᱟᱦᱟᱸᱛᱮ ᱡᱩᱢᱤᱫ ᱠᱟᱛᱮᱫ ᱪᱮᱫ ᱞᱮᱠᱟᱛᱮ ᱟᱵᱚ ᱠᱟᱹᱢᱤ ᱵᱚᱱ ᱞᱟᱦᱟ ᱠᱮᱭᱟ, ᱥᱟᱶᱛᱟ ᱞᱟᱦᱟᱜ ᱞᱟᱹᱜᱤᱫ ᱚᱱᱠᱟᱱᱟᱜ ᱠᱟᱹᱢᱤ ᱵᱚᱱ ᱠᱟᱹᱢᱤᱭᱟ᱾ ᱛᱚ ᱚᱱᱟ ᱡᱩᱢᱤᱫ ᱠᱚᱱᱯᱷᱟᱨᱮᱱᱥ ᱫᱚ, ᱯᱩᱭᱞᱩ ᱡᱩᱢᱤᱫ ᱠᱚᱱᱯᱷᱟᱨᱮᱱᱥ, ᱚᱱᱟ ᱟᱱᱰᱟᱞ ᱥᱟᱱᱛᱟᱲ ᱡᱩᱢᱤᱫ ᱜᱟᱶᱛᱟ ᱨᱮᱜᱮ ᱚᱱᱟ 2018 ᱢᱟᱥᱤᱦᱟ ᱡᱩᱞᱟᱭ ᱢᱟᱥ ᱨᱮ ᱦᱩᱭ ᱞᱮᱱᱟ᱾ ᱚᱸᱰᱮ ᱠᱷᱚᱱ ᱟᱞᱮ ᱱᱚᱣᱟ ᱥᱟᱱᱛᱟᱲ ᱡᱩᱢᱤᱫ ᱜᱟᱶᱛᱟ ᱡᱟᱦᱟᱸ ᱠᱟᱹᱢᱤ ᱩᱨᱟᱹᱞ ᱠᱮᱜᱼᱟᱭ, ᱟᱡᱟᱜ ᱡᱟᱦᱟᱸ ᱢᱤᱥᱚᱱ ᱪᱮ ᱡᱟᱦᱟᱸ ᱵᱷᱤᱡᱚᱱ ᱪᱮ ᱡᱟᱦᱟᱸ ᱟᱡᱟᱜ ᱚᱵᱡᱮᱠᱴ ᱡᱟᱦᱟᱸᱭ ᱩᱨᱟᱹᱞ ᱞᱮᱜᱼᱟ, ᱚᱱᱟ ᱯᱷᱩᱞᱯᱷᱤᱞ ᱞᱟᱹᱜᱤᱫ ᱡᱟᱦᱟᱸ ᱠᱟᱹᱢᱤ ᱠᱟᱹᱢᱤ ᱠᱮᱜᱼᱟᱭ, ᱚᱱᱟ ᱫᱚ ᱢᱤᱫᱴᱟᱝ ᱵᱤᱡᱽᱱᱮᱥ, ᱡᱟᱦᱟᱸ ᱵᱤᱡᱽᱱᱮᱥ ᱟᱵᱚᱣᱟᱜ ᱱᱤᱛᱚᱜ ᱥᱟᱶᱛᱟ ᱨᱮ ᱟᱹᱰᱤ ᱞᱟᱹᱠᱛᱤᱭᱟᱱᱟ ᱢᱮᱱᱛᱮ ᱵᱷᱟᱹᱵᱤ ᱠᱮᱜᱼᱟᱭ᱾ ᱟᱨ ᱵᱤᱡᱽᱱᱮᱥ ᱢᱟ ᱚᱱᱠᱟ ᱟᱹᱰᱤᱜᱟᱱ ᱡᱤᱱᱤᱥ ᱨᱮᱜᱮ ᱵᱤᱡᱽᱱᱮᱥ ᱜᱟᱱᱚᱜᱼᱟ᱾ ᱟᱨ ᱜᱟᱶᱛᱟ ᱡᱟᱦᱟᱸ ᱵᱤᱡᱽᱱᱮᱥ ᱠᱟᱹᱢᱤ ᱩᱱᱫᱤᱱ ᱠᱷᱚᱡ ᱮ ᱠᱟᱹᱢᱤ ᱟᱹᱜᱩᱭᱮᱫᱼᱟ, ᱱᱚᱣᱟ ᱫᱚ ᱚᱞᱪᱤᱠᱤᱭᱟᱜ ᱡᱟᱦᱟᱸ ᱯᱟᱥᱱᱟᱣ ᱪᱮ ᱟᱵᱚᱣᱟᱜ ᱞᱟᱭᱼᱞᱟᱠᱪᱟᱨ ᱯᱟᱥᱱᱟᱣ ᱪᱮ ᱵᱟᱧᱪᱟᱣ ᱪᱮ ᱟᱯᱱᱟᱨ ᱞᱟᱹᱜᱤᱫ ᱡᱟᱦᱟᱸ ᱠᱟᱹᱢᱤ ᱦᱚᱨᱟ, ᱚᱱᱟ ᱠᱚ ᱤᱫᱤ ᱠᱟᱛᱮᱫ ᱜᱮ ᱵᱤᱡᱽᱱᱮᱥ ᱦᱚᱸ ᱚᱱᱟ ᱢᱟᱲᱟᱝ ᱠᱷᱚᱱ ᱦᱚᱸᱭ ᱠᱟᱹᱢᱤ ᱟᱹᱜᱩᱭᱮᱫ ᱜᱮᱭᱟ᱾ ᱟᱫᱚ ᱚᱱᱟ ᱦᱤᱥᱟᱹᱵ ᱛᱮᱜᱮ ᱢᱤᱫᱴᱟᱝ ᱨᱤᱴᱮᱞ ᱥᱮᱠᱴᱚᱨ ᱨᱮ ᱪᱮ ᱨᱤᱴᱮᱞ ᱵᱤᱡᱽᱱᱮᱥ ᱢᱤᱫᱴᱟᱝ ᱩᱨᱟᱹᱞ ᱮᱱᱟ᱾ ᱚᱱᱟ ᱴᱷᱟᱹᱣᱠᱟᱹ ᱠᱟᱛᱮ ᱚᱱᱟ ᱩᱰᱤᱥᱟ ᱨᱮᱱᱟᱝ ᱵᱟᱨᱤᱯᱚᱫᱟ ᱵᱟᱡᱟᱨ ᱨᱮ, ᱵᱷᱚᱸᱡᱽ ᱫᱤᱥᱚᱢ ᱨᱮᱱᱟᱜ, ᱚᱸᱰᱮ ᱚᱱᱟ ᱡᱩᱢᱤᱫ ᱟᱠᱷᱲᱟ ᱢᱮᱱᱛᱮ ᱢᱤᱫᱴᱟᱝ ᱵᱤᱡᱽᱱᱮᱥ ᱥᱮᱱᱴᱟᱨ ᱠᱷᱩᱞᱟᱹᱣ ᱮᱱᱟ᱾ ᱚᱱᱟ ᱫᱚ ᱢᱤᱫᱴᱟᱝ ᱚᱱᱠᱟᱱ ᱢᱚᱰᱮᱞ ᱦᱤᱥᱟᱹᱵ ᱛᱮ ᱠᱷᱩᱞᱟᱹᱣ ᱮᱱᱟ, ᱡᱮ ᱡᱟᱦᱟᱸ ᱢᱚᱰᱮᱞ ᱪᱮ ᱡᱟᱦᱟᱸ ᱠᱚᱱᱥᱮᱯᱴ ᱛᱮ ᱟᱨᱦᱚᱸ ᱮᱴᱟᱜ ᱠᱚ ᱦᱚᱲ ᱟᱠᱚ ᱠᱚ ᱵᱤᱡᱽᱱᱮᱥ ᱫᱟᱲᱮᱭᱟᱜ, ᱪᱮ ᱠᱤᱪᱷᱤ ᱦᱚᱲ ᱢᱮᱥᱟ ᱠᱟᱛᱮ, ᱪᱮ ᱟᱹᱛᱩ ᱦᱚᱲ ᱢᱮᱥᱟ ᱠᱟᱛᱮ, ᱪᱮ ᱢᱤᱫᱴᱟᱝ ᱚᱨᱜᱟᱱᱟᱭᱡᱮᱥᱚᱱ ᱨᱮᱱ ᱦᱚᱲ ᱢᱮᱥᱟ ᱠᱟᱛᱮ, ᱢᱤᱫᱴᱟᱝ ᱥᱚᱝᱜᱚᱴᱷᱚᱱ ᱨᱮᱱ ᱦᱚᱲ ᱢᱮᱥᱟ ᱠᱟᱛᱮ, ᱟᱞᱮ ᱡᱟᱦᱟᱸ ᱞᱮᱠᱟ ᱢᱤᱫᱴᱟᱝ ᱜᱟᱶᱛᱟ ᱨᱮᱱ ᱦᱚᱲ ᱢᱮᱥᱟ ᱠᱟᱛᱮ ᱞᱮ ᱢᱤᱫᱴᱟᱝ ᱫᱚᱠᱟᱱ ᱞᱮ ᱠᱷᱩᱞᱟᱹᱣ ᱫᱟᱲᱮᱭᱟᱜᱼᱟ ᱪᱮ ᱪᱟᱹᱞᱩ ᱫᱟᱲᱮᱭᱟᱜᱼᱟ ᱞᱮ, ᱛᱚ ᱚᱱᱠᱟᱱᱟᱜ ᱠᱟᱹᱢᱤ ᱮᱦᱚᱵ᱾ ᱛᱚ ᱱᱚᱣᱟ ᱨᱮᱱᱟᱝ ᱩᱭᱦᱟᱹᱨ ᱫᱚ ᱟᱹᱰᱤ ᱦᱚᱲ ᱛᱮᱜᱮ ᱞᱮ ᱩᱭᱦᱟᱹᱨ ᱠᱟᱜᱼᱟ, ᱮᱠᱞᱟ ᱫᱚ ᱵᱟᱝᱜᱮ᱾ ᱟᱨ ᱟᱹᱰᱤ ᱦᱚᱲ ᱛᱮᱵᱤᱱ ᱩᱭᱦᱟᱹᱨ ᱠᱟᱜ ᱨᱮᱦᱚᱸ, ᱵᱤᱡᱽᱱᱮᱥ ᱚᱱᱠᱟᱱᱟᱜ ᱠᱟᱹᱢᱤ ᱠᱟᱱᱟ, ᱚᱱᱟ ᱫᱚ ᱥᱟᱸᱜᱮ ᱦᱚᱲᱛᱮ ᱵᱤᱡᱽᱱᱮᱥ ᱫᱚ ᱵᱟᱭ ᱜᱟᱱᱚᱜᱼᱟ᱾ ᱟᱵᱚ ᱫᱤᱠᱩ ᱥᱟᱶᱛᱟ ᱨᱮᱦᱚᱸ ᱡᱟᱦᱟᱸ ᱵᱤᱡᱽᱱᱮᱥ ᱠᱟᱹᱢᱤ ᱦᱩᱭᱩᱜ ᱠᱟᱱᱟ, ᱚᱱᱟ ᱦᱚᱸ ᱢᱟᱱᱮ ᱥᱟᱸᱜᱮ ᱦᱚᱲᱟᱜ ᱠᱟᱱ ᱨᱮᱦᱚᱸ, ᱤᱠᱷᱟᱹᱱ ᱚᱱᱟᱨᱥᱤᱯ ᱫᱚ ᱢᱤᱫ ᱦᱚᱲᱟᱜ ᱜᱮ᱾ ᱟᱫᱚ ᱚᱱᱟ ᱠᱚᱱᱥᱮᱯᱴ ᱦᱤᱥᱟᱹᱵ ᱛᱮᱜᱮ ᱱᱚᱰᱮ ᱦᱚᱸ ᱚᱱᱟᱨᱥᱤᱯ ᱫᱚ ᱢᱤᱫ ᱦᱚᱲ ᱜᱮ ᱟᱨ ᱢᱤᱫ ᱦᱚᱲᱟᱜ ᱧᱩᱛᱩᱢ ᱛᱮᱜᱮ ᱦᱩᱭᱩᱜ ᱠᱟᱱᱟ᱾ ᱟᱞᱮ ᱡᱮᱦᱮᱛᱩ ᱥᱮᱱᱴᱨᱟᱞ ᱜᱚᱵᱷᱢᱮᱱᱴ ᱦᱚᱲ ᱠᱟᱱᱟᱞᱮ, ᱛᱚ ᱥᱮᱱᱴᱨᱟᱞ ᱜᱚᱵᱷᱢᱮᱱᱴ ᱨᱮᱱ ᱦᱚᱲ ᱦᱤᱥᱟᱹᱵ ᱛᱮ ᱟᱞᱮ ᱱᱚᱝᱠᱟᱱ ᱵᱤᱡᱽᱱᱮᱥ ᱨᱮ ᱰᱟᱭᱨᱮᱠᱴ ᱵᱟᱞᱮ ᱤᱱᱵᱷᱚᱞᱵᱷ ᱜᱮᱭᱟ᱾ ᱛᱚ ᱚᱱᱟ ᱤᱫᱤ ᱠᱟᱛᱮ ᱡᱟᱦᱟᱸᱭ ᱜᱮ ᱢᱤᱫ ᱦᱚᱲ ᱧᱩᱛᱩᱢ ᱛᱮ ᱵᱤᱡᱽᱱᱮᱥ ᱵᱚᱱ ᱠᱚᱨᱟᱣᱟ, ᱱᱚᱝᱠᱟ ᱴᱷᱟᱹᱣᱠᱟᱹᱭᱮᱱᱟ᱾ ᱟᱫᱚ ᱡᱮᱦᱮᱛᱩ ᱟᱹᱞᱤᱧᱟᱜ ᱚᱲᱟᱜ ᱵᱟᱨᱤᱯᱚᱫᱟ ᱨᱮ ᱛᱟᱦᱮᱸ ᱠᱟᱱᱟ ᱟᱨ ᱟᱹᱞᱤᱧᱤᱡ ᱚᱲᱟᱜ ᱦᱚᱲ ᱦᱚᱸ ᱚᱸᱰᱮ ᱜᱮ ᱛᱟᱦᱮᱸ ᱠᱟᱱᱟᱭ, ᱛᱚ ᱩᱱᱤᱭᱟᱜ ᱧᱩᱛᱩᱢ ᱛᱮᱜᱮ ᱠᱚᱨᱟᱣ ᱦᱩᱭᱮᱱᱟ᱾ ᱮᱦᱚᱵ ᱠᱮᱜᱼᱟ ᱞᱮ ᱢᱤᱫ ᱥᱮᱨᱢᱟ ᱫᱚ᱾ ᱟᱨ ᱥᱟᱯᱳᱨᱴ ᱪᱮ ᱵᱟᱝ ᱥᱟᱯᱳᱨᱴ, ᱱᱚᱣᱟ ᱫᱚ ᱟᱹᱰᱤ ᱨᱚᱠᱚᱢᱟᱜ ᱧᱟᱢᱚᱜ ᱜᱮᱭᱟ᱾ ᱢᱤᱫᱴᱮᱱ ᱡᱩᱫᱤ ᱱᱟᱣᱟ ᱞᱮᱠᱟᱱᱟᱜ ᱠᱟᱹᱢᱤ ᱵᱤᱱ ᱠᱟᱹᱢᱤ ᱠᱷᱟᱡ ᱫᱚ, ᱪᱮᱠᱟᱛᱮ ᱟᱵᱚᱨᱤᱱ ᱦᱚᱲ ᱱᱚᱣᱟ ᱵᱤᱡᱽᱱᱮᱥ ᱪᱮᱛᱟᱱ ᱨᱮ ᱡᱟᱦᱟᱸᱭ ᱜᱮ ᱱᱤᱛᱚᱜ ᱫᱷᱟᱹᱨᱤᱡ ᱦᱚᱸ ᱩᱱᱟᱹᱜ ᱠᱚᱱᱥᱮᱱᱴ ᱵᱟᱹᱱᱩᱜ ᱠᱚᱣᱟ ᱡᱮ ᱟᱵᱚ ᱵᱚᱱ ᱵᱤᱡᱽᱱᱮᱥ ᱵᱚᱱ ᱠᱚᱨᱟᱣ ᱫᱟᱲᱮᱭᱟᱜᱼᱟ᱾ ᱛᱚ ᱡᱟᱦᱟᱸ ᱜᱮ ᱜᱟᱶᱛᱟ ᱨᱮᱱᱟᱜ ᱡᱟᱦᱟᱸ ᱩᱭᱦᱟᱹᱨ ᱛᱟᱦᱮᱸ ᱠᱟᱱᱟ, ᱚᱱᱟ ᱩᱭᱦᱟᱹᱨ ᱦᱤᱥᱟᱹᱵ ᱛᱮ ᱱᱚᱣᱟ ᱡᱩᱢᱤᱫ ᱟᱠᱷᱲᱟ ᱧᱩᱛᱩᱢ ᱟᱱᱟᱜ ᱡᱟᱦᱟᱸ ᱵᱤᱡᱽᱱᱮᱥ ᱥᱮᱱᱴᱟᱨ ᱵᱚᱱ ᱢᱮᱱᱟ, ᱪᱮ ᱡᱩᱢᱤᱫ ᱟᱠᱷᱲᱟ, ᱱᱚᱣᱟ ᱢᱤᱫᱴᱤᱡ ᱵᱤᱡᱽᱱᱮᱥ ᱢᱚᱰᱮᱞ ᱯᱷᱚᱨ ᱥᱳᱥᱟᱭᱴᱤ, ᱱᱚᱣᱟ ᱯᱷᱮᱵᱽᱨᱩᱣᱟᱨᱤ 6 ᱛᱟᱹᱨᱤᱠᱷ 2019 ᱨᱮ ᱱᱚᱣᱟ ᱫᱚ ᱱᱚᱰᱮ ᱩᱰᱷᱟᱹᱣ ᱞᱮᱱᱟ᱾ ᱩᱰᱷᱟᱹᱣ ᱠᱟᱛᱮ ᱢᱤᱫ ᱥᱮᱨᱢᱟ ᱡᱚᱠᱷᱚᱱ ᱯᱩᱨᱟᱹᱣ ᱮᱱᱟ, ᱛᱚ ᱢᱤᱫ ᱥᱮᱨᱢᱟ ᱯᱩᱨᱟᱹᱣ ᱠᱟᱛᱮ ᱡᱟᱦᱟᱸ ᱱᱚᱰᱮ ᱢᱤᱫᱴᱟᱝ ᱚᱱᱟ ᱵᱤᱡᱽᱱᱮᱥ ᱨᱮᱱᱟᱜ ᱠᱷᱚᱸᱫᱽᱨᱚᱝ ᱚᱰᱚᱠ ᱮᱱᱟ, ᱪᱮ ᱡᱟᱦᱟᱸ ᱛᱤᱱᱟᱹᱜ ᱞᱮ ᱱᱚᱰᱮ ᱞᱮ ᱮᱱᱟᱞᱤᱥᱤᱥ ᱠᱮᱜᱼᱟ, ᱮᱱᱟᱞᱤᱥᱤᱥ ᱨᱮᱱᱟᱝ ᱨᱮᱡᱟᱞᱴ ᱟᱹᱰᱤ ᱨᱟᱹᱥᱠᱟᱹ ᱜᱮ ᱛᱟᱦᱮᱸ ᱠᱟᱱᱟ᱾ ᱱᱚᱣᱟ ᱥᱟᱱᱟᱢ ᱠᱚᱴᱷᱮᱡ ᱤᱧ ᱥᱚᱫᱚᱨᱮᱜᱼᱟ, ᱱᱚᱣᱟ ᱡᱩᱢᱤᱫ ᱨᱮᱱᱟᱝ ᱠᱚᱱᱥᱮᱯᱴ ᱞᱟᱹᱭ ᱞᱟᱦᱟᱨᱮ᱾ ᱛᱚ ᱮᱵᱚᱵᱷ 1 ᱞᱟᱠᱷ ᱴᱟᱠᱟ ᱱᱮᱴ ᱯᱨᱚᱯᱷᱤᱴ ᱦᱩᱭ ᱞᱮᱱᱟ᱾ ᱟᱨ ᱱᱚᱣᱟ ᱫᱚ ᱥᱟᱱᱟᱢ ᱠᱚᱴᱷᱮᱡ ᱥᱚᱫᱚᱨ ᱱᱚᱣᱟ ᱞᱟᱹᱜᱤᱫ ᱜᱮ ᱛᱮᱦᱮᱧ ᱱᱚᱰᱮ ᱫᱚᱵᱚᱱ ᱦᱮᱡ ᱟᱠᱟᱱᱟ, ᱡᱮ ᱟᱵᱚ ᱱᱚᱣᱟ ᱡᱤᱱᱤᱥ ᱛᱮᱫ ᱵᱚᱱ ᱵᱟᱲᱟᱭ ᱞᱮᱠᱷᱟᱡ ᱱᱚᱰᱮ ᱱᱚᱣᱟᱛᱮ ᱪᱮᱫ ᱨᱮᱡᱟᱞᱴ ᱦᱩᱭᱱᱟ ᱟᱨ ᱪᱮᱫ ᱯᱨᱚᱥᱮᱥ ᱠᱟᱱᱟ, ᱪᱮᱫ ᱞᱮᱠᱟᱛᱮ ᱱᱚᱝᱠᱟ ᱦᱩᱭᱱᱟ, ᱚᱱᱟ ᱵᱚᱱ ᱵᱟᱰᱟᱭ ᱞᱮ ᱮᱱᱟᱝ ᱟᱵᱚ ᱱᱚᱝᱠᱟᱱᱟᱜ ᱟᱵᱚ ᱵᱚᱱ ᱠᱟᱹᱢᱤᱭᱟ᱾ ᱛᱤᱥ ᱦᱚᱸ ᱵᱟᱭ ᱢᱮᱱ ᱟᱠᱟᱫᱼᱟ ᱡᱮ ᱟᱡ ᱜᱮ ᱜᱚᱴᱟᱭ ᱠᱚᱨᱟᱣᱟ᱾ ᱛᱚ ᱚᱱᱟ ᱫᱚ ᱥᱚᱢᱵᱷᱚᱵ ᱵᱟᱝ ᱠᱟᱱᱟ᱾ ᱢᱤᱫ ᱦᱚᱲ ᱛᱮ ᱥᱟᱶᱛᱟ ᱨᱮᱱᱟᱜ ᱡᱩᱫᱤ ᱠᱟᱹᱢᱤ ᱵᱚᱱ ᱢᱮᱱᱟ, ᱢᱤᱫ ᱦᱚᱲ ᱛᱮ ᱢᱤᱫᱴᱤᱡ ᱥᱚᱝᱜᱚᱴᱷᱚᱱ ᱫᱚ ᱛᱤᱥ ᱦᱚᱸ ᱵᱟᱭ ᱦᱩᱭᱩᱜᱼᱟ᱾ ᱛᱚ ᱚᱱᱟ ᱞᱟᱹᱜᱤᱫ ᱜᱮ ᱡᱚᱛᱚ ᱦᱚᱲ ᱱᱚᱝᱠᱟᱱᱟᱜ ᱵᱚᱱ ᱠᱚᱨᱟᱣ ᱢᱟ, ᱚᱱᱟ ᱞᱟᱹᱜᱤᱫ ᱜᱮ ᱱᱟᱦᱟᱜ ᱱᱚᱣᱟ ᱢᱤᱫᱴᱤᱡ ᱠᱚᱱᱥᱮᱯᱴ ᱦᱤᱥᱟᱹᱵ ᱛᱮᱫᱚ ᱮᱦᱚᱵ ᱮᱱᱟ᱾ ᱛᱚ ᱡᱟᱦᱟᱸ ᱜᱮ ᱱᱤᱛᱚᱜ ᱦᱚᱸ ᱟᱹᱰᱤ ᱱᱟᱯᱟᱭ ᱛᱮ ᱪᱟᱹᱞᱩᱜ ᱠᱟᱱᱟ᱾ ᱡᱟᱦᱟᱸ ᱢᱤᱫ ᱥᱮᱨᱢᱟ ᱢᱟᱲᱟᱝ ᱨᱮ ᱛᱟᱦᱮᱸ ᱠᱟᱱᱟ, ᱚᱱᱟ ᱨᱮᱱᱟᱝ ᱴᱨᱟᱱᱡᱮᱠᱥᱚᱱ ᱰᱚᱵᱚᱞ ᱟᱠᱟᱱᱟ᱾ ᱛᱚ ᱱᱚᱣᱟ ᱠᱚ ᱤᱫᱤ ᱠᱟᱛᱮᱫ ᱜᱮ ᱱᱤᱛᱚᱜ ᱥᱟᱶᱛᱟ ᱛᱟᱞᱟᱨᱮ ᱟᱨᱦᱚᱸ ᱱᱚᱝᱠᱟ ᱜᱮ ᱥᱚᱫᱚᱨ ᱦᱩᱭ ᱟᱞᱮ ᱠᱟᱱᱟ ᱡᱮ ᱱᱚᱣᱟᱛᱮ ᱟᱵᱚᱣᱟᱜ ᱢᱤᱫᱴᱤᱡ ᱥᱟᱶᱛᱟ ᱨᱮ ᱟᱹᱰᱤ ᱢᱟᱨᱟᱝ ᱨᱤᱵᱷᱚᱞᱩᱥᱚᱱ ᱪᱮ ᱟᱹᱰᱤ ᱢᱟᱨᱟᱝ ᱪᱮᱧᱡᱽ ᱦᱩᱭ ᱫᱟᱲᱮᱭᱟᱜᱼᱟ᱾ ᱛᱚ ᱡᱩᱢᱤᱫ ᱨᱮᱱᱟᱝ ᱡᱟᱦᱟᱸ ᱠᱚᱱᱥᱮᱯᱴ, ᱚᱱᱟ ᱫᱚ ᱜᱟᱶᱛᱟ ᱨᱮᱱᱟᱜ ᱡᱟᱦᱟᱸ ᱠᱚᱱᱥᱮᱯᱴ ᱠᱟᱱᱟ, ᱚᱱᱟ ᱦᱩᱭ ᱫᱟᱲᱮᱭᱟᱜᱼᱟ ᱱᱟᱥᱮ ᱵᱷᱤᱱᱟᱹ ᱦᱚᱸ ᱦᱩᱭ ᱫᱟᱲᱮᱭᱟᱜᱼᱟ᱾ ᱤᱠᱷᱟᱹᱱ ᱚᱱᱠᱟᱱᱟᱜ ᱡᱩᱢᱤᱫ ᱢᱟᱲᱟᱝ ᱠᱷᱚᱱ ᱜᱮᱞᱮ ᱩᱭᱦᱟᱹᱨ ᱞᱮᱜᱼᱟ ᱡᱮ ᱚᱱᱠᱟᱱᱟᱜ ᱢᱤᱫᱴᱤᱡ ᱞᱮᱵᱚᱞ ᱪᱮ ᱥᱤᱢᱵᱚᱞ ᱪᱮ ᱵᱨᱟᱱᱰ ᱚᱱᱠᱟᱱᱟᱜ ᱵᱚᱱ ᱵᱮᱱᱟᱣ ᱢᱟ, ᱡᱟᱦᱟᱸ ᱪᱮ ᱚᱱᱟ ᱫᱚ ᱥᱟᱱᱛᱟᱲ ᱡᱩᱢᱤᱫ ᱜᱟᱶᱛᱟ ᱥᱩᱢᱩᱝ ᱫᱚ ᱟᱞᱚ ᱦᱩᱭᱩᱜ ᱢᱟ, ᱚᱱᱟ ᱫᱚ ᱥᱟᱱᱟᱢ ᱦᱚᱲ ᱠᱚᱣᱟᱜ ᱜᱮ ᱦᱩᱭᱩᱜ ᱢᱟ᱾ ᱪᱮᱠᱟᱛᱮ ᱱᱤᱛᱚᱜ ᱩᱱᱟᱹᱜ ᱜᱟᱱ ᱟᱵᱚᱣᱟᱜ ᱚᱨᱜᱟᱱᱟᱭᱡᱮᱥᱚᱱ ᱢᱮᱱᱟᱜᱼᱟ, ᱚᱱᱟ ᱚᱨᱜᱟᱱᱟᱭᱡᱮᱥᱚᱱ ᱛᱩᱞᱩᱡ ᱡᱩᱫᱤ ᱟᱨᱦᱚᱸ ᱢᱤᱫᱴᱤᱡ ᱚᱨᱜᱟᱱᱟᱭᱡᱮᱥᱚᱱ ᱵᱚᱱ ᱵᱮᱱᱟᱣᱟ, ᱡᱩᱢᱤᱫ ᱧᱩᱛᱩᱢ ᱛᱮ ᱚᱨᱜᱟᱱᱟᱭᱡᱮᱥᱚᱱ, ᱵᱤᱡᱽᱱᱮᱥ ᱚᱨᱜᱟᱱᱟᱭᱡᱮᱥᱚᱱ, ᱮᱱᱠᱷᱟᱡ ᱚᱱᱟ ᱚᱨᱜᱟᱱᱟᱭᱡᱮᱥᱚᱱ ᱨᱮᱵᱚᱱ ᱦᱤᱡᱩᱜᱼᱟ᱾ ᱛᱚ ᱚᱱᱠᱟᱱᱟᱜ ᱫᱚ ᱮᱦᱚᱵ ᱠᱷᱚᱡ ᱜᱮ ᱛᱟᱞᱮ ᱵᱟᱭ ᱛᱟᱦᱮᱸ ᱠᱟᱱᱟ᱾ ᱡᱩᱢᱤᱫ ᱫᱚ ᱚᱱᱠᱟᱱᱟᱜ ᱠᱟᱱᱟ, ᱚᱱᱟ ᱫᱚ ᱢᱤᱫᱴᱤᱡ ᱚᱨᱜᱟᱱᱟᱭᱡᱮᱥᱚᱱ ᱫᱚ ᱵᱟᱝ ᱠᱟᱱᱟ, ᱚᱱᱟ ᱫᱚ ᱢᱤᱫᱴᱤᱡ ᱥᱤᱢᱵᱚᱞ ᱠᱟᱱᱟ, ᱢᱤᱫᱴᱤᱡ ᱠᱟᱹᱢᱤ ᱪᱮ ᱢᱤᱫᱴᱤᱡ ᱠᱚᱱᱥᱮᱯᱴ, ᱪᱮ ᱱᱚᱜᱼᱚ ᱱᱚᱣᱟ ᱱᱚᱝᱠᱟᱱᱟᱜ ᱵᱚᱱ ᱠᱟᱹᱢᱤ ᱠᱷᱟᱡ ᱚᱱᱟ ᱫᱚ ᱡᱩᱢᱤᱫ ᱠᱟᱹᱢᱤ ᱨᱮᱵᱚᱱ ᱢᱮᱱ ᱫᱟᱲᱮᱭᱟᱜᱼᱟ᱾ ᱟᱨ ᱚᱱᱟ ᱫᱚ ᱡᱟᱦᱟᱸ ᱥᱚᱝᱜᱚᱴᱷᱚᱱ ᱜᱮ ᱪᱮ ᱡᱟᱦᱟᱸ ᱜᱟᱶᱛᱟ ᱜᱮ ᱚᱱᱟᱭ ᱠᱟᱹᱢᱤᱭᱟ, ᱚᱱᱟᱜᱮ ᱡᱩᱢᱤᱫ ᱠᱟᱹᱢᱤ ᱦᱩᱭᱩᱜᱼᱟ ᱢᱮᱱᱛᱮ ᱱᱚᱣᱟ ᱫᱚ ᱱᱚᱰᱮᱱᱟᱜ ᱠᱚᱱᱥᱮᱯᱴ ᱫᱚ ᱱᱚᱝᱠᱟᱭ᱾ ᱟᱫᱚ ᱱᱚᱣᱟ ᱠᱚ ᱠᱟᱹᱢᱤ ᱠᱟᱹᱢᱤ ᱛᱮ ᱱᱤᱛᱚᱜᱟᱜ ᱡᱟᱦᱟᱸ ᱡᱩᱢᱤᱫ ᱨᱮᱱᱟᱝ ᱡᱟᱦᱟᱸ ᱢᱤᱱᱤᱝ ᱦᱤᱥᱟᱹᱵ ᱛᱮ ᱡᱟᱦᱟᱸ ᱱᱟᱦᱟᱜ ᱦᱳᱭ ᱱᱤᱛᱚᱜ ᱨᱤᱥᱮᱱᱴᱞᱤ ᱡᱟᱦᱟᱸ ᱞᱮ ᱩᱨᱟᱹᱞ ᱟᱠᱟᱜᱼᱟ, ᱚᱱᱟ ᱠᱷᱚᱡ ᱜᱮ ᱵᱟᱰᱟᱭᱚᱜᱼᱟ, ᱢᱟᱱᱮ ᱡᱩᱢᱤᱫ ᱨᱮᱱᱟᱝ ᱠᱟᱹᱢᱤ ᱫᱚ ᱪᱮᱫ ᱞᱮᱠᱟᱱᱟᱜ ᱠᱟᱱᱟ ᱟᱨ ᱪᱮᱫ ᱞᱮᱠᱟᱛᱮ ᱱᱚᱣᱟ ᱠᱚᱫᱚ ᱠᱟᱹᱢᱤ ᱦᱩᱭᱩᱜᱼᱟ᱾ ᱛᱚ ᱱᱚᱰᱮ ᱡᱩᱢᱤᱫ ᱫᱚ ᱠᱤᱪᱷᱤ ᱜᱚᱴᱟᱝ ᱜᱟᱱ ᱡᱚᱥ ᱠᱟᱹᱢᱤ ᱥᱚᱫᱚᱨ ᱠᱟᱛᱮ ᱱᱚᱣᱟᱭ ᱠᱟᱹᱢᱤ ᱟᱠᱟᱫᱼᱟ᱾ ᱛᱚ ᱡᱚᱥ ᱠᱟᱹᱢᱤ ᱫᱚ ᱡᱟᱦᱟᱸ ᱠᱚ ᱠᱟᱱᱟ, ᱚᱱᱟ ᱫᱚ ᱚᱞᱪᱤᱠᱤ ᱟᱨ ᱡᱟᱦᱟᱸ ᱟᱵᱚᱣᱟᱜ ᱞᱟᱠᱪᱟᱨ ᱯᱟᱥᱱᱟᱣ ᱞᱟᱹᱜᱤᱫ ᱡᱟᱦᱟᱸ ᱠᱟᱹᱢᱤ ᱦᱚᱨᱟ, ᱡᱟᱦᱟᱸ ᱜᱟᱶᱛᱟ ᱦᱟᱜ ᱠᱟᱱᱟ, ᱚᱱᱟ ᱦᱚᱸᱭ ᱫᱚᱦᱚ ᱟᱠᱟᱫ ᱜᱮᱭᱟ᱾ ᱥᱟᱶᱛᱮ ᱠᱟᱹᱣᱰᱤ ᱥᱟᱶᱛᱟ ᱠᱷᱚᱡ ᱮ ᱟᱨᱡᱟᱣᱟ, ᱡᱟᱦᱟᱸ ᱠᱟᱹᱣᱰᱤ ᱱᱤᱛᱚᱜ ᱟᱵᱚᱣᱟᱜ ᱥᱤᱥᱴᱮᱢ ᱠᱷᱚᱡ ᱪᱮ ᱟᱵᱚᱣᱟᱜ ᱥᱟᱶᱛᱟ ᱠᱷᱚᱡ ᱫᱤᱠᱩᱣᱟᱜ ᱥᱤᱥᱴᱮᱢ ᱨᱮ ᱪᱟᱞᱟᱜ ᱠᱟᱱᱟ, ᱚᱱᱟ ᱠᱟᱹᱣᱰᱤ ᱟᱡ ᱟᱵᱚ ᱥᱟᱱᱛᱟᱲ ᱥᱤᱥᱴᱮᱢ ᱛᱮ ᱟᱹᱜᱩᱭᱟᱭ ᱟᱨ ᱚᱱᱟ ᱠᱟᱹᱣᱰᱤ ᱛᱮ ᱟᱵᱚᱣᱟᱜ ᱥᱤᱠᱷᱱᱟᱹᱛ ᱨᱮᱱᱟᱝ ᱠᱟᱹᱢᱤ ᱦᱚᱨᱟᱭ ᱞᱟᱦᱟᱭᱟ᱾ ᱥᱟᱶ ᱥᱟᱶᱛᱮ ᱟᱵᱚᱣᱟᱜ ᱡᱩᱢᱤᱫ ᱡᱟᱦᱟᱸ ᱨᱮ ᱢᱮᱱᱟᱜᱼᱟ, ᱥᱟᱶᱛᱟ ᱨᱤᱱ ᱢᱟᱹᱡᱷᱤ ᱢᱚᱬᱮ ᱦᱚᱲ ᱪᱮ ᱢᱟᱹᱡᱷᱤ ᱯᱟᱨᱜᱟᱱᱟ ᱥᱤᱥᱴᱮᱢ ᱨᱮᱜᱮ ᱟᱵᱚᱣᱟᱜ ᱡᱩᱢᱤᱫ ᱫᱚ ᱢᱮᱱᱟᱜᱼᱟ᱾ ᱟᱨ ᱚᱱᱟ ᱡᱩᱢᱤᱫ ᱛᱮᱜᱮ ᱵᱚᱱ ᱞᱟᱦᱟ ᱠᱮᱭᱟ ᱢᱮᱱᱛᱮ ᱵᱷᱟᱹᱵᱤ ᱠᱟᱛᱮ ᱢᱟᱹᱡᱷᱤ ᱠᱚ ᱢᱚᱬᱮ ᱦᱚᱲ ᱠᱚ ᱪᱮᱫ ᱞᱮᱠᱟᱛᱮ ᱟᱵᱚ ᱵᱚᱱ ᱠᱮᱴᱮᱡ ᱫᱟᱲᱮᱭᱟᱠᱚᱣᱟ, ᱚᱱᱟ ᱞᱟᱹᱜᱤᱫ ᱦᱚᱸ ᱠᱟᱹᱣᱰᱤ ᱟᱨᱡᱟᱣ ᱠᱟᱛᱮ ᱟᱡ ᱮ ᱠᱷᱚᱨᱪᱟᱭᱟ᱾ ᱚᱱᱟ ᱪᱷᱟᱰᱟ ᱠᱟᱛᱮ ᱟᱨ ᱢᱤᱫᱴᱤᱡ ᱡᱟᱦᱟᱸ ᱪᱮ ᱮᱢ ᱟᱨ ᱚᱵᱡᱮᱠᱴ ᱢᱮᱱᱟᱜᱼᱟ, ᱚᱱᱟ ᱫᱚ ᱦᱩᱭᱩᱜ ᱠᱟᱱᱟ ᱟᱵᱚ ᱡᱩᱣᱟᱹᱱ ᱠᱚ ᱪᱮ ᱟᱵᱚ ᱡᱟᱦᱟᱸᱭ ᱟᱱᱮᱢᱯᱞᱚᱭ ᱠᱚᱲᱟ ᱠᱩᱲᱤ ᱠᱚ, ᱱᱩᱠᱩ ᱠᱚ ᱪᱮᱫ ᱞᱮᱠᱟᱨᱮ ᱟᱹᱰᱤ ᱠᱚᱢ ᱤᱱᱵᱷᱮᱥᱴᱢᱮᱱᱴ ᱛᱮ ᱪᱮ ᱵᱤᱱᱟᱹ ᱤᱱᱵᱷᱮᱥᱴᱢᱮᱱᱴ ᱛᱮ, ᱵᱤᱱᱟᱹ ᱨᱤᱥᱠ ᱛᱮ ᱟᱠᱚ ᱵᱤᱡᱽᱱᱮᱥ ᱠᱚ ᱟᱯᱱᱟᱨ ᱫᱟᱲᱮᱭᱟᱜᱼᱟ, ᱵᱤᱡᱽᱱᱮᱥ ᱠᱚ ᱥᱮᱬᱟ ᱫᱟᱲᱮᱭᱟᱜᱼᱟ, ᱪᱮ ᱪᱮᱫ ᱞᱮᱠᱟᱛᱮ ᱜᱚᱲᱚ ᱥᱚᱯᱚᱦᱚᱫ ᱠᱚ ᱧᱟᱢᱟ, ᱛᱚ ᱚᱱᱟ ᱞᱟᱹᱜᱤᱫ ᱜᱮ ᱢᱤᱫᱴᱤᱡ ᱡᱩᱢᱤᱫ ᱢᱚᱰᱮᱞ ᱫᱚ ᱥᱟᱶᱛᱟ ᱨᱮᱞᱮ ᱥᱚᱫᱚᱨ ᱠᱮᱜᱼᱟ᱾ ᱛᱚ ᱡᱩᱢᱤᱫ ᱢᱚᱰᱮᱞ ᱫᱚ ᱱᱚᱜᱼᱚ ᱱᱚᱝᱠᱟᱱᱟᱜ ᱢᱚᱰᱮᱞ ᱠᱟᱱᱟ, ᱡᱟᱦᱟᱸᱛᱮ ᱟᱵᱚ ᱥᱟᱶᱛᱟ ᱨᱮᱱᱟᱝ ᱴᱟᱠᱟ ᱟᱨ ᱥᱟᱶᱛᱟ ᱨᱮᱱᱟᱝ ᱴᱟᱠᱟ ᱫᱚ ᱵᱟᱨᱦᱮ ᱟᱞᱚ ᱪᱟᱞᱟᱜ ᱢᱟ, ᱟᱵᱚ ᱥᱤᱥᱴᱮᱢ ᱨᱮ ᱦᱤᱡᱩᱜ ᱢᱟ, ᱟᱨ ᱚᱱᱟ ᱥᱤᱥᱴᱮᱢ ᱨᱮ ᱦᱮᱡ ᱞᱮᱱᱠᱷᱟᱱ ᱚᱱᱟ ᱟᱵᱚ ᱯᱩᱭᱥᱟᱹ ᱟᱵᱚ ᱥᱟᱶᱛᱟ ᱠᱟᱹᱢᱤ ᱨᱮᱵᱚᱱ ᱞᱟᱜᱟᱣ᱾ ᱢᱮᱱ ᱚᱵᱡᱮᱠᱴᱤᱵᱷ ᱫᱚ ᱚᱱᱟ ᱠᱟᱱᱟ᱾ ᱟᱫᱚ ᱱᱚᱣᱟ ᱪᱮᱫ ᱞᱮᱠᱟᱨᱮ ᱜᱟᱱ ᱟᱠᱟᱱᱟ, ᱚᱱᱟ ᱟᱹᱞᱤᱧ ᱰᱤᱴᱮᱞ ᱞᱤᱧ ᱞᱟᱹᱭᱮᱜᱼᱟ᱾ ᱚᱱᱟ ᱫᱚ ᱡᱟᱦᱟᱱᱟᱜ ᱵᱤᱡᱽᱱᱮᱥ ᱜᱮ ᱪᱮ ᱡᱟᱦᱟᱱᱟᱜ ᱠᱟᱹᱢᱤ ᱜᱮ ᱢᱤᱫᱴᱤᱡ ᱵᱚᱱ ᱠᱟᱹᱢᱤᱭᱟ, ᱚᱱᱟᱨᱮ ᱟᱵᱚᱣᱟᱜ ᱯᱮᱭᱟ ᱡᱤᱱᱤᱥ ᱫᱚᱨᱠᱟᱨᱟ᱾ ᱯᱮᱭᱟ ᱡᱤᱱᱤᱥ ᱴᱷᱮᱡ ᱡᱩᱫᱤ ᱢᱤᱫ ᱦᱚᱲ ᱴᱷᱮᱡ ᱵᱟᱭ ᱛᱟᱦᱮᱱᱟ, ᱚᱱᱟ ᱡᱩᱫᱤ ᱥᱟᱸᱜᱮ ᱦᱚᱲ ᱛᱮ ᱡᱩᱫᱤ ᱚᱱᱟ ᱯᱮᱭᱟ ᱡᱤᱱᱤᱥ ᱠᱚ ᱯᱷᱩᱞᱯᱷᱤᱞᱟ, ᱮᱱᱠᱷᱟᱡ ᱚᱱᱟᱜᱮ ᱥᱟᱠᱥᱮᱥᱚᱜᱼᱟ, ᱪᱮ ᱚᱱᱟ ᱫᱚ ᱠᱟᱹᱢᱤ ᱜᱟᱱᱚᱜᱼᱟ᱾ ᱛᱚ ᱯᱮᱭᱟ ᱡᱤᱱᱤᱥ ᱵᱷᱤᱛᱤᱨ ᱨᱮ ᱡᱟᱦᱟᱸ ᱵᱤᱡᱽᱱᱮᱥ ᱨᱮᱦᱚᱸ, ᱪᱮ ᱚᱞᱚᱜ ᱯᱟᱲᱦᱟᱣ ᱨᱮᱦᱚᱸ, ᱪᱮ ᱮᱴᱟᱜᱟᱜ ᱠᱟᱹᱢᱤ ᱨᱮᱦᱚᱸ, ᱚᱱᱟ ᱯᱮᱭᱟ ᱡᱤᱱᱤᱥ ᱫᱚ ᱱᱤᱦᱟᱹᱛᱤ ᱫᱚᱨᱠᱟᱨᱟ᱾ ᱛᱚ ᱱᱚᱜᱼᱚ ᱱᱚᱣᱟ ᱯᱮᱭᱟ ᱡᱤᱱᱤᱥ ᱢᱤᱫ ᱴᱷᱮᱱᱚᱜ ᱞᱟᱹᱜᱤᱫ, ᱜᱮ ᱡᱩᱢᱤᱫ ᱢᱚᱰᱮᱞ ᱫᱚ᱾ ᱡᱟᱦᱟᱸ ᱞᱮᱠᱟ ᱢᱤᱫ ᱟᱵᱚ ᱵᱤᱡᱽᱱᱮᱥ ᱟᱵᱚᱱ, ᱟᱹᱵᱤᱱ ᱡᱩᱫᱤ ᱵᱤᱡᱽᱱᱮᱥ ᱨᱮᱱᱟᱜ ᱜᱮᱞᱤᱧ ᱢᱮᱱᱟ, ᱮᱱᱠᱷᱟᱡ ᱚᱱᱟ ᱵᱤᱡᱽᱱᱮᱥ ᱨᱮ ᱟᱵᱚ ᱴᱟᱭᱤᱢ ᱮᱢ ᱦᱩᱭ ᱟᱵᱚᱱᱟ, ᱟᱨ ᱵᱟᱠᱷᱟᱡ ᱟᱵᱚ ᱚᱸᱰᱮ ᱤᱱᱵᱷᱚᱞᱵᱷ ᱦᱩᱭ ᱟᱵᱚᱱᱟ᱾ ᱤᱱᱟᱹ ᱪᱷᱟᱰᱟ ᱠᱟᱛᱮ ᱟᱹᱵᱤᱱ ᱟᱵᱚᱣᱟᱜ ᱚᱱᱟ ᱪᱮᱛᱟᱱ ᱨᱮ ᱴᱮᱞᱮᱱᱴ ᱛᱟᱦᱮᱱ ᱢᱟ, ᱪᱮ ᱱᱚᱞᱮᱡᱽ ᱛᱟᱦᱮᱱ ᱢᱟ, ᱪᱮ ᱤᱱᱴᱟᱨᱮᱥᱴ ᱛᱟᱦᱮᱱ ᱢᱟ, ᱡᱟᱦᱟᱸ ᱠᱟᱹᱢᱤ ᱵᱚᱱ ᱠᱟᱹᱢᱤ, ᱵᱤᱡᱽᱱᱮᱥ ᱠᱟᱹᱢᱤ ᱦᱩᱭᱩᱜ, ᱚᱞᱚᱜ ᱯᱟᱲᱦᱟᱣ ᱠᱟᱹᱢᱤ ᱦᱩᱭᱩᱜ, ᱡᱟᱦᱟᱸ ᱜᱮ᱾ ᱛᱚ ᱟᱨ ᱢᱤᱫᱴᱤᱡ ᱫᱚ ᱦᱩᱭᱩᱜ ᱠᱟᱱᱟ, ᱟᱵᱚ ᱡᱟᱦᱟᱱᱟᱜ ᱠᱟᱹᱢᱤ ᱵᱚᱱ ᱠᱟᱹᱢᱤᱭᱟ, ᱚᱱᱟᱨᱮ ᱯᱩᱭᱥᱟᱹ ᱫᱚ ᱫᱚᱨᱠᱟᱨ ᱠᱟᱱ ᱜᱮᱭᱟ᱾ ᱛᱚ ᱯᱩᱭᱥᱟᱹ ᱫᱚ ᱢᱤᱫᱴᱤᱡ ᱤᱱᱵᱷᱮᱥᱴᱢᱮᱱᱴ ᱟᱠᱟᱨ ᱛᱮ, ᱜᱤᱫᱽᱨᱟᱹ ᱵᱚᱱ ᱚᱞᱚᱜ ᱯᱟᱲᱦᱟᱣ ᱦᱚᱪᱚᱭᱮᱫ ᱠᱚᱣᱟ, ᱚᱸᱰᱮ ᱦᱚᱸ ᱯᱩᱭᱥᱟᱹ ᱞᱟᱜᱟᱜ ᱠᱟᱱᱟ, ᱚᱱᱟ ᱫᱚ ᱤᱱᱵᱷᱮᱥᱴᱢᱮᱱᱴ ᱟᱠᱟᱨ ᱛᱮ ᱟᱵᱚ ᱚᱱᱟ ᱵᱚᱱ ᱥᱟᱵᱟ, ᱪᱮ ᱚᱱᱟ ᱫᱚ ᱢᱤᱫᱴᱤᱡ ᱟᱵᱚᱣᱟᱜ ᱢᱤᱫᱴᱟᱝ ᱢᱟᱱᱤ ᱪᱮ ᱯᱩᱭᱥᱟᱹ ᱚᱸᱰᱮ ᱵᱚᱱ ᱞᱟᱜᱟᱣ, ᱪᱮ ᱚᱱᱟ ᱫᱚ ᱢᱤᱫᱴᱤᱡ ᱴᱨᱮᱡᱟᱨ ᱠᱟᱱᱟ᱾ ᱛᱚ ᱱᱚᱜᱼᱚ ᱱᱚᱣᱟ ᱢᱚᱰᱮᱞ ᱡᱟᱦᱟᱸ ᱠᱟᱱᱟ, ᱟᱵᱚ ᱥᱟᱠᱥᱮᱥ ᱢᱚᱰᱮᱞ ᱫᱚ, ᱡᱮ ᱵᱤᱡᱽᱱᱮᱥ ᱨᱮᱱᱟᱜ ᱥᱟᱠᱥᱮᱥ ᱢᱚᱰᱮᱞ ᱫᱚ ᱡᱟᱦᱟᱸ ᱯᱮᱭᱟ I, investment, involvement R investment, ᱟᱨ ᱵᱟᱠᱷᱟᱡ ᱫᱚ ᱯᱮᱭᱟ T, time, talent ᱟᱨ ᱴᱨᱮᱡᱟᱨ᱾ ᱚᱱᱟ ᱡᱩᱫᱤ ᱯᱮᱭᱟ ᱵᱚᱱ ᱢᱤᱫ ᱴᱷᱮᱡ ᱠᱮᱭᱟ, ᱮᱱᱠᱷᱟᱡ ᱫᱚ ᱱᱚᱣᱟ ᱠᱟᱹᱢᱤ ᱫᱚ ᱥᱟᱠᱥᱮᱥᱚᱜ ᱜᱮᱭᱟ᱾ ᱟᱨ ᱱᱚᱣᱟ ᱜᱮ ᱟᱞᱮ ᱡᱩᱢᱤᱫ ᱢᱚᱰᱮᱞ ᱛᱮᱞᱮ ᱢᱤᱫ ᱴᱷᱮᱡ ᱦᱚᱪᱚ ᱟᱠᱟᱫᱼᱟ᱾ ᱢᱟᱱᱮ ᱫᱚ ᱦᱩᱭᱩᱜ ᱠᱟᱱᱟ, ᱟᱞᱮ ᱪᱟᱹᱠᱨᱤ ᱦᱚᱲ ᱠᱟᱱᱟᱞᱮ, ᱦᱚᱭᱛᱳ ᱤᱱᱵᱷᱮᱥᱴᱢᱮᱱᱴ ᱨᱮᱱᱟᱜ ᱢᱤᱫᱴᱤᱡ ᱯᱷᱟᱱᱰ ᱥᱤᱥᱴᱮᱢ ᱛᱮᱞᱮ ᱢᱤᱫᱴᱟᱝ ᱞᱮ ᱡᱮᱱᱟᱨᱮᱴ ᱠᱮᱜᱼᱟ, ᱡᱮ ᱢᱤᱫ ᱦᱚᱲᱟᱜ ᱯᱩᱭᱥᱟᱹ ᱫᱚ ᱵᱟᱝ ᱜᱮ, ᱥᱟᱸᱜᱮ ᱦᱚᱲᱟᱜ ᱯᱩᱭᱥᱟᱹ ᱡᱟᱣᱨᱟ ᱠᱟᱛᱮ ᱤᱱᱵᱷᱮᱥᱴᱢᱮᱱᱴ ᱠᱮᱜᱼᱟ᱾ ᱤᱠᱷᱟᱹᱱ ᱱᱚᱰᱮ ᱟᱞᱮ ᱠᱤᱪᱷᱩ ᱫᱤᱱ ᱱᱚᱰᱮ ᱡᱩᱫᱤ ᱟᱞᱮ ᱵᱤᱡᱽᱱᱮᱥ ᱨᱮᱱᱟᱜ ᱞᱮ ᱪᱟᱨᱪᱟ ᱠᱮᱜᱼᱟ, ᱠᱤᱪᱷᱩ ᱫᱤᱱ, 5 ᱵᱚᱨᱥᱚ, 6 ᱵᱚᱨᱥᱚ, ᱚᱸᱰᱮ ᱠᱷᱚᱡ ᱞᱮ ᱟᱞᱮᱭᱟᱜ ᱠᱤᱪᱷᱩ ᱜᱟᱱ ᱤᱱᱴᱟᱨᱮᱥᱴ ᱦᱮᱡ ᱮᱱᱟ, ᱪᱮ ᱯᱨᱚᱯᱷᱤᱴ ᱦᱮᱡ ᱮᱱᱟ, ᱪᱮ ᱟᱞᱮ ᱚᱸᱰᱮ ᱠᱷᱚᱡ ᱴᱮᱞᱮᱱᱴ ᱛᱟᱞᱮ ᱦᱮᱡ ᱮᱱᱟ, ᱢᱟᱱᱮ ᱫᱚ ᱦᱩᱭᱩᱜ ᱠᱟᱱᱟ ᱠᱤᱪᱷᱩ ᱜᱟᱱ ᱟᱞᱮ ᱵᱩᱫᱷᱤ ᱞᱮ ᱡᱚᱜᱟᱲ ᱠᱮᱜᱼᱟ ᱡᱮ ᱱᱚᱝᱠᱟ ᱞᱮᱠᱷᱟᱡ ᱫᱚ ᱜᱟᱱᱚᱜ ᱠᱟᱱᱟ᱾ ᱤᱱᱟᱹ ᱛᱟᱭᱚᱢ ᱟᱞᱮᱭᱟᱜ ᱢᱤᱫᱴᱟᱝ ᱡᱟᱦᱟᱸ ᱪᱮ ᱟᱞᱮ ᱪᱟᱹᱠᱨᱤ ᱦᱚᱲ ᱴᱷᱮᱡ ᱵᱟᱹᱱᱩᱜ ᱟᱱᱟ, ᱚᱱᱟ ᱦᱩᱭᱩᱜ ᱠᱟᱱᱟ ᱴᱟᱭᱤᱢ, ᱵᱟᱠᱷᱟᱡ ᱤᱱᱵᱷᱚᱞᱵᱷᱢᱮᱱᱴ᱾ ᱛᱚ ᱚᱱᱮ ᱚᱱᱟ ᱴᱟᱭᱤᱢ ᱟᱨ ᱤᱱᱵᱷᱚᱞᱵᱷᱢᱮᱱᱴ ᱞᱟᱹᱜᱤᱫ ᱛᱮᱫᱚ ᱚᱱᱟ ᱮᱨᱤᱭᱟ ᱨᱮᱱ ᱡᱟᱦᱟᱸᱭ ᱜᱮ ᱵᱮᱠᱟᱨ ᱜᱤᱫᱽᱨᱟᱹ ᱪᱮ ᱵᱮᱠᱟᱨ ᱥᱴᱩᱰᱮᱱᱴ ᱠᱚ, ᱩᱱᱠᱩ ᱞᱮ ᱵᱟᱪᱷᱚᱱ ᱠᱮᱫ ᱠᱚᱣᱟ᱾ ᱡᱟᱦᱟᱸ ᱜᱮ ᱱᱚᱣᱟ ᱯᱮᱭᱟ ᱡᱤᱱᱤᱥ ᱞᱮ ᱢᱤᱫ ᱴᱷᱮᱱ ᱦᱚᱪᱚ ᱟᱠᱟᱫᱼᱟ, ᱚᱱᱟ ᱞᱟᱹᱜᱤᱫ ᱜᱮ ᱱᱤᱛᱚᱜ ᱱᱚᱣᱟ ᱟᱞᱮ ᱫᱤᱥᱚᱢ ᱦᱚᱲ ᱛᱟᱞᱟᱨᱮ ᱱᱚᱣᱟ ᱞᱮ ᱥᱚᱫᱚᱨ ᱫᱟᱲᱮᱭᱟᱜ ᱠᱟᱱᱟ ᱡᱮ ᱱᱚᱝᱠᱟᱱ ᱢᱚᱰᱮᱞ ᱛᱮᱫᱚ ᱜᱟᱱᱚᱜ᱾ ᱛᱚ ᱱᱚᱣᱟ ᱪᱮᱫ ᱞᱮᱠᱟᱛᱮ ᱯᱮᱭᱟ ᱞᱮ ᱢᱤᱫ ᱦᱚᱪᱚ ᱟᱠᱟᱫᱼᱟ? ᱴᱟᱭᱤᱢ ᱤᱱᱵᱷᱚᱞᱵᱷ ᱨᱮᱱᱟᱜ ᱫᱚ ᱱᱚᱰᱮᱱ ᱠᱚ ᱚᱱᱟ ᱮᱨᱤᱭᱟ ᱨᱮᱱ ᱡᱟᱦᱟᱸ ᱜᱮ ᱥᱴᱩᱰᱮᱱᱴ ᱢᱮᱱᱟᱜ ᱠᱚᱣᱟ, ᱡᱟᱦᱟᱸᱭ ᱠᱚ ᱵᱟᱨᱤᱯᱚᱫᱟ ᱮᱨᱤᱭᱟ ᱨᱮ ᱥᱴᱩᱰᱮᱱᱴ ᱢᱮᱱᱟᱜ ᱠᱚᱣᱟ, ᱚᱱᱟ ᱵᱷᱤᱛᱤᱨ ᱠᱷᱚᱱ ᱯᱮ ᱦᱚᱲ ᱜᱤᱫᱽᱨᱟᱹ ᱯᱟᱨᱴ ᱴᱟᱭᱤᱢ ᱞᱮᱠᱟᱞᱮ ᱫᱚᱦᱚ ᱞᱮᱫ ᱠᱚᱣᱟ᱾ ᱩᱱᱠᱩ ᱯᱟᱨᱴ ᱴᱟᱭᱤᱢ ᱫᱚᱦᱚ ᱠᱟᱛᱮ ᱫᱚᱠᱟᱱ ᱞᱮ ᱪᱟᱞᱟᱣ ᱠᱮᱜᱼᱟ ᱢᱤᱫ ᱥᱮᱨᱢᱟ᱾ ᱟᱨ ᱢᱤᱫ ᱦᱚᱲ ᱡᱟᱦᱟᱸᱭ ᱚᱱᱚᱨ, ᱩᱱᱤ ᱫᱚ ᱢᱮᱱᱮᱡᱟᱨ ᱦᱤᱥᱟᱹᱵ ᱛᱮᱞᱮ ᱟᱯᱚᱭᱮᱱᱴ ᱞᱮᱫᱮᱭᱟ, ᱩᱱᱤ ᱦᱚᱸ ᱯᱮᱢᱮᱱᱴ ᱜᱮᱞᱮ ᱮᱢᱟᱭ ᱠᱟᱱᱟ᱾ ᱢᱟᱱᱮ ᱡᱚᱛᱚ ᱜᱮ ᱠᱷᱚᱨᱪᱟ ᱦᱚᱸ ᱠᱮᱞᱠᱩᱞᱮᱴᱚᱜ ᱠᱟᱱᱟ, ᱡᱚᱛᱚ ᱟᱹᱠᱷᱨᱤᱧ ᱜᱮ ᱣᱤᱛᱷ ᱵᱤᱞ, ᱵᱤᱞ ᱥᱟᱞᱟᱜ ᱜᱮ ᱦᱩᱭᱩᱜ ᱠᱟᱱᱟ ᱛᱟᱦᱮᱸᱫ᱾ ᱢᱟᱱᱮ ᱠᱤᱨᱤᱧ ᱟᱹᱠᱷᱨᱤᱧ ᱨᱮᱱᱟᱜ ᱡᱚᱛᱚ ᱦᱤᱥᱟᱹᱵ ᱨᱮᱱᱟᱜ ᱰᱤᱴᱮᱞ ᱫᱚᱦᱚᱜ ᱠᱟᱱᱟ ᱛᱟᱦᱮᱸᱫ, ᱠᱷᱚᱨᱪᱟ ᱨᱮᱱᱟᱜ ᱡᱚᱛᱚ ᱰᱤᱴᱮᱞ ᱫᱚᱦᱚᱜ ᱠᱟᱱᱟ ᱛᱟᱦᱮᱸᱫ᱾ ᱛᱚ ᱤᱱᱟᱹ ᱠᱟᱛᱮ ᱟᱨ ᱡᱟᱦᱟᱸ ᱠᱚ ᱱᱚᱰᱮ ᱞᱮ ᱤᱱᱵᱷᱮᱥᱴᱢᱮᱱᱴ ᱞᱮᱜᱼᱟ, ᱚᱱᱟ ᱤᱱᱵᱷᱮᱥᱴᱢᱮᱱᱴ ᱨᱮᱱᱟᱜ ᱦᱚᱸ ᱢᱤᱫᱴᱟᱝ ᱥᱤᱥᱴᱮᱢᱮᱴᱤᱠ ᱡᱟᱦᱟᱸ ᱤᱱᱵᱷᱮᱥᱴᱢᱮᱱᱴ ᱦᱤᱥᱟᱹᱵ ᱛᱮ ᱢᱤᱫᱴᱟᱝ ᱞᱮ ᱠᱚᱨᱟᱣ ᱞᱮᱜᱼᱟ, ᱢᱤᱫᱴᱤᱡ ᱫᱚ ᱯᱷᱤᱠᱥᱰ ᱰᱤᱯᱚᱡᱤᱴ ᱦᱤᱥᱟᱹᱵ ᱛᱮ᱾ ᱟᱨ ᱚᱱᱟ ᱠᱚᱦᱚᱸ ᱵᱮᱝᱠ ᱨᱮ ᱡᱟᱦᱟᱸ ᱞᱮᱠᱟ ᱤᱱᱴᱟᱨᱮᱥᱴ ᱥᱟᱞᱟᱜ ᱨᱩᱣᱟᱹᱲᱟ, ᱚᱱᱠᱟ ᱜᱮ ᱱᱚᱰᱮ ᱦᱚᱸ ᱚᱱᱟ ᱤᱱᱴᱟᱨᱮᱥᱴ ᱦᱤᱥᱟᱹᱵ ᱛᱮᱜᱮᱞᱮ, ᱚᱱᱟ ᱦᱚᱸ ᱨᱤᱴᱟᱨᱱᱚᱜ ᱠᱟᱱᱟ᱾ ᱛᱚ ᱱᱚᱜᱼᱚ ᱱᱚᱣᱟ ᱠᱟᱱᱟ ᱡᱩᱢᱤᱫ ᱢᱚᱰᱮᱞ ᱵᱤᱡᱽᱱᱮᱥ ᱫᱚ᱾ ᱟᱨ ᱱᱚᱜᱼᱚ ᱱᱚᱣᱟ ᱢᱤᱫᱴᱤᱡ ᱯᱟᱹᱪᱷᱞᱟᱹ ᱨᱮ ᱡᱟᱦᱟᱸ ᱚᱞ ᱟᱠᱟᱱᱟ, business for society, business for society ᱫᱚ ᱪᱮᱫ ᱞᱮᱠᱟᱛᱮ ᱦᱩᱭᱱᱟ? ᱛᱚ ᱵᱤᱡᱽᱱᱮᱥ ᱯᱷᱚᱨ ᱥᱳᱥᱟᱭᱴᱤ ᱫᱚ ᱱᱚᱣᱟ ᱞᱟᱹᱜᱤᱫ ᱦᱩᱭᱱᱟ, ᱟᱵᱚ ᱱᱚᱣᱟ ᱡᱩᱢᱤᱫ ᱟᱠᱷᱲᱟ ᱢᱟᱫᱽᱫᱷᱚᱢ ᱛᱮ ᱨᱤᱡᱚᱱᱮᱵᱚᱞ ᱨᱮᱴ ᱛᱮ, ᱢᱟᱱᱮ ᱳᱯᱮᱱ ᱢᱟᱨᱠᱮᱴ ᱠᱷᱚᱡ 10 ᱠᱷᱚᱡ 15% ᱨᱮᱴ ᱠᱚᱢ ᱠᱟᱛᱮ ᱦᱚᱲ ᱥᱟᱢᱟᱱ ᱵᱚᱱ ᱮᱢ ᱫᱟᱲᱮᱭᱟᱜ ᱠᱚᱣᱟ᱾ ᱱᱚᱣᱟ ᱢᱤᱫᱴᱤᱡ ᱟᱹᱰᱤ ᱢᱟᱨᱟᱝ ᱯᱞᱟᱥ ᱯᱚᱭᱮᱱᱴ ᱠᱟᱱᱟ ᱡᱮ ᱥᱟᱶᱛᱟ ᱨᱮᱱ ᱦᱚᱲ ᱫᱤᱠᱩ ᱴᱷᱮᱱ ᱪᱮ ᱟᱵᱚ ᱥᱟᱱᱛᱟᱲ ᱦᱚᱸ ᱡᱟᱦᱟᱸᱭ ᱠᱚ ᱰᱷᱮᱨ ᱫᱟᱢ ᱛᱮᱠᱚ ᱟᱹᱠᱷᱨᱤᱧᱟ, ᱩᱱᱠᱩ ᱴᱷᱮᱡ ᱵᱟᱠᱚ ᱮᱲᱮ ᱦᱚᱪᱚ ᱞᱮᱱᱟ᱾ ᱛᱚ ᱱᱚᱣᱟ ᱢᱤᱫᱴᱤᱡ ᱥᱟᱶᱛᱟ ᱨᱮᱱᱟᱝ ᱠᱟᱹᱢᱤ ᱠᱟᱱ ᱞᱮᱠᱟ ᱢᱤᱫᱴᱟᱝ ᱵᱩᱡᱷᱟᱹᱣ ᱮᱱᱟ᱾ ᱟᱨ ᱥᱟᱶᱛᱟ ᱨᱮᱱ ᱱᱩᱠᱩ ᱡᱮ ᱟᱵᱚ ᱯᱟᱹᱴᱷᱩᱣᱟᱹ ᱜᱤᱫᱽᱨᱟᱹ ᱠᱚ ᱱᱚᱰᱮ ᱮᱱᱜᱮᱡᱽ ᱠᱟᱛᱮ ᱟᱠᱚ ᱡᱮ ᱱᱚᱰᱮ ᱯᱚᱠᱮᱴ ᱢᱟᱱᱤ ᱞᱮᱠᱟ ᱦᱚᱸᱠᱚ ᱧᱟᱢ ᱠᱮᱭᱟ, ᱱᱚᱣᱟ ᱦᱚᱸ ᱢᱤᱫᱴᱤᱡ ᱥᱟᱶᱛᱟ ᱨᱮᱱᱟᱜ ᱢᱤᱫᱴᱤᱡ ᱠᱟᱹᱢᱤ ᱦᱩᱭᱮᱱᱟ᱾ ᱤᱱᱟᱹ ᱛᱟᱭᱚᱢ ᱟᱨ ᱢᱤᱫᱴᱤᱡ ᱡᱟᱦᱟᱸ ᱨᱮ ᱱᱚᱣᱟ ᱨᱮ ᱥᱤᱥᱴᱮᱢ ᱞᱮ ᱛᱚᱞ ᱠᱮᱜᱼᱟ ᱡᱮ ᱢᱤᱱᱤᱢᱟᱢ 5%, ᱯᱨᱚᱯᱷᱤᱴ ᱨᱮᱱᱟᱜ ᱢᱤᱱᱤᱢᱟᱢ 5% ᱫᱚ ᱟᱵᱚ ᱥᱟᱶᱛᱟ ᱠᱟᱹᱢᱤ ᱨᱮᱜᱮ ᱵᱚᱱ ᱞᱟᱜᱟᱣᱟ, ᱢᱟᱱᱮ ᱥᱟᱶᱛᱟ ᱞᱟᱦᱟᱜ ᱠᱟᱹᱢᱤ ᱨᱮ᱾ ᱵᱟᱹᱠᱤ ᱠᱟᱹᱢᱤ ᱫᱚ ᱡᱟᱦᱟᱸᱭ ᱚᱱᱚᱨ ᱠᱟᱱᱟᱭ, ᱡᱟᱦᱟᱸᱭᱟᱜ 50% ᱠᱷᱚᱱ ᱰᱷᱮᱨ ᱛᱟᱭ ᱥᱮᱭᱟᱨ ᱢᱮᱱᱟᱜᱼᱟ, ᱩᱱᱤ ᱚᱱᱟ ᱫᱚ ᱢᱟᱹᱞᱤᱠ ᱦᱤᱥᱟᱹᱵ ᱛᱮ ᱟᱡ ᱚᱱᱟ ᱫᱚᱭ ᱤᱭᱩᱴᱤᱞᱟᱭᱤᱡᱽ ᱫᱟᱲᱮᱭᱟᱜᱼᱟ ᱟᱡᱟᱜ ᱚᱲᱟᱜ ᱫᱩᱣᱟᱹᱨ ᱪᱟᱞᱟᱣ ᱞᱟᱹᱜᱤᱫ ᱪᱮ ᱢᱤᱫᱴᱤᱡ ᱨᱳᱡᱽᱜᱟᱨ ᱧᱟᱢ ᱞᱮᱠᱟ ᱦᱤᱥᱟᱹᱵ ᱛᱮ᱾ ᱟᱡ ᱫᱚᱭ ᱵᱟᱫᱽᱫᱷᱚᱜᱼᱟ ᱢᱤᱱᱤᱢᱟᱢ 5% ᱟᱡ ᱥᱟᱶᱛᱟ ᱨᱮᱜᱮ ᱮ ᱠᱷᱚᱨᱪᱟᱭᱟ, ᱰᱚᱱᱮᱴ ᱢᱟᱭ ᱟᱨ ᱵᱟᱠᱷᱟᱡ ᱥᱟᱶᱛᱟ ᱞᱟᱦᱟᱜ ᱠᱟᱹᱢᱤ ᱠᱟᱹᱢᱤ ᱢᱟᱭ᱾ ᱚᱱᱟ ᱫᱚ ᱢᱤᱱᱤᱢᱟᱢ ᱠᱟᱱᱟ᱾ ᱛᱚ ᱚᱱᱟ ᱨᱮᱫᱚ ᱟᱢ 10%, 20%, 100% ᱦᱚᱸᱭ ᱠᱷᱚᱨᱪᱟ ᱫᱟᱲᱮᱭᱟᱜᱼᱟ᱾ ᱛᱚ ᱱᱤᱛᱚᱜ ᱟᱞᱮ ᱢᱤᱫ ᱥᱮᱨᱢᱟ ᱦᱤᱥᱟᱹᱵ ᱫᱚ ᱟᱞᱮ ᱚᱱᱠᱟ ᱞᱮ ᱤᱭᱟᱹ ᱞᱮᱜᱼᱟ ᱡᱮ ᱡᱟᱦᱟᱸ ᱛᱤᱱᱟᱹᱜ ᱜᱮ ᱯᱩᱭᱥᱟᱹ ᱠᱷᱚᱨᱪᱟᱜᱼᱟ ᱟᱨ ᱢᱤᱫᱴᱤᱡ ᱱᱚᱝᱠᱟᱱᱟᱜ ᱮᱥᱴᱟᱵᱞᱤᱥ ᱞᱟᱹᱜᱤᱫ, ᱚᱱᱟ ᱯᱩᱭᱥᱟᱹ ᱜᱮᱵᱚᱱ ᱤᱭᱩᱴᱤᱞᱟᱭᱤᱡᱟ᱾ ᱛᱚ ᱱᱚᱜᱼᱚ ᱱᱚᱣᱟ ᱠᱟᱱᱟ ᱡᱩᱢᱤᱫ ᱨᱮᱱᱟᱝ ᱱᱤᱛᱚᱜ ᱡᱟᱦᱟᱸ ᱵᱤᱡᱽᱱᱮᱥ ᱢᱚᱰᱮᱞ ᱫᱚ᱾ ᱟᱨ ᱱᱚᱣᱟ ᱤᱫᱤ ᱠᱟᱛᱮ ᱟᱵᱚᱣᱟᱜ ᱱᱤᱛᱚᱜ ᱡᱟᱦᱟᱸ ᱞᱮᱠᱟ ᱥᱤᱠᱷᱱᱟᱹᱛ ᱨᱮ ᱯᱩᱭᱥᱟᱹ ᱵᱚᱱ ᱤᱭᱩᱴᱤᱞᱟᱭᱤᱡᱽ ᱫᱟᱲᱮᱭᱟᱜᱼᱟ, ᱢᱟᱹᱡᱷᱤ ᱠᱚ ᱫᱟᱲᱮ ᱞᱟᱹᱜᱤᱫ ᱥᱮ ᱢᱟᱹᱡᱷᱤ ᱠᱚ ᱠᱮᱴᱮᱡ ᱞᱟᱹᱜᱤᱫ ᱱᱚᱣᱟ ᱨᱮ ᱯᱩᱭᱥᱟᱹ ᱵᱚᱱ ᱤᱭᱩᱴᱤᱞᱟᱭᱤᱡᱽ ᱫᱟᱲᱮᱭᱟᱜᱼᱟ᱾ ᱟᱵᱚᱣᱟᱜ ᱵᱤᱡᱽᱱᱮᱥ, ᱟᱵᱚ ᱥᱟᱶᱛᱟ ᱨᱮ ᱵᱤᱡᱽᱱᱮᱥ ᱯᱟᱥᱱᱟᱣ ᱞᱟᱹᱜᱤᱫ ᱛᱮ, ᱵᱤᱡᱽᱱᱮᱥ ᱠᱚ ᱟᱯᱱᱟᱨ ᱞᱟᱹᱜᱤᱫ ᱦᱚᱸ ᱟᱵᱚ ᱱᱚᱝᱠᱟᱱᱟᱜ ᱵᱚᱱ, ᱱᱚᱣᱟ ᱵᱚᱱ ᱤᱭᱩᱴᱤᱞᱟᱭᱤᱡᱽ ᱫᱟᱲᱮᱭᱟᱜᱼᱟ, ᱱᱚᱣᱟ ᱯᱩᱭᱥᱟᱹ ᱡᱟᱦᱟᱸ ᱟᱵᱚ ᱴᱷᱮᱡ ᱯᱨᱚᱯᱷᱤᱴ ᱟᱠᱟᱨ ᱛᱮ ᱦᱤᱡᱩᱜᱼᱟ᱾ ᱱᱤᱛᱚᱜ ᱦᱩᱭᱩᱜ ᱠᱟᱱᱟ, ᱟᱵᱚ ᱥᱟᱶᱛᱟ ᱨᱮᱱᱟᱜ ᱰᱮᱵᱷᱞᱚᱯᱢᱮᱱᱴ ᱫᱚ ᱯᱮᱭᱟ ᱡᱤᱱᱤᱥ ᱨᱮ ᱡᱩᱫᱤ ᱵᱟᱵᱚ ᱰᱮᱵᱷᱞᱚᱯ ᱞᱮᱠᱷᱟᱡ ᱫᱚ ᱥᱟᱶᱛᱟ ᱰᱮᱵᱷᱞᱚᱯᱢᱮᱱᱴ ᱵᱟᱭ ᱦᱩᱭᱩᱜᱼᱟ᱾ ᱛᱚ ᱯᱮᱭᱟ ᱫᱚ ᱦᱩᱭᱩᱜ ᱠᱟᱱᱟ, ᱢᱤᱫᱴᱤᱡ ᱫᱚ ᱥᱟᱶᱛᱟ, ᱥᱟᱶᱛᱟ ᱵᱷᱤᱛᱨᱤ ᱨᱮ ᱟᱵᱚᱣᱟᱜ, ᱥᱟᱶᱛᱟ ᱵᱷᱤᱛᱤᱨ ᱨᱮ ᱟᱵᱚᱣᱟᱜ ᱚᱸᱰᱮ ᱜᱮ ᱡᱟᱹᱛᱤ, ᱫᱷᱚᱨᱚᱢ, ᱵᱷᱟᱥᱟ, ᱵᱷᱟᱥᱟ ᱡᱟᱦᱟᱸ ᱨᱮᱱᱟᱝ ᱜᱮ ᱠᱟᱛᱷᱟ ᱦᱤᱡᱩᱜ ᱠᱟᱱᱟ, ᱚᱱᱟ ᱵᱷᱤᱛᱤᱨ ᱨᱮᱜᱮ ᱦᱤᱡᱩᱜᱼᱟ᱾ ᱟᱨ ᱢᱤᱫᱴᱤᱡ ᱫᱚ ᱦᱩᱭᱩᱜ ᱠᱟᱱᱟ ᱟᱵᱚᱣᱟᱜ ᱟᱹᱥᱩᱞᱚᱜ ᱨᱮᱱᱟᱝ, ᱟᱹᱥᱩᱞᱚᱜ ᱨᱮᱫᱚ ᱵᱤᱡᱽᱱᱮᱥ ᱥᱩᱢᱩᱝ ᱫᱚ ᱵᱟᱝᱜᱮ, ᱪᱟᱹᱠᱨᱤ ᱱᱩᱠᱨᱤ ᱪᱮ ᱟᱨᱦᱚᱸ ᱟᱹᱰᱤᱜᱟᱱ ᱢᱮᱱᱟᱜᱼᱟ᱾ ᱚᱱᱟ ᱪᱷᱟᱰᱟ ᱠᱟᱛᱮ ᱫᱚ ᱟᱵᱚ ᱵᱚᱱ ᱟᱹᱥᱩᱞ ᱫᱟᱲᱮᱭᱟᱜᱼᱟ᱾ ᱛᱚ ᱟᱹᱥᱩᱞᱚᱜ ᱨᱮᱱᱟᱝ ᱢᱤᱫᱴᱟᱝ ᱟᱵᱚᱣᱟᱜ ᱰᱮᱵᱷᱞᱚᱯᱢᱮᱱᱴ ᱪᱮ ᱤᱠᱳᱱᱚᱢᱤᱠᱟᱞ ᱰᱮᱵᱷᱞᱚᱯᱢᱮᱱᱴ ᱦᱩᱭᱩᱜ ᱫᱚᱨᱠᱟᱨ, ᱥᱳᱥᱤᱭᱟᱞᱤ ᱰᱮᱵᱷᱞᱚᱯᱢᱮᱱᱴ ᱦᱩᱭᱩᱜ ᱫᱚᱨᱠᱟᱨ᱾ ᱤᱱᱟᱹ ᱪᱷᱟᱰᱟ ᱠᱟᱛᱮ ᱟᱨ ᱢᱤᱫᱴᱤᱡ ᱫᱚ ᱦᱩᱭᱩᱜ ᱠᱟᱱᱟ ᱯᱚᱞᱤᱴᱤᱠᱟᱞᱤ ᱟᱵᱚ ᱦᱚᱸᱵᱚᱱ ᱰᱮᱵᱷᱞᱚᱯ ᱫᱚᱨᱠᱟᱨ, ᱪᱮ ᱯᱚᱞᱤᱴᱤᱠᱟᱞ ᱦᱚᱸ ᱟᱵᱚᱣᱟᱜ ᱠᱚᱱᱴᱨᱳᱞ ᱨᱮ ᱛᱟᱦᱮᱱ ᱢᱟ, ᱵᱟᱠᱷᱟᱡ ᱫᱚ ᱟᱵᱚᱣᱟᱜ ᱯᱟᱣᱟᱨ ᱨᱮ ᱛᱟᱦᱮᱱ ᱢᱟ᱾ ᱱᱚᱣᱟ ᱦᱚᱸ ᱡᱩᱫᱤ ᱵᱟᱵᱚ ᱫᱟᱲᱮᱭᱟᱜᱼᱟ, ᱮᱱᱠᱷᱟᱡ ᱫᱚ ᱟᱵᱚᱣᱟᱜ ᱴᱳᱴᱟᱞ ᱰᱮᱵᱷᱞᱚᱯᱢᱮᱱᱴ ᱫᱚ ᱵᱟᱭ ᱦᱩᱭᱩᱜᱼᱟ᱾ ᱛᱚ ᱯᱚᱞᱤᱴᱤᱠᱟᱞ ᱠᱟᱛᱷᱟ ᱫᱚ ᱱᱚᱣᱟ ᱠᱚᱱᱥᱮᱯᱴ ᱵᱷᱤᱛᱤᱨ ᱨᱮ ᱢᱮᱱᱟᱜ ᱨᱮᱦᱚᱸ, ᱱᱤᱛᱚᱜ ᱫᱚ ᱱᱚᱣᱟ ᱫᱚ ᱵᱚᱱ ᱵᱟᱫ ᱦᱟᱛᱟᱲ ᱠᱟᱜᱼᱟ᱾ ᱱᱤᱛᱚᱜ ᱫᱚ ᱚᱱᱟ ᱤᱠᱳᱱᱚᱢᱤᱠᱟᱞᱤ ᱰᱮᱵᱷᱞᱚᱯᱢᱮᱱᱴ ᱪᱮᱛᱟᱱ ᱨᱮ ᱟᱵᱚ ᱛᱮᱦᱮᱧᱟᱜ ᱜᱟᱞᱚᱪ ᱫᱚᱵᱚᱱ ᱫᱚᱦᱚᱭᱟ᱾ ᱛᱚ ᱡᱩᱢᱤᱫ ᱢᱚᱰᱮᱞ ᱢᱚᱴᱟᱢᱩᱴᱤ ᱟᱹᱞᱤᱧ ᱥᱮᱫ ᱠᱷᱚᱱ ᱡᱟᱦᱟᱸ ᱢᱚᱰᱮᱞ ᱪᱮ ᱡᱟᱦᱟᱸ ᱠᱚᱱᱥᱮᱯᱴ ᱤᱫᱤ ᱠᱟᱛᱮ ᱟᱞᱮ ᱞᱮ ᱠᱟᱹᱢᱤ ᱠᱟᱱᱟ, ᱚᱱᱟᱞᱤᱧ ᱫᱚᱦᱚ ᱠᱮᱜᱼᱟ᱾ ᱟᱯᱮ ᱱᱚᱣᱟ ᱪᱮᱛᱟᱱ ᱨᱮ ᱟᱹᱞᱤᱧ ᱥᱟᱞᱟᱜ ᱪᱮ ᱟᱹᱞᱤᱧ ᱴᱷᱮᱡ ᱠᱷᱚᱡ ᱠᱩᱠᱞᱤ ᱯᱮ ᱫᱚᱦᱚ ᱫᱟᱲᱮᱭᱟᱜᱼᱟ ᱟᱨ ᱟᱹᱞᱤᱧ ᱚᱱᱟ ᱨᱮᱱᱟᱜ ᱛᱮᱞᱟ ᱞᱤᱧ ᱮᱢᱟ᱾ ᱢᱟ ᱛᱚᱵᱮ ᱡᱩᱢᱤᱫ ᱠᱚᱱᱥᱮᱯᱴ ᱨᱮᱱᱟᱝ ᱟᱹᱞᱤᱧ ᱥᱮᱫ ᱠᱷᱚᱱ ᱟᱯᱮ ᱴᱷᱮᱱ ᱠᱚ ᱛᱟᱞᱟ ᱨᱮᱫᱚ ᱱᱤᱱᱟᱹᱜ ᱞᱤᱧ ᱥᱚᱫᱚᱨ ᱠᱮᱜᱼᱟ᱾ ᱟᱨᱦᱚᱸ ᱡᱩᱫᱤ ᱱᱚᱝᱠᱟ ᱜᱮ ᱠᱩᱠᱞᱤ ᱫᱚᱦᱚᱭ ᱯᱮ ᱛᱟᱵᱚ, ᱟᱨ ᱚᱱᱟ ᱪᱮᱛᱟᱱ ᱨᱮ ᱟᱹᱞᱤᱧ ᱞᱤᱧ ᱛᱮᱞᱟ ᱞᱤᱧ ᱮᱢᱟ᱾ ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱡᱩᱢᱤᱫ ᱨᱮᱱᱟᱜ ᱡᱟᱦᱟᱸ ᱠᱚᱱᱥᱮᱯᱴ ᱵᱤᱱ ᱞᱟᱹᱭ ᱠᱮᱜᱼᱟ ᱟᱨ ᱡᱟᱦᱟᱸ ᱠᱚᱱᱥᱮᱯᱴ ᱛᱮ ᱟᱯᱮ ᱵᱚᱨᱛᱚᱢᱟᱱ ᱯᱮ ᱠᱟᱹᱢᱤ ᱠᱟᱱᱟ, ᱟᱨ ᱱᱚᱣᱟ ᱠᱚᱱᱥᱮᱯᱴ ᱤᱫᱤ ᱠᱟᱛᱮ ᱵᱟᱨᱤᱯᱟᱫᱟ ᱨᱮ ᱯᱮᱦᱞᱟ ᱥᱴᱚᱞ ᱠᱷᱩᱞᱟᱹᱣ ᱟᱠᱟᱱᱟ, ᱟᱨ ᱚᱱᱟ ᱥᱴᱚᱞ ᱨᱮ ᱡᱟᱦᱟᱸ ᱜᱮ ᱟᱵᱚ ᱥᱩᱨ ᱥᱟᱰᱜᱮ ᱨᱤᱱ, ᱵᱟᱨᱤᱯᱟᱫᱟ ᱥᱩᱨ ᱥᱟᱰᱜᱮ ᱨᱤᱱ ᱦᱚᱲ ᱠᱚᱠᱚ ᱠᱤᱨᱤᱧ ᱟᱹᱠᱷᱨᱤᱧᱮᱜᱼᱟ, ᱰᱟᱭᱨᱮᱠᱴᱞᱤ ᱤᱱᱰᱟᱭᱨᱮᱠᱴᱞᱤ ᱨᱩᱯ ᱛᱮ ᱥᱚᱢᱟᱡᱽ ᱨᱮ ᱠᱳᱥᱤᱥᱮᱜᱼᱟ ᱵᱚ ᱟᱵᱚᱨᱤᱱ ᱦᱚᱲ ᱫᱚᱠᱟᱱ ᱢᱟᱫᱷᱭᱚᱢ ᱛᱮ ᱯᱨᱚᱯᱷᱤᱴ ᱵᱚᱱ ᱮᱢ ᱫᱟᱲᱮᱭᱟᱠᱚᱣᱟ, ᱯᱷᱤᱨ ᱫᱚᱠᱟᱱ ᱨᱮ ᱡᱟᱦᱟᱸ ᱯᱨᱚᱯᱷᱤᱴ ᱦᱤᱡᱩᱜᱼᱟ ᱚᱱᱟ ᱨᱮᱱᱟᱜ ᱢᱟᱫᱷᱭᱚᱢ ᱛᱮ ᱟᱨᱚ ᱤᱱᱤᱥᱤᱭᱮᱴᱤᱵᱷ ᱰᱮᱵᱷᱞᱚᱯᱢᱮᱱᱴ ᱠᱟᱹᱢᱤ ᱨᱮᱵᱚᱱ ᱞᱟᱜᱟᱣᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱫᱚ ᱢᱟ ᱡᱟᱦᱟᱸᱭ ᱠᱚ ᱡᱩᱫᱤ ᱱᱚᱣᱟ ᱡᱩᱢᱤᱫ ᱨᱮᱱᱟᱜ ᱠᱚᱱᱥᱮᱯᱴ ᱤᱫᱤ ᱠᱟᱛᱮ ᱡᱩᱫᱤ ᱡᱟᱦᱟᱸᱭᱟᱜ ᱠᱩᱠᱞᱤ ᱢᱮᱱᱟᱜᱼᱟ, ᱮᱱᱠᱷᱟᱱ ᱟᱯᱮ ᱥᱟᱱᱟᱢ ᱠᱚᱴᱷᱮᱱ ᱟᱥᱟ ᱢᱮᱱᱟᱜᱼᱟ ᱠᱤ ᱟᱯᱮ ᱚᱱᱟ ᱠᱩᱠᱞᱤ ᱯᱮ ᱫᱚᱦᱚᱭᱟ ᱵᱟᱦᱟᱫᱩᱨ ᱜᱚᱢᱠᱮ ᱛᱤᱠᱤᱱ ᱴᱷᱮᱱ, ᱟᱨ ᱤᱥᱠᱮ ᱵᱟᱫ ᱟᱨᱚ ᱢᱟᱲᱟᱝ ᱥᱮᱫ ᱟᱜᱚ ᱵᱚᱱ ᱞᱟᱦᱟᱜᱼᱟ᱾ ᱛᱤ ᱛᱩᱞ ᱠᱟᱛᱮᱫ ᱵᱚᱱ, ᱚᱸᱰᱮ ᱢᱚᱡᱽ, ᱚᱸᱰᱮ ᱨᱤᱭᱮᱠᱥᱚᱱ ᱢᱤᱫᱴᱤᱡ ᱚᱯᱥᱚᱱ ᱢᱮᱱᱟᱜᱼᱟ, ᱚᱱᱟ ᱨᱤᱭᱮᱠᱥᱚᱱ ᱨᱮ ᱟᱵᱚ ᱛᱤ ᱛᱩᱞ ᱠᱟᱛᱮᱫ ᱵᱚᱱ ᱥᱚᱫᱚᱨᱚᱜ ᱢᱟ, ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱ ᱠᱷᱟᱱ᱾ ᱠᱚᱱᱥᱮᱯᱴ ᱠᱩᱥᱤᱭᱟᱫᱟ ᱵᱚᱱ, ᱵᱟᱵᱚᱱ ᱠᱩᱥᱤᱭᱟᱫᱟ, ᱱᱚᱣᱟ ᱠᱚᱱᱥᱮᱯᱴ ᱛᱮ ᱪᱮᱫ ᱦᱩᱭᱩᱜᱼᱟ, ᱵᱟᱝ ᱦᱩᱭᱩᱜᱼᱟ, ᱪᱮᱫ ᱞᱮᱠᱟ ᱦᱩᱭᱩᱜᱼᱟ, ᱱᱚᱣᱟ ᱨᱮ ᱚᱱᱟᱨ ᱚᱠᱚᱭ ᱠᱚ ᱠᱟᱱᱟ ᱠᱚ᱾ ᱪᱚᱞᱚ, ᱥᱩᱱᱤᱞ ᱜᱚᱢᱠᱮ ᱛᱤᱠᱤᱱ ᱛᱩᱞ ᱟᱠᱟᱫᱼᱟ᱾ ᱥᱩᱱᱤᱞ ᱜᱚᱢᱠᱮ ᱛᱤᱠᱤᱱ ᱴᱷᱮᱱ ᱞᱤᱧ ᱱᱮᱦᱚᱨᱚᱜᱼᱟ, ᱢᱟ ᱟᱹᱵᱤᱱ ᱠᱟᱛᱷᱟ ᱫᱚᱦᱚᱭ ᱵᱤᱱ᱾ ᱡᱚᱛᱚ ᱠᱚᱜᱮ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱡᱚᱛᱚ ᱠᱚᱜᱮ ᱡᱚᱦᱟᱨ᱾ ᱟᱫᱚ ᱵᱟᱦᱟᱫᱩᱨ ᱫᱟᱫᱟ ᱡᱟᱦᱟᱸ ᱠᱚᱱᱥᱮᱯᱴ ᱠᱤᱱ ᱢᱮᱱ ᱠᱮᱜᱼᱟ, ᱱᱚᱣᱟ ᱫᱚ ᱟᱹᱰᱤ ᱥᱟᱨᱦᱟᱣᱟᱱ ᱠᱚᱱᱥᱮᱯᱴ ᱠᱟᱱᱟ᱾ ᱟᱨ ᱟᱹᱞᱤᱧ ᱦᱚᱸᱞᱤᱧ ᱡᱩᱲᱟᱹᱣ ᱠᱟᱱᱟ ᱵᱟᱦᱟᱫᱩᱨ ᱫᱟᱫᱟ ᱥᱟᱶ᱾ 10 ᱥᱟᱞ ᱦᱩᱭᱱᱟ ᱵᱟᱦᱟᱫᱩᱨ ᱫᱟᱫᱟ ᱥᱟᱞᱟᱜ ᱞᱤᱧ ᱡᱩᱲᱟᱹᱣ ᱠᱟᱱᱟ᱾ ᱟᱨ ᱟᱹᱠᱤᱱ ᱦᱚᱸᱠᱤᱱ ᱵᱟᱲᱟᱭ ᱜᱮᱭᱟ᱾ ᱟᱨ ᱟᱹᱰᱤ ᱵᱮᱥ ᱠᱟᱹᱢᱤ ᱪᱟᱹᱞᱩ ᱟᱠᱟᱱᱟ᱾ ᱟᱨ ᱟᱹᱰᱤ ᱱᱟᱯᱟᱭ, ᱟᱹᱰᱤ ᱯᱚᱡᱤᱴᱤᱵᱷ ᱜᱮ ᱪᱟᱹᱞᱩ ᱟᱠᱟᱱᱟ, ᱢᱟᱱᱮ ᱟᱹᱰᱤ ᱥᱚᱨᱯᱞᱚᱥ ᱜᱮ ᱪᱟᱹᱞᱩ ᱟᱠᱟᱱᱟ ᱟᱵᱚ ᱱᱟᱦᱟᱜ ᱱᱚᱣᱟ ᱨᱮᱭᱟᱜ ᱡᱟᱦᱟᱸ ᱵᱤᱡᱽᱱᱮᱥ ᱢᱚᱰᱮᱞ ᱠᱟᱱᱟ᱾ ᱛᱚ ᱱᱚᱜᱼᱚ ᱱᱚᱝᱠᱟ ᱟᱵᱚ ᱱᱚᱣᱟ ᱵᱤᱡᱽᱱᱮᱥ ᱪᱮᱛᱟᱱ ᱨᱮ ᱱᱤᱛᱚᱜ ᱟᱹᱰᱤ ᱥᱚᱠᱛᱚ ᱜᱟᱞᱚᱪ ᱜᱮ ᱦᱩᱭ ᱟᱵᱚᱱᱟ ᱟᱵᱚᱣᱟᱜ ᱥᱚᱢᱟᱡᱽ ᱨᱮ᱾ ᱪᱤᱠᱟᱹᱛᱮ ᱱᱤᱛᱚᱜ ᱫᱟᱲᱮ ᱫᱚ ᱯᱩᱨᱟᱹ ᱫᱤᱥᱚᱢ ᱨᱮ ᱫᱟᱲᱮ, ᱚᱱᱟ ᱯᱩᱭᱥᱟᱹ ᱜᱮ ᱱᱟᱦᱟᱜ ᱱᱤᱛᱚᱜ ᱫᱚ ᱫᱟᱲᱮ ᱧᱮᱞᱚᱜᱚᱜ ᱠᱟᱱᱟ᱾ ᱡᱟᱦᱟᱸ ᱯᱩᱭᱥᱟᱹ ᱛᱮᱜᱮ ᱱᱤᱛᱚᱜ ᱫᱚ ᱵᱟᱵᱚ ᱢᱮᱱᱟ ᱟᱹᱰᱤ ᱢᱟᱨᱟᱝ ᱦᱚᱲ ᱠᱟᱱᱟᱭ, ᱚᱱᱟ ᱦᱟᱹᱛᱤ ᱞᱮᱠᱟᱱ ᱥᱟᱭᱤᱡ ᱤᱫᱤ ᱪᱮ ᱱᱚᱝᱠᱟ ᱫᱚ ᱵᱟᱝᱟ, ᱱᱤᱛᱚᱜ ᱫᱚ ᱯᱩᱭᱥᱟᱹ ᱜᱮ ᱱᱟᱦᱟᱜ᱾ ᱛᱚ ᱟᱵᱚ ᱥᱚᱢᱟᱡᱽ ᱨᱮ ᱚᱱᱟ ᱯᱩᱭᱥᱟᱹ ᱨᱮᱭᱟᱜ ᱫᱟᱲᱮ ᱡᱩᱫᱤ ᱦᱮᱡ ᱮᱱᱟ, ᱯᱩᱭᱥᱟᱹ ᱡᱩᱫᱤ ᱦᱮᱡ ᱮᱱᱟ, ᱟᱨ ᱯᱩᱭᱥᱟᱹ ᱡᱩᱫᱤ ᱴᱷᱤᱠ ᱴᱷᱟᱠ ᱵᱚᱱ ᱤᱭᱩᱴᱤᱞᱟᱭᱤᱡᱽ ᱫᱟᱲᱮᱭᱟᱜ ᱱᱟ, ᱮᱱᱠᱷᱟᱱ ᱫᱚ ᱟᱵᱚᱣᱟᱜ ᱥᱚᱢᱟᱡᱽ ᱦᱚᱸ ᱠᱮᱴᱮᱡᱚᱜᱼᱟ᱾ ᱱᱚᱣᱟ ᱫᱚ ᱟᱹᱞᱤᱧ ᱫᱚᱞᱤᱧ ᱵᱷᱟᱹᱵᱤᱭᱟ, ᱱᱚᱣᱟ ᱫᱚ ᱟᱹᱰᱤ ᱯᱨᱟᱭᱳᱨᱤᱴᱤ ᱠᱟᱱᱟ᱾ ᱛᱚ ᱱᱚᱣᱟ ᱪᱮᱛᱟᱱ ᱨᱮ ᱟᱫᱚ ᱵᱟᱦᱟᱫᱩᱨ ᱫᱟᱫᱟ ᱴᱷᱮᱱ ᱢᱤᱫᱴᱟᱝ ᱵᱟᱨᱭᱟ ᱠᱩᱠᱞᱤ ᱞᱤᱧ ᱫᱚᱦᱚᱭᱮᱫᱼᱟ᱾ ᱟᱫᱚ ᱵᱟᱦᱟᱫᱩᱨ ᱫᱟᱫᱟ, ᱢᱟᱥᱮ ᱮᱜᱽᱨᱳ ᱪᱮᱛᱟᱱ ᱨᱮ ᱟᱹᱞᱤᱧᱟᱜ ᱟᱹᱰᱤ ᱤᱱᱴᱟᱨᱮᱥᱴ ᱢᱮᱱᱟᱜᱼᱟ᱾ ᱟᱫᱚ ᱱᱚᱣᱟ ᱮᱜᱽᱨᱳ, ᱱᱚᱣᱟ ᱱᱟᱦᱟᱜ ᱮᱜᱽᱨᱤᱠᱟᱞᱪᱟᱨ ᱪᱮᱛᱟᱱ ᱨᱮ, ᱱᱚᱣᱟ ᱪᱟᱥᱵᱟᱥ ᱠᱟᱛᱮᱫ, ᱠᱚᱢᱟᱨᱥᱤᱭᱟᱞ ᱵᱮᱥᱤᱥ ᱛᱮ ᱪᱟᱥᱵᱟᱥ ᱠᱟᱛᱮᱫ ᱪᱮᱫ ᱞᱮᱠᱟ ᱵᱚᱱ ᱟᱬᱜᱚ ᱫᱟᱲᱮᱭᱟᱜᱼᱟ, ᱢᱤᱫᱴᱟᱝ ᱴᱤᱢ ᱵᱚᱱ ᱵᱮᱱᱟᱣ ᱠᱷᱟᱱ ᱱᱟᱯᱟᱭᱚᱜᱼᱟ᱾ ᱪᱮᱠᱟᱛᱮ ᱟᱵᱚᱣᱟᱜ ᱨᱤᱥᱳᱨᱥᱮᱥ ᱡᱟᱦᱟᱸ ᱛᱟᱦᱮᱱ ᱠᱟᱱᱟ, ᱟᱨ ᱟᱵᱚ ᱢᱟ ᱮᱜᱽᱨᱤᱠᱟᱞᱪᱟᱨ ᱨᱤᱞᱮᱴᱮᱰ ᱦᱚᱲ ᱠᱟᱱ ᱜᱮᱭᱟ ᱵᱚᱱ, ᱪᱟᱥᱵᱟᱥ ᱨᱮ ᱟᱵᱚ ᱥᱟᱱᱛᱟᱲ ᱠᱚ ᱡᱚᱛᱚ ᱥᱮᱞᱮᱫ ᱨᱮᱜᱮ ᱵᱚᱱ ᱛᱟᱦᱮᱱ ᱠᱟᱱᱟ᱾ ᱛᱚ ᱱᱚᱣᱟ ᱪᱮᱫ ᱞᱮᱠᱟ ᱢᱤᱫᱴᱟᱝ ᱴᱤᱢ ᱵᱚᱱ ᱵᱮᱱᱟᱣ ᱦᱩᱱᱟᱹᱝ, ᱱᱚᱣᱟ ᱢᱟᱨᱠᱮᱴᱤᱝ ᱨᱮᱭᱟᱜ ᱦᱚᱸ ᱟᱨ ᱟᱵᱚ ᱡᱟᱦᱟᱸ ᱯᱨᱚᱰᱟᱠᱥᱚᱱ ᱨᱮᱭᱟᱜ ᱦᱚᱸ, ᱟᱨ ᱱᱚᱣᱟ ᱨᱮᱭᱟᱜ ᱴᱤᱢ ᱵᱮᱱᱟᱣ ᱠᱷᱟᱱ ᱦᱩᱱᱟᱹᱝ, ᱚᱱᱠᱟᱜᱮ ᱢᱤᱫᱴᱟᱝ ᱡᱟᱭᱜᱟ ᱠᱚ ᱞᱤᱡ ᱤᱫᱤ ᱠᱟᱛᱮᱱ, ᱟᱨ ᱚᱠᱟᱨᱮ ᱤᱱᱯᱷᱨᱟᱥᱴᱨᱟᱠᱪᱟᱨ ᱵᱮᱥ ᱛᱟᱦᱮᱱᱟ, ᱤᱨᱤᱜᱮᱥᱚᱱ ᱨᱮᱭᱟᱜ ᱥᱩᱵᱤᱫᱷᱟ ᱛᱟᱦᱮᱱᱟ᱾ ᱢᱤᱫᱴᱟᱝ ᱟᱵᱚᱣᱟᱜ ᱥᱚᱢᱚᱥᱥᱟ ᱱᱚᱣᱟ ᱠᱟᱱᱟ, ᱠᱟᱹᱴᱤᱡ ᱤᱨᱤᱜᱮᱥᱚᱱ, ᱪᱤᱠᱟᱹᱛᱮ ᱠᱚᱢᱟᱨᱥᱤᱭᱟᱞ ᱯᱚᱨᱯᱚᱡᱽ ᱨᱮ ᱡᱩᱫᱤ ᱵᱚᱱ ᱟᱬᱜᱚᱱᱟ ᱮᱜᱽᱨᱤᱠᱟᱞᱪᱟᱨ ᱨᱮ, ᱮᱱᱠᱷᱟᱱ ᱢᱟ ᱤᱨᱤᱜᱮᱥᱚᱱ ᱨᱮᱭᱟᱜ ᱟᱹᱰᱤ ᱱᱟᱦᱟᱜ ᱞᱟᱹᱠᱛᱤᱭᱟᱱ ᱡᱤᱱᱤᱥ ᱠᱟᱱᱟ᱾ ᱟᱨ ᱚᱱᱟ ᱞᱮᱱᱰ ᱯᱟᱱᱛᱮ ᱠᱟᱛᱮ ᱚᱠᱟᱨᱮ ᱢᱤᱫᱴᱟᱝ ᱴᱤᱢ ᱵᱚᱱ ᱵᱮᱱᱟᱣᱟ, ᱱᱚᱣᱟ ᱮᱜᱽᱨᱤᱠᱟᱞᱪᱟᱨ ᱥᱮᱠᱴᱚᱨ ᱨᱮ ᱟᱵᱚ ᱵᱚᱱ ᱤᱱᱵᱷᱮᱥᱴ ᱤᱫᱤᱭᱟᱧ ᱢᱮᱱᱮᱫᱼᱟ ᱦᱩᱱᱟᱹᱝ, ᱟᱨ ᱵᱚᱱ ᱠᱚᱨᱟᱣ ᱟᱵᱚᱱ ᱦᱩᱱᱟᱹᱝ, ᱚᱱᱟ ᱞᱟᱹᱜᱤᱫ ᱟᱹᱵᱤᱱᱟᱜ ᱢᱟᱥᱮ ᱪᱮᱫ ᱨᱟᱭ ᱢᱮᱱᱟᱜᱼᱟ? ᱟᱨ ᱱᱚᱣᱟ ᱫᱚ ᱞᱚᱜᱚᱱ ᱫᱷᱟᱨᱟ ᱵᱚᱱ ᱠᱚᱨᱟᱣᱤᱧ ᱢᱮᱱᱮᱫᱼᱟ, ᱪᱮᱠᱟᱛᱮ ᱮᱜᱽᱨᱤᱠᱟᱞᱪᱟᱨ ᱞᱤᱧ ᱵᱷᱟᱹᱵᱤᱭᱟ ᱩᱱᱟᱹᱜ ᱢᱟᱱᱮ ᱠᱮᱴᱮᱡ ᱤᱱᱵᱷᱮᱥᱴᱢᱮᱱᱴ ᱞᱟᱜᱟᱜ ᱞᱮᱠᱟ ᱫᱚ ᱵᱟᱭ ᱵᱩᱡᱷᱟᱹᱜ ᱠᱟᱱᱟ, ᱤᱧᱟᱹᱜ ᱦᱤᱥᱟᱹᱵ ᱛᱤᱧ ᱢᱮᱱᱮᱫᱼᱟ, ᱮᱴᱟᱜ ᱠᱚ ᱞᱮᱠᱟ᱾ ᱟᱫᱚ ᱱᱚᱜᱼᱚᱭ ᱱᱚᱣᱟ ᱢᱤᱫᱴᱟᱝ ᱴᱤᱢ ᱵᱮᱱᱟᱣ ᱠᱟᱛᱮᱫ ᱪᱮᱫ ᱞᱮᱠᱟ ᱵᱚᱱ ᱱᱚᱣᱟ ᱵᱚᱱ ᱨᱟᱠᱟᱵᱟ ᱟᱵᱚ ᱢᱚᱭᱩᱨᱵᱷᱚᱸᱡᱽ ᱨᱮ ᱚᱠᱟ ᱵᱞᱚᱠ ᱨᱮ ᱵᱟᱠᱷᱟᱱ ᱡᱟᱦᱟᱸ ᱨᱮᱜᱮ ᱢᱤᱫᱴᱟᱝ ᱵᱚᱱ ᱥᱴᱟᱨᱴ ᱵᱤᱰᱟᱹᱣᱟ ᱥᱮ, ᱢᱟᱥᱮ ᱱᱚᱣᱟ ᱪᱮᱛᱟᱱ ᱨᱮ ᱪᱮᱫ ᱵᱤᱱ ᱢᱮᱱᱟ ᱵᱟᱦᱟᱫᱩᱨ ᱜᱚᱢᱠᱮ? ᱥᱩᱱᱤᱞ ᱜᱚᱢᱠᱮ, ᱟᱹᱰᱤ ᱟᱹᱰᱤ ᱥᱟᱨᱦᱟᱣ᱾ ᱮᱠᱪᱩᱭᱮᱞᱤ ᱡᱩᱢᱤᱫ ᱟᱠᱷᱲᱟ ᱡᱟᱦᱟᱸ ᱧᱩᱛᱩᱢ ᱟᱠᱟᱱᱟ, ᱚᱱᱟ ᱫᱚ ᱢᱤᱫᱴᱤᱡ ᱩᱭᱦᱟᱹᱨ ᱠᱟᱛᱮ ᱧᱩᱛᱩᱢ ᱟᱠᱟᱱᱟ, ᱡᱟᱦᱟᱸ ᱨᱮ ᱟᱠᱷᱲᱟ ᱨᱮ ᱪᱮ ᱡᱟᱦᱟᱸ ᱡᱟᱭᱜᱟ ᱨᱮ ᱟᱵᱚ ᱵᱚᱱ ᱵᱷᱟᱹᱵᱤ ᱟᱠᱟᱱᱟ᱾ ᱟᱫᱚ ᱱᱤᱛᱚᱜ ᱡᱟᱦᱟᱸ ᱵᱤᱡᱽᱱᱮᱥ ᱢᱤᱫᱴᱤᱡ ᱢᱚᱰᱮᱞ ᱫᱮᱠᱷᱟᱣ ᱮᱱᱟ ᱞᱩᱜᱽᱲᱤ ᱨᱮ, ᱱᱚᱣᱟ ᱞᱩᱜᱽᱲᱤ ᱪᱷᱟᱰᱟ ᱠᱟᱛᱮ ᱡᱮ ᱰᱨᱮᱥ ᱢᱮᱴᱮᱨᱤᱭᱟᱞ ᱨᱮᱱᱟᱝ ᱡᱟᱦᱟᱸ ᱫᱚᱠᱟᱱ ᱪᱷᱟᱰᱟ ᱠᱟᱛᱮ ᱱᱚᱣᱟ ᱡᱟᱦᱟᱱᱟᱜ ᱵᱤᱡᱽᱱᱮᱥ ᱜᱮ, ᱤᱱᱵᱷᱮᱥᱴᱢᱮᱱᱴ ᱡᱟᱦᱟᱸ ᱜᱮ ᱱᱚᱰᱮ ᱞᱤᱧ ᱞᱟᱹᱭ ᱠᱮᱜᱼᱟ, ᱡᱟᱦᱟᱸ ᱨᱮᱱᱟᱜ ᱱᱚᱣᱟ ᱠᱚᱱᱥᱮᱯᱴ, ᱱᱚᱣᱟ ᱡᱚᱛᱚᱣᱟᱜ ᱨᱮ ᱮᱜᱽᱨᱤᱠᱟᱞᱪᱟᱨ ᱦᱚᱸᱵᱤᱱ ᱠᱚᱨᱟᱣ ᱠᱮᱭᱟ, ᱟᱨ ᱪᱮ ᱢᱤᱫᱴᱤᱡ ᱜᱨᱚᱥᱟᱨᱤ ᱫᱚᱠᱟᱱ ᱨᱮᱵᱤᱱ ᱠᱚᱨᱟᱣ ᱠᱮᱭᱟ, ᱢᱤᱫᱴᱤᱡ ᱯᱟᱱ ᱫᱚᱠᱟᱱ ᱨᱮᱦᱚᱸ ᱵᱤᱱ ᱠᱚᱨᱟᱣ ᱠᱮᱭᱟ, ᱦᱳᱴᱮᱞ ᱵᱤᱡᱽᱱᱮᱥ ᱨᱮᱦᱚᱸ ᱵᱤᱱ ᱠᱚᱨᱟᱣ ᱠᱮᱭᱟ᱾ ᱡᱟᱥᱴ ᱱᱚᱣᱟ ᱜᱮ ᱯᱮᱭᱟ ᱡᱤᱱᱤᱥ, ᱯᱮᱭᱟ ᱡᱤᱱᱤᱥ ᱟᱵᱚ ᱡᱩᱫᱤ ᱵᱚᱱ ᱯᱷᱩᱞᱯᱷᱤᱞ ᱠᱮᱭᱟ, ᱟᱨ ᱯᱷᱩᱞᱯᱷᱤᱞ ᱨᱮᱱᱟᱜ ᱫᱚ ᱚᱱᱟ ᱡᱩᱢᱤᱫ ᱨᱮᱱᱟᱜ ᱠᱚᱱᱥᱮᱯᱴ ᱛᱮ, ᱮᱱᱠᱷᱟᱱ ᱡᱩᱢᱤᱫ ᱨᱮᱱᱟᱜ ᱠᱚᱱᱥᱮᱯᱴ ᱠᱷᱟᱱ ᱡᱟᱦᱟᱸᱭ ᱠᱚ ᱤᱱᱵᱷᱮᱥᱴ ᱢᱟ, ᱩᱱᱠᱩ ᱦᱚᱸ ᱤᱱᱵᱷᱮᱥᱴᱚᱨ ᱦᱚᱸ ᱟᱠᱚ ᱤᱱᱴᱟᱨᱮᱥᱴ ᱠᱚ ᱧᱟᱢᱟ, ᱡᱟᱦᱟᱸᱭ ᱚᱸᱰᱮ ᱴᱟᱭᱤᱢ ᱠᱚ ᱮᱢᱟ, ᱪᱮ ᱤᱱᱵᱷᱚᱞᱵᱷ ᱠᱚ ᱛᱟᱦᱮᱱᱟ, ᱩᱱᱠᱩ ᱦᱚᱸ ᱢᱤᱫᱴᱤᱡ ᱮᱢᱯᱞᱚᱭᱢᱮᱱᱴ ᱠᱚ ᱧᱟᱢᱟ, ᱟᱨ ᱡᱟᱦᱟᱸᱭ ᱚᱱᱟᱨᱮ ᱚᱱᱟᱨᱥᱤᱯ ᱮ ᱛᱟᱦᱮᱱᱟ, ᱩᱱᱤ ᱦᱚᱸ ᱢᱤᱫᱴᱤᱡ ᱟᱡ ᱦᱚᱸ ᱮᱢᱯᱞᱚᱭᱢᱮᱱᱴ ᱧᱟᱢᱟ, ᱩᱱᱤ ᱦᱚᱸ ᱵᱮᱥ ᱴᱟᱠᱟᱭ ᱧᱟᱢᱟ᱾ ᱛᱚ ᱱᱚᱜᱼᱚ ᱱᱚᱣᱟ ᱡᱤᱱᱤᱥ ᱟᱵᱚ ᱱᱮᱠᱥᱴ ᱫᱚ ᱮᱜᱽᱨᱤᱠᱟᱞᱪᱟᱨ ᱥᱮᱠᱴᱚᱨ ᱨᱮ ᱠᱚᱨᱟᱣ ᱞᱟᱹᱜᱤᱫ ᱜᱟᱶᱛᱟ ᱦᱚᱸᱭ ᱩᱭᱦᱟᱹᱨ ᱟᱠᱟᱫᱼᱟ᱾ ᱟᱨ ᱜᱟᱶᱛᱟ ᱩᱭᱦᱟᱹᱨ ᱛᱩᱞᱩᱡ ᱛᱮ ᱟᱹᱞᱤᱧᱟᱜ ᱦᱚᱸ ᱱᱮᱠᱥᱴ ᱯᱞᱟᱱᱤᱝ ᱟᱹᱛᱩ ᱨᱮ ᱮᱜᱽᱨᱤᱠᱟᱞᱪᱟᱨ ᱱᱚᱣᱟ ᱢᱚᱰᱮᱞ ᱛᱮ ᱠᱚᱨᱟᱣ ᱨᱮᱱᱟᱜ᱾ ᱛᱚ ᱟᱞᱮ ᱟᱹᱛᱩ ᱨᱮᱱ ᱠᱤᱪᱷᱤ ᱪᱟᱹᱠᱨᱤ ᱦᱚᱲ ᱠᱚ ᱱᱚᱣᱟ ᱛᱮᱦᱮᱧᱟᱜ ᱡᱩᱢ ᱢᱤᱴᱤᱝ ᱨᱮ ᱡᱩᱫᱤ ᱠᱚ ᱥᱮᱞᱮᱫ ᱠᱟᱱᱟ, ᱛᱚ ᱱᱩᱠᱩ ᱠᱚ ᱛᱩᱞᱩᱡ ᱛᱮ ᱪᱟᱹᱠᱨᱤ ᱦᱚᱲ ᱛᱩᱞᱩᱡ ᱪᱟᱥ ᱫᱚ ᱱᱚᱣᱟ ᱫᱚ ᱦᱩᱭᱩᱜ ᱠᱟᱱᱟ ᱢᱟᱱᱮ ᱯᱷᱟᱨᱢ ᱵᱤᱡᱽᱱᱮᱥ᱾ ᱵᱟᱦᱟᱫᱩᱨ ᱫᱟ ᱛᱟᱹᱠᱤᱱᱟᱜ ᱱᱮᱴᱣᱟᱨᱠ ᱯᱨᱚᱵᱞᱮᱢ ᱦᱩᱭᱩᱜ ᱠᱟᱱᱟ, ᱯᱟᱞᱮᱫ ᱱᱮᱴ ᱠᱚᱨᱮᱱᱟᱜ ᱤᱥᱩ ᱠᱟᱱᱟ᱾ ᱟᱫᱚ ᱢᱳᱦᱚᱱ᱾ ᱛᱚ ᱯᱷᱟᱨᱢ ᱫᱚ ᱱᱚᱣᱟ ᱦᱮᱞᱳ᱾ ᱦᱮᱸ, ᱚᱰᱤᱭᱳ ᱛᱮᱦᱚᱸᱢ ᱨᱚᱲ ᱫᱟᱲᱮᱭᱟᱜᱼᱟ ᱫᱟᱫᱟ, ᱚᱰᱤᱭᱳ ᱛᱮ ᱡᱩᱫᱤ ᱨᱚᱲ ᱨᱮᱱᱟᱜ ᱢᱮᱱᱟᱜᱼᱟ᱾ ᱦᱮᱸ, ᱵᱟᱝᱜᱮ, ᱚᱸᱰᱮ ᱠᱚᱞ ᱞᱮᱱᱟ, ᱰᱤᱥᱴᱟᱨᱵ ᱧᱚᱜ ᱮᱱᱟ᱾ ᱟᱪᱪᱷᱟ, ᱴᱷᱤᱠ ᱜᱮᱭᱟ᱾ ᱛᱚ ᱱᱚᱜᱼᱚ ᱟᱹᱰᱤ ᱞᱚᱜᱚᱱ ᱦᱩᱭᱩᱜ ᱠᱟᱱᱟ, ᱡᱩᱞᱟᱭ ᱥᱮᱫ ᱜᱮ ᱠᱟᱹᱢᱤ ᱮᱦᱚᱵᱟ᱾ ᱟᱨ ᱱᱚᱣᱟ ᱱᱤᱭᱟᱹ ᱫᱷᱟᱣ ᱦᱩᱞ ᱨᱮ ᱜᱚᱴᱟᱜ ᱞᱮᱠᱟ ᱟᱥᱟᱜ ᱠᱟᱱᱟ᱾ ᱱᱚᱣᱟ ᱫᱚ ᱦᱩᱭᱩᱜ ᱠᱟᱱᱟ ᱟᱵᱚ ᱫᱮᱥᱤ ᱥᱤᱢ ᱵᱚᱱ ᱪᱟᱥ ᱠᱚᱜᱮᱭᱟ᱾ ᱮᱱᱠᱷᱟᱱ ᱟᱵᱚ ᱟᱹᱛᱩ ᱦᱚᱲ ᱫᱚ ᱚᱱᱟ ᱨᱮᱫᱚ ᱮᱠᱥᱯᱤᱨᱤᱭᱮᱱᱥ ᱟᱠᱚ, ᱪᱮ ᱚᱱᱟ ᱨᱮ ᱟᱠᱚ ᱴᱨᱮᱱᱰ ᱜᱮᱭᱟ ᱠᱚ᱾ ᱟᱨ ᱟᱵᱚ ᱟᱹᱛᱩ ᱨᱮᱱ ᱢᱮᱨᱚᱢ ᱦᱚᱸᱠᱚ ᱪᱟᱥ ᱠᱚᱜᱮᱭᱟ, ᱫᱮᱥᱤ ᱢᱮᱨᱚᱢ, ᱚᱱᱟ ᱨᱮᱦᱚᱸ ᱟᱠᱚ ᱫᱚ ᱮᱠᱥᱯᱤᱨᱤᱭᱮᱱᱥ, ᱴᱨᱮᱱᱰ, ᱵᱟᱰᱟᱭ ᱜᱮᱭᱟ ᱠᱚ᱾ ᱱᱟᱥᱮᱱᱟᱜ ᱜᱟᱭᱤᱰᱞᱟᱭᱤᱱ ᱟᱨ ᱯᱷᱟᱱᱰ ᱛᱟᱦᱮᱱ ᱠᱷᱟᱡ ᱫᱚ ᱠᱚᱢᱟᱨᱥᱤᱭᱟᱞ ᱵᱤᱡᱽᱱᱮᱥ ᱦᱩᱭᱩᱜᱼᱟ ᱢᱮᱱᱛᱮ ᱱᱚᱣᱟ ᱞᱮ ᱩᱨᱟᱹᱞ ᱟᱠᱟᱫᱼᱟ᱾ ᱢᱟᱱᱮ ᱫᱚ ᱢᱤᱫᱴᱟᱝ ᱢᱟᱨᱟᱝ ᱡᱟᱭᱜᱟ ᱨᱮ ᱵᱟᱣᱩᱱᱰᱟᱨᱤ ᱮᱥᱮᱫ ᱠᱟᱛᱮ, ᱢᱟᱱᱮ ᱠᱚᱢᱟᱨᱥᱤᱭᱟᱞ ᱵᱮᱥᱤᱥ ᱛᱮ ᱫᱮᱥᱤ ᱥᱤᱢ ᱪᱟᱥ ᱟᱨ ᱫᱮᱥᱤ ᱢᱮᱨᱚᱢ ᱪᱟᱥ, ᱱᱚᱣᱟ ᱞᱮ ᱩᱨᱟᱹᱞ ᱟᱠᱟᱫᱼᱟ᱾ ᱱᱚᱣᱟ ᱦᱚᱸ ᱦᱩᱭ ᱫᱟᱲᱮᱭᱟᱜᱼᱟ ᱢᱤᱫᱴᱟᱝ ᱯᱷᱟᱨᱢᱤᱝ ᱢᱚᱰᱮᱞ, ᱮᱦᱚᱵ ᱡᱟᱦᱟᱸ ᱜᱟᱶᱛᱟᱭ ᱠᱚᱨᱟᱣ ᱠᱮᱜᱼᱟ ᱢᱚᱰᱮᱞ ᱦᱤᱥᱟᱹᱵ ᱛᱮ, ᱱᱚᱣᱟ ᱦᱚᱸ ᱡᱩᱫᱤ ᱥᱟᱠᱥᱮᱥᱚᱜᱼᱟ ᱢᱤᱫ ᱥᱮᱨᱢᱟ ᱵᱟᱨ ᱥᱮᱨᱢᱟ ᱨᱮ, ᱛᱚ ᱱᱚᱣᱟ ᱦᱚᱸᱵᱚᱱ ᱵᱟᱲᱟᱭ ᱫᱟᱲᱮᱭᱟᱜᱼᱟ ᱡᱮ ᱱᱚᱣᱟ ᱦᱚᱸ ᱢᱤᱫᱴᱤᱡ ᱚᱱᱠᱟᱱ ᱜᱮ ᱟᱨᱦᱚᱸ ᱮᱴᱟᱜ ᱟᱹᱛᱩ ᱠᱚᱦᱚᱸ ᱵᱚᱱ ᱠᱚᱨᱟᱣ ᱫᱟᱲᱮᱭᱟᱜᱼᱟ᱾ ᱟᱨ ᱚᱱᱟ ᱢᱟᱫᱽᱫᱷᱚᱢ ᱛᱮ ᱟᱹᱛᱩ ᱨᱮᱱᱟᱝ ᱰᱮᱵᱷᱞᱚᱯᱢᱮᱱᱴ ᱟᱹᱰᱤ ᱱᱟᱯᱟᱭ ᱛᱮ ᱦᱩᱭ ᱫᱟᱲᱮᱭᱟᱜᱼᱟ᱾ ᱡᱟᱦᱟᱸ ᱯᱨᱚᱯᱷᱤᱴ ᱟᱹᱞᱤᱧ ᱡᱟᱦᱟᱸ ᱤᱭᱩᱴᱩᱵᱽ ᱠᱚᱨᱮ ᱞᱤᱧ ᱧᱮᱞ ᱵᱟᱲᱟ ᱟᱠᱟᱫᱼᱟ, ᱚᱱᱟᱨᱮ ᱡᱟᱦᱟᱸ ᱞᱮᱠᱟ ᱯᱨᱚᱯᱷᱤᱴ ᱠᱚ ᱞᱟᱹᱭᱮᱜᱼᱟ, ᱚᱱᱟ ᱦᱤᱥᱟᱹᱵ ᱛᱮ ᱡᱩᱫᱤ 50% ᱦᱚᱸ ᱯᱨᱚᱯᱷᱤᱴᱚᱜ ᱨᱮᱦᱚᱸ ᱟᱹᱰᱤ ᱜᱟᱱ ᱪᱮᱧᱡᱽ ᱟᱹᱛᱩ ᱨᱮ ᱦᱩᱭ ᱫᱟᱲᱮᱭᱟᱜᱼᱟ᱾ ᱛᱚ ᱟᱵᱚ ᱪᱟᱥ ᱨᱮᱱᱟᱜ ᱦᱚᱸ ᱱᱚᱝᱠᱟ ᱵᱚᱱ ᱠᱚᱨᱟᱣ ᱫᱟᱲᱮᱭᱟᱜᱼᱟ, ᱢᱟᱱᱮ ᱵᱤᱡᱽᱱᱮᱥ ᱫᱚ ᱱᱚᱝᱠᱟ ᱟᱹᱵᱤᱱ ᱠᱤᱪᱷᱩ ᱠᱟᱹᱢᱤ ᱠᱚ ᱟᱨ ᱠᱤᱪᱷᱩ ᱫᱚᱠᱚ ᱛᱟᱦᱮᱸᱭᱟ ᱜᱚᱲᱚ ᱠᱚ, ᱮᱱ ᱮᱱᱟᱝ ᱜᱮ ᱜᱟᱱᱚᱜᱼᱟ᱾ ᱡᱚᱛᱚ ᱦᱚᱲ ᱵᱚᱱ ᱠᱟᱹᱢᱤᱭᱟ ᱚᱱᱠᱟ ᱦᱚᱸ ᱵᱟᱝ ᱥᱚᱢᱵᱷᱚᱵᱟ, ᱪᱮ ᱡᱚᱛᱚ ᱦᱚᱲ ᱵᱚᱱ ᱜᱚᱲᱚᱜᱼᱟ ᱚᱱᱠᱟ ᱦᱚᱸ ᱵᱟᱝ ᱥᱚᱢᱵᱷᱚᱵᱟ᱾ ᱛᱚ ᱱᱚᱜᱼᱚ ᱱᱚᱝᱠᱟᱱ ᱯᱟᱨᱴᱤᱥᱚᱱ ᱠᱟᱛᱮ ᱚᱱᱟ ᱢᱚᱰᱮᱞ ᱦᱚᱸ ᱱᱟᱜ ᱮᱦᱚᱵᱚᱜᱼᱟ, ᱟᱹᱞᱤᱧᱟᱜ ᱟᱹᱛᱩ ᱠᱷᱚᱡ ᱜᱮᱞᱤᱧ ᱠᱚᱨᱟᱣᱟ᱾ ᱛᱚ ᱜᱟᱱᱚᱜᱼᱟ ᱱᱚᱣᱟ, ᱡᱟᱥᱴ ᱡᱟᱦᱟᱸ ᱠᱚᱱᱥᱮᱯᱴ ᱞᱤᱧ ᱢᱮᱱ ᱠᱮᱜᱼᱟ ᱚᱱᱟ ᱠᱚᱱᱥᱮᱯᱴ ᱛᱮᱜᱮ ᱮᱠᱷᱟᱱ ᱟᱹᱛᱩ ᱦᱚᱲ ᱛᱟᱞᱟ ᱛᱮᱜᱮ ᱠᱚᱨᱟᱜ ᱢᱟ᱾ ᱯᱟᱨᱥᱚᱱᱟᱞ ᱡᱩᱫᱤ ᱵᱤᱱ ᱵᱤᱡᱽᱱᱮᱥᱟ, ᱮᱱᱠᱷᱟᱡ ᱚᱱᱟ ᱯᱩᱭᱥᱟᱹ ᱫᱚ ᱟᱹᱵᱤᱱᱟᱜ ᱯᱟᱨᱥᱚᱱᱟᱞ ᱠᱟᱹᱢᱤ ᱨᱮ ᱞᱟᱜᱟᱜᱼᱟ, ᱥᱟᱶᱛᱟ ᱠᱟᱹᱢᱤ ᱨᱮᱫᱚ ᱛᱤᱥ ᱦᱚᱸ ᱵᱟᱭ ᱞᱟᱜᱟᱜᱼᱟ᱾ ᱚᱱᱟ ᱞᱟᱹᱜᱤᱫ ᱟᱵᱚ ᱫᱚ ᱡᱟᱦᱟᱸ ᱜᱮ ᱱᱚᱣᱟ ᱢᱚᱰᱮᱞ ᱦᱩᱭᱩᱜ ᱠᱟᱱᱟ, ᱱᱚᱣᱟ ᱫᱚ ᱥᱟᱶᱛᱟ ᱛᱩᱞᱩᱡ ᱛᱮ, ᱟᱨ ᱡᱟᱦᱟᱸᱭᱟᱜ ᱚᱱᱟᱨᱥᱤᱯ ᱛᱟᱦᱮᱱᱟ, ᱩᱱᱤᱜᱮ ᱢᱟᱹᱞᱤᱠ ᱛᱟᱦᱮᱱᱟ, ᱩᱱᱤ ᱫᱚᱭ ᱵᱮᱱᱤᱯᱷᱤᱴᱚᱜ ᱜᱮᱭᱟ᱾ ᱟᱡ ᱠᱤᱪᱷᱤ ᱚᱝᱥᱚ, ᱡᱟᱦᱟᱸ ᱞᱮᱠᱟ 5% ᱟᱵᱚ ᱯᱨᱚᱯᱷᱤᱴ ᱥᱟᱶᱛᱟ ᱠᱟᱹᱢᱤ ᱨᱮ ᱞᱟᱜᱟᱣᱟᱭ, ᱤᱱᱟᱹᱜᱮ ᱞᱟᱜᱟᱣᱟᱭ, 5%, 10%, ᱡᱟᱦᱟᱸ ᱛᱤᱱᱟᱹᱜ ᱟᱡ ᱮ ᱫᱟᱲᱮᱭᱟᱜᱼᱟ᱾ ᱛᱚ ᱱᱚᱜᱼᱚ ᱱᱚᱣᱟ ᱢᱚᱰᱮᱞ ᱛᱮ ᱟᱵᱚ ᱵᱚᱱ ᱫᱟᱲᱮᱭᱟᱜᱼᱟ ᱪᱟᱥ ᱦᱚᱸ ᱪᱮ ᱮᱴᱟᱜ ᱵᱤᱡᱽᱱᱮᱥ ᱠᱚᱦᱚᱸ᱾ ᱢᱟ ᱛᱚᱵᱮ ᱟᱹᱞᱤᱧ ᱟᱹᱵᱤᱱᱟᱜ ᱛᱮᱞᱟ ᱯᱟᱞᱮ ᱞᱤᱧ ᱮᱢ ᱠᱮᱜᱼᱟ, ᱚᱱᱠᱟ ᱞᱤᱧ ᱵᱩᱡᱷᱟᱹᱣ ᱠᱮᱜᱼᱟ᱾ ᱟᱹᱰᱤ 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 ᱥᱟᱨᱦᱟᱣ᱾ ᱟᱥᱟᱭᱟᱞᱤᱧ ᱱᱚᱰᱮ ᱟᱨ ᱢᱳᱦᱚᱱ ᱪᱚᱸᱫᱽᱨᱚ ᱜᱚᱢᱠᱮ ᱛᱤᱠᱤᱱ ᱛᱤ ᱠᱤᱱ ᱛᱩᱞ ᱟᱠᱟᱫ, ᱡᱩᱫᱤ ᱟᱣᱟᱡᱽ ᱟᱸᱡᱚᱢᱚᱜ ᱠᱟᱱᱟ ᱛᱟᱵᱤᱱ, ᱮᱱᱠᱷᱟᱱ ᱢᱤᱭᱩᱴ ᱵᱤᱱ ᱚᱪᱚᱜᱟ ᱟᱨ ᱠᱟᱛᱷᱟ ᱵᱤᱱ ᱫᱚᱦᱚᱭᱟ᱾ ᱟᱨ ᱥᱟᱱᱛᱷᱟᱞᱤ ᱟᱹᱨᱤᱪᱟᱹᱞᱤ ᱜᱚᱢᱠᱮ ᱛᱤᱠᱤᱱ ᱦᱚᱸ ᱦᱮᱱᱰ ᱠᱤᱱ ᱛᱩᱞ ᱟᱠᱟᱫᱼᱟ, ᱩᱱᱠᱤᱱ ᱴᱷᱮᱱ ᱦᱚᱸ ᱱᱮᱦᱚᱨ ᱢᱮᱱᱟᱜᱼᱟ, ᱡᱩᱫᱤ ᱟᱣᱟᱡᱽ ᱵᱤᱱ ᱟᱸᱡᱚᱢᱮᱜᱼᱟ, ᱮᱱᱠᱷᱟᱱ ᱟᱹᱵᱤᱱ ᱦᱚᱸ ᱠᱟᱛᱷᱟ ᱵᱤᱱ ᱫᱚᱦᱚᱭᱟ᱾ ᱥᱟᱱᱛᱷᱟᱞᱤ ᱟᱹᱨᱤᱪᱟᱹᱞᱤ ᱜᱚᱢᱠᱮ ᱛᱤᱠᱤᱱ ᱡᱩᱫᱤ ᱵᱤᱱ ᱟᱸᱡᱚᱢᱮᱜᱼᱟ ᱟᱲᱟᱝ, ᱮᱱᱠᱷᱟᱱ ᱟᱹᱵᱤᱱ ᱠᱟᱛᱷᱟ ᱵᱤᱱ ᱫᱚᱦᱚ ᱫᱟᱲᱮᱭᱟᱜᱼᱟ ᱢᱤᱭᱩᱴ ᱚᱪᱚᱜ ᱠᱟᱛᱮ᱾ ᱟᱢᱯᱟ ᱫᱟᱫᱟ ᱛᱤᱠᱤᱱ ᱴᱷᱮᱱ ᱞᱤᱧ ᱱᱮᱦᱚᱨᱚᱜᱼᱟ, ᱱᱟᱹᱠᱤᱱ ᱢᱟ ᱵᱟᱹᱠᱤᱱ ᱨᱚᱲᱮᱜᱼᱟ᱾ ᱟᱢᱯᱟ ᱫᱟᱫᱟ ᱛᱤᱠᱤᱱ ᱴᱷᱮᱱ ᱞᱤᱧ ᱱᱮᱦᱚᱨᱚᱜᱼᱟ, ᱢᱤᱫ ᱵᱟᱨ ᱠᱟᱛᱷᱟ ᱟᱹᱵᱤᱱ ᱦᱚᱸ ᱡᱩᱫᱤ ᱠᱩᱞᱤ ᱠᱚ ᱢᱮᱱᱟᱜᱼᱟ, ᱠᱩᱞᱤ ᱵᱤᱱ ᱫᱚᱦᱚ ᱫᱟᱲᱮᱭᱟᱜᱼᱟ, ᱭᱟ ᱠᱚᱱᱥᱮᱯᱴ ᱨᱮ ᱡᱟᱦᱟᱱᱟᱜ ᱚᱱᱠᱟᱱᱟᱜ ᱟᱹᱵᱤᱱᱟᱜ ᱡᱟᱦᱟᱱᱟᱜ ᱢᱮᱱᱟᱜᱼᱟ ᱟᱨᱦᱚᱸ, ᱚᱱᱠᱟ ᱚᱱᱟ ᱵᱤᱱ ᱫᱚᱦᱚ ᱫᱟᱲᱮᱭᱟᱜᱼᱟ᱾ ᱥᱟᱱᱟᱢ ᱠᱚ ᱡᱚᱦᱟᱨ᱾ ᱟᱹᱰᱤ ᱱᱟᱯᱟᱭ ᱠᱚᱱᱥᱮᱯᱴ ᱠᱟᱱᱟ, ᱠᱚᱱᱥᱮᱯᱴ ᱫᱚᱧ ᱠᱩᱥᱤ ᱟᱠᱟᱫᱼᱟ᱾ ᱟᱨ ᱮᱢᱱᱤ ᱜᱟᱞᱢᱟᱨᱟᱣ ᱢᱟᱲᱟᱝ ᱠᱷᱚᱱ ᱜᱮ ᱦᱩᱭ ᱠᱟᱱᱟ ᱡᱮᱦᱮᱛᱩ, ᱚᱱᱟᱛᱮ ᱱᱟᱦᱟᱜ ᱱᱟᱥᱮ ᱫᱚᱧ ᱵᱟᱲᱟᱭ ᱜᱮᱭᱟ᱾ ᱟᱫᱚ ᱱᱚᱰᱮ ᱤᱧ ᱢᱤᱫᱴᱟᱝ ᱵᱟᱲᱟᱭ ᱥᱟᱱᱟ ᱠᱤᱫᱤᱧᱟ, ᱡᱮ ᱡᱩᱢᱤᱫ ᱫᱚ ᱢᱤᱫᱴᱤᱡ ᱜᱟᱶᱛᱟ ᱞᱮᱠᱟ ᱟᱸᱡᱚᱢᱚᱜ ᱠᱟᱱᱟ, ᱟᱨ ᱵᱤᱡᱽᱱᱮᱥ ᱢᱚᱰᱮᱞ ᱫᱚ ᱚᱱᱟ ᱫᱚ ᱢᱤᱫᱴᱤᱡ ᱵᱤᱡᱽᱱᱮᱥ ᱜᱮ ᱠᱟᱱᱟ᱾ ᱛᱚ ᱱᱚᱣᱟ ᱡᱟᱦᱟᱸ ᱠᱟᱹᱢᱤᱜ ᱠᱟᱱᱟ ᱡᱟᱦᱟᱸᱭᱟᱜ ᱧᱩᱛᱩᱢ ᱛᱮ ᱱᱟᱦᱟᱜ, ᱛᱚ ᱚᱱᱟ ᱨᱮᱡᱤᱥᱴᱨᱮᱥᱚᱱ ᱫᱚ ᱵᱤᱡᱽᱱᱮᱥ ᱫᱚ ᱚᱠᱟ ᱞᱮᱠᱟ ᱟᱨ ᱡᱟᱦᱟᱱᱟᱜ ᱡᱩᱢᱤᱫ ᱜᱟᱶᱛᱟ, ᱟᱫᱚ ᱚᱱᱟ ᱵᱟᱨᱭᱟ ᱡᱟᱦᱟᱸ ᱮᱱᱡᱤᱳ, ᱟᱫᱚ ᱚᱱᱟ ᱛᱟᱞᱟᱨᱮ ᱥᱟᱹᱜᱟᱹᱭ ᱚᱠᱟ ᱞᱮᱠᱟ ᱥᱮ ᱚᱱᱟ ᱫᱚ ᱚᱠᱟ ᱞᱮᱠᱟ ᱠᱟᱹᱢᱤ ᱠᱟᱱᱟ, ᱚᱱᱟ ᱵᱟᱨᱭᱟ ᱨᱮᱱᱟᱝ ᱠᱟᱹᱡ ᱤᱧ ᱵᱟᱲᱟᱭ ᱥᱟᱱᱟᱧ ᱠᱟᱱᱟ᱾ ᱮᱱᱡᱤᱳ ᱨᱮᱱᱟᱝ ᱟᱨ ᱦᱮᱸ, ᱟᱹᱰᱤ ᱟᱹᱰᱤ ᱥᱟᱨᱦᱟᱣ᱾ ᱚᱱᱮᱞᱤᱧ ᱢᱮᱛᱟᱫ ᱵᱤᱱᱟ, ᱟᱹᱞᱤᱧ ᱦᱚᱸ ᱢᱤᱫᱴᱤᱡ ᱪᱟᱹᱠᱨᱤ ᱦᱚᱲ ᱟᱨ ᱜᱟᱶᱛᱟ ᱦᱚᱸ ᱪᱟᱹᱠᱨᱤ ᱦᱚᱲᱟᱜ ᱜᱟᱶᱛᱟ ᱠᱟᱱᱟ᱾ ᱟᱞᱮ ᱰᱟᱭᱨᱮᱠᱴᱞᱤ ᱵᱟᱞᱮ ᱵᱤᱡᱽᱱᱮᱥ ᱜᱮᱭᱟ᱾ ᱤᱠᱷᱟᱹᱱ ᱯᱟᱹᱪᱷᱞᱟᱹ ᱠᱷᱚᱡ ᱫᱚᱵᱤᱱ ᱥᱟᱯᱳᱨᱴ ᱫᱟᱲᱮᱭᱟᱜᱼᱟ᱾ ᱟᱨ ᱱᱚᱣᱟ ᱦᱚᱸ ᱦᱩᱭ ᱫᱟᱲᱮᱭᱟᱜᱼᱟ, ᱛᱤᱱᱟᱹᱜ ᱞᱤᱜᱟᱞᱤ, ᱛᱤᱱᱟᱹᱜ ᱤᱞᱤᱜᱟᱞ ᱠᱟᱱᱟ, ᱱᱚᱣᱟ ᱫᱚ ᱵᱟᱹᱞᱤᱧ ᱢᱮᱱ ᱠᱮᱭᱟ᱾ ᱤᱠᱷᱟᱹᱱ ᱫᱤᱠᱩ ᱱᱚᱝᱠᱟ ᱥᱤᱥᱴᱮᱢ ᱛᱮᱠᱚ ᱵᱤᱡᱽᱱᱮᱥᱮᱜᱼᱟ᱾ ᱱᱚᱰᱮ ᱡᱟᱦᱟᱸᱭ ᱪᱟᱹᱠᱨᱤ ᱠᱚ ᱠᱟᱱᱟ ᱠᱚ, ᱩᱱᱠᱩ ᱴᱷᱮᱡ ᱠᱷᱚᱡ ᱜᱮ ᱱᱚᱣᱟ ᱫᱚ ᱪᱮᱫ ᱦᱩᱭ ᱟᱠᱟᱱᱟ, ᱡᱮ ᱪᱟᱹᱠᱨᱤ ᱦᱚᱲ ᱦᱚᱸ ᱟᱠᱚ ᱦᱚᱲ ᱫᱚᱦᱚ ᱠᱟᱛᱮᱫ ᱠᱚ ᱵᱤᱡᱽᱱᱮᱥᱮᱜᱼᱟ᱾ ᱛᱚ ᱟᱵᱚ ᱦᱚᱸ ᱱᱚᱝᱠᱟ ᱜᱮ ᱦᱚᱲ ᱫᱚᱦᱚ ᱠᱟᱛᱮᱫ ᱵᱚᱱ ᱵᱤᱡᱽᱱᱮᱥ ᱫᱟᱲᱮᱭᱟᱜᱼᱟ᱾ ᱛᱚ ᱧᱩᱛᱩᱢ ᱫᱚ ᱯᱤᱭᱳᱨᱞᱤ ᱞᱤᱧ ᱢᱮᱛᱟᱵᱤᱱ ᱠᱟᱱᱟ, ᱟᱞᱮᱭᱟᱜ ᱧᱩᱛᱩᱢ ᱫᱚ ᱵᱟᱝ ᱠᱟᱱᱟ᱾ ᱚᱱᱮ ᱟᱹᱞᱤᱧᱟᱜ ᱵᱟᱹᱦᱩᱣᱟᱜ ᱧᱩᱛᱩᱢ ᱛᱮ GST registration ᱦᱩᱭ ᱟᱠᱟᱱᱟ, ᱪᱮ ᱯᱮᱯᱟᱨ ᱣᱟᱨᱠᱥ ᱡᱟᱦᱟᱸ ᱚᱱᱟ ᱫᱚᱠᱟᱱ ᱨᱮᱱᱟᱝ ᱮᱜᱽᱨᱤᱢᱮᱱᱴ ᱦᱩᱭ ᱟᱠᱟᱱᱟ, ᱚᱱᱟ ᱦᱚᱸ ᱩᱱᱤᱭᱟᱜ ᱧᱩᱛᱩᱢ ᱛᱮᱜᱮ ᱡᱟᱦᱟᱸᱭᱟᱜ ᱢᱤᱫ ᱦᱚᱲᱟᱜ ᱧᱩᱛᱩᱢ ᱫᱚ ᱫᱚᱨᱠᱟᱨ ᱠᱟᱱ ᱜᱮᱭᱟ᱾ ᱛᱚ ᱩᱱᱤ ᱚᱱᱠᱟᱱᱤᱡ ᱦᱚᱲ ᱵᱤᱱ ᱤᱭᱟᱹᱭᱟ ᱡᱟᱦᱟᱸᱭ ᱟᱹᱵᱤᱱᱤᱡ ᱦᱚᱲᱮ ᱦᱩᱭ ᱠᱚᱜ ᱢᱟ, ᱡᱟᱦᱟᱸᱭᱮ ᱵᱚᱦᱚᱜ ᱟᱠᱟᱱᱟ ᱩᱱᱤᱡ ᱦᱚᱲ ᱦᱩᱭᱩᱜ ᱫᱚᱨᱠᱟᱨ᱾ ᱟᱹᱵᱤᱱ ᱡᱩᱫᱤ ᱮᱴᱟᱜ ᱦᱚᱲ ᱵᱤᱱ ᱵᱚᱦᱚᱜ ᱮᱭᱟ, ᱮᱱᱠᱷᱟᱱ ᱩᱱᱤ ᱮᱴᱟᱜ ᱥᱮᱫ ᱨᱮ ᱪᱟᱞᱟᱣ ᱞᱮᱱᱠᱷᱟᱱ ᱚᱠᱚᱭ ᱵᱤᱱ ᱯᱟᱱᱛᱮᱭᱟ? ᱚᱱᱟ ᱞᱟᱹᱜᱤᱫ ᱛᱮᱜᱮ ᱵᱟᱠᱷᱟᱡ ᱱᱚᱰᱮ ᱟᱨᱦᱚᱸ ᱠᱚᱥᱪᱮᱱ ᱠᱚ ᱨᱟᱠᱟᱵᱟ, ᱜᱟᱶᱛᱟ ᱨᱮᱱᱟᱜ ᱠᱟᱹᱢᱤ ᱠᱟᱱᱟ, ᱟᱹᱠᱤᱱᱤᱡ ᱵᱟᱹᱦᱩ ᱠᱤᱱ ᱵᱚᱦᱚᱜ ᱠᱮᱫᱮᱭᱟ, ᱱᱤᱦᱟᱹᱛᱤ ᱱᱚᱰᱮ ᱟᱡᱟᱜ ᱤᱱᱴᱟᱨᱮᱥᱴ ᱛᱟᱭ ᱢᱮᱱᱟᱜᱼᱟ᱾ ᱱᱚᱝᱠᱟᱱ ᱠᱟᱛᱷᱟ ᱫᱚ ᱵᱟᱝ ᱠᱟᱱᱟ, ᱱᱚᱰᱮ ᱡᱟᱦᱟᱸᱭ ᱜᱮ ᱵᱚᱦᱚᱜ ᱫᱟᱲᱮᱭᱟᱜᱼᱟᱭ᱾ ᱤᱠᱷᱟᱹᱱ ᱡᱚᱠᱷᱚᱱ ᱢᱤᱫ ᱦᱚᱲ ᱡᱟᱦᱟᱸ ᱵᱤᱡᱽᱱᱮᱥ ᱠᱟᱱᱟ, ᱢᱤᱫ ᱦᱚᱲ ᱫᱚ ᱵᱚᱦᱚᱜ ᱦᱩᱭᱟᱭ ᱜᱮ, ᱢᱤᱫ ᱦᱚᱲ ᱫᱚ ᱳᱱᱟᱨᱥᱤᱯ ᱦᱟᱛᱟᱣ ᱦᱩᱭᱟᱭ ᱜᱮ᱾ ᱪᱤᱠᱟᱹᱛᱮ ᱚᱱᱟ ᱯᱮᱯᱟᱨ ᱣᱟᱨᱠ ᱚᱠᱚᱭᱟᱜ ᱛᱮᱵᱤᱱ ᱠᱚᱨᱟᱣᱟ? ᱛᱚ ᱚᱱᱟ ᱞᱟᱹᱜᱤᱫ ᱜᱮ ᱱᱚᱣᱟ ᱫᱚ GST registration ᱦᱩᱭ ᱟᱠᱟᱱᱟ ᱟᱨ ᱮᱜᱽᱨᱤᱢᱮᱱᱴ ᱠᱟᱛᱮᱫ ᱜᱮ ᱚᱱᱟ ᱫᱚᱠᱟᱱ ᱚᱲᱟᱜ ᱦᱚᱸ ᱨᱮᱱᱴᱮᱰ ᱛᱮ ᱦᱟᱛᱟᱣ ᱟᱠᱟᱱᱟ᱾ 2 ᱥᱮᱨᱢᱟ ᱨᱮᱱᱟᱜ ᱮᱜᱽᱨᱤᱢᱮᱱᱴ ᱯᱩᱨᱟᱹᱣ ᱟᱠᱟᱱᱟ᱾ ᱱᱤᱛᱚᱜ ᱟᱨ 3 ᱥᱮᱨᱢᱟ ᱨᱮᱱᱟᱜ ᱮᱜᱽᱨᱤᱢᱮᱱᱴ ᱦᱩᱭ ᱟᱠᱟᱱᱟ ᱡᱩᱢᱤᱫ ᱟᱠᱷᱲᱟ ᱧᱩᱛᱩᱢ ᱛᱮ ᱟᱨ ᱡᱩᱞᱤ ᱥᱚᱨᱮᱱ ᱟᱹᱞᱤᱧᱤᱡ ᱵᱟᱹᱦᱩᱣᱟᱜ ᱧᱩᱛᱩᱢ ᱛᱮ᱾ ᱟᱨ ᱱᱚᱣᱟ ᱫᱚ NGO ᱡᱟᱦᱟᱸ ᱞᱮᱠᱟ ᱥᱟᱱᱛᱟᱲ ᱡᱩᱢᱤᱫ ᱜᱟᱶᱛᱟ, ᱩᱱᱤ ᱫᱚ ᱯᱟᱹᱪᱷᱞᱟᱹ ᱨᱮ ᱢᱮᱱᱟᱭᱟ᱾ ᱩᱱᱤ ᱛᱩᱞᱩᱡ ᱛᱮ ᱟᱞᱮ ᱢᱮᱱᱟᱜ ᱞᱮᱭᱟ ᱯᱟᱹᱪᱷᱞᱟᱹ ᱨᱮ᱾ ᱟᱞᱮ ᱫᱚ ᱚᱱᱠᱟ ᱫᱚ ᱯᱨᱚᱡᱮᱠᱴ ᱫᱚ ᱵᱟᱞᱮ ᱯᱨᱚᱡᱮᱠᱴᱚᱜ ᱠᱟᱱᱟ᱾ ᱤᱠᱷᱟᱹᱱ ᱟᱹᱞᱤᱧ ᱵᱟᱫᱽᱫᱷᱚ ᱠᱟᱛᱮᱫ ᱟᱹᱞᱤᱧᱟᱜ ᱱᱚᱢᱵᱚᱨ ᱦᱚᱸ ᱮᱢ ᱵᱟᱲᱟ ᱦᱩᱭ ᱟᱹᱞᱤᱧ ᱠᱟᱱ ᱜᱮᱭᱟ᱾ ᱟᱨ ᱦᱩᱭ ᱫᱟᱲᱮᱭᱟᱜᱼᱟ ᱱᱚᱣᱟ ᱫᱚ ᱟᱹᱞᱤᱧᱟᱜ ᱥᱟᱨᱵᱷᱤᱥ ᱠᱚᱱᱰᱟᱠᱴ ᱨᱩᱞ ᱛᱤᱱᱟᱹᱜ ᱞᱤᱧ ᱵᱷᱟᱭᱳᱞᱮᱴ ᱮᱜᱼᱟ ᱪᱮ ᱵᱟᱹᱞᱤᱧ ᱵᱷᱟᱭᱳᱞᱮᱴ ᱮᱜᱼᱟ, ᱵᱟᱹᱞᱤᱧ ᱵᱟᱲᱟᱭᱟ᱾ ᱤᱠᱷᱟᱹᱱ ᱟᱹᱞᱤᱧ ᱤᱱᱰᱟᱭᱨᱮᱠᱴᱞᱤ ᱯᱩᱨᱟᱹ ᱢᱮᱱᱟᱜ ᱞᱤᱧ ᱜᱮᱭᱟ, ᱧᱩᱛᱩᱢ ᱵᱟᱹᱱᱩᱜ ᱨᱮᱦᱚᱸ, ᱞᱮᱠᱤᱱ ᱯᱷᱩᱞᱞᱤ ᱟᱹᱞᱤᱧ ᱤᱱᱵᱷᱚᱞᱵᱷ ᱢᱮᱱᱟᱜ ᱞᱤᱧᱟ᱾ ᱧᱩᱛᱩᱢ ᱫᱚ ᱟᱹᱞᱤᱧᱟᱜ ᱫᱚ ᱵᱟᱹᱱᱩᱜ ᱟᱱᱟ᱾ ᱠᱞᱤᱭᱟᱨ ᱱᱟᱵᱤᱱ ᱟᱢᱯᱮ ᱜᱚᱢᱠᱮ? ᱠᱞᱤᱭᱟᱨ ᱱᱟ, ᱠᱞᱤᱭᱟᱨ᱾ ᱦᱮᱸ, ᱴᱷᱤᱠ, ᱴᱷᱤᱠ᱾ ᱢᱟᱥᱮ ᱟᱨᱦᱚᱸ ᱛᱟᱵᱚ ᱚᱠᱚᱭ ᱠᱚ? ᱦᱮᱸ, ᱡᱚᱦᱟᱨ ᱜᱮ᱾ ᱦᱮᱸ, ᱥᱟᱱᱛᱷᱟᱞᱤ ᱟᱹᱨᱤᱪᱟᱹᱞᱤ ᱜᱚᱢᱠᱮ, ᱢᱟᱥᱮ ᱨᱚᱲ ᱵᱤᱱ᱾ ᱦᱮᱸ, ᱢᱟ, ᱦᱮᱸ, ᱡᱚᱦᱟᱨ ᱜᱮ, ᱡᱚᱦᱟᱨ ᱜᱮ᱾ ᱟᱹᱞᱤᱧ ᱫᱚ ᱰᱤ ᱟᱨ ᱥᱚᱨᱮᱱ ᱜᱚᱢᱠᱮ, ᱡᱚᱦᱟᱨ ᱜᱮ᱾ ᱢᱚᱫᱷᱩᱯᱩᱨ, ᱡᱷᱟᱲᱠᱷᱚᱸᱰ ᱠᱷᱚᱱ᱾ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱡᱟᱦᱟᱸ ᱜᱮ ᱥᱮᱞᱮᱫ ᱟᱠᱟᱱ ᱡᱩᱢ ᱢᱤᱴᱤᱝ ᱨᱮ, ᱡᱚᱛᱚ ᱠᱚᱜᱮ ᱡᱚᱦᱟᱨ᱾ ᱟᱨ ᱵᱟᱦᱟᱫᱩᱨ ᱵᱟᱹᱵᱩ ᱛᱟᱹᱠᱤᱱ ᱡᱟᱦᱟᱸ ᱠᱤᱱ ᱢᱮᱱ ᱠᱮᱜᱼᱟ, ᱟᱹᱠᱤᱱ ᱦᱚᱸ ᱟᱭᱢᱟ ᱟᱭᱢᱟ ᱥᱟᱨᱦᱟᱣ᱾ ᱱᱚᱣᱟ ᱫᱚ ᱥᱟᱱᱛᱟᱲ ᱡᱩᱢᱤᱫ ᱜᱟᱶᱛᱟ ᱫᱚ ᱟᱞᱮ ᱢᱮᱥᱟ ᱠᱟᱛᱮ ᱜᱮᱞᱮ ᱮᱦᱚᱵ ᱞᱮᱜᱼᱟ ᱵᱟᱦᱟᱫᱩᱨ ᱵᱟᱹᱵᱩ ᱛᱟᱹᱠᱤᱱ ᱥᱟᱞᱟᱜ᱾ ᱟᱫᱚ ᱡᱟᱦᱟᱸ ᱞᱮᱠᱟ ᱞᱮ ᱮᱢ ᱞᱮ ᱫᱚᱦᱚ ᱞᱮᱜᱼᱟ, ᱚᱱᱟ ᱫᱚ ᱟᱹᱰᱤ ᱵᱷᱟᱜᱮ ᱥᱟᱠᱥᱮᱥ ᱤᱫᱤᱜ ᱠᱟᱱᱟ ᱱᱤᱛᱚᱜ ᱫᱚ᱾ ᱟᱨ ᱱᱚᱰᱮ ᱢᱚᱫᱷᱩᱯᱩᱨ ᱨᱮᱦᱚᱸ ᱚᱱᱠᱟ ᱜᱮ ᱢᱤᱫᱴᱤᱡ ᱥᱮᱱᱴᱟᱨ ᱠᱷᱩᱞᱟᱹᱣ ᱟᱠᱟᱱᱟ᱾ ᱱᱚᱰᱮ ᱦᱚᱸ ᱚᱱᱠᱟᱜᱮ ᱟᱵᱚ ᱟᱹᱨᱤᱪᱟᱹᱞᱤ ᱥᱟᱢᱟᱱ ᱠᱚ ᱡᱚᱛᱚ ᱞᱮᱠᱟᱱᱟᱜ ᱜᱮ ᱧᱟᱢᱚᱜ ᱠᱟᱱᱟ᱾ ᱟᱨ ᱡᱟᱦᱟᱸ ᱵᱤᱡᱽᱱᱮᱥ ᱠᱚᱱᱥᱮᱯᱴ ᱠᱟᱱᱟ, ᱚᱱᱟ ᱦᱚᱸ ᱚᱱᱟ ᱥᱤᱥᱴᱮᱢ ᱛᱮᱜᱮ ᱱᱚᱰᱮ ᱦᱚᱸ ᱪᱟᱹᱞᱩᱜ ᱠᱟᱱᱟ᱾ ᱚᱱᱟᱛᱮ ᱱᱚᱣᱟ ᱫᱚ ᱜᱚᱴᱟ ᱜᱮᱵᱚ ᱠᱚᱨᱟᱣ ᱫᱟᱲᱮᱭᱟᱜᱼᱟ ᱱᱚᱣᱟ ᱫᱚ᱾ ᱟᱨ ᱱᱚᱣᱟ ᱫᱚ ᱜᱚᱴᱟ ᱫᱤᱥᱚᱢ ᱜᱮᱵᱚ ᱠᱚᱨᱟᱣ ᱫᱟᱲᱮᱭᱟᱜᱼᱟ᱾ ᱟᱵᱚ ᱡᱟᱦᱟᱸ ᱟᱥᱟᱢ, ᱵᱤᱦᱟᱨ, ᱡᱷᱟᱲᱠᱷᱚᱸᱰ ᱨᱮᱦᱚᱸ ᱟᱨ ᱳᱰᱤᱥᱟ ᱨᱮᱦᱚᱸ ᱜᱚᱴᱟ ᱜᱮ᱾ ᱱᱚᱣᱟ ᱫᱚ ᱢᱮᱱ ᱦᱩᱭᱮᱱᱟ ᱛᱟᱵᱚ ᱱᱚᱣᱟ ᱯᱩᱭᱥᱟᱹ ᱠᱟᱹᱣᱰᱤ ᱨᱮᱭᱟᱜ᱾ ᱯᱩᱭᱥᱟᱹ ᱠᱟᱹᱣᱰᱤ ᱡᱟᱦᱟᱸᱭ ᱴᱷᱮᱱ ᱮᱦᱚᱵ ᱛᱟᱦᱮᱱᱟ, ᱢᱟᱱᱮ ᱯᱩᱸᱡᱤ ᱵᱚ ᱢᱮᱱᱮᱜᱼᱟ, ᱯᱩᱸᱡᱤ ᱛᱟᱦᱮᱱ ᱮᱱᱟᱝ ᱠᱟᱹᱢᱤ ᱫᱚ ᱜᱟᱱᱚᱜ ᱠᱟᱱᱟ᱾ ᱟᱫᱚ ᱱᱚᱣᱟ ᱞᱟᱹᱜᱤᱫ ᱦᱚᱸ ᱟᱞᱮ ᱫᱚ ᱪᱟᱱᱥ ᱞᱮ ᱮᱢ ᱟᱠᱟᱫᱼᱟ ᱡᱮ ᱡᱟᱦᱟᱸᱭᱟᱜ ᱠᱚᱢ ᱯᱩᱸᱡᱤ ᱩᱱᱤ ᱦᱚᱸᱭ ᱤᱫᱤ ᱫᱟᱲᱮᱭᱟᱜᱼᱟ᱾ ᱟᱨ ᱨᱤᱴᱟᱨᱱ ᱥᱤᱥᱴᱮᱢ ᱦᱚᱸ ᱛᱟᱦᱮᱱ ᱠᱟᱱᱟ᱾ ᱡᱟᱦᱟᱸ ᱞᱮᱠᱟ ᱟᱵᱚ ᱦᱚᱲ ᱠᱚ ᱩᱭᱦᱟᱹᱨᱮᱜᱼᱟ ᱪᱮ ᱵᱟᱝᱟ ᱱᱚᱣᱟ ᱥᱟᱢᱟᱱ ᱠᱚ ᱤᱫᱤᱭᱟ, ᱟᱹᱠᱷᱨᱤᱧᱚᱜᱼᱟ ᱪᱮ ᱵᱟᱝᱟ, ᱪᱮ ᱪᱤᱠᱟᱹᱜᱼᱟ, ᱚᱱᱟᱛᱮ ᱨᱤᱴᱟᱨᱱ ᱥᱤᱥᱴᱮᱢ ᱦᱚᱸ ᱢᱮᱱᱟᱜᱼᱟ ᱜᱚᱴᱟ ᱜᱮ ᱛᱟᱞᱮ᱾ ᱱᱚᱰᱮ ᱚᱱᱟ ᱥᱤᱥᱴᱮᱢ ᱫᱚᱦᱚ ᱟᱠᱟᱱᱟ᱾ ᱱᱚᱣᱟᱛᱮ ᱟᱹᱰᱤ ᱦᱚᱲ ᱠᱚ ᱟᱹᱥᱩᱞᱚᱜ ᱠᱟᱱᱟ᱾ ᱱᱚᱣᱟ ᱟᱥᱮ ᱯᱟᱥᱮ ᱦᱚᱲ ᱦᱚᱸ ᱟᱹᱰᱤ ᱦᱚᱲ ᱱᱤᱛᱚᱜ ᱠᱚ ᱱᱚᱣᱟ ᱵᱤᱡᱽᱱᱮᱥ ᱢᱚᱰᱮᱞ ᱨᱮᱠᱚ ᱵᱚᱞᱚ ᱟᱠᱟᱱᱟ᱾ ᱟᱹᱛᱩ ᱫᱤᱥᱚᱢ ᱦᱚᱲ ᱦᱚᱸ, ᱟᱨ ᱟᱹᱰᱤ ᱠᱩᱥᱤ ᱠᱚ ᱵᱩᱡᱷᱟᱹᱣᱮᱫᱼᱟ᱾ ᱧᱮᱞᱮᱫ ᱠᱚᱣᱟᱞᱤᱧ, ᱠᱚᱢ ᱠᱚᱢ ᱥᱟᱢᱟᱱ ᱤᱫᱤ ᱠᱟᱛᱮ ᱦᱚᱸ ᱟᱹᱰᱤ ᱠᱩᱥᱤ ᱟᱨ ᱟᱹᱰᱤ ᱵᱮᱱᱤᱯᱷᱤᱴ ᱠᱚ ᱧᱟᱢᱮᱫᱼᱟ ᱟᱨ ᱠᱚ ᱟᱹᱥᱩᱞ ᱫᱟᱲᱮᱭᱟᱜ ᱠᱟᱱᱟ ᱨᱮᱸᱜᱮᱡ ᱦᱚᱲ᱾ ᱚᱱᱟᱛᱮ ᱱᱚᱣᱟ ᱫᱚ ᱟᱹᱰᱤ ᱵᱮᱥ ᱠᱟᱹᱢᱤ ᱠᱟᱱᱟ᱾ ᱟᱨ ᱟᱵᱚ ᱢᱟ ᱡᱟᱹᱥᱛᱤ ᱠᱚ ᱢᱮᱱᱮᱫᱼᱟ ᱵᱟᱝᱟ ᱦᱟᱺᱰᱤ ᱯᱟᱹᱣᱨᱟᱹ ᱪᱷᱟᱰᱟ ᱠᱟᱛᱮ ᱟᱵᱚ ᱫᱚ ᱮᱴᱟᱜ ᱫᱚ ᱵᱟᱵᱚ ᱵᱤᱡᱽᱱᱮᱥ ᱫᱟᱲᱮᱭᱟᱜᱼᱟ᱾ ᱞᱮᱠᱤᱱ ᱦᱩᱭ ᱫᱟᱲᱮᱭᱟᱜ ᱜᱮᱭᱟ᱾ ᱟᱞᱮ ᱦᱚᱸ ᱢᱟᱲᱟᱝ ᱚᱱᱠᱟ ᱜᱮᱞᱮ ᱩᱭᱦᱟᱹᱨᱮᱫ ᱛᱟᱦᱮᱱ, ᱟᱵᱚ ᱦᱚᱲ ᱫᱣᱟᱨᱟ ᱛᱮᱫᱚ ᱱᱚᱣᱟ ᱠᱚᱫᱚ ᱵᱟᱭ ᱦᱩᱭ ᱫᱟᱲᱮᱭᱟᱜᱼᱟ᱾ ᱞᱮᱠᱤᱱ ᱧᱮᱞᱚᱜ ᱠᱟᱱᱟ ᱱᱤᱛᱚᱜ ᱟᱞᱮ 5-6 ᱵᱚᱪᱷᱚᱨ ᱠᱷᱚᱱ ᱱᱚᱣᱟ ᱞᱮ ᱧᱮᱞᱮᱜᱼᱟ, ᱱᱚᱣᱟ ᱟᱹᱰᱤ ᱵᱷᱟᱜᱮ ᱪᱟᱹᱞᱩᱜ ᱠᱟᱱᱟ ᱜᱚᱴᱟ ᱜᱮ᱾ ᱟᱨ ᱱᱚᱣᱟ ᱧᱩᱛᱩᱢ ᱛᱮ ᱜᱚᱴᱟ ᱫᱤᱥᱚᱢ ᱜᱮ ᱯᱟᱥᱱᱟᱣ ᱟᱠᱟᱱᱟ ᱥᱟᱱᱛᱟᱞ ᱡᱩᱢᱤᱫ ᱜᱟᱶᱛᱟ ᱢᱮᱱᱛᱮ᱾ ᱟᱨᱦᱚᱸ ᱱᱚᱣᱟ ᱨᱮᱭᱟᱜ ᱠᱟᱹᱢᱤ ᱦᱚᱨᱟ ᱠᱚ ᱞᱟᱦᱟ ᱤᱫᱤ ᱞᱟᱹᱜᱤᱫ ᱱᱩᱠᱤᱱ ᱵᱟᱦᱟᱫᱩᱨ ᱵᱟᱹᱵᱩ ᱛᱟᱹᱠᱤᱱ ᱦᱚᱸ ᱟᱹᱰᱤ ᱠᱤᱱ ᱪᱮᱥᱴᱟᱭᱮᱫ ᱛᱟᱵᱚᱱᱟ᱾ ᱱᱩᱠᱤᱱ ᱟᱹᱰᱤ ᱥᱟᱨᱦᱟᱣ ᱱᱚᱣᱟ ᱞᱟᱹᱜᱤᱫ᱾ ᱟᱨ ᱥᱩᱠᱩᱢᱟᱨ ᱵᱟᱹᱵᱩ ᱛᱟᱹᱠᱤᱱ ᱦᱚᱸ ᱱᱚᱣᱟ ᱨᱮ ᱠᱤᱪᱷᱩ ᱠᱤᱱ ᱜᱚᱲᱚᱜ ᱢᱟ ᱛᱟᱵᱚ, ᱱᱚᱝᱠᱟ ᱜᱮ ᱱᱚᱣᱟ ᱠᱚ ᱯᱟᱥᱱᱟᱣ ᱞᱟᱹᱜᱤᱫ ᱛᱮ, ᱡᱮᱢᱚᱱ ᱟᱵᱚᱣᱟᱜ ᱡᱩᱢᱤᱫ ᱟᱨ ᱵᱤᱡᱽᱱᱮᱥ ᱢᱚᱰᱮᱞ ᱛᱮ ᱞᱟᱦᱟ ᱤᱫᱤᱜ ᱢᱟ, ᱱᱚᱝᱠᱟ ᱜᱮ ᱛᱟᱵᱚ᱾ ᱟᱨ ᱱᱤᱭᱟᱹ ᱡᱷᱟᱲᱠᱷᱚᱸᱰ ᱟᱥᱮ ᱯᱟᱥᱮ ᱡᱟᱦᱟᱸ ᱟᱹᱛᱩ ᱢᱮᱱᱟᱜᱼᱟ, ᱪᱟᱦᱮ ᱵᱟᱡᱟᱨ ᱢᱮᱱᱟᱜᱼᱟ, ᱟᱹᱰᱤ ᱠᱚ ᱠᱩᱥᱤᱜ ᱠᱟᱱᱟ᱾ ᱟᱵᱚ ᱦᱚᱲ ᱫᱚᱠᱟᱱ ᱱᱚᱣᱟ ᱡᱷᱟᱲᱠᱷᱚᱸᱰ ᱨᱮ ᱱᱚᱝᱠᱟᱱᱟᱜ ᱵᱟᱹᱱᱩᱜᱼᱟ᱾ ᱚᱱᱟᱛᱮ ᱡᱟᱦᱟᱸᱭ ᱠᱚ ᱦᱤᱡᱩᱜ ᱠᱟᱱᱟ ᱠᱚ ᱢᱮᱱᱟ, "ᱵᱟᱝᱟ, ᱱᱚᱝᱠᱟᱱ ᱫᱚᱠᱟᱱ ᱠᱚᱫᱚ ᱟᱨ ᱱᱚᱝᱠᱟᱱ ᱥᱟᱢᱟᱱ ᱠᱚᱫᱚ ᱚᱠᱟ ᱨᱮᱦᱚᱸ ᱵᱟᱭ ᱧᱟᱢᱚᱜᱼᱟ᱾" ᱚᱱᱟᱛᱮ ᱟᱵᱚ ᱡᱟᱦᱟᱸ ᱤᱭᱩᱴᱤᱭᱩᱵᱽ ᱠᱚᱨᱮ ᱦᱚᱸ ᱱᱚᱣᱟ ᱨᱮᱭᱟᱜ ᱟᱲᱟᱜ ᱟᱠᱟᱱᱟ, ᱠᱤᱪᱷᱩ ᱦᱚᱲ ᱫᱚᱵᱚ ᱧᱮᱞ ᱟᱠᱟᱫ ᱜᱮᱭᱟ᱾ ᱟᱫᱚ ᱡᱟᱦᱟᱸᱭ ᱠᱚ ᱦᱤᱡᱩᱜ ᱠᱟᱱᱟ ᱱᱚᱰᱮ, ᱧᱮᱞ ᱠᱟᱛᱮ ᱟᱹᱰᱤ ᱠᱚ ᱠᱩᱥᱤᱜ ᱠᱟᱱᱟ᱾ ᱢᱮᱱᱮᱫᱼᱟ ᱠᱚ, "ᱵᱟᱝ, ᱵᱟᱝᱟ", ᱠᱤᱪᱷᱩ ᱦᱚᱲ ᱠᱚ ᱦᱤᱡᱩᱜ ᱠᱟᱱᱟ ᱠᱷᱟᱹᱞᱤ ᱧᱮᱧᱮᱞ ᱜᱮ, ᱢᱟᱱᱮ ᱪᱮᱫ ᱠᱚ ᱧᱟᱢᱚᱜ ᱠᱟᱱᱟ ᱟᱨ ᱪᱮᱫ ᱞᱮᱠᱟᱱᱟᱜ ᱠᱟᱱᱟ᱾ ᱟᱨ ᱛᱟᱭᱚᱢ ᱛᱮ ᱦᱮᱡ ᱠᱟᱛᱮ ᱠᱚ ᱤᱫᱤᱭᱮᱫᱼᱟ ᱟᱨ ᱵᱤᱡᱽᱱᱮᱥ ᱨᱮᱦᱚᱸ ᱠᱚ ᱵᱚᱞᱚᱜ ᱠᱟᱱᱟ᱾ ᱟᱨ ᱡᱟᱦᱟᱸᱭ ᱟᱵᱚ ᱪᱟᱹᱠᱨᱤ ᱦᱚᱲ ᱠᱚ ᱢᱮᱱᱟᱜ ᱠᱚᱣᱟ, ᱩᱱᱠᱩ ᱦᱚᱸ ᱢᱮᱱᱮᱫᱼᱟ ᱠᱚ, "ᱪᱟᱹᱠᱨᱤ ᱛᱩᱞᱩᱡ ᱫᱚ ᱱᱚᱣᱟ ᱫᱚ ᱪᱮᱫ ᱞᱮᱠᱟ ᱠᱟᱹᱢᱤ ᱦᱩᱭ ᱠᱮᱭᱟ ᱪᱮ ᱵᱟᱭ ᱦᱩᱭ ᱠᱮᱭᱟ?" ᱛᱟᱭᱚᱢ ᱞᱟᱹᱭ ᱟᱠᱚ ᱠᱟᱱ ᱠᱷᱟᱱ ᱠᱚ ᱢᱮᱱᱮᱫᱼᱟ, "ᱵᱟᱝᱟ, ᱦᱩᱭ ᱠᱮ ᱜᱮᱭᱟ ᱛᱚᱵᱮ ᱱᱚᱣᱟ ᱫᱚ᱾" ᱚᱱᱟᱛᱮ ᱟᱵᱚ ᱦᱚᱲ ᱫᱚ ᱡᱟᱹᱥᱛᱤ ᱱᱚᱣᱟ ᱪᱟᱹᱠᱨᱤ ᱠᱷᱟᱱ ᱫᱚ ᱠᱷᱟᱹᱞᱤ ᱪᱟᱹᱠᱨᱤ ᱜᱮ, ᱢᱟᱱᱮ ᱰᱤᱭᱩᱴᱤ ᱥᱮᱱᱚᱜ ᱠᱟᱱᱟᱭ, ᱦᱤᱡᱩᱜ ᱠᱟᱱᱟᱭ, ᱡᱚᱢᱮᱜᱼᱟ, ᱡᱟᱹᱯᱤᱫᱮᱜᱼᱟ, ᱟᱨ ᱮᱴᱟᱜ ᱠᱟᱹᱢᱤ ᱫᱚ ᱵᱟᱭ ᱦᱩᱭ ᱫᱟᱲᱮᱭᱟᱜ ᱠᱟᱱᱟ᱾ ᱪᱟᱹᱠᱨᱤ ᱛᱩᱞᱩᱡ ᱦᱚᱸ ᱡᱚᱛᱚᱣᱟᱜ ᱜᱮ ᱦᱩᱭ ᱫᱟᱲᱮᱭᱟᱜᱼᱟ᱾ ᱟᱵᱚ ᱱᱚᱣᱟ ᱥᱳᱥᱤᱭᱟᱞ ᱠᱟᱹᱢᱤ, ᱠᱟᱞᱪᱟᱨᱟᱞ ᱠᱟᱹᱢᱤ, ᱟᱨ ᱱᱚᱣᱟ ᱡᱟᱦᱟᱸ ᱵᱤᱡᱽᱱᱮᱥ ᱠᱟᱹᱢᱤ, ᱪᱟᱥᱵᱟᱥ ᱠᱟᱹᱢᱤ, ᱡᱚᱛᱚᱣᱟᱜ ᱜᱮ ᱦᱩᱭ ᱫᱟᱲᱮᱭᱟᱜᱼᱟ᱾ ᱱᱚᱣᱟ ᱫᱚ ᱟᱵᱚ ᱤᱱᱴᱟᱨᱮᱥᱴ ᱪᱮᱛᱟᱱ ᱨᱮ ᱟᱨ ᱱᱚᱣᱟ ᱠᱟᱹᱣᱰᱤ ᱪᱮᱛᱟᱱ ᱨᱮ᱾ ᱡᱟᱦᱟᱸ ᱧᱩᱭ ᱠᱷᱟᱱ ᱵᱚ, ᱱᱚᱣᱟ ᱠᱚᱫᱚ ᱵᱟᱭ ᱦᱩᱭ ᱫᱟᱲᱮᱭᱟᱜᱼᱟ᱾ ᱡᱟᱦᱟᱸᱭ ᱡᱩᱫᱤ ᱦᱟᱺᱰᱤ ᱯᱟᱹᱣᱨᱟᱹ ᱨᱮᱵᱚ ᱢᱮᱥᱟᱭᱮᱱᱟ, ᱮᱱᱠᱷᱟᱱ ᱫᱚ ᱱᱚᱣᱟ ᱫᱚ ᱟᱨ ᱫᱚ ᱵᱟᱭ ᱦᱩᱭ ᱫᱟᱲᱮᱭᱟᱜᱼᱟ᱾ ᱢᱤᱫ ᱫᱷᱟᱣ ᱤᱫᱤ ᱠᱮᱜᱼᱟ, ᱤᱱᱟᱹᱜ ᱨᱮᱜᱮ ᱢᱩᱪᱟᱹᱫ ᱮᱱᱟ᱾ ᱢᱮᱱ ᱫᱚ ᱚᱱᱟ ᱠᱟᱱᱟ᱾ ᱚᱱᱟᱛᱮ ᱡᱟᱦᱟᱸᱭ ᱦᱟᱺᱰᱤ ᱯᱟᱹᱣᱨᱟᱹ ᱡᱩᱫᱤ ᱧᱩ ᱠᱮᱜᱼᱟᱭ, ᱮᱱᱠᱷᱟᱱ ᱫᱚ ᱱᱚᱣᱟ ᱵᱤᱡᱽᱱᱮᱥ ᱢᱚᱰᱮᱞ ᱫᱚ ᱵᱟᱭ ᱠᱟᱹᱢᱤᱭᱟ ᱟᱡ ᱴᱷᱮᱱ ᱫᱚ᱾ ᱢᱮᱱ ᱫᱚ ᱱᱚᱣᱟ ᱠᱟᱱᱟ᱾ ᱟᱨ ᱱᱚᱝᱠᱟ ᱜᱮ ᱛᱟᱵᱚ ᱟᱨᱦᱚᱸ ᱦᱩᱭ ᱵᱟᱲᱟᱜ ᱢᱟ, ᱟᱹᱰᱤ ᱵᱷᱟᱜᱮ ᱠᱟᱹᱢᱤ ᱠᱟᱱᱟ᱾ ᱵᱟᱦᱟᱫᱩᱨ ᱵᱟᱹᱵᱩ ᱛᱤᱠᱤᱱ ᱟᱹᱰᱤ ᱥᱟᱨᱦᱟᱣ ᱱᱚᱣᱟ ᱞᱟᱹᱜᱤᱫ᱾ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱦᱮᱸ, ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱫᱟᱫᱟ᱾ ᱱᱤᱛᱚᱜ ᱢᱮᱱᱟᱜ ᱠᱤᱱᱟ ᱵᱤᱥᱣᱟᱱᱟᱛᱷ ᱴᱩᱰᱩ ᱜᱚᱢᱠᱮ ᱛᱤᱠᱤᱱ, ᱛᱤᱠᱤᱱ ᱛᱩᱞ ᱟᱠᱟᱫᱼᱟ᱾ ᱟᱪᱪᱷᱟ, ᱴᱷᱤᱠ ᱜᱮᱭᱟ᱾ ᱩᱱᱠᱤᱱᱟᱜ ᱠᱩᱠᱞᱤ ᱞᱟᱦᱟᱨᱮ ᱱᱚᱰᱮ ᱞᱤᱧ ᱛᱚᱸᱜᱮ ᱧᱚᱜᱟ᱾ ᱜᱟᱶᱛᱟ ᱨᱮᱱᱟᱝ ᱵᱤᱡᱽᱱᱮᱥ ᱡᱚᱠᱷᱚᱱ ᱨᱟᱠᱟᱵ ᱮᱱᱟ, ᱚᱱᱟ ᱜᱟᱶᱛᱟ ᱨᱮᱱᱟᱝ ᱵᱤᱡᱽᱱᱮᱥ ᱰᱤᱴᱮᱞ ᱵᱟᱹᱞᱤᱧ ᱞᱟᱹᱭ ᱟᱠᱟᱫᱼᱟ᱾ ᱛᱚ ᱜᱟᱶᱛᱟ ᱦᱚᱸ ᱢᱤᱫᱴᱤᱡ ᱡᱮ ᱵᱤᱡᱽᱱᱮᱥ ᱠᱟᱱᱟ, ᱮᱠᱷᱮᱱ ᱵᱤᱡᱽᱱᱮᱥ ᱧᱩᱛᱩᱢ ᱠᱟᱛᱮ ᱫᱚ ᱵᱟᱝ ᱜᱮ, ᱵᱤᱡᱽᱱᱮᱥ ᱠᱟᱱ ᱜᱮᱭᱟ, ᱮᱠᱷᱮᱱ ᱵᱤᱡᱽᱱᱮᱥ ᱧᱩᱛᱩᱢ ᱠᱟᱛᱮ ᱫᱚ ᱵᱟᱝ᱾ ᱡᱟᱦᱟᱸ ᱞᱮᱠᱟ ᱚᱞᱪᱤᱠᱤ ᱯᱟᱥᱱᱟᱣ ᱞᱟᱹᱜᱤᱫ ᱟᱞᱮᱭᱟᱜ ᱮᱢ ᱮᱱᱰ ᱚᱵᱡᱮᱠᱴ ᱨᱮ ᱢᱮᱱᱟᱜᱼᱟ, ᱛᱚ ᱚᱱᱟ ᱤᱫᱤ ᱛᱮ ᱟᱞᱮ ᱠᱮᱞᱮᱱᱰᱟᱨ ᱞᱮ ᱪᱷᱟᱯᱟᱭᱟ᱾ ᱟᱨ ᱟᱵᱚ ᱦᱟᱯᱲᱟᱢ ᱠᱚᱣᱟᱜ ᱯᱷᱳᱴᱳ ᱠᱚ, ᱪᱮ ᱴᱤ ᱥᱟᱨᱴ ᱠᱚᱨᱮ ᱟᱵᱚᱣᱟᱜ ᱚᱞᱪᱤᱠᱤ ᱛᱮ ᱯᱨᱤᱱᱴ, ᱪᱮ ᱪᱟᱹᱵᱤ ᱨᱤᱝ ᱠᱚ, ᱪᱮ ᱵᱮᱜᱽ ᱠᱚ, ᱪᱮ ᱟᱹᱰᱤ ᱨᱚᱠᱚᱢᱟᱜ ᱥᱟᱢᱟᱱ ᱡᱟᱦᱟᱸ ᱨᱮ ᱚᱞᱪᱤᱠᱤ ᱯᱟᱥᱱᱟᱣ ᱞᱟᱹᱜᱤᱫ ᱪᱮ ᱦᱚᱲ ᱴᱷᱮᱡ ᱥᱚᱫᱚᱨᱚᱜ ᱞᱟᱹᱜᱤᱫ ᱱᱚᱝᱠᱟᱱᱟᱜ ᱟᱹᱰᱤ ᱜᱟᱱ ᱥᱟᱢᱟᱱ ᱱᱚᱣᱟ ᱚᱞᱪᱤᱠᱤ ᱯᱟᱥᱱᱟᱣ ᱧᱩᱛᱩᱢ ᱛᱮ ᱟᱞᱮ ᱞᱮ ᱯᱟᱥᱱᱟᱣᱮᱫᱼᱟ᱾ ᱟᱨ ᱱᱚᱣᱟ ᱡᱩᱫᱤ ᱵᱤᱱ ᱵᱮᱱᱟᱣ ᱦᱚᱪᱚᱭᱟ, ᱮᱱᱠᱷᱟᱡ ᱱᱚᱣᱟ ᱦᱚᱲ ᱴᱷᱮᱡ ᱥᱮᱴᱮᱨᱚᱜ ᱦᱚᱸ ᱫᱚᱨᱠᱟᱨ ᱟᱨ ᱥᱮᱴᱮᱨ ᱠᱚᱦᱚᱸ ᱫᱚᱨᱠᱟᱨ᱾ ᱚᱠᱚᱭ ᱦᱚᱸ ᱯᱚᱞᱟ ᱛᱮᱫᱚ ᱵᱟᱠᱚ ᱠᱚᱨᱟᱣᱟ᱾ ᱟᱨ ᱚᱞᱪᱤᱠᱤ ᱯᱟᱥᱱᱟᱣ ᱞᱟᱹᱜᱤᱫ ᱦᱚᱸ ᱚᱠᱚᱭ ᱦᱚᱸ ᱯᱚᱞᱟ ᱛᱮᱫᱚ ᱵᱟᱠᱚ ᱯᱟᱥᱱᱟᱣᱟ ᱪᱮ ᱟᱡ ᱯᱷᱨᱤ ᱛᱮ ᱱᱚᱣᱟ ᱠᱚᱭ ᱦᱟᱹᱴᱤᱧᱟ᱾ ᱛᱚ ᱚᱱᱟ ᱞᱟᱹᱜᱤᱫ ᱜᱮ ᱱᱚᱣᱟ ᱨᱮᱦᱚᱸ ᱠᱤᱪᱷᱤ ᱯᱨᱚᱯᱷᱤᱴ ᱢᱟᱨᱡᱤᱱ ᱫᱚᱦᱚ ᱠᱟᱛᱮ ᱟᱞᱮ ᱜᱟᱶᱛᱟ ᱥᱮᱫ ᱠᱷᱚᱱ ᱚᱱᱟ ᱫᱚ ᱦᱳᱞᱥᱮᱞ ᱛᱮ ᱱᱚᱰᱮ ᱫᱚᱞᱮ ᱮᱢᱟ ᱠᱚ ᱠᱟᱱᱟ ᱛᱟᱦᱮᱸᱫ, ᱢᱟᱱᱮ ᱨᱤᱴᱮᱞ ᱫᱚ ᱵᱟᱝ ᱜᱮ᱾ ᱢᱤᱫᱴᱤᱡ ᱠᱮᱞᱮᱱᱰᱟᱨ ᱦᱚᱸ ᱛᱷᱚᱠ ᱛᱮ ᱡᱟᱦᱟᱸᱭ ᱤᱫᱤ ᱠᱮᱜᱼᱟ ᱚᱱᱠᱟ ᱠᱚᱞᱮ ᱮᱢᱟ ᱠᱚᱣᱟ, ᱟᱨ ᱩᱱᱠᱩ ᱟᱠᱚᱣᱟᱜ ᱯᱨᱚᱯᱷᱤᱴ ᱫᱚᱦᱚ ᱠᱟᱛᱮ ᱠᱚ ᱟᱹᱠᱷᱨᱤᱧᱟ᱾ ᱚᱱᱟ ᱨᱮᱫᱚ ᱠᱳᱱᱳ MRP ᱠᱚ ᱚᱱᱠᱟ ᱫᱚ ᱵᱟᱭ ᱚᱞ ᱠᱚᱜᱼᱟ᱾ ᱛᱚ ᱵᱤᱡᱽᱱᱮᱥ ᱫᱚ ᱚᱱᱟ ᱨᱮᱦᱚᱸ ᱞᱮ ᱵᱤᱡᱽᱱᱮᱥᱮᱫ ᱜᱮᱭᱟ ᱛᱟᱦᱮᱸᱫ, ᱮᱱᱠᱷᱟᱱ ᱱᱚᱣᱟ ᱫᱚ ᱢᱤᱫᱴᱮᱱ ᱥᱟᱶᱛᱟ ᱨᱮᱱᱟᱝ ᱟᱡᱟᱜ ᱡᱟᱦᱟᱸ ᱜᱟᱶᱛᱟ ᱨᱮᱱᱟᱝ ᱢᱤᱫᱴᱮᱱ ᱟᱡᱟᱜ ᱞᱤᱢᱤᱴ ᱵᱷᱤᱛᱤᱨ ᱨᱮ ᱪᱮ ᱡᱟᱦᱟᱸ ᱠᱟᱹᱢᱤ, ᱚᱱᱟ ᱢᱟᱫᱽᱫᱷᱚᱢ ᱛᱮᱜᱮ ᱵᱤᱡᱽᱱᱮᱥ ᱫᱚᱭ ᱠᱚᱨᱟᱣᱮᱫᱼᱟ᱾ ᱛᱚ ᱚᱱᱟ ᱨᱮᱱᱟᱝ ᱦᱚᱸ ᱟᱨᱱᱤᱝ ᱦᱚᱸ ᱟᱹᱰᱤ ᱥᱚᱫᱚᱨᱚᱜ ᱞᱮᱠᱟᱱᱟᱜ ᱪᱮ ᱵᱟᱰᱟᱭ ᱡᱚᱝ ᱞᱮᱠᱟᱱᱟᱜ ᱠᱟᱱ ᱜᱮᱭᱟ᱾ ᱛᱚ ᱚᱱᱟ ᱵᱤᱡᱽᱱᱮᱥ ᱛᱮᱜᱮ ᱱᱤᱛᱚᱜ ᱱᱚᱣᱟ ᱟᱱᱰᱟᱞ ᱨᱮ ᱢᱤᱫᱴᱟᱝ ᱡᱟᱦᱮᱨ ᱡᱟᱭᱜᱟ ᱦᱟᱛᱟᱣ ᱠᱟᱛᱮ ᱟᱞᱮ ᱚᱸᱰᱮ ᱢᱚᱴᱟᱢᱩᱴᱤ 10 ᱠᱷᱚᱡ 12 ᱞᱟᱠᱷ ᱴᱟᱠᱟ ᱨᱮᱱᱟᱝ ᱚᱸᱰᱮ ᱠᱚᱱᱥᱴᱨᱟᱠᱥᱚᱱ ᱪᱮ ᱚᱯᱷᱤᱥ ᱚᱲᱟᱜ ᱪᱮ ᱠᱚᱢ ᱱᱚᱣᱟ ᱠᱚᱱᱯᱷᱟᱨᱮᱱᱥ ᱦᱚᱞ ᱪᱮ ᱛᱟᱦᱮᱸ ᱞᱟᱹᱜᱤᱫ ᱚᱲᱟᱜ ᱪᱮ ᱞᱮᱴᱨᱤᱱ ᱵᱟᱛᱷᱨᱩᱢ ᱠᱚ ᱡᱟᱦᱟᱸ ᱜᱮ ᱱᱚᱝᱠᱟᱱᱟᱜ ᱰᱮᱵᱷᱞᱚᱯᱢᱮᱱᱴ ᱠᱟᱹᱢᱤ ᱠᱟᱹᱢᱤ ᱟᱠᱟᱱᱟ, ᱱᱚᱣᱟ ᱡᱩᱢᱤᱫ ᱤᱭᱩᱴᱤᱭᱩᱵ ᱪᱮᱱᱮᱞ ᱨᱮᱦᱚᱸ ᱢᱮᱱᱟᱜᱼᱟ, ᱟᱯᱮ ᱚᱸᱰᱮ ᱯᱮ ᱧᱮᱞ ᱫᱟᱲᱮᱭᱟᱜᱼᱟ᱾ ᱟᱨ ᱠᱚᱱᱯᱷᱟᱨᱮᱱᱥ ᱫᱚ ᱚᱸᱰᱮ ᱜᱮ ᱦᱩᱭ ᱞᱮᱱᱟ᱾ ᱛᱚ ᱵᱤᱡᱽᱱᱮᱥ ᱠᱟᱛᱮᱫ ᱟᱹᱰᱤ ᱜᱟᱱ ᱦᱩᱭᱩᱜᱼᱟ, ᱟᱨ ᱢᱤᱫᱴᱤᱡ ᱜᱟᱶᱛᱟ ᱦᱚᱸᱭ ᱵᱤᱡᱽᱱᱮᱥ ᱫᱟᱲᱮᱭᱟᱜᱼᱟ, ᱟᱨ ᱠᱚ ᱵᱤᱡᱽᱱᱮᱥᱮᱫ ᱜᱮᱭᱟ᱾ ᱦᱚᱭᱛᱳ ᱱᱩᱱᱟᱹᱜ ᱯᱚᱨᱤᱢᱟᱱ ᱨᱮ ᱵᱟᱠᱚ ᱵᱤᱡᱽᱱᱮᱥᱮᱫ ᱨᱮᱦᱚᱸ, ᱵᱤᱡᱽᱱᱮᱥᱮᱫ ᱜᱮᱭᱟ ᱠᱚ ᱟᱹᱰᱤ ᱡᱟᱭᱜᱟ ᱠᱚᱨᱮ᱾ ᱟᱥᱮᱠᱟ ᱠᱷᱚᱡ ᱦᱚᱸ ᱟᱹᱰᱤ ᱜᱟᱱ ᱯᱚᱛᱚᱵ ᱠᱚ ᱪᱷᱟᱯᱟ ᱠᱟᱛᱮᱫ ᱠᱚ ᱟᱹᱠᱷᱨᱤᱧᱮᱫ ᱜᱮᱭᱟ, ᱨᱟᱭᱴᱟᱨᱥ ᱮᱥᱳᱥᱤᱭᱮᱥᱚᱱ ᱠᱚ ᱦᱩᱭ ᱫᱟᱲᱮᱭᱟᱜᱼᱟ, ᱚᱱᱠᱟ ᱜᱮᱠᱚ ᱟᱹᱠᱷᱨᱤᱧᱮᱫ ᱜᱮᱭᱟ᱾ ᱛᱚ ᱱᱚᱜᱼᱚ ᱱᱚᱣᱟ ᱞᱮᱠᱟᱛᱮ ᱟᱵᱚ ᱵᱚᱱ ᱵᱤᱡᱽᱱᱮᱥ ᱫᱟᱲᱮᱭᱟᱜᱼᱟ᱾ ᱟᱨ ᱜᱟᱶᱛᱟ ᱢᱤᱫᱴᱟᱝ ᱟᱡ ᱯᱷᱟᱭᱱᱮᱱᱥ ᱥᱤᱥᱴᱮᱢᱮ ᱟᱡ ᱮ ᱵᱮᱱᱟᱣ ᱫᱟᱲᱮᱭᱟᱜᱼᱟ᱾ ᱱᱚᱜᱼᱚ ᱱᱚᱣᱟ ᱠᱟᱱᱟ᱾ ᱟᱨ ᱢᱚᱫᱷᱩᱯᱩᱨ ᱨᱮ ᱡᱟᱦᱟᱸ ᱫᱚᱠᱟᱱ ᱠᱤᱱ ᱠᱷᱩᱞᱟᱹᱣ ᱟᱠᱟᱫᱼᱟ, ᱚᱱᱟ ᱫᱚ ᱱᱚᱰᱮ ᱠᱤᱱ ᱛᱟᱦᱮᱸ ᱠᱟᱱᱟ᱾ ᱟᱨ ᱚᱱᱟ ᱫᱚ ᱜᱟᱶᱛᱟ ᱨᱮᱱᱟᱝ ᱡᱟᱦᱟᱸ ᱡᱩᱢᱤᱫ ᱢᱚᱰᱮᱞ ᱛᱮᱭᱟᱜ ᱵᱨᱟᱧᱪ ᱫᱚ ᱚᱱᱠᱟ ᱫᱚ ᱵᱟᱝ ᱠᱟᱱᱟ, ᱤᱠᱷᱟᱹᱱ ᱱᱚᱰᱮ ᱠᱷᱚᱡ ᱜᱟᱶᱛᱟ ᱨᱮᱱᱟᱜ ᱥᱟᱢᱟᱱ ᱦᱟᱸᱰᱮ ᱰᱤᱥᱴᱨᱤᱵᱤᱭᱩᱴᱚᱜᱼᱟ ᱛᱟᱦᱮᱸᱫ᱾ ᱚᱱᱟ ᱞᱟᱹᱜᱤᱫ ᱡᱩᱢᱤᱫ ᱨᱮᱱᱟᱜ ᱡᱟᱦᱟᱸ ᱠᱚᱱᱥᱮᱯᱴ ᱠᱟᱱᱟ, ᱚᱱᱟ ᱫᱚ ᱦᱩᱭᱩᱜ ᱠᱟᱱᱟ, ᱟᱞᱮᱭᱟᱜ ᱩᱭᱦᱟᱹᱨ ᱫᱚ ᱚᱞ ᱤᱱᱰᱤᱭᱟ ᱨᱮ ᱟᱵᱚᱣᱟᱜ ᱢᱤᱫᱴᱤᱡ ᱥᱟᱢᱟᱱ ᱫᱚ ᱢᱤᱫ ᱜᱮ ᱫᱟᱢ ᱛᱟᱦᱮᱱ ᱢᱟ᱾ ᱡᱟᱦᱟᱸ ᱞᱮᱠᱟ ᱢᱤᱫ ᱵᱨᱟᱱᱰᱟᱜ ᱥᱟᱢᱟᱱ MRP ᱢᱤᱫ ᱜᱮ ᱛᱟᱦᱮᱱ ᱢᱟ᱾ ᱟᱨ ᱡᱩᱢᱤᱫ ᱠᱚᱱᱥᱮᱯᱴ ᱨᱮᱫᱚ ᱚᱱᱟ ᱦᱚᱸ ᱠᱟᱱᱟ ᱡᱮ ᱢᱤᱫᱴᱤᱡ ᱥᱟᱢᱟᱱ ᱩᱲᱤᱥᱥᱟ ᱨᱮᱦᱚᱸ ᱤᱱᱟᱹᱜ ᱜᱮ ᱫᱟᱢ ᱢᱟ, ᱡᱷᱟᱲᱠᱷᱚᱸᱰ ᱨᱮᱦᱚᱸ ᱤᱱᱟᱹᱜ ᱫᱟᱢ ᱜᱮ, ᱟᱥᱟᱢ ᱨᱮᱦᱚᱸ ᱤᱱᱟᱹᱜ ᱫᱟᱢ ᱜᱮ, MRP ᱫᱚ ᱤᱱᱟᱹᱜ ᱛᱟᱦᱮᱱ ᱢᱟ᱾ ᱟᱨ ᱟᱹᱠᱷᱨᱤᱧ ᱫᱟᱢ ᱫᱚ MRP ᱠᱷᱚᱡ ᱢᱟ ᱠᱚᱢ ᱦᱩᱭᱩᱜ ᱜᱮᱭᱟ, ᱚᱠᱚᱭ 5 ᱴᱟᱠᱟᱭ ᱠᱚᱢᱟ, ᱚᱠᱚᱭ 10 ᱴᱟᱠᱟᱭ ᱠᱚᱢᱟ, ᱚᱱᱟ ᱫᱚ ᱵᱷᱤᱱᱟᱹ ᱵᱮᱯᱟᱨ ᱠᱟᱱᱟ᱾ ᱛᱚ ᱱᱚᱜᱼᱚ ᱱᱚᱣᱟ ᱢᱚᱰᱮᱞ ᱠᱚᱱᱥᱮᱯᱴ ᱨᱮ ᱢᱮᱱᱟᱜᱼᱟ ᱡᱮ ᱡᱟᱦᱟᱱᱟᱜ ᱜᱮᱵᱚᱱ ᱵᱤᱡᱽᱱᱮᱥᱟ, ᱦᱚᱨᱚᱜ ᱵᱟᱸᱫᱮᱭᱟᱜ ᱪᱮ ᱡᱚᱢ ᱧᱩᱣᱟᱜ, ᱚᱱᱟ ᱨᱮᱱᱟᱝ MRP ᱫᱚ ᱢᱤᱫ ᱛᱟᱦᱮᱱᱟ᱾ ᱴᱷᱤᱠᱟ, ᱢᱟ ᱵᱤᱥᱣᱚᱱᱟᱛᱷ ᱜᱚᱢᱠᱮ, ᱟᱹᱵᱤᱱᱟᱜ ᱠᱩᱠᱞᱤ ᱫᱚᱦᱚᱭ ᱵᱤᱱ᱾ ᱵᱚᱭᱦᱟ ᱵᱤᱥᱣᱚᱱᱟᱛᱷ ᱜᱚᱢᱠᱮ, ᱟᱹᱵᱤᱱᱟᱜ ᱠᱩᱠᱞᱤ ᱫᱚᱦᱚᱭ ᱵᱤᱱ᱾ ᱢᱤᱭᱩᱴ ᱚᱪᱚᱜ ᱵᱤᱱ, ᱢᱤᱭᱩᱴ, ᱢᱤᱭᱩᱴ, ᱡᱟᱵ ᱛᱟᱠ ᱢᱤᱭᱩᱴ ᱵᱟᱵᱤᱱ ᱚᱪᱚᱜᱟ, ᱵᱟᱭ ᱟᱸᱡᱚᱢᱚᱜᱼᱟ᱾ ᱢᱤᱭᱩᱴ ᱚᱸᱰᱮ ᱫᱚ᱾ ᱦᱚᱸ᱾ ᱦᱮᱸ, ᱱᱤᱛᱚᱜ ᱫᱚ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱚᱸ, ᱥᱟᱱᱟᱢ ᱠᱚ ᱡᱚᱦᱟᱨ, ᱡᱚᱦᱟᱨ, ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱥᱮᱞᱮᱫ ᱟᱠᱟᱱ ᱨᱮᱱᱟᱜ ᱤᱧᱦᱚᱸ ᱠᱟᱹᱴᱤᱡ ᱟᱹᱲᱛᱤ ᱧᱚᱜ ᱥᱟᱱᱟ ᱠᱤᱫᱤᱧᱟ ᱠᱟᱛᱷᱟ ᱠᱚ᱾ ᱟᱨ ᱠᱟᱛᱷᱟ ᱫᱚ ᱱᱚᱣᱟ ᱠᱟᱱᱟ, ᱡᱟᱭᱦᱳᱠ, ᱱᱩᱠᱤᱱ ᱵᱟᱦᱟᱫᱩᱨ ᱵᱚᱭᱦᱟ ᱛᱟᱹᱠᱤᱱ ᱛᱟᱵᱚ, ᱟᱹᱰᱤ ᱱᱚᱣᱟ ᱫᱚ ᱵᱟᱦᱟᱫᱩᱨ ᱠᱟᱹᱢᱤ ᱠᱟᱱ ᱜᱮᱭᱟ, ᱟᱹᱰᱤ ᱵᱨᱮᱵᱷ ᱠᱟᱹᱢᱤ ᱠᱟᱱ ᱜᱮᱭᱟ᱾ ᱢᱟᱱᱮ ᱟᱵᱚᱨᱮᱱ ᱦᱚᱲ ᱱᱚᱝᱠᱟ ᱫᱚ ᱵᱟᱵᱚ ᱟᱬᱜᱚ ᱟᱠᱟᱱᱟ ᱱᱟᱦᱟᱜ ᱵᱤᱡᱽᱱᱮᱥ ᱨᱮ᱾ ᱟᱫᱚ ᱱᱩᱠᱤᱱ ᱡᱟᱦᱟᱸ ᱠᱤᱱ ᱟᱬᱜᱚᱭᱮᱱᱟ, ᱢᱟᱱᱮ ᱚᱸᱰᱮ ᱫᱚ ᱟᱹᱰᱤ ᱞᱮᱠᱟᱱ ᱮᱢ ᱚᱵᱡᱮᱠᱴᱤᱵᱷ ᱠᱤᱱ ᱫᱚᱦᱚ ᱠᱮᱜᱼᱟ᱾ ᱮᱢ ᱚᱵᱡᱮᱠᱴᱤᱵᱷ ᱢᱟᱱᱮ ᱚᱸᱰᱮ ᱠᱷᱚᱱ ᱡᱟᱦᱟᱸ ᱨᱤᱴᱟᱨᱱ ᱦᱤᱡᱩᱜᱼᱟ, ᱚᱱᱟ ᱞᱟᱹᱜᱤᱫ ᱛᱮ ᱡᱟᱹᱛᱤ ᱥᱟᱶᱛᱟ ᱨᱮᱦᱚᱸ ᱠᱤᱱ ᱠᱷᱚᱨᱚᱪ ᱧᱚᱜᱟ᱾ ᱟᱫᱚ ᱱᱚᱣᱟ ᱫᱚ ᱟᱹᱰᱤ ᱞᱟᱥᱟᱬᱦᱮᱫ ᱩᱭᱦᱟᱹᱨ ᱠᱟᱱᱟ, ᱟᱹᱰᱤ ᱱᱟᱯᱟᱭ ᱩᱭᱦᱟᱹᱨ ᱠᱟᱱᱟ᱾ ᱟᱨ ᱚᱱᱮ ᱡᱚᱛᱚ ᱚᱨᱜᱟᱱᱟᱭᱡᱮᱥᱚᱱ ᱜᱮ ᱚᱱᱟ ᱯᱷᱟᱱᱰ ᱵᱟᱝᱠᱷᱟᱱ ᱫᱚ ᱠᱟᱹᱢᱤ ᱫᱚ ᱵᱟᱝ ᱦᱩᱭ ᱫᱟᱲᱮᱭᱟᱜᱼᱟ᱾ ᱤᱧ ᱦᱚᱸ ᱚᱱᱠᱟ ᱜᱤᱧ ᱧᱮᱞ ᱟᱠᱟᱣᱱᱟ, ᱟᱹᱰᱤ ᱜᱟᱱ ᱯᱩᱭᱥᱟᱹ ᱛᱟᱵᱚ ᱟᱵᱚᱣᱟᱜ ᱪᱷᱟᱹᱛᱤᱠ ᱠᱚᱵᱚ ᱮᱢ ᱦᱚᱴᱚ ᱟᱠᱚ ᱠᱟᱱᱟ᱾ ᱞᱩᱜᱽᱲᱤ ᱠᱤᱨᱤᱧ ᱡᱚᱦᱚᱜ ᱢᱟ ᱴᱷᱟᱹᱣᱠᱟᱹ ᱜᱮ, ᱛᱷᱟᱹᱨᱤ ᱵᱟᱹᱴᱤ, ᱥᱚᱱᱟ ᱵᱟᱱᱟ ᱡᱟᱦᱟᱱᱟᱜ ᱜᱮ᱾ ᱟᱫᱚ ᱛᱤᱱᱟᱹᱜ ᱜᱟᱱ ᱡᱤᱱᱤᱥ ᱤᱧᱤᱧ ᱧᱮᱞ ᱧᱟᱢ ᱫᱟᱲᱮᱭᱟᱜᱼᱟ ᱡᱟᱦᱟᱸ ᱫᱚ ᱟᱞᱜᱟ ᱧᱚᱜ ᱜᱮ ᱦᱩᱱᱟᱹᱝ᱾ ᱟᱵᱚ ᱡᱩᱞᱩᱯ ᱦᱚᱲ ᱫᱚ ᱚᱱᱟ ᱵᱷᱟᱹᱰᱟᱹᱨᱤ ᱴᱷᱮᱱ ᱵᱚ ᱥᱮᱱᱚᱜᱼᱟ᱾ ᱟᱵᱚ ᱥᱮᱞᱩᱱ ᱠᱚᱦᱚᱸ ᱵᱚ ᱠᱷᱩᱞᱟᱹᱣ ᱫᱟᱲᱮᱭᱟᱜᱼᱟ, ᱚᱱᱟ ᱨᱮᱫᱚ ᱟᱹᱰᱤ ᱠᱚᱢ ᱤᱭᱟᱹ ᱫᱚ ᱤᱱᱵᱷᱮᱥᱴᱚᱜᱼᱟ ᱯᱩᱸᱡᱤ ᱫᱚ᱾ ᱥᱮ ᱚᱱᱟ ᱞᱚᱱᱰᱨᱤ ᱞᱮᱠᱟᱱᱟᱜ ᱠᱚᱦᱚᱸ ᱚᱱᱠᱟ ᱜᱮ ᱡᱩᱫᱤ ᱟᱵᱚ ᱵᱚ ᱢᱚᱞ ᱫᱟᱲᱮᱭᱟᱠᱚ ᱦᱩᱱᱟᱹᱝ, ᱛᱚ ᱤᱧᱟᱹᱜ ᱫᱚᱧ ᱢᱮᱱᱟ ᱟᱵᱚ ᱥᱟᱱᱛᱟᱲᱟᱜ ᱯᱩᱭᱥᱟᱹ ᱢᱟᱱᱮ ᱥᱟᱱᱛᱟᱲ ᱴᱷᱮᱱ ᱜᱮ ᱦᱩᱱᱟᱹᱝ ᱥᱮᱱᱚᱜ᱾ ᱤᱧ ᱫᱚ ᱚᱱᱠᱟ ᱦᱚᱸᱧ ᱠᱟᱹᱢᱤ ᱧᱚᱜ ᱟᱠᱟᱫᱼᱟ, ᱛᱚ ᱚᱱᱟ ᱦᱚᱸ ᱚᱱᱛᱮ ᱞᱟᱹᱭ ᱧᱚᱜ ᱥᱟᱱᱟᱧᱟ᱾ ᱨᱟᱭᱨᱚᱝᱯᱩᱨ ᱨᱮᱱᱟᱜ ᱥᱟᱜᱮᱱ ᱥᱟᱠᱟᱢ ᱠᱞᱚᱛᱷ ᱥᱴᱳᱨ ᱢᱮᱱᱟᱜᱼᱟ᱾ ᱤᱧ ᱫᱚ ᱚᱱᱟ ᱞᱩᱜᱽᱲᱤ ᱫᱚ ᱚᱠᱟ ᱡᱚᱦᱚᱜ ᱫᱤᱥᱚᱢᱤᱧ ᱥᱮᱱᱚᱜᱼᱟ ᱨᱟᱭᱨᱚᱝᱯᱩᱨ ᱨᱮ, ᱩᱱ ᱡᱚᱦᱚᱜ ᱜᱤᱧ ᱠᱤᱨᱤᱧᱟ᱾ ᱢᱟᱱᱮ ᱫᱚᱛᱚ ᱯᱮᱱᱴ ᱦᱩᱭᱮᱱᱟ, ᱵᱟᱠᱷᱟᱱ ᱯᱮᱱᱴ ᱠᱚᱯᱲᱟ ᱦᱩᱭᱮᱱᱟ, ᱚᱸᱰᱮᱧ ᱠᱤᱨᱤᱧᱟ᱾ ᱟᱨ ᱚᱱᱟ ᱥᱤᱞᱟᱹᱭ ᱫᱚᱧ ᱧᱟᱢ ᱛᱟᱦᱮᱱᱟ ᱨᱟᱩᱨᱠᱮᱞᱟ ᱨᱮ ᱢᱤᱫᱴᱮᱱ ᱴᱩᱰᱩ ᱴᱮᱞᱟᱨᱥ ᱮ ᱛᱟᱦᱮᱸ ᱠᱟᱱᱟ᱾ ᱩᱭᱦᱟᱹᱨ ᱫᱚ ᱱᱚᱣᱟ ᱡᱮ ᱥᱟᱱᱛᱟᱲᱟᱜ ᱯᱩᱛᱷᱤ ᱥᱟᱱᱛᱟᱲ ᱴᱷᱮᱱ ᱜᱮ ᱥᱮᱱᱚᱜ᱾ ᱟᱨ ᱚᱱᱠᱟ ᱞᱮᱠᱟ ᱛᱮᱜᱮ ᱢᱤᱫᱴᱟᱝ ᱢᱚᱦᱮᱱᱫᱨᱚ ᱧᱩᱛᱩᱢᱟᱱ ᱢᱮᱱᱛᱮ ᱵᱟᱱᱮᱜᱚᱲᱟ ᱨᱮ ᱢᱤᱫᱴᱟᱝ ᱴᱮᱞᱚᱨᱤᱝ ᱞᱮᱫ ᱛᱟᱦᱮᱱ ᱟᱞᱮ ᱟᱹᱛᱩ ᱥᱩᱨ ᱫᱷᱟᱨᱟ ᱨᱮᱜᱮ᱾ ᱟᱫᱚ ᱚᱱᱟ ᱫᱚ ᱢᱤᱫᱴᱟᱝ ᱨᱟᱹᱥᱠᱟᱹ ᱦᱚᱧ ᱵᱩᱡᱷᱟᱹᱣᱟ᱾ ᱩᱱᱤ ᱫᱚ ᱟᱹᱰᱤ ᱜᱟᱱᱤᱧ ᱥᱤᱞᱟᱹᱭ ᱦᱚᱪᱚ ᱟᱠᱟᱫᱟ, ᱡᱟᱦᱟᱸ ᱡᱚᱦᱚᱜ ᱜᱮ ᱩᱱᱤ ᱜᱤᱧ ᱥᱤᱞᱟᱹᱭ ᱦᱚᱪᱚ ᱟᱠᱟᱫ ᱛᱟᱭᱟ ᱱᱚᱰᱮ ᱨᱟᱩᱨᱠᱮᱞᱟ ᱨᱮ ᱥᱤᱞᱟᱹᱭ ᱢᱟᱲᱟᱝ ᱫᱚ᱾ ᱠᱟᱹᱴᱤᱡ ᱠᱟᱛᱷᱟ ᱱᱟᱜ ᱮᱴᱟᱜ ᱥᱮᱫ ᱤᱧ ᱤᱫᱤ ᱧᱚᱜᱮᱜᱼᱟ᱾ ᱟᱫᱚ ᱴᱷᱤᱠ ᱜᱮᱭᱟ, ᱴᱷᱤᱠ ᱜᱮᱭᱟ᱾ ᱩᱱᱤ ᱛᱟᱞᱟᱨᱮ ᱚᱱᱠᱟ ᱜᱮ ᱯᱟᱞᱮ ᱵᱟᱝ ᱪᱟᱹᱞᱩ ᱞᱮᱱ ᱠᱷᱟᱹᱛᱤᱨ ᱵᱟᱝᱜᱟᱞᱳᱨ ᱮ ᱥᱮᱱ ᱞᱮᱱ ᱛᱟᱦᱮᱸᱫ᱾ ᱵᱟᱝᱜᱟᱞᱳᱨ ᱨᱮᱦᱚᱸ ᱚᱱᱟ ᱠᱚᱨᱮ 5-7 ᱥᱟᱞ ᱛᱟᱦᱮᱸ ᱠᱟᱛᱮ ᱫᱚ ᱟᱨᱦᱚᱸᱭ ᱨᱩᱣᱟᱹᱲ ᱟᱠᱟᱱᱟ᱾ ᱟᱫᱚ ᱛᱟᱭᱚᱢ ᱛᱮᱫᱚ ᱩᱱᱤ ᱫᱚ ᱯᱟᱴᱷᱟᱱ ᱴᱷᱮᱱᱮ ᱮᱱᱜᱮᱡᱽ ᱟᱠᱟᱱᱟ ᱱᱟᱜ, ᱯᱟᱴᱷᱟᱱ ᱥᱮᱞᱩᱱ, ᱵᱟᱝᱟ, ᱯᱟᱴᱷᱟᱱ ᱚᱱᱟ ᱤᱭᱟᱹᱨᱮ, ᱥᱤᱞᱟᱹᱭ ᱫᱚᱠᱟᱱ ᱨᱮ᱾ ᱟᱫᱚ ᱤᱱᱟᱹᱜ ᱛᱮᱢᱟ ᱟᱡ ᱦᱚᱸᱭ ᱵᱚᱫᱚᱞ ᱟᱠᱟᱱᱟ, ᱢᱮᱫ ᱢᱩᱴᱷᱟᱹᱱ ᱠᱚ, ᱤᱧ ᱦᱚᱸᱧ ᱵᱚᱫᱚᱞ ᱟᱠᱟᱱᱟ᱾ ᱟᱫᱚ ᱩᱱᱤ ᱢᱤᱫ ᱫᱤᱱ ᱤᱧ ᱥᱮᱱ ᱟᱠᱟᱱ ᱡᱚᱠᱷᱚᱱ ᱫᱚ ᱩᱱᱤ ᱡᱚᱦᱟᱨᱤᱧ ᱠᱟᱱᱟᱭ, "ᱜᱚᱢᱠᱮ ᱡᱚᱦᱟᱨ ᱜᱮ᱾" ᱟᱫᱚᱧ ᱢᱮᱛᱟᱭ ᱠᱟᱱᱟ, "ᱧᱮᱞ ᱫᱩᱧ ᱧᱮᱞ ᱟᱠᱟᱫ ᱵᱤᱱ ᱜᱮᱭᱟ ᱫᱚ, ᱢᱟᱱᱮ ᱵᱟᱹᱧ ᱩᱭᱦᱟᱹᱨ ᱴᱷᱤᱠ ᱠᱮᱫᱟ᱾" ᱟᱫᱚᱭ ᱢᱮᱱᱟ, "ᱤᱧ ᱫᱚ ᱤᱧ ᱠᱟᱹᱱᱟᱹᱧ, ᱟᱨ ᱯᱟᱹᱦᱤᱞ ᱫᱚ ᱤᱭᱟᱹ ᱞᱮᱫ ᱠᱷᱟᱱ ᱤᱧ ᱴᱷᱮᱱ ᱜᱮᱢ ᱥᱤᱞᱟᱹᱭ ᱦᱚᱪᱚᱭ ᱛᱟᱦᱮᱸᱫ, ᱟᱫᱚ ᱱᱮᱛᱟᱨ ᱵᱟᱞᱟᱝ ᱧᱮᱯᱮᱞ ᱟᱠᱟᱱᱟ᱾" ᱟᱫᱚᱧ ᱢᱮᱱᱟ, "ᱟᱹᱰᱤ ᱟᱹᱰᱤ ᱥᱟᱨᱦᱟᱣ, ᱡᱟᱭᱦᱳᱠ ᱧᱮᱯᱮᱞ ᱮᱱᱟᱞᱟᱝ ᱫᱚᱦᱲᱟ᱾" ᱟᱫᱚ ᱤᱧᱟᱹᱜ ᱠᱷᱟᱴᱚ ᱢᱮᱱ ᱫᱚ ᱱᱚᱣᱟ ᱜᱮ, ᱟᱵᱚᱣᱟᱜ ᱯᱩᱭᱥᱟᱹ ᱮᱴᱟᱜ ᱦᱚᱲ ᱴᱷᱮᱱ ᱚᱱᱠᱟ ᱫᱚ ᱟᱞᱚ ᱦᱩᱱᱟᱹᱝ ᱵᱚ ᱥᱮᱱ ᱦᱚᱪᱚᱣᱟᱜ ᱢᱟ᱾ ᱡᱟᱦᱟᱸ ᱞᱮᱠᱟ ᱵᱟᱦᱟᱫᱩᱨ ᱵᱚᱭᱦᱟ ᱛᱟᱹᱠᱤᱱ ᱟᱵᱚ ᱚᱱᱟ ᱜᱟᱨᱢᱮᱱᱴ ᱪᱮᱛᱟᱱ ᱨᱮᱦᱚᱸ ᱠᱤᱱ ᱤᱭᱟᱹ ᱠᱮᱜᱼᱟ, ᱟᱵᱚᱨᱮᱱ ᱡᱚᱛᱚ ᱯᱷᱤᱞᱰ ᱨᱮ ᱟᱬᱜᱚᱱ ᱞᱟᱹᱠᱛᱤ᱾ ᱟᱨ ᱱᱚᱜᱼᱚ ᱱᱚᱝᱠᱟ ᱩᱭᱦᱟᱹᱨ ᱟᱛᱮ ᱟᱬᱜᱚᱱ ᱞᱟᱹᱠᱛᱤ, ᱡᱟᱦᱟᱸ ᱛᱤᱱᱟᱹᱜ ᱤᱧ ᱟᱨᱡᱟᱣᱟ ᱟᱞᱮᱨᱮᱱ ᱦᱚᱲ ᱴᱷᱮᱱ ᱠᱷᱚᱱᱟᱜ, ᱚᱱᱟ ᱫᱚ ᱟᱨᱦᱚᱸ ᱡᱟᱹᱛᱤ ᱦᱚᱲᱤᱧ ᱮᱢᱟ ᱠᱚᱣᱟ, ᱡᱟᱹᱛᱤ ᱦᱚᱧ ᱮᱢ ᱨᱩᱣᱟᱹᱲ ᱟᱠᱚᱣᱟ᱾ ᱱᱤᱱᱟᱹᱜ ᱢᱮᱱ ᱠᱟᱛᱮ ᱦᱮᱸ, ᱦᱮᱞᱳ, ᱵᱤᱥᱥᱚᱱᱟᱛᱷ ᱜᱚᱢᱠᱮ, ᱯᱟᱞᱮᱫ ᱠᱟᱹᱴᱤ ᱮᱱᱟ ᱛᱟᱵᱤᱱ, ᱪᱮᱫ ᱞᱮᱠᱟ? ᱪᱮ ᱟᱹᱞᱤᱧ ᱞᱤᱧ ᱠᱟᱹᱴᱤᱭᱮᱱᱟ? ᱦᱮᱞᱳ᱾ ᱫᱚᱦᱚ ᱠᱮᱜᱼᱟ ᱠᱤᱱ᱾ ᱵᱤᱥᱥᱚᱱᱟᱛᱷ ᱜᱚᱢᱠᱮ ᱛᱤᱠᱤᱱᱟᱜ ᱢᱩᱪᱟᱹᱫ ᱠᱮᱜᱼᱟ ᱠᱤᱱ᱾ ᱢᱩᱪᱟᱹᱫ ᱠᱮᱜᱼᱟ ᱵᱤᱱ? ᱟᱪᱪᱷᱟ, ᱜᱟᱞᱢᱟᱨᱟᱣ ᱱᱚᱣᱟ ᱠᱤᱱ ᱨᱮ ᱢᱩᱪᱟᱹᱫ ᱟᱹᱞᱤᱧ ᱞᱤᱧ ᱠᱮᱜᱼᱟ᱾ ᱦᱮᱸ, ᱟᱪᱪᱷᱟ, ᱴᱷᱤᱠ ᱜᱮᱭᱟ, ᱟᱹᱞᱤᱧ ᱞᱤᱧ ᱛᱚᱸᱜᱮ ᱠᱮᱜᱼᱟ᱾ ᱠᱩᱠᱞᱤ ᱢᱟ ᱚᱱᱠᱟ ᱢᱟ ᱱᱟᱦᱟᱜ ᱵᱟᱹᱠᱤᱱ ᱫᱚᱦᱚ ᱟᱠᱟᱫᱼᱟ, ᱮᱠᱷᱮᱱ ᱢᱤᱫᱴᱟᱝ ᱥᱟᱡᱮᱥᱚᱱ ᱞᱮᱠᱟᱜᱮ᱾ ᱮᱠᱪᱩᱭᱮᱞᱤ ᱫᱚ ᱥᱟᱡᱮᱥᱚᱱ ᱫᱚ ᱥᱟᱨᱦᱟᱣ ᱜᱮᱭᱟ ᱛᱟᱹᱵᱤᱱ, ᱟᱨ ᱡᱩᱢᱤᱫ ᱨᱮᱱᱟᱝ ᱩᱭᱦᱟᱹᱨ ᱫᱚ ᱚᱱᱟ ᱠᱟᱱ ᱜᱮᱭᱟ᱾ ᱛᱮᱦᱮᱧ ᱱᱤᱛᱚᱜ ᱢᱤᱫᱴᱟᱝ ᱫᱚᱠᱟᱱ ᱟᱹᱵᱤᱱ ᱡᱩᱫᱤ ᱵᱟᱨᱤᱯᱚᱫᱟ ᱨᱮᱵᱤᱱ ᱧᱮᱞ ᱠᱮᱜᱼᱟ ᱟᱨ ᱱᱚᱣᱟ ᱥᱟᱠᱥᱮᱥ ᱟᱠᱟᱱᱟ, ᱛᱚ ᱟᱹᱞᱤᱧ ᱱᱤᱛᱚᱜ ᱟᱜᱟᱢ ᱫᱤᱱ ᱨᱮᱱᱟᱜ ᱠᱟᱹᱢᱤ ᱦᱚᱨᱟ ᱞᱤᱧ ᱞᱟᱹᱭᱮᱜᱼᱟ ᱪᱮ ᱥᱚᱫᱚᱨᱮᱜᱼᱟ ᱞᱤᱧ, ᱟᱜᱟᱢ ᱫᱤᱱ ᱨᱮᱱᱟᱝ ᱡᱩᱢᱤᱫ ᱨᱮᱱᱟᱝ ᱪᱮᱫ ᱠᱟᱹᱢᱤ ᱦᱚᱨᱟ ᱢᱮᱱᱟᱜᱼᱟ᱾ ᱛᱚ ᱡᱩᱢᱤᱫ ᱡᱟᱦᱟᱸ ᱠᱟᱹᱢᱤ ᱩᱨᱟᱹᱞ ᱟᱠᱟᱫᱼᱟᱭ, ᱱᱚᱣᱟ ᱫᱚ ᱢᱤᱫᱴᱟᱝ ᱡᱟᱦᱟᱸ ᱟᱵᱚ ᱢᱚᱭᱩᱨᱵᱷᱚᱸᱡᱽ ᱰᱤᱥᱴᱨᱤᱠᱴ ᱨᱮᱱᱟᱝ ᱯᱨᱚᱛᱮᱠ ᱵᱞᱚᱠ ᱨᱮ ᱢᱤᱫᱴᱤᱡ ᱠᱟᱛᱮ ᱱᱚᱣᱟ ᱢᱚᱰᱮᱞ ᱛᱮ ᱫᱚᱠᱟᱱ, ᱚᱱᱟ ᱫᱚ ᱞᱩᱜᱽᱲᱤ ᱫᱚᱠᱟᱱ ᱦᱩᱭᱩᱜ, ᱪᱮ ᱨᱟᱥᱚᱱ ᱫᱚᱠᱟᱱ ᱦᱩᱭᱩᱜ, ᱪᱮ ᱯᱟᱱ ᱫᱚᱠᱟᱱ ᱦᱩᱭᱩᱜ, ᱚᱠᱚᱭ ᱚᱠᱟ ᱫᱚᱠᱟᱱ ᱠᱚᱨᱟᱣ ᱥᱟᱱᱟᱭᱮ ᱠᱟᱱᱟ, ᱚᱱᱟ ᱫᱚ ᱦᱩᱭᱩᱜ ᱠᱟᱱᱟ ᱡᱟᱥᱴ ᱱᱚᱣᱟ ᱢᱚᱰᱮᱞ ᱛᱮ ᱠᱚᱨᱟᱣ, ᱡᱟᱦᱟᱸ ᱠᱷᱚᱡ ᱥᱟᱶᱛᱟ, ᱢᱟᱱᱮ ᱵᱤᱡᱽᱱᱮᱥ ᱯᱷᱚᱨ ᱥᱳᱥᱟᱭᱴᱤ, ᱢᱟᱱᱮ ᱥᱟᱶᱛᱟ ᱦᱚᱸᱭ ᱞᱟᱵᱷᱚᱜ ᱢᱟ, ᱟᱨ ᱟᱵᱚ ᱦᱚᱲᱟᱜ ᱡᱟᱦᱟᱸ ᱯᱩᱭᱥᱟᱹ, ᱟᱹᱵᱤᱱ ᱡᱟᱦᱟᱸ ᱵᱤᱱ ᱢᱮᱱ ᱠᱮᱜᱼᱟ, ᱚᱱᱟ ᱯᱩᱭᱥᱟᱹ ᱵᱟᱨᱦᱮ ᱵᱟᱝ ᱪᱟᱞᱟᱣ ᱠᱟᱛᱮ ᱟᱵᱚᱣᱟᱜ ᱥᱤᱥᱴᱮᱢ ᱨᱮ ᱦᱤᱡᱩᱜ ᱢᱟ᱾ ᱟᱨ ᱱᱚᱣᱟ ᱥᱤᱥᱴᱮᱢ ᱨᱮ ᱦᱮᱡ ᱞᱮᱱᱠᱷᱟᱡ ᱱᱚᱣᱟ ᱨᱮᱱᱟᱜ ᱤᱭᱩᱴᱤᱞᱟᱭᱤᱡᱽ ᱟᱵᱚ ᱟᱹᱰᱤ ᱜᱟᱱ ᱨᱮᱵᱚᱱ ᱠᱟᱹᱢᱤ ᱫᱟᱲᱮᱭᱟᱜᱼᱟ᱾ ᱪᱮ ᱱᱚᱝᱠᱟ ᱦᱚᱸᱵᱚᱱ ᱠᱟᱹᱢᱤ ᱫᱟᱲᱮᱭᱟᱜᱼᱟ ᱟᱵᱚ, ᱪᱮ ᱯᱚᱞᱤᱴᱤᱠᱟᱞ ᱨᱮᱦᱚᱸ ᱟᱵᱚ ᱵᱚᱱ ᱤᱱᱵᱷᱮᱥᱴ ᱫᱟᱲᱮᱭᱟᱜᱼᱟ, ᱪᱮ ᱯᱚᱞᱤᱴᱤᱠᱟᱞ ᱠᱟᱹᱢᱤ ᱨᱮᱦᱚᱸ ᱡᱟᱦᱟᱸ ᱞᱮᱠᱟ ᱫᱤᱠᱩ ᱠᱚᱠᱚ ᱤᱱᱵᱷᱮᱥᱴ ᱮᱜᱼᱟ, ᱟᱵᱚ ᱦᱚᱸ ᱟᱵᱚ ᱥᱤᱥᱴᱮᱢ ᱛᱮ ᱦᱮᱡ ᱞᱮᱱᱠᱷᱟᱱ ᱱᱚᱣᱟ ᱵᱚᱱ ᱤᱱᱵᱷᱮᱥᱴ ᱫᱟᱲᱮᱭᱟᱜᱼᱟ᱾ ᱟᱨ ᱯᱚᱞᱤᱴᱤᱠᱟᱞ ᱯᱟᱣᱟᱨ ᱟᱵᱚᱣᱟᱜ ᱠᱚᱱᱴᱨᱳᱞ ᱨᱮ ᱦᱮᱡ ᱫᱟᱲᱮᱭᱟᱜᱼᱟ᱾ ᱱᱚᱣᱟ ᱦᱚᱸ ᱩᱭᱦᱟᱹᱨ ᱢᱮᱱᱟᱜ ᱜᱮᱭᱟ᱾ ᱟᱫᱚ ᱱᱚᱣᱟ ᱫᱚ ᱱᱟᱦᱟᱜ ᱚᱱᱮ ᱞᱤᱧ ᱢᱮᱱ ᱠᱮᱜᱼᱟ, ᱱᱚᱣᱟ ᱴᱚᱯᱤᱠ ᱫᱚ ᱛᱟᱭᱚᱢ ᱛᱮ ᱵᱚᱱ ᱛᱟᱭᱚᱢᱟ᱾ ᱤᱠᱷᱟᱹᱱ ᱟᱵᱚ ᱴᱷᱮᱱ ᱡᱩᱫᱤ ᱠᱟᱹᱣᱰᱤ ᱦᱤᱡᱩᱜᱼᱟ, ᱟᱹᱰᱤ ᱜᱟᱱ ᱠᱟᱹᱢᱤ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱡᱟᱦᱟᱸ ᱩᱨᱟᱹᱞ ᱟᱠᱟᱱᱟ, ᱱᱚᱣᱟ ᱩᱨᱟᱹᱞ ᱠᱟᱛᱮ ᱱᱤᱛᱚᱜ ᱟᱹᱞᱤᱧ ᱱᱚᱣᱟ ᱩᱭᱦᱟᱹᱨ ᱡᱟᱦᱟᱸᱭ ᱠᱚᱣᱟᱜ ᱢᱤᱫᱚᱜ ᱠᱟᱱᱟ, ᱡᱮ ᱱᱚᱜᱼᱚ ᱱᱚᱣᱟ ᱡᱟᱦᱟᱸ ᱡᱩᱢᱤᱫ ᱢᱚᱰᱮᱞ ᱛᱮ, ᱡᱩᱢᱤᱫ ᱰᱟᱦᱟᱨ ᱛᱮ ᱥᱮᱱᱚᱜ ᱡᱟᱦᱟᱸᱭ ᱠᱚ ᱢᱮᱱ ᱟᱠᱟᱫ, ᱩᱱᱠᱩ ᱱᱤᱛᱚᱜ ᱫᱷᱟᱹᱨᱤᱡ ᱛᱮ 50 ᱦᱚᱲ ᱜᱟᱱ ᱞᱤᱧ ᱞᱤᱥᱴ ᱟᱠᱟᱫ ᱠᱚᱣᱟ᱾ ᱟᱨ ᱱᱩᱜᱼᱩ ᱱᱩᱠᱩ ᱤᱫᱤ ᱠᱚᱛᱮ ᱜᱮ ᱟᱵᱚ ᱯᱨᱚᱛᱮᱠ ᱵᱞᱚᱠ ᱨᱮ ᱱᱚᱝᱠᱟᱱᱟᱜ ᱥᱮᱱᱴᱟᱨ ᱠᱷᱩᱞᱟᱹᱜᱼᱟ᱾ ᱟᱨ ᱯᱨᱚᱛᱮᱠ ᱵᱞᱚᱠ ᱨᱮ ᱢᱤᱫᱴᱤᱡ ᱢᱤᱫᱴᱤᱡ ᱮᱴᱞᱤᱥᱴ ᱟᱵᱚᱣᱟᱜ ᱠᱳᱪᱤᱝ ᱥᱮᱱᱴᱟᱨ ᱠᱷᱩᱞᱟᱹᱜᱼᱟ, ᱡᱟᱦᱟᱸ ᱫᱚ 4-5 ᱠᱞᱟᱥ ᱜᱤᱫᱽᱨᱟᱹ ᱠᱚ ᱟᱵᱚ ᱠᱳᱪᱤᱝ ᱠᱟᱛᱮᱫ ᱩᱱᱠᱩ ᱱᱚᱵᱳᱫᱚᱭ ᱪᱮ ᱟᱫᱚᱨᱥᱚ ᱵᱤᱫᱽᱫᱟᱞᱚᱭ ᱪᱮ ᱮᱠᱞᱚᱵᱽ ᱵᱤᱫᱽᱫᱟᱞᱚᱭ ᱠᱚᱨᱮ ᱩᱱᱠᱩ ᱡᱮᱢᱚᱱ ᱪᱮᱫ ᱞᱮᱠᱟᱛᱮ ᱚᱸᱰᱮ ᱵᱷᱚᱨᱛᱤᱜ ᱟᱠᱚ ᱟᱨ ᱯᱷᱨᱤ ᱟᱨ ᱵᱮᱴᱟᱨ ᱮᱡᱩᱠᱮᱥᱚᱱ ᱠᱚ ᱧᱟᱢᱟ᱾ ᱟᱨ ᱱᱚᱜᱼᱚ ᱱᱚᱣᱟ ᱦᱚᱸ ᱱᱤᱛᱚᱜ ᱱᱟᱦᱟᱜ ᱮᱦᱚᱵᱚᱜᱼᱟ᱾ ᱚᱱᱟ ᱥᱟᱶᱛᱮ ᱟᱵᱚ ᱵᱮᱠᱟᱨ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱠᱚᱲᱟ ᱠᱚ, ᱯᱟᱹᱴᱷᱩᱣᱟᱹ ᱜᱤᱫᱽᱨᱟᱹ ᱠᱚ, ᱱᱩᱠᱩ ᱟᱠᱚ ᱦᱚᱸ ᱜᱨᱩᱯ C, group D ᱵᱟᱠᱷᱨᱟ, ᱠᱚᱢᱯᱤᱴᱤᱴᱤᱵᱷ ᱮᱠᱡᱟᱢᱤᱱ ᱵᱟᱠᱷᱨᱟ ᱡᱟᱦᱟᱸ ᱜᱮ ᱯᱨᱤᱯᱟᱨᱮᱥᱚᱱ ᱞᱟᱹᱜᱤᱫ ᱠᱳᱪᱤᱝ ᱪᱮ ᱢᱮᱴᱮᱨᱤᱭᱟᱞ ᱫᱚᱨᱠᱟᱨᱚᱜᱼᱟ, ᱚᱱᱟ ᱦᱚᱸ ᱵᱞᱚᱠ ᱣᱟᱭᱤᱡ ᱢᱤᱫᱴᱤᱡ ᱥᱮᱱᱴᱟᱨ ᱨᱮ ᱠᱷᱩᱞᱟᱹᱜᱼᱟ᱾ ᱟᱨ ᱱᱚᱣᱟ ᱦᱚᱸ ᱵᱤᱡᱽᱱᱮᱥ ᱢᱚᱰᱮᱞ, ᱡᱟᱦᱟᱸ ᱪᱮ ᱡᱩᱢᱤᱫ ᱨᱮᱱᱟᱜ ᱢᱚᱰᱮᱞ ᱥᱤᱥᱴᱮᱢ ᱛᱮᱜᱮ, ᱪᱮ ᱱᱚᱣᱟ ᱨᱮᱱᱟᱜ ᱡᱟᱦᱟᱸ ᱠᱷᱚᱨᱪᱟ ᱦᱚᱸ ᱚᱱᱟ ᱥᱟᱶᱛᱟ ᱠᱷᱚᱱ ᱠᱤᱪᱷᱤ ᱠᱟᱞᱮᱠᱴᱚᱜᱼᱟ, ᱟᱨ ᱠᱤᱪᱷᱤ ᱫᱚ ᱪᱟᱹᱠᱨᱤ ᱦᱚᱲ ᱠᱚ ᱚᱱᱟ ᱠᱚ ᱰᱚᱱᱮᱴ ᱟᱠᱚ, ᱟᱨ ᱵᱟᱠᱷᱟᱡ ᱫᱚᱠᱚ ᱤᱱᱵᱷᱮᱥᱴ ᱟᱠᱚ ᱫᱚᱠᱟᱱ ᱨᱮ, ᱪᱮ ᱡᱟᱦᱟᱸ ᱞᱮᱠᱟ ᱛᱮᱜᱮ, ᱪᱮ ᱩᱱᱠᱩ ᱡᱟᱦᱟᱸᱭ ᱯᱟᱹᱴᱷᱩᱣᱟᱹ ᱠᱚ ᱚᱸᱰᱮ ᱠᱚ ᱥᱮᱞᱮᱫᱚᱜᱼᱟ, ᱩᱱᱠᱩ ᱦᱚᱸ ᱟᱠᱚ 10 ᱴᱟᱠᱟ ᱦᱳ, ᱪᱮ ᱢᱤᱫ ᱯᱟᱹᱭᱞᱟᱹ ᱪᱟᱣᱞᱮ ᱦᱳ, ᱱᱚᱝᱠᱟ ᱠᱟᱛᱮ ᱚᱱᱟ ᱯᱷᱟᱭᱱᱮᱱᱥ ᱜᱟᱱᱚᱜᱼᱟ᱾ ᱟᱫᱚ ᱱᱚᱣᱟ ᱦᱚᱸ ᱢᱤᱫᱴᱮᱱ ᱠᱟᱹᱢᱤ ᱩᱨᱟᱹᱞ ᱟᱠᱟᱱᱟ, ᱟᱨ ᱱᱚᱣᱟ ᱦᱚᱸ ᱱᱟᱜ ᱠᱟᱹᱢᱤ ᱦᱩᱭᱩᱜᱼᱟ᱾ ᱟᱨ ᱱᱚᱣᱟ ᱫᱚ ᱱᱟᱜ ᱢᱚᱭᱩᱨᱵᱷᱚᱸᱡᱽ ᱰᱤᱥᱴᱨᱤᱠᱴ ᱜᱮ ᱱᱟᱜ ᱴᱟᱨᱜᱮᱴ ᱟᱠᱟᱱᱟ᱾ ᱪᱤᱠᱟᱹᱛᱮ ᱢᱤᱫ ᱫᱷᱟᱣ ᱨᱮ ᱜᱚᱴᱟ ᱵᱷᱟᱨᱚᱛ ᱨᱮᱱᱟᱜ ᱵᱤᱱ ᱩᱨᱟᱹᱞ ᱞᱮᱠᱷᱟᱡ ᱫᱚ ᱵᱟᱝ ᱥᱟᱢᱵᱲᱟᱣᱜᱼᱟ᱾ ᱛᱚ ᱚᱱᱟ ᱞᱟᱹᱜᱤᱫ ᱢᱚᱭᱩᱨᱵᱷᱚᱸᱡᱽ ᱰᱤᱥᱴᱨᱤᱠᱴ ᱨᱮᱱᱟᱜ ᱱᱚᱣᱟ ᱦᱚᱸ ᱱᱟᱜ ᱵᱚᱱ ᱧᱮᱞᱟ, ᱡᱟᱦᱟᱸ ᱞᱮᱠᱟ ᱵᱟᱨᱤᱯᱚᱫᱟ ᱨᱮ ᱢᱤᱫᱴᱟᱝ ᱱᱚᱣᱟ ᱡᱟᱦᱟᱸ ᱞᱮᱠᱟ ᱡᱩᱢᱤᱫ ᱢᱚᱰᱮᱞ ᱛᱮ ᱫᱚᱠᱟᱱ ᱵᱚᱱ ᱧᱮᱞ ᱠᱮᱜᱼᱟ, ᱛᱚ ᱡᱩᱢᱤᱫ ᱢᱚᱰᱮᱞ ᱛᱮ ᱱᱚᱜᱼᱚ ᱱᱚᱝᱠᱟᱱᱟᱜ ᱠᱟᱹᱢᱤ ᱦᱚᱸ ᱟᱜᱟᱢ ᱫᱤᱱ ᱨᱮ ᱟᱵᱚ ᱵᱚᱱ ᱧᱮᱞ ᱫᱟᱲᱮᱭᱟᱜᱼᱟ᱾ ᱟᱨ ᱱᱚᱣᱟ ᱨᱮᱱᱟᱝ ᱫᱚ ᱱᱚᱜᱼᱚ ᱱᱚᱣᱟ ᱜᱮ ᱢᱤᱫᱴᱤᱡ ᱥᱟᱺᱜᱤᱧ ᱩᱭᱦᱟᱹᱨ ᱫᱚ, ᱢᱤᱫᱴᱟᱝ ᱡᱩᱢᱤᱫ ᱨᱮᱱᱟᱝ ᱫᱚ ᱟᱵᱚᱣᱟᱜ ᱡᱩᱫᱤ ᱵᱤᱡᱽᱱᱮᱥ ᱨᱮᱱᱟᱝ ᱱᱮᱴᱣᱟᱨᱠ ᱵᱮᱱᱟᱣ ᱮᱱᱟ, ᱮᱱᱠᱷᱟᱡ ᱟᱵᱚ ᱢᱮᱱᱩᱯᱷᱮᱠᱪᱟᱨᱤᱝ ᱠᱷᱚᱱ ᱟᱵᱚ ᱠᱚᱱᱡᱩᱢᱟᱨ ᱫᱷᱟᱹᱨᱤᱡ ᱟᱵᱚ ᱜᱮ ᱟᱵᱚᱣᱟᱜ ᱥᱟᱢᱟᱱ ᱵᱚᱱ ᱵᱮᱱᱟᱣ ᱫᱟᱲᱮᱭᱟᱜᱼᱟ, ᱟᱵᱚᱣᱟᱜ ᱥᱟᱢᱟᱱ ᱟᱵᱚ ᱜᱮᱵᱚᱱ ᱵᱮᱵᱷᱟᱨᱟ, ᱟᱨ ᱟᱵᱚᱣᱟᱜ ᱯᱩᱭᱥᱟᱹ ᱟᱵᱚ ᱴᱷᱮᱡ ᱜᱮ ᱥᱟᱨᱠᱩᱞᱮᱴᱚᱜᱼᱟ᱾ ᱛᱚ ᱱᱚᱜᱼᱚ ᱱᱚᱣᱟ ᱦᱚᱸ ᱢᱮᱱᱟᱜᱼᱟ᱾ ᱚᱱᱟ ᱞᱟᱹᱜᱤᱫ ᱜᱮ ᱯᱚᱧᱪᱟᱭᱮᱛ ᱯᱤᱪᱷᱤ ᱱᱚᱝᱠᱟᱱᱟᱜ ᱥᱮᱱᱴᱟᱨ ᱫᱚ ᱱᱟᱦᱟᱜ ᱟᱨᱦᱚᱸ ᱠᱟᱛᱷᱟ ᱩᱨᱟᱹᱞᱚᱜᱼᱟ᱾ ᱱᱤᱛᱚᱜ ᱫᱚ ᱵᱞᱚᱠ, 25ᱴᱤ ᱵᱞᱚᱠ ᱨᱮ ᱴᱟᱨᱜᱮᱴᱚᱜ ᱠᱟᱱᱟ, 25ᱴᱤ ᱵᱞᱚᱠ ᱯᱤᱪᱷᱤ ᱱᱚᱝᱠᱟᱱᱟᱜ ᱥᱮᱱᱴᱟᱨ ᱠᱷᱩᱞᱟᱹᱣ ᱢᱟ, ᱠᱳᱪᱤᱝ ᱥᱮᱱᱴᱟᱨ ᱟᱨ ᱵᱤᱡᱽᱱᱮᱥ ᱥᱮᱱᱴᱟᱨ᱾ ᱚᱱᱟ ᱫᱚ ᱵᱷᱚᱞᱮᱱᱴᱤᱭᱟᱨ ᱠᱚ ᱠᱤᱪᱷᱤ ᱠᱚ ᱟᱯᱚᱭᱮᱱᱴᱢᱮᱱᱴ ᱠᱚᱜᱼᱟ, ᱢᱤᱫ ᱵᱟᱨ ᱦᱚᱲ, ᱩᱱᱠᱩ ᱵᱤᱡᱽᱱᱮᱥ ᱦᱚᱸᱠᱚ ᱧᱮᱞᱟ ᱟᱨ ᱱᱚᱝᱠᱟᱱᱟᱜ ᱠᱟᱹᱢᱤ ᱦᱚᱸᱠᱚ ᱧᱮᱞᱟ᱾ ᱚᱱᱟ ᱫᱚ ᱡᱩᱢᱤᱫ ᱟᱠᱷᱲᱟ ᱥᱮᱱ ᱠᱷᱚᱱ ᱩᱱᱠᱩ ᱫᱚ ᱚᱱᱚᱨᱤᱭᱟᱢ ᱵᱮᱥᱤᱥ ᱛᱮᱠᱚ ᱟᱯᱚᱭᱮᱱᱴᱢᱮᱱᱴᱚᱜᱼᱟ ᱟᱨ ᱵᱤᱡᱽᱱᱮᱥ ᱵᱮᱥ ᱯᱮ ᱟᱹᱰᱤ ᱟᱹᱰᱤ ᱥᱟᱨᱦᱟᱣ ᱫᱟᱫᱟ᱾ ᱟᱥᱟᱭᱟᱞᱤᱧ ᱯᱟᱞᱮ ᱱᱮᱴᱣᱟᱨᱠ ᱛᱟᱵᱤᱱ ᱴᱷᱤᱠ ᱵᱟᱹᱱᱩᱜ ᱟᱹᱱᱤᱡ᱾ ᱡᱟᱦᱟᱱᱟᱜ ᱠᱚᱱᱥᱮᱯᱴ ᱠᱟᱱᱟ, ᱟᱹᱰᱤ ᱜᱮ ᱥᱟᱨᱦᱟᱣ ᱟᱹᱵᱤᱱᱟᱜ ᱠᱚᱱᱥᱮᱯᱴ ᱛᱮᱦᱮᱧ ᱞᱟᱹᱭ ᱠᱮᱜᱼᱟ ᱵᱤᱱ ᱫᱮᱥ ᱫᱤᱥᱚᱢ ᱦᱚᱲ ᱛᱟᱞᱟᱨᱮ᱾ ᱟᱥᱟᱭᱟᱞᱤᱧ ᱡᱟᱦᱟᱸᱭ ᱜᱮ ᱡᱩᱫᱤ ᱱᱚᱝᱠᱟᱱᱟᱜ ᱟᱨᱚ ᱠᱚᱱᱥᱮᱯᱴ ᱢᱮᱱᱟᱜᱼᱟ ᱟᱨ ᱟᱯᱮ ᱯᱮ ᱟᱯᱚᱭᱮᱱᱴᱢᱮᱱᱴᱚᱜᱼᱟ, ᱜᱨᱟᱣᱩᱱᱰ ᱨᱮ ᱡᱩᱫᱤ ᱯᱮ ᱠᱟᱹᱢᱤ ᱠᱟᱱᱟ, ᱮᱱᱠᱷᱟᱱ ᱟᱯᱮᱭᱟᱜ ᱠᱚᱱᱥᱮᱯᱴ ᱟᱸᱡᱚᱢ ᱞᱟᱹᱜᱤᱫ ᱪᱮ ᱟᱯᱮᱭᱟᱜ ᱠᱚᱱᱥᱮᱯᱴ ᱯᱟᱥᱱᱟᱣ ᱞᱟᱹᱜᱤᱫ ᱛᱮ ᱛᱤᱞᱠᱟᱹ ᱦᱩᱞ ᱞᱤᱰᱟᱨᱥ ᱦᱟᱢᱮᱥᱟ ᱛᱮᱭᱟᱨ ᱢᱮᱱᱟᱭᱟ, ᱡᱟᱦᱟᱸᱛᱮ ᱥᱚᱢᱟᱡᱽ ᱨᱮᱱᱟᱝ ᱡᱩᱫᱤ ᱯᱷᱟᱭᱫᱟ ᱦᱤᱡᱩᱜᱼᱟ, ᱥᱚᱢᱟᱡᱽ ᱨᱮᱱᱟᱝ ᱡᱩᱫᱤ ᱥᱚᱢᱟᱡᱽ ᱨᱤᱱ ᱦᱚᱲ ᱢᱤᱫ ᱵᱟᱨ ᱴᱟᱠᱟ ᱭᱟ ᱡᱟᱦᱟᱸ ᱛᱤᱱᱟᱹᱝ ᱨᱮᱦᱚᱸ ᱯᱨᱚᱛᱮᱡ ᱟᱯᱨᱚᱛᱮᱡ ᱨᱩᱯ ᱛᱮ ᱡᱩᱫᱤ ᱥᱚᱢᱟᱡᱽ ᱨᱮᱠᱚ ᱧᱟᱢᱟ ᱞᱟᱵᱷ, ᱛᱤᱞᱠᱟᱹ ᱦᱩᱞ ᱞᱤᱰᱟᱨᱥ ᱱᱚᱝᱠᱟᱱᱟᱜ ᱠᱟᱹᱢᱤ ᱠᱚ ᱦᱟᱢᱮᱥᱟ ᱜᱮ ᱜᱚᱲᱚ ᱥᱚᱦᱚᱫ ᱭᱟ ᱦᱟᱢᱮᱥᱟ ᱡᱟᱦᱟᱸ ᱛᱤᱱᱟᱹᱝ ᱜᱮ ᱛᱤᱞᱠᱟᱹ ᱦᱩᱞ ᱞᱤᱰᱟᱨᱥ ᱨᱤᱱ 50ᱴᱤ ᱰᱤᱥᱴᱨᱤᱠᱴ ᱨᱮ ᱡᱟᱦᱟᱸ ᱜᱮ ᱠᱚᱲᱟ ᱢᱮᱱᱟᱜ ᱟᱠᱟᱫ ᱠᱚ, ᱥᱟᱛᱴᱤ ᱯᱚᱱᱚᱛ ᱨᱮ ᱡᱟᱦᱟᱸ ᱛᱤᱱᱟᱹᱝ ᱠᱚᱲᱟ ᱢᱮᱱᱟᱜ ᱟᱠᱟᱫ ᱠᱚ, ᱱᱤᱛᱚᱜ ᱦᱟᱹᱵᱤᱡ ᱛᱮ ᱡᱟᱦᱟᱸ ᱛᱤᱱᱟᱹᱝ ᱠᱚᱲᱟ ᱠᱚ ᱠᱟᱹᱢᱤ ᱠᱟᱱᱟ ᱱᱤᱥᱣᱟᱨᱛᱷ ᱵᱷᱟᱵᱽ ᱨᱮ ᱥᱚᱢᱟᱡᱽ ᱨᱮ, ᱱᱩᱠᱩ ᱦᱚᱸᱠᱚ ᱠᱳᱥᱤᱥ ᱟᱠᱟᱫ ᱠᱤ ᱥᱚᱢᱟᱡᱽ ᱨᱮ ᱡᱟᱦᱟᱸᱭ ᱜᱮ ᱠᱚᱱᱥᱮᱯᱴ ᱡᱩᱫᱤ ᱟᱡᱟᱜ ᱢᱮᱱᱟᱜᱼᱟ ᱠᱟᱹᱢᱤ ᱨᱮᱱᱟᱝ, ᱩᱱᱤᱭᱟᱜ ᱯᱷᱟᱭᱱᱮᱱᱥᱤᱭᱟᱞ ᱠᱟᱹᱢᱤ, ᱡᱟᱦᱟᱸ ᱜᱮ ᱟᱡᱟᱜ ᱛᱟᱹᱨᱤᱠᱟ ᱢᱮᱱᱟᱜᱼᱟ, ᱢᱤᱫ ᱫᱷᱟᱣ ᱟᱸᱡᱚᱢᱟᱵᱚᱱ, ᱜᱟᱞᱢᱟᱨᱟᱜ ᱟᱵᱚᱱ, ᱳᱯᱮᱱ ᱴᱚᱠ ᱥᱮᱥᱚᱱ ᱦᱩᱭᱩᱜᱼᱟ, ᱪᱩᱯᱟᱹ ᱪᱩᱯᱤ ᱫᱚ ᱵᱟᱝᱜᱮ, ᱤᱱᱴᱟᱨᱱᱟᱞ ᱯᱚᱞᱤᱥᱤ ᱫᱚ ᱵᱟᱝᱜᱮ, ᱱᱚᱣᱟ ᱫᱚ ᱳᱯᱮᱱᱞᱤ ᱯᱚᱞᱤᱥᱤ ᱠᱟᱱᱟ᱾ ᱟᱨ ᱡᱮᱛᱮ ᱦᱚᱲ ᱥᱟᱱᱛᱟᱲ ᱟᱲᱟᱝ ᱛᱮᱵᱚᱱ ᱜᱟᱞᱢᱟᱨᱟᱜᱼᱟ, ᱞᱟᱹᱭᱟᱵᱚᱱ᱾ ᱟᱥᱟᱭᱟᱞᱤᱧ ᱨᱟᱛᱤᱠᱟᱱᱛ ᱜᱚᱢᱠᱮ ᱛᱤᱠᱤᱱ ᱛᱤᱠᱤᱱ ᱛᱩᱞ ᱟᱠᱟᱜᱼᱟ, ᱟᱹᱠᱤᱱ ᱦᱚᱸ ᱢᱤᱫ ᱵᱟᱨ ᱠᱟᱛᱷᱟ ᱠᱤᱱ ᱫᱚᱦᱚᱭᱟ᱾ ᱦᱚᱸ, ᱥᱟᱱᱟᱢ ᱠᱚ ᱡᱚᱦᱟᱨ ᱛᱟᱵᱚᱱ᱾ ᱦᱚᱸ, ᱟᱹᱞᱤᱧ ᱢᱟ ᱦᱟᱸᱜ ᱨᱚᱛᱤᱠᱟᱱᱛᱚ ᱢᱟᱹᱡᱷᱤ ᱦᱮᱢᱵᱨᱚᱢ᱾ ᱟᱹᱞᱤᱧ ᱦᱚᱸ ᱵᱷᱚᱸᱡᱽ ᱫᱤᱥᱚᱢ ᱨᱮᱱ ᱦᱚᱲ ᱜᱮ᱾ ᱟᱫᱚ ᱱᱚᱜᱼᱚᱭ ᱱᱟᱞᱦᱟ ᱡᱟᱞᱟᱛᱮ ᱢᱮᱱᱟᱜ ᱵᱚᱱᱟ ᱱᱟᱦᱟᱜ ᱵᱟᱦᱨᱮ ᱫᱤᱥᱚᱢ ᱨᱮ᱾ ᱟᱫᱚ ᱵᱟᱦᱟᱫᱩᱨ ᱜᱚᱢᱠᱮ ᱛᱟᱹᱠᱤᱱ ᱠᱤᱱ ᱞᱟᱹᱭ ᱠᱮᱫ ᱞᱮᱠᱟ ᱠᱟᱛᱷᱟ ᱜᱮ ᱱᱟᱦᱟᱜ, ᱪᱟᱹᱠᱨᱤ ᱢᱚᱱᱮ ᱨᱮᱦᱚᱸ ᱞᱟᱡ ᱟᱹᱥᱩᱞᱚᱜ ᱩᱭᱦᱟᱹᱨ ᱛᱮᱢᱟ ᱡᱤᱣᱤ ᱡᱟᱞᱟ, ᱜᱤᱫᱟᱹᱨ ᱯᱤᱫᱟᱹᱨ ᱵᱷᱚᱨᱥᱟ, ᱵᱟᱠᱷᱟᱱ ᱩᱱᱠᱩᱣᱟᱜ ᱟᱜᱟᱢ ᱧᱮᱞ ᱞᱟᱹᱜᱤᱫ ᱛᱮ ᱢᱮᱱᱟᱜ ᱵᱚᱱ ᱜᱮᱭᱟ, ᱚᱱᱟ ᱢᱟ ᱪᱷᱩᱴᱟᱹᱣ ᱜᱮ᱾ ᱥᱟᱶ ᱥᱟᱶᱛᱮ ᱢᱚᱱᱮ ᱡᱤᱣᱤ ᱨᱮ ᱢᱮᱱᱟᱜᱼᱟ ᱟᱹᱛᱩ ᱴᱚᱞᱟ ᱦᱚᱲ ᱦᱚᱸ, ᱨᱮᱸᱜᱮᱡ ᱚᱨᱮᱡ ᱦᱚᱲ, ᱟᱵᱚᱨᱮᱱ ᱵᱚᱭᱦᱟ ᱠᱚ ᱢᱤᱥᱤ ᱠᱚ ᱪᱮᱫ ᱞᱮᱠᱟᱨᱮ ᱟᱨᱦᱚᱸ ᱱᱤᱛᱚᱜ ᱡᱟᱦᱟᱸ ᱞᱮᱠᱟ ᱯᱚᱡᱤᱥᱚᱱ ᱨᱮ ᱢᱮᱱᱟᱜ ᱠᱚᱣᱟ, ᱚᱱᱟ ᱠᱷᱚᱱ ᱟᱨ ᱠᱟᱹᱡ ᱞᱟᱦᱟ ᱫᱷᱟᱨᱟ, ᱱᱟᱯᱟᱭ ᱫᱷᱟᱨᱟ ᱟᱨ ᱥᱚᱨᱮᱥ ᱫᱷᱟᱨᱟ ᱠᱚ ᱛᱟᱦᱮᱱ ᱢᱟ, ᱟᱵᱚ ᱞᱮᱠᱟᱜᱮ ᱟᱵᱚ ᱥᱟᱶ ᱠᱚ ᱛᱟᱦᱮᱱ ᱢᱟ, ᱟᱵᱚ ᱨᱟᱹᱥᱠᱟᱹ ᱵᱮᱲᱟ ᱨᱮ ᱟᱠᱚ ᱦᱚᱸᱠᱚ ᱨᱟᱹᱥᱠᱟᱹ ᱜᱟᱱᱚᱜ ᱢᱟ, ᱚᱱᱠᱟ ᱞᱮᱠᱟᱱ ᱚᱵᱚᱥᱛᱷᱟ ᱵᱟᱠᱷᱟᱱ ᱚᱱᱠᱟ ᱞᱮᱠᱟᱱ ᱞᱮᱵᱮᱞ ᱵᱚᱱ ᱟᱹᱜᱩ ᱠᱚᱢᱟ, ᱚᱱᱟ ᱨᱮᱱᱟᱜ ᱪᱷᱩᱴᱟᱹᱣ ᱟᱨ ᱚᱱᱟ ᱨᱮᱱᱟᱜ ᱠᱩᱠᱢᱩ ᱢᱮᱱᱟᱜ ᱜᱮ ᱛᱟᱵᱚᱱᱟ᱾ ᱛᱚ ᱟᱹᱞᱤᱧᱟᱜ ᱫᱚ ᱱᱚᱣᱟ ᱱᱚᱰᱮ ᱱᱟᱦᱟᱜ ᱱᱚᱣᱟ ᱡᱟᱦᱟᱸ ᱥᱮᱵᱟ ᱴᱨᱟᱥᱴ ᱤᱧ ᱚᱞ ᱟᱠᱟᱫ ᱱᱟᱦᱟᱜ, ᱥᱮᱵᱟ ᱴᱨᱟᱥᱴ ᱢᱤᱫᱴᱟᱝ ᱚᱨᱜᱟᱱᱟᱭᱡᱮᱥᱚᱱ, NGO ᱠᱟᱱᱟ ᱱᱟᱦᱟᱜ᱾ ᱟᱫᱚ ᱚᱱᱟ ᱯᱟᱦᱴᱟ ᱠᱷᱚᱱᱟᱜ ᱟᱹᱞᱤᱧ ᱱᱩᱜᱼᱩᱭ ᱡᱟᱦᱟᱸᱭ ᱩᱥᱟ ᱥᱤᱞᱟᱹᱭ ᱥᱮᱱᱴᱟᱨ ᱱᱟᱦᱟᱜ ᱡᱟᱦᱟᱸᱭ ᱠᱷᱩᱞᱟᱹᱣ ᱟᱠᱟᱫ ᱜᱚᱴᱟ ᱫᱤᱥᱚᱢ ᱨᱮ, ᱟᱨ ᱩᱱᱤ ᱥᱟᱞᱟᱜ ᱡᱳᱜᱟᱡᱳᱜᱽ ᱠᱟᱛᱮ ᱪᱤᱴᱷᱤ ᱯᱚᱛᱚᱨ ᱠᱚᱨᱮᱥᱯᱚᱱᱰᱮᱱᱥ ᱠᱷᱚᱱ ᱟᱹᱞᱤᱧ ᱦᱚᱸ ᱢᱤᱫᱴᱟᱝ ᱯᱨᱚᱡᱮᱠᱴ ᱞᱤᱧ ᱮᱢᱟᱫᱮ ᱛᱟᱦᱮᱸ ᱠᱟᱱᱟ, ᱚᱱᱟ ᱜᱚᱲᱚ ᱥᱚᱦᱚᱫ ᱞᱟᱹᱜᱤᱫ ᱛᱮ ᱯᱷᱨᱟᱧᱪᱟᱭᱤᱡᱽ ᱞᱮᱠᱟᱛᱮ ᱴᱨᱮᱱᱤᱝ ᱦᱚᱸᱵᱚᱱ ᱮᱢᱟ ᱠᱚᱣᱟ᱾ ᱟᱨ ᱚᱱᱟ ᱤᱫᱤ ᱠᱟᱛᱮ ᱠᱤᱪᱷᱩ ᱟᱡᱟᱜ ᱜᱟᱭᱤᱰᱞᱟᱭᱤᱱᱥ ᱦᱚᱸᱵᱚᱱ ᱠᱷᱚᱡᱚᱜ ᱠᱟᱱ ᱛᱟᱦᱮᱸ ᱠᱟᱱᱟ᱾ ᱟᱫᱚ ᱩᱥᱟ ᱠᱳᱢᱯᱟᱱᱤ ᱦᱚᱸᱭ ᱨᱮᱵᱮᱱ ᱟᱠᱟᱱᱟ ᱟᱨ ᱚᱱᱟ ᱵᱟᱡᱮᱴ ᱦᱚᱸᱭ ᱮᱢ ᱟᱠᱟᱫ ᱵᱚᱱᱟ, ᱟᱨ ᱡᱮ 10ᱴᱤ ᱥᱤᱞᱟᱹᱭ ᱢᱮᱥᱤᱱ ᱟᱨ ᱟᱠᱚ ᱢᱤᱫ ᱪᱟᱸᱫᱚ ᱞᱟᱹᱜᱤᱫ ᱢᱤᱫᱴᱟᱝ ᱟᱵᱚᱭᱤᱡ ᱡᱟᱦᱟᱸ ᱴᱤᱪᱟᱨᱮ ᱛᱟᱦᱮᱱᱟ ᱚᱸᱰᱮ ᱱᱟᱦᱟᱜ, ᱴᱨᱮᱱᱤᱝ ᱠᱚᱣᱟᱭ ᱱᱟᱦᱟᱜ ᱟᱵᱚᱨᱮᱱ ᱜᱤᱫᱽᱨᱟᱹ ᱠᱚ, ᱩᱱᱤᱭᱟᱜ ᱴᱨᱮᱱᱤᱝ ᱠᱷᱚᱨᱪᱚ ᱠᱚ ᱟᱨ ᱢᱮᱥᱤᱱ ᱨᱮᱱᱟᱜ ᱠᱷᱚᱨᱪᱚ ᱠᱚ ᱟᱨ ᱮᱢᱟᱱ ᱛᱮᱢᱟᱱ ᱡᱟᱦᱟᱸ ᱚᱯᱷᱤᱥᱤᱭᱟᱞ ᱥᱴᱮᱥᱚᱱᱟᱨᱤ ᱡᱟᱦᱟᱸ ᱢᱮᱱᱟᱜᱼᱟ, ᱚᱱᱟᱨᱮ 3 ᱞᱟᱠᱷ, 3.5 ᱞᱟᱠᱷ ᱟᱥᱯᱟᱥ ᱨᱮᱱᱟᱜ ᱵᱟᱡᱮᱴ ᱮ ᱵᱮᱱᱟᱣ ᱞᱮᱫ ᱛᱟᱦᱮᱸ ᱠᱟᱱᱟ᱾ ᱢᱮᱱᱠᱷᱟᱱ ᱟᱵᱚᱣᱟᱜ NGO ᱦᱚᱸ ᱮᱴᱟᱜ ᱟᱹᱰᱤ ᱵᱷᱮᱜᱟᱨ ᱵᱷᱮᱜᱟᱨ ᱠᱟᱹᱢᱤ ᱨᱮ ᱢᱮᱱᱟᱜ ᱵᱚᱱᱟ, ᱡᱮᱢᱚᱱ ᱠᱤ ᱮᱰᱩᱠᱮᱥᱚᱱ ᱞᱟᱹᱜᱤᱫ ᱦᱚᱸᱵᱚᱱ ᱪᱷᱩᱴᱟᱹᱣ ᱟᱠᱟᱱᱟ, ᱟᱨ ᱚᱱᱟ ᱥᱟᱶᱛᱮ ᱱᱚᱣᱟ ᱦᱚᱸᱵᱚᱱ ᱢᱮᱱᱮᱫ ᱛᱟᱦᱮᱸᱫ ᱵᱤᱡᱽᱱᱮᱥ ᱢᱚᱰᱮᱞ ᱟᱨ ᱮᱰᱩᱠᱮᱥᱚᱱ, ᱚᱱᱟ ᱥᱟᱶᱛᱮ ᱞᱤᱧ ᱞᱟᱹᱭ ᱨᱚᱲ ᱛᱚᱨᱟ ᱠᱟᱜ ᱠᱷᱟᱱ ᱜᱟᱱᱚᱜ ᱜᱮᱭᱟ ᱵᱳᱫᱷᱚᱭ᱾ ᱱᱚᱰᱮ ᱠᱟᱹᱡ ᱥᱚᱢᱚᱭ ᱞᱤᱧ ᱦᱟᱛᱟᱣ ᱧᱚᱜᱟ᱾ ᱟᱫᱚ ᱮᱰᱩᱠᱮᱥᱚᱱ ᱨᱚ ᱥᱳᱥᱟᱭᱴᱤ ᱡᱟᱦᱟᱱᱟᱜ ᱵᱚᱱ ᱢᱮᱱᱟ ᱥᱚᱢᱟᱡᱽ ᱥᱮᱵᱟ ᱤᱫᱤ ᱠᱟᱛᱮ, ᱟᱫᱚ ᱱᱚᱰᱮ ᱥᱠᱩᱞ ᱵᱚᱱ ᱪᱟᱞᱟᱣᱮᱫᱼᱟ, ᱢᱟᱥᱴᱟᱨ ᱠᱚ ᱢᱟᱪᱮᱫ ᱠᱚ ᱢᱮᱱᱟᱜ ᱠᱚᱣᱟ, ᱢᱮᱱᱠᱷᱟᱱ ᱫᱚ ᱟᱵᱚ ᱵᱚᱱ ᱢᱮᱱᱮᱫᱼᱟ ᱟᱵᱚ ᱨᱮᱸᱜᱮᱡ ᱚᱨᱮᱡ ᱜᱤᱫᱽᱨᱟᱹ ᱠᱚᱢ ᱠᱷᱚᱨᱪᱟ ᱛᱮᱵᱚᱱ ᱯᱟᱲᱦᱟᱣ ᱠᱚᱢᱟ, ᱠᱳᱣᱟᱞᱤᱴᱤ ᱮᱰᱩᱠᱮᱥᱚᱱ ᱵᱚᱱ ᱮᱢᱟ ᱠᱚᱢᱟ, ᱢᱮᱱᱠᱷᱟᱱ ᱚᱱᱟ ᱤᱫᱤ ᱠᱟᱛᱮ ᱟᱵᱚᱨᱮᱱ ᱟᱹᱛᱩ ᱴᱚᱞᱟ ᱦᱚᱲ ᱠᱚ ᱢᱮᱱ ᱠᱮᱜᱼᱟ, ᱱᱩᱭ ᱫᱚ ᱵᱤᱡᱽᱱᱮᱥ ᱠᱟᱱᱟ, ᱱᱩᱭ ᱢᱟ ᱞᱟᱡ ᱟᱹᱥᱩᱞᱚᱜ ᱮ ᱡᱩᱴᱟᱹᱣ ᱠᱟᱱᱟ᱾ ᱟᱫᱚ ᱟᱵᱚ ᱫᱚᱵᱚᱱ ᱢᱮᱱᱟ ᱟᱞᱮ ᱫᱚ ᱥᱳᱥᱟᱭᱴᱤ ᱞᱟᱹᱜᱤᱫ ᱞᱮ ᱠᱟᱹᱢᱤ ᱠᱟᱱᱟ, ᱢᱮᱱᱠᱷᱟᱱ ᱫᱚ ᱩᱱᱠᱩ ᱫᱚᱠᱚ ᱢᱮᱱᱟ ᱱᱩᱭ ᱫᱚ ᱵᱤᱡᱽᱱᱮᱥ ᱠᱟᱱᱟ, ᱟᱨ ᱵᱤᱡᱽᱱᱮᱥ ᱞᱮᱱᱠᱷᱟᱱ ᱴᱟᱠᱟ ᱯᱩᱭᱥᱟᱹ ᱰᱷᱮᱨ ᱮ ᱠᱟᱢᱟᱣᱟ ᱱᱟᱦᱟᱜ, ᱧᱩᱛᱩᱢ ᱦᱚᱸᱭ ᱠᱟᱢᱟᱣ ᱮᱢᱟᱱᱟ᱾ ᱟᱫᱚ ᱚᱱᱟᱨᱮ ᱜᱚᱲᱚ ᱥᱚᱦᱚᱫ ᱟᱹᱛᱩ ᱴᱚᱞᱟ ᱦᱚᱲ ᱱᱟᱦᱟᱜ, ᱵᱤᱥᱮᱥ ᱠᱚᱨᱮ ᱟᱞᱮ ᱮᱨᱤᱭᱟ ᱨᱮᱜᱮᱧ ᱞᱟᱹᱭᱮᱜᱼᱟ ᱱᱟᱦᱟᱜ, ᱡᱷᱟᱲᱠᱷᱚᱸᱰ ᱩᱲᱤᱥᱥᱟ ᱥᱤᱢᱟᱹ ᱮᱠᱫᱚᱢ ᱱᱚᱣᱟ ᱢᱚᱥᱟᱵᱩᱱᱤ ᱟᱨ ᱥᱟᱨᱟᱥᱠᱚᱬᱟ ᱛᱟᱞᱟᱨᱮ ᱟᱹᱛᱩ ᱠᱟᱱᱟ ᱱᱟᱦᱟᱜ ᱟᱞᱮ ᱯᱟᱹᱠᱤᱭᱟᱹ ᱫᱤᱜᱷᱤ᱾ ᱟᱫᱚ ᱚᱱᱟ ᱮᱨᱤᱭᱟ ᱨᱮᱱ ᱦᱚᱲᱟᱜ ᱱᱚᱝᱠᱟ ᱢᱮᱱᱴᱟᱞᱤᱴᱤ ᱵᱩᱡᱷᱟᱹᱣ ᱠᱟᱛᱮ ᱟᱫᱚᱞᱤᱧ ᱢᱮᱱ ᱠᱮᱜᱼᱟ, ᱱᱮᱛᱟᱨ ᱫᱚ ᱵᱟᱹᱭ ᱵᱟᱹᱭᱛᱮ ᱱᱚᱣᱟ 2013 ᱠᱷᱚᱱᱟᱜ ᱥᱠᱩᱞ ᱪᱟᱞᱟᱜ ᱠᱟᱱᱟ, ᱟᱫᱚ ᱱᱤᱛᱚᱜ ᱞᱤᱧ ᱢᱮᱱᱟ, ᱵᱟᱝ, ᱚᱱᱠᱟ ᱫᱚ ᱵᱟᱝ, ᱟᱵᱚ ᱵᱟᱵᱚᱱ ᱞᱟᱹᱭᱮᱜᱼᱟ ᱥᱚᱢᱟᱡᱽ ᱥᱮᱵᱟᱭᱮᱜᱼᱟ ᱞᱮ, ᱥᱚᱢᱟᱡᱽ ᱥᱮᱵᱟᱭᱮᱜᱼᱟ ᱞᱮ, ᱢᱮᱱᱠᱷᱟᱱ ᱫᱚ ᱯᱩᱭᱥᱟᱹ ᱦᱚᱲ ᱵᱚᱱ ᱠᱚᱭᱮᱫ ᱠᱚᱣᱟ, ᱮᱱᱠᱷᱟᱱ ᱠᱚ ᱢᱮᱱᱟ, "ᱵᱟᱝ, ᱵᱤᱡᱽᱱᱮᱥ ᱠᱟᱱᱟ ᱵᱚᱱ᱾" ᱟᱫᱚ ᱠᱚ ᱢᱮᱱᱟ, "ᱵᱟᱝ, ᱛᱚᱵᱮ ᱱᱤᱛᱚᱜ ᱫᱚ ᱟᱵᱚ ᱦᱚᱸᱵᱚᱱ ᱞᱟᱹᱭᱟ, ᱟᱞᱮ ᱫᱚᱞᱮ ᱵᱤᱡᱽᱱᱮᱥ ᱠᱟᱱ ᱜᱮᱭᱟ᱾" ᱮᱱᱠᱷᱟᱱ ᱟᱵᱚ ᱵᱚᱱ ᱵᱤᱡᱽᱱᱮᱥ ᱠᱟᱱᱟ᱾ ᱟᱫᱚ ᱚᱱᱟ ᱤᱫᱤ ᱠᱟᱛᱮ ᱱᱚᱜᱼᱚᱭ ᱥᱠᱩᱞ ᱨᱮᱱᱟᱜ ᱢᱟ ᱯᱮᱱᱰᱮᱢᱤᱠ ᱤᱫᱤ ᱠᱟᱛᱮ ᱱᱟᱦᱟᱜ ᱵᱚᱱ ᱛᱷᱤᱨ ᱛᱷᱟᱨ ᱟᱠᱟᱱᱟ, ᱵᱟᱹᱠᱤ ᱱᱚᱜᱼᱚᱭ ᱱᱚᱣᱟ ᱱᱟᱦᱟᱜ ᱡᱟᱦᱟᱸᱭ ᱥᱤᱞᱟᱹᱭ ᱥᱮᱱᱴᱟᱨ ᱵᱚᱱ ᱢᱮᱱᱮᱫ ᱛᱟᱦᱮᱸ ᱠᱟᱱᱟ, ᱩᱱᱟᱹᱜ ᱴᱟᱠᱟ ᱮᱢᱟᱫ ᱵᱚᱱᱟ, ᱦᱚᱭ ᱞᱟᱹᱭᱟᱫ ᱵᱚᱱᱟ ᱵᱟᱡᱮᱴ ᱨᱮᱱᱟᱜ᱾ ᱟᱫᱚ ᱟᱹᱞᱤᱧ ᱱᱟᱦᱟᱜ ᱵᱟᱦᱟᱫᱩᱨ ᱵᱟᱹᱵᱩ ᱛᱟᱹᱠᱤᱱ ᱢᱟ ᱚᱱᱟ ᱫᱤᱥᱚᱢ ᱨᱮ ᱢᱮᱱᱟᱜ ᱠᱤᱱᱟ, ᱠᱤᱪᱷᱩ ᱠᱤᱱ ᱵᱟᱲᱟᱭᱟ, ᱟᱨ ᱟᱯᱮ ᱠᱚᱦᱚᱸ ᱜᱚᱢᱠᱮ ᱠᱚ ᱢᱮᱱᱟᱜ ᱯᱮ ᱛᱟᱵᱚᱱᱟ, ᱚᱱᱟ ᱤᱫᱤ ᱠᱟᱛᱮ ᱠᱤᱪᱷᱩ ᱯᱮ ᱜᱟᱭᱤᱰ ᱫᱟᱲᱮᱭᱟᱞᱤᱧ ᱜᱮᱭᱟ ᱯᱟᱞᱮ᱾ ᱟᱫᱚ ᱚᱱᱟ ᱡᱮ ᱴᱮᱞᱟᱨ ᱥᱮᱱᱴᱟᱨ ᱵᱚᱱ ᱢᱮᱱᱟ, ᱥᱤᱞᱟᱹᱭ ᱢᱮᱥᱤᱱ ᱥᱮᱱᱴᱟᱨ ᱵᱚᱱ ᱢᱮᱱᱟ, ᱡᱟᱦᱟᱸ ᱜᱤᱫᱽᱨᱟᱹ ᱵᱚᱱ ᱴᱨᱮᱱᱤᱝ ᱠᱚᱣᱟ ᱱᱟᱦᱟᱜ, ᱟᱵᱚᱨᱮᱱ ᱜᱤᱫᱽᱨᱟᱹ ᱠᱚ, ᱠᱩᱲᱤ ᱠᱚ, ᱠᱚᱲᱟ ᱠᱚ, ᱮᱱᱠᱷᱟᱱ ᱩᱱᱠᱩ ᱯᱟᱥ ᱟᱣᱩᱴ ᱯᱚᱨᱮ ᱡᱟᱦᱟᱸ ᱨᱮᱠᱚ ᱪᱟᱹᱠᱨᱤᱜᱼᱟ, ᱵᱟᱠᱷᱟᱱ ᱚᱠᱟ ᱨᱮᱠᱚ ᱪᱤᱠᱟᱹᱜᱼᱟ, ᱵᱟᱠᱷᱟᱱ ᱚᱱᱟ ᱫᱚ ᱟᱠᱚᱣᱟᱜ ᱠᱟᱛᱷᱟ ᱠᱟᱱᱟ᱾ ᱵᱟᱠᱤ ᱟᱵᱚ ᱱᱚᱰᱮ ᱡᱩᱫᱤ ᱡᱮᱢᱚᱱ ᱢᱮᱱᱮᱜᱼᱟ, ᱴᱮᱞᱟᱨ ᱥᱮᱱᱴᱟᱨ ᱱᱟᱦᱟᱜ, ᱚᱸᱰᱮ ᱠᱷᱚᱱ ᱱᱚᱰᱮ ᱦᱚᱸ ᱜᱟᱨᱢᱮᱱᱴᱥ ᱠᱚ ᱞᱟᱹᱜᱤᱫ ᱛᱮ ᱵᱟ ᱪᱮᱫ ᱠᱚ ᱢᱮᱱᱟ, ᱚᱱᱟ ᱨᱚ ᱢᱮᱴᱮᱨᱤᱭᱟᱞ ᱠᱳᱞᱠᱟᱛᱟ ᱠᱚᱨᱮ ᱠᱷᱚᱱᱟᱜ ᱟᱹᱜᱩ ᱠᱟᱛᱮ ᱱᱚᱰᱮ ᱵᱚᱱ ᱥᱤᱞᱟᱹᱭ ᱦᱚᱪᱚ ᱠᱚᱣᱟ᱾ ᱟᱨ ᱱᱚᱰᱮ ᱠᱷᱚᱱ ᱥᱤᱞᱟᱹᱭ ᱠᱟᱛᱮ ᱚᱱᱟ ᱟᱵᱚ ᱢᱟᱨᱠᱮᱴᱤᱝ ᱟᱵᱚᱱ, ᱡᱟᱦᱟᱸ ᱞᱮᱠᱟ ᱢᱚᱰᱮᱞ ᱠᱤᱱ ᱞᱟᱹᱭ ᱠᱮᱜᱼᱟ ᱵᱟᱦᱟᱫᱩᱨ ᱵᱟᱹᱵᱩ ᱛᱟᱹᱠᱤᱱ᱾ ᱟᱫᱚ ᱚᱱᱟ ᱦᱤᱥᱟᱹᱵ ᱛᱮ ᱵᱚᱱ ᱠᱟᱹᱢᱤ ᱜᱟᱱ ᱞᱮᱠᱷᱟᱱ ᱫᱚ ᱥᱟᱹᱨᱤᱜᱮ ᱱᱚᱣᱟ ᱡᱮ 3 ᱞᱟᱠᱷ ᱴᱟᱠᱟ ᱤᱱᱵᱷᱮᱥᱴᱚᱜᱼᱟ, ᱟᱨᱦᱚᱸ ᱦᱚᱸ ᱚᱱᱮ ᱡᱮ ᱥᱟᱨᱴᱤᱯᱷᱤᱠᱮᱴ ᱵᱚᱱ ᱮᱢᱟ ᱠᱚᱣᱟ ᱜᱤᱫᱽᱨᱟᱹ ᱴᱨᱮᱱᱤᱝ ᱯᱚᱨᱮ ᱱᱟᱦᱟᱜ, ᱚᱱᱟ ᱫᱚ 1 ᱥᱮᱨᱢᱟ ᱞᱟᱹᱜᱤᱫ ᱜᱮ ᱴᱮᱱᱚᱨ ᱛᱟᱭ᱾ ᱚᱱᱟ 1 ᱥᱮᱨᱢᱟ ᱯᱚᱨᱮ ᱟᱨᱦᱚᱸ ᱚᱱᱟ ᱫᱚ ᱨᱤᱱᱤᱣ ᱦᱩᱭᱩᱜᱼᱟ᱾ ᱚᱱᱟ ᱨᱤᱱᱤᱣ ᱨᱮ ᱠᱚᱢ ᱥᱮ ᱠᱚᱢ 50-60 ᱦᱟᱡᱟᱨ ᱴᱟᱠᱟ ᱮᱱᱩᱣᱟᱞᱤ ᱩᱱᱤ ᱠᱷᱚᱡᱚᱜ ᱠᱟᱱᱟ᱾ ᱛᱚ ᱚᱱᱟ ᱤᱫᱤ ᱠᱟᱛᱮ ᱟᱵᱚ ᱵᱚᱱ ᱧᱮᱞ ᱠᱮᱜᱼᱟ ᱡᱮ ᱵᱟᱝᱟ, ᱡᱩᱫᱤ ᱱᱚᱰᱮ ᱴᱨᱮᱱᱤᱝ ᱵᱚᱱ ᱮᱢᱟ ᱠᱚᱣᱟ ᱥᱟᱥᱛᱟ ᱫᱚᱨ ᱛᱮ, ᱟᱨ ᱩᱱᱟᱹᱜ ᱜᱤᱫᱽᱨᱟᱹ ᱱᱚᱣᱟ ᱟᱹᱛᱩ ᱴᱚᱞᱟ ᱨᱮᱢᱟ ᱵᱟᱠᱚ ᱦᱤᱡᱩᱜᱼᱟ, ᱦᱚᱭᱛᱳ ᱵᱟᱠᱚ ᱧᱟᱢᱚᱜᱼᱟ᱾ ᱛᱚ ᱡᱟᱦᱟᱸ ᱛᱤᱱᱟᱹᱜ ᱜᱮ ᱡᱩᱫᱤ 100-150 ᱜᱤᱫᱽᱨᱟᱹ ᱠᱚ ᱴᱨᱮᱱᱤᱝᱚᱜᱼᱟ, ᱩᱱᱠᱩ ᱠᱚ ᱱᱚᱣᱟ ᱪᱮᱫ ᱠᱚ ᱢᱮᱱᱟ, ᱱᱚᱣᱟ ᱴᱮᱞᱚᱨ ᱪᱮᱫ ᱠᱟᱛᱮᱱ ᱜᱟᱨᱢᱮᱱᱴᱥ ᱵᱚᱱ ᱥᱤᱞᱟᱹᱭᱟ, ᱟᱨ ᱱᱚᱜᱼᱚᱭ ᱡᱟᱦᱟᱸ ᱵᱚᱱ ᱢᱚᱰᱮᱞ ᱵᱚᱱ ᱢᱮᱱᱟ, ᱚᱱᱟ ᱢᱚᱰᱮᱞ ᱨᱮ ᱟᱵᱚ ᱵᱚᱱ ᱯᱟᱥᱱᱟᱣᱟ ᱜᱚᱴᱟ ᱫᱤᱥᱚᱢ, ᱟᱨ ᱟᱵᱚᱣᱟᱜ ᱠᱟᱱᱟ ᱢᱮᱱᱛᱮ ᱚᱱᱟ ᱢᱤᱫᱴᱟᱝ ᱵᱨᱟᱱᱰᱤᱝ ᱦᱩᱭ ᱫᱟᱲᱮᱭᱟᱜᱼᱟ᱾ ᱛᱚ ᱥᱚᱨᱠᱟᱨᱤ ᱯᱟᱦᱴᱟ ᱠᱷᱚᱱᱟᱜ ᱠᱤᱪᱷᱩ ᱯᱨᱚᱡᱮᱠᱴ ᱫᱚ ᱮᱯᱞᱟᱭ ᱦᱩᱭ ᱟᱠᱟᱱᱟ, ᱚᱱᱟ ᱠᱚ ᱵᱟᱵᱚᱱ ᱧᱟᱢ ᱟᱠᱟᱫ, ᱚᱱᱟ ᱠᱚ ᱠᱟᱹᱢᱤ ᱪᱟᱹᱞᱩ ᱟᱠᱟᱱ ᱜᱮᱭᱟ᱾ ᱟᱫᱚ ᱚᱱᱮ ᱚᱱᱟ ᱡᱟᱦᱟᱸ ᱠᱟᱛᱷᱟ ᱱᱟᱦᱟᱜ ᱵᱚᱱ ᱢᱮᱱᱮᱫᱼᱟ ᱡᱮ 3.5 ᱞᱟᱠᱷ, 4 ᱞᱟᱠᱷ ᱴᱟᱠᱟ ᱢᱤᱫ ᱫᱷᱟᱣ ᱤᱱᱵᱷᱮᱥᱴᱢᱮᱱᱴ, ᱚᱱᱟ ᱯᱚᱨᱮ ᱦᱟᱨ ᱢᱟᱹᱦᱱᱟᱹ, ᱦᱳᱭ, ᱦᱟᱨ ᱥᱟᱞ ᱡᱩᱫᱤ 50-60 ᱦᱟᱡᱟᱨ ᱴᱟᱠᱟ ᱡᱩᱫᱤ ᱵᱚᱱ ᱠᱷᱚᱨᱪᱟᱭᱟ, ᱚᱱᱟ ᱯᱟᱹᱪᱷᱞᱟᱹ ᱨᱮ ᱚᱱᱟ ᱨᱤᱴᱟᱨᱱ ᱦᱤᱡᱩᱜ ᱨᱮᱱᱟᱜ ᱥᱚᱢᱵᱷᱟᱵᱚᱱᱟ ᱛᱤᱱᱟᱹᱜ ᱢᱮᱱᱟᱜᱼᱟ, ᱥᱟᱹᱨᱤ ᱜᱟᱱᱚᱜ ᱛᱮ ᱵᱟᱭ ᱜᱟᱱᱚᱜ ᱛᱟᱵᱚᱱᱟ, ᱚᱱᱟ ᱤᱫᱤ ᱠᱟᱛᱮ ᱠᱤᱪᱷᱩ ᱡᱩᱫᱤ ᱜᱟᱭᱤᱰᱞᱟᱭᱤᱱᱥ ᱵᱚᱱ ᱮᱢ ᱫᱟᱲᱮᱭᱟᱵᱚᱱᱟ, ᱮᱱᱠᱷᱟᱱ ᱟᱹᱞᱤᱧ ᱫᱚ ᱦᱩᱱᱟᱹᱝ ᱞᱤᱧ ᱢᱮᱱᱟ ᱠᱟᱹᱢᱤᱴᱟ ᱟᱞᱜᱟ ᱠᱚᱜᱼᱟ, ᱨᱟᱹᱥᱠᱟᱹ ᱛᱮ ᱦᱩᱱᱟᱹᱝ ᱵᱚᱱ ᱮᱦᱚᱵ ᱵᱩᱡᱷᱟᱹᱣᱟ᱾ ᱟᱨ ᱟᱹᱞᱤᱧᱟᱜ ᱠᱟᱛᱷᱟ ᱫᱚ ᱢᱟ ᱤᱱᱟᱹᱜ᱾ ᱟᱹᱰᱤ ᱟᱹᱰᱤ ᱥᱟᱨᱦᱟᱣ᱾ ᱟᱨ ᱱᱚᱣᱟ ᱟᱨ ᱢᱤᱫᱴᱮᱱ ᱞᱤᱧ ᱞᱟᱹᱭ ᱟᱹᱵᱤᱱᱟ, ᱦᱟᱸᱥᱫᱟᱜ ᱜᱚᱢᱠᱮ, ᱵᱟᱲᱦᱟ ᱦᱟᱸᱥᱫᱟ ᱪᱮ ᱪᱤᱞᱤ ᱢᱮᱱᱟᱜ ᱠᱤᱱᱟ ᱱᱟᱦᱟᱜ ᱟᱹᱵᱤᱱ ᱥᱟᱞᱟᱜ? ᱵᱟᱜᱽᱨᱟᱭ, ᱵᱟᱜᱽᱨᱟᱭ ᱦᱮᱢᱵᱨᱚᱢ᱾ ᱥᱚᱨᱤ, ᱥᱚᱨᱤ, ᱦᱮᱸ᱾ ᱵᱟᱜᱽᱨᱟᱭ ᱦᱟᱸᱥᱫᱟ᱾ ᱱᱩᱠᱤᱱ, ᱦᱳᱭ, ᱵᱟᱜᱽᱨᱟᱭ ᱦᱮᱢᱵᱨᱚᱢ᱾ ᱱᱩᱠᱤᱱ ᱫᱚ ᱢᱤᱫ ᱥᱮᱨᱢᱟ ᱯᱩᱨᱟᱹᱣ ᱠᱟᱛᱮ ᱡᱟᱦᱟᱸ ᱫᱩᱯᱲᱩᱵ ᱫᱚᱦᱚ ᱞᱮᱱᱟ ᱡᱩᱢᱤᱫ ᱟᱠᱷᱲᱟ ᱨᱮᱱᱟᱜ, ᱱᱩᱠᱤᱱ ᱯᱮᱲᱟ ᱞᱮᱠᱟ ᱛᱮᱜᱮᱞᱤᱧ ᱱᱮᱣᱛᱟ ᱞᱮᱫ ᱠᱤᱱᱟᱞᱤᱧ᱾ ᱟᱨ ᱱᱮᱣᱛᱟ ᱫᱚ ᱱᱚᱣᱟ ᱞᱟᱹᱜᱤᱫ ᱜᱮ, ᱟᱨ ᱡᱳᱥᱤᱯᱩᱨ ᱨᱮ ᱡᱟᱦᱟᱸ ᱥᱮᱱᱴᱟᱨ ᱪᱟᱹᱞᱩᱜ ᱠᱟᱱᱟ ᱱᱟᱦᱟᱜ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ, ᱥᱟᱱᱛᱟᱲᱤ ᱢᱚᱰᱮᱞ ᱥᱠᱩᱞ, ᱱᱚᱰᱮ ᱩᱱᱠᱤᱱ ᱜᱷᱟᱥᱤᱨᱟᱢ ᱛᱤᱠᱤᱱ, ᱱᱩᱠᱤᱱ ᱥᱟᱞᱟᱜ ᱦᱚᱸᱞᱤᱧ ᱜᱟᱞᱢᱟᱨᱟᱣ ᱟᱠᱟᱫᱼᱟ ᱡᱮ ᱱᱚᱜᱼᱚ ᱱᱚᱝᱠᱟᱱ ᱥᱮᱱᱴᱟᱨ ᱨᱮ, ᱡᱟᱦᱟᱸ ᱨᱮ ᱛᱟᱵᱚ ᱟᱵᱚᱣᱟᱜ ᱥᱠᱩᱞ ᱱᱚᱝᱠᱟᱱᱟᱜ ᱟᱵᱚ ᱴᱨᱟᱥᱴ ᱮ ᱪᱟᱞᱟᱣᱮᱫᱼᱟ ᱪᱮ NGO ᱭ ᱪᱟᱞᱟᱣᱮᱫᱼᱟ, ᱱᱚᱰᱮ ᱱᱚᱝᱠᱟᱱᱟᱜ ᱢᱤᱫᱴᱟᱝ ᱵᱤᱡᱽᱱᱮᱥ ᱢᱚᱰᱮᱞ ᱫᱚᱠᱟᱱ ᱫᱚᱨᱠᱟᱨ ᱠᱟᱱᱟ᱾ ᱟᱹᱵᱤᱱ ᱱᱤᱛᱚᱜ ᱡᱩᱫᱤ ᱡᱟᱦᱟᱸᱭ ᱟᱹᱛᱩ ᱨᱮᱱ ᱦᱚᱲ ᱵᱤᱱ 10 ᱴᱟᱠᱟ, 15 ᱴᱟᱠᱟ ᱰᱚᱱᱮᱥᱚᱱ ᱵᱤᱱ ᱠᱚᱭ ᱠᱚᱣᱟ, ᱩᱱᱠᱩ ᱫᱚ ᱦᱚᱭᱛᱳ ᱵᱟᱠᱚ ᱮᱢᱚᱜᱼᱟ, ᱠᱚᱠᱚᱭ ᱠᱟᱱᱟ᱾ ᱤᱠᱷᱟᱹᱱ ᱟᱵᱚ ᱡᱩᱫᱤ ᱚᱸᱰᱮ ᱜᱮ ᱡᱩᱫᱤ ᱟᱡᱟᱜ ᱡᱟᱦᱟᱸ ᱥᱟᱢᱟᱱ ᱫᱚᱨᱠᱟᱨᱚᱜᱼᱟ, ᱡᱚᱢᱟᱜ, ᱧᱩᱣᱟᱜ, ᱪᱮ ᱦᱚᱨᱚᱜ ᱵᱟᱸᱫᱮᱭᱟᱜ, ᱚᱱᱟ ᱥᱟᱢᱟᱱ ᱡᱩᱫᱤ ᱟᱹᱵᱤᱱ ᱥᱩᱵᱤᱫᱷᱟ ᱨᱮᱴ ᱛᱮ, ᱮᱴᱟᱜ ᱠᱷᱚᱡ ᱥᱩᱵᱤᱫᱷᱟ ᱨᱮᱴ ᱛᱮᱵᱤᱱ ᱯᱨᱚᱵᱷᱟᱭᱤᱰ ᱮᱭᱟ, ᱪᱮ ᱵᱤᱱ ᱥᱮᱴᱮᱨᱟᱭᱟ, ᱚᱸᱰᱮ ᱫᱚᱠᱟᱱ ᱨᱮ ᱛᱟᱦᱮᱱᱟ, ᱟᱡ ᱚᱸᱰᱮ ᱠᱷᱚᱡ ᱮ ᱠᱤᱨᱤᱧ ᱠᱷᱟᱡ ᱫᱚ, ᱟᱡ ᱤᱱᱰᱟᱭᱨᱮᱠᱴᱞᱤ ᱚᱸᱰᱮ 30 ᱴᱟᱠᱟ, 40 ᱴᱟᱠᱟ, 50 ᱴᱟᱠᱟ ᱟᱡ ᱮ ᱰᱚᱱᱮᱴ ᱦᱚᱴᱚ ᱠᱟᱜᱼᱟ᱾ ᱟᱨ ᱱᱚᱣᱟ ᱫᱚ ᱤᱱᱰᱟᱭᱨᱮᱠᱴᱞᱤ ᱰᱚᱱᱮᱴ ᱠᱟᱱᱟ᱾ ᱛᱚ ᱱᱚᱣᱟ ᱫᱚ ᱟᱹᱞᱤᱧ ᱚᱞᱨᱮᱰᱤ ᱱᱚᱣᱟ ᱫᱚ ᱮᱦᱚᱵ ᱞᱤᱧ ᱜᱟᱞᱢᱟᱨᱟᱣ ᱟᱠᱟᱫᱼᱟ᱾ ᱟᱨ ᱱᱚᱛᱮ ᱨᱟᱥᱜᱳᱵᱤᱱᱫᱯᱩᱨ ᱥᱮᱫ ᱥᱮᱱᱚᱜ ᱨᱮ ᱡᱟᱦᱟᱸ ᱥᱮᱱᱴᱟᱨ ᱵᱟᱦᱟᱫᱩᱨ ᱫᱟ ᱛᱤᱠᱤᱱᱟᱜ ᱱᱮᱴᱣᱟᱨᱠ ᱟᱨᱚ ᱯᱨᱚᱵᱞᱮᱢ ᱢᱮᱱᱟᱜᱼᱟ᱾ ᱟᱨ ᱱᱚᱰᱮ ᱢᱮᱱᱟᱜ ᱠᱤᱱᱟ ᱛᱚᱨᱚᱠ ᱥᱚᱨᱮᱱ ᱜᱚᱢᱠᱮ ᱛᱤᱠᱤᱱ᱾ ᱟᱹᱵᱤᱱ ᱦᱚᱸ ᱡᱩᱫᱤ ᱢᱤᱫ ᱵᱟᱨ ᱠᱟᱛᱷᱟ ᱨᱚᱲ ᱥᱟᱱᱟᱭᱮᱫ ᱵᱤᱱᱟ ᱭᱟ ᱠᱩᱠᱞᱤ ᱢᱮᱱᱟᱜᱼᱟ ᱛᱟᱹᱵᱤᱱ, ᱮᱱᱠᱷᱟᱱ ᱟᱹᱵᱤᱱ ᱦᱚᱸᱵᱤᱱ ᱫᱚᱦᱚ ᱫᱟᱲᱮᱭᱟᱜᱼᱟ, ᱢᱤᱭᱩᱴ ᱚᱪᱚᱜ ᱠᱟᱛᱮᱫ ᱟᱹᱵᱤᱱᱟᱜ ᱠᱟᱛᱷᱟ ᱵᱤᱱ ᱫᱚᱦᱚ ᱫᱟᱲᱮᱭᱟᱜᱼᱟ᱾ ᱛᱚᱨᱚᱠ ᱥᱚᱨᱮᱱ᱾ ᱡᱚᱦᱟᱨ᱾ ᱟᱹᱞᱤᱧ ᱳᱭᱮᱥᱴ ᱵᱮᱝᱜᱚᱞ ᱯᱚᱱᱚᱛ ᱦᱩᱜᱽᱞᱤ ᱡᱮᱞᱟ, ᱵᱞᱚᱠ ᱫᱚ ᱚᱸᱰᱮ ᱫᱚ ᱢᱤᱫ ᱫᱷᱟᱣ ᱞᱤᱧ ᱵᱷᱤᱡᱤᱴ ᱟᱠᱟᱫᱼᱟ᱾ ᱯᱟᱛᱟ ᱠᱚ ᱦᱮᱸ, ᱢᱮᱱ ᱵᱤᱱ, ᱛᱚᱨᱚᱠ ᱜᱚᱢᱠᱮ, ᱢᱮᱱ ᱵᱤᱱ᱾ ᱟᱪᱪᱷᱟ, ᱟᱹᱞᱤᱧ ᱳᱭᱮᱥᱴ ᱵᱮᱝᱜᱚᱞ ᱯᱚᱱᱚᱛ ᱦᱩᱜᱽᱞᱤ ᱡᱮᱞᱟ ᱫᱷᱚᱱᱤᱭᱟᱠᱷᱟᱞᱤ ᱵᱞᱚᱠ, ᱧᱩᱛᱩᱢ ᱫᱚ ᱛᱟᱨᱚᱠ ᱥᱚᱨᱮᱱ᱾ ᱠᱟᱹᱢᱤ ᱞᱮᱠᱟᱛᱮ ᱢᱤᱫᱴᱮᱱ ᱥᱚᱫᱚᱨ ᱠᱳᱨᱴ ᱨᱮᱞᱤᱧ ᱮᱢᱯᱞᱚᱭ ᱠᱟᱱ ᱜᱮᱭᱟ, ᱠᱳᱨᱴ ᱮᱢᱯᱞᱚᱭ᱾ ᱚᱱᱟ ᱥᱟᱶᱛᱮ ᱠᱤᱪᱷᱩ ᱥᱳᱥᱟᱞ ᱚᱨᱜᱟᱱᱟᱭᱡᱮᱥᱚᱱ, ᱡᱟᱦᱟᱸ ᱫᱚ ᱟᱹᱫᱤᱵᱟᱹᱥᱤᱭᱟᱜ ᱠᱟᱹᱢᱤ ᱦᱚᱨᱟ ᱦᱩᱭᱩᱜ ᱜᱮᱭᱟ, ᱡᱟᱦᱟᱸ ᱫᱚ ᱟᱥᱟ ᱧᱩᱛᱩᱢ ᱛᱮ, ᱚᱱᱟᱨᱮ ᱡᱳᱱᱟᱞ ᱦᱮᱰ ᱞᱮᱠᱟᱛᱮ ᱞᱤᱧ ᱠᱟᱹᱢᱤ ᱠᱟᱱ ᱛᱟᱵᱚᱱᱟ᱾ ᱟᱫᱚ ᱛᱮᱦᱮᱧ ᱟᱹᱵᱤᱱᱟᱜ ᱱᱚᱣᱟ ᱡᱩᱢ ᱢᱤᱴᱤᱝ ᱢᱤᱫᱴᱮᱱ ᱡᱟᱦᱟᱸ ᱠᱷᱚᱱ ᱜᱮᱞᱤᱧ ᱧᱟᱢ ᱞᱮᱫᱟ, ᱟᱫᱚ ᱟᱹᱵᱤᱱᱟᱜ ᱤᱭᱩᱴᱩᱵᱽ ᱠᱚᱨᱮ ᱞᱤᱧ ᱧᱮᱞ ᱠᱟᱫᱟ ᱠᱟᱛᱷᱟ ᱵᱟᱨᱛᱟ, ᱟᱫᱚ ᱡᱟᱠ ᱵᱷᱟᱜᱮᱭᱮᱱᱟ᱾ ᱢᱩᱞ ᱯᱚᱭᱮᱱᱴ ᱤᱫᱤ ᱠᱟᱛᱮ ᱞᱤᱧ ᱨᱚᱲᱟ, ᱡᱟᱦᱟᱸ ᱫᱚ ᱡᱩᱢᱤᱫ ᱤᱫᱤ ᱠᱟᱛᱮ ᱵᱚ ᱜᱟᱞᱢᱟᱨᱟᱣ ᱮᱫᱟ᱾ ᱟᱹᱰᱤ ᱥᱟᱨᱦᱟᱣ ᱥᱟᱱᱟᱢ ᱠᱚᱜᱮ ᱱᱤᱭᱟᱹ ᱡᱩᱢ ᱢᱤᱴᱤᱝ ᱨᱮᱵᱚ ᱮᱴᱮᱱᱰ ᱠᱟᱫᱟ᱾ ᱟᱨ ᱵᱮᱝᱜᱚᱞ ᱯᱚᱱᱚᱛ ᱠᱷᱚᱱ ᱟᱹᱞᱤᱧ ᱦᱚᱸ ᱮᱴᱮᱱᱰ ᱫᱟᱲᱮᱭᱟᱫᱟᱞᱤᱧ ᱟᱹᱰᱤ ᱜᱮ ᱨᱟᱹᱥᱠᱟᱹ ᱥᱟᱞᱟᱜ, ᱠᱟᱨᱚᱱ ᱟᱯᱮ ᱩᱲᱤᱥᱥᱟ ᱢᱚᱭᱩᱨᱵᱷᱚᱸᱡᱽ ᱞᱤᱧ ᱪᱟᱞᱟᱣ ᱞᱮᱱᱟ ᱢᱤᱫ ᱥᱮᱨᱢᱟ ᱢᱤᱫᱴᱮᱱ ᱠᱟᱹᱢᱤ ᱠᱷᱟᱹᱛᱤᱨ ᱛᱮ, ᱡᱟᱦᱟᱸ ᱫᱚ ᱯᱟᱹᱧᱪᱤ ᱥᱩᱴ ᱢᱟᱱᱮ ᱫᱷᱩᱛᱤ ᱟᱛᱮ᱾ ᱡᱮᱦᱮᱛᱩ ᱵᱤᱡᱽᱱᱮᱥ ᱵᱤᱥᱚᱭ ᱵᱚ ᱜᱟᱞᱢᱟᱨᱟᱣ ᱮᱫᱟ, ᱚᱱᱟ ᱤᱫᱤ ᱠᱟᱛᱮ ᱱᱚᱣᱟᱧ ᱨᱚᱲ ᱮᱫᱟ ᱡᱮ ᱚᱱᱟ ᱫᱷᱩᱛᱤ ᱟᱹᱜᱩᱧ ᱥᱮᱱ ᱞᱮᱱᱠᱷᱟᱱ ᱟᱯᱮᱭᱟᱜ ᱫᱤᱥᱚᱢᱤᱧ ᱫᱟᱬᱟ ᱟᱹᱜᱩ ᱠᱮᱫᱟ, ᱚᱱᱟ ᱢᱚᱭᱩᱨᱵᱷᱚᱸᱡᱽ ᱡᱮᱞᱟ᱾ ᱟᱫᱚ ᱤᱧ ᱱᱚᱣᱟ ᱠᱟᱛᱷᱟ ᱮᱭ ᱠᱟᱨᱚᱱ ᱛᱤᱧ ᱞᱟᱹᱭ ᱠᱮᱫᱟ ᱡᱮ ᱛᱮᱦᱮᱧ ᱠᱳᱞᱠᱟᱛᱟ ᱦᱩᱜᱽᱞᱤ ᱠᱷᱚᱱ ᱩᱱ ᱥᱟᱺᱜᱤᱧ ᱤᱧ ᱪᱟᱞᱟᱣᱱᱟ ᱢᱤᱫᱴᱮᱱ ᱫᱷᱩᱛᱤ ᱠᱤᱨᱤᱧ᱾ ᱟᱫᱚ ᱚᱱᱟ ᱫᱚ ᱤᱧ ᱵᱷᱟᱭᱟᱜ ᱵᱟᱯᱞᱟ ᱠᱷᱟᱹᱛᱤᱨ ᱛᱮ᱾ ᱟᱫᱚ ᱱᱚᱛᱮ ᱢᱟ ᱪᱚᱞ ᱢᱮᱱᱟᱜᱼᱟ ᱮᱢᱱᱤ ᱫᱷᱩᱣᱟᱹ ᱫᱷᱩᱛᱤ ᱠᱚᱜᱮᱞᱮ ᱮᱢ ᱠᱚᱜᱮᱭᱟ ᱵᱟᱯᱞᱟ ᱠᱚᱨᱮ, ᱢᱮᱱᱠᱷᱟᱱ ᱤᱧᱟᱹᱜ ᱤᱪᱪᱷᱟᱹ ᱛᱟᱦᱮᱸ ᱠᱟᱱᱟ ᱡᱮ ᱟᱵᱚᱣᱟᱜ ᱥᱮᱨᱣᱟ ᱫᱷᱩᱛᱤ ᱡᱟᱦᱟᱸ, ᱟᱨ ᱚᱱᱠᱟᱱᱟᱜ ᱡᱤᱱᱤᱥᱤᱧ ᱮᱢᱟ ᱠᱚᱣᱟ ᱯᱮᱲᱟ ᱠᱚ᱾ ᱯᱨᱟᱭ 500 ᱜᱟᱱ ᱫᱷᱩᱛᱤᱧ ᱟᱹᱜᱩ ᱞᱮᱫᱟ᱾ ᱟᱫᱚ ᱦᱚᱸᱜᱼᱚ ᱱᱚᱣᱟ ᱠᱟᱛᱷᱟ ᱤᱧ ᱱᱚᱣᱟ ᱠᱟᱨᱚᱱ ᱛᱤᱧ ᱨᱚᱲ ᱮᱫᱟ, ᱡᱮᱦᱮᱛᱩ ᱪᱟᱦᱤᱫᱟ ᱪᱮᱛᱟᱱ ᱨᱮᱜᱮ ᱡᱮᱠᱳᱱᱳ ᱵᱤᱡᱽᱱᱮᱥᱟᱜ ᱟᱯ ᱰᱟᱣᱩᱱ ᱪᱟᱞᱟᱜ ᱜᱮᱭᱟ᱾ ᱟᱫᱚ ᱟᱵᱚ ᱥᱟᱱᱛᱟᱲ ᱥᱚᱢᱟᱡᱽ ᱨᱮ ᱵᱤᱡᱽᱱᱮᱥ ᱤᱫᱤ ᱠᱟᱛᱮ ᱠᱳᱭ ᱢᱚᱛᱞᱚᱵ ᱚᱠᱟ ᱞᱮᱠᱟ ᱦᱚᱸ ᱵᱟᱹᱱᱩᱜᱼᱟ᱾ ᱠᱟᱨᱚᱱ ᱫᱚ ᱱᱤᱭᱟᱹ ᱜᱮ, ᱟᱵᱚ ᱢᱮᱱᱩᱯᱷᱮᱠᱪᱟᱨᱤᱝ ᱫᱚᱵᱚ ᱵᱟᱰᱟᱭᱟ, ᱢᱟᱱᱮ ᱡᱟᱦᱟᱱᱟᱜ ᱜᱮ ᱛᱮᱭᱟᱨ, ᱡᱮᱭᱥᱮ ᱠᱤ ᱟᱵᱚ ᱪᱟᱥᱵᱟᱥ ᱠᱟᱹᱢᱤ ᱦᱚᱨᱟ ᱛᱟᱞᱟᱛᱮ ᱡᱟᱦᱟᱸ ᱫᱚᱠᱚ ᱞᱟᱹᱭ ᱮᱫᱟ ᱠᱨᱤᱥᱤ, ᱚᱱᱟ ᱦᱚᱸᱵᱚ ᱫᱟᱲᱮᱭᱟᱜ ᱜᱮᱭᱟ, ᱢᱮᱱᱠᱷᱟᱱ ᱠᱚᱨᱢᱤ ᱦᱤᱥᱟᱹᱵ ᱛᱮ᱾ ᱚᱱᱠᱟᱜᱮ ᱟᱵᱚᱨᱮᱱ ᱟᱭᱳ ᱵᱟᱵᱟ, ᱵᱟᱵᱟᱭᱩ ᱛᱟᱠᱚ ᱦᱚᱸᱠᱚ ᱧᱮᱞ ᱠᱟᱜ ᱠᱚᱣᱟ ᱥᱮᱫᱟᱭ ᱡᱚᱱᱚᱜ ᱛᱷᱮᱠᱮ, ᱴᱷᱮᱠᱟ ᱛᱷᱮᱠᱮ, ᱟᱨᱚ ᱟᱭᱢᱟ ᱱᱤᱛᱛᱚ ᱯᱨᱚᱭᱳᱡᱚᱱᱤᱭᱚ ᱠᱤᱪᱷᱩ ᱥᱟᱢᱚᱜᱨᱤ ᱠᱚ ᱵᱮᱱᱟᱣ ᱜᱮᱭᱟ᱾ ᱢᱮᱱᱠᱷᱟᱱ ᱚᱱᱟ ᱵᱮᱱᱟᱣ ᱫᱷᱟᱹᱨᱤᱡ ᱜᱮ, ᱢᱮᱱᱠᱷᱟᱱ ᱚᱱᱟ ᱟᱹᱠᱷᱨᱤᱧ ᱠᱟᱛᱮ ᱡᱮ ᱠᱤᱪᱷᱩ ᱯᱚᱭᱥᱟᱧ ᱟᱹᱜᱩᱭᱟ, ᱦᱚᱸᱜᱼᱚ ᱱᱚᱝᱠᱟ ᱢᱟᱱᱚᱥᱤᱠᱚᱛᱟ ᱫᱚ ᱵᱟᱹᱱᱩᱜᱼᱟ᱾ ᱢᱮᱱᱠᱷᱟᱱ ᱵᱮᱱᱟᱣ ᱫᱚᱵᱚ ᱫᱟᱲᱮ ᱟᱠᱟᱫᱟ ᱥᱮᱫᱟᱭ ᱠᱷᱚᱱ ᱜᱮ᱾ ᱟᱵᱚᱨᱮᱱ ᱦᱟᱯᱲᱟᱢ ᱠᱚᱠᱚ ᱵᱮᱱᱟᱣ ᱫᱟᱲᱮ ᱠᱮᱭᱟ ᱠᱚ, ᱱᱟᱦᱮᱞ ᱠᱚ ᱡᱩᱛ ᱠᱟᱫᱟ, ᱡᱟᱦᱟᱸ ᱜᱮ ᱱᱤᱛᱛᱚ ᱯᱨᱚᱭᱳᱡᱚᱱᱤᱭᱚ ᱡᱟ ᱡᱟᱵᱚᱛᱤᱭᱚ᱾ ᱟᱵᱚ ᱥᱚᱱᱤᱨᱵᱷᱚᱨ ᱜᱳᱥᱴᱤ ᱠᱟᱱᱟ ᱵᱚ᱾ ᱟᱹᱫᱤᱵᱟᱹᱥᱤ ᱫᱚ ᱠᱚᱠᱷᱚᱱᱳ ᱵᱟᱠᱚ ᱛᱟᱦᱮᱸ ᱠᱟᱱᱟ ᱯᱚᱨᱚᱱᱤᱨᱵᱷᱚᱨ ᱜᱳᱥᱴᱤ᱾ ᱢᱟᱱᱮ ᱫᱷᱤᱨᱮ ᱫᱷᱤᱨᱮ ᱡᱩᱜᱽ ᱥᱟᱶ ᱟᱵᱚ ᱵᱟᱵᱚ ᱞᱟᱦᱟ ᱫᱟᱲᱮ ᱟᱠᱟᱫᱟ, ᱢᱩᱞ ᱠᱟᱨᱚᱱ ᱦᱩᱭᱩᱜ ᱠᱟᱱᱟ ᱟᱵᱚᱣᱟᱜ ᱚᱞᱚᱜ ᱯᱟᱲᱦᱟᱣ᱾ ᱟᱨ ᱢᱤᱫᱴᱮᱱ ᱢᱩᱞ ᱠᱟᱨᱚᱱ ᱦᱩᱭᱩᱜ ᱠᱟᱱᱟ ᱟᱵᱚᱣᱟᱜ ᱡᱩᱢᱤᱫ᱾ ᱡᱟᱦᱟᱸ ᱵᱤᱱ ᱞᱟᱹᱭ ᱠᱮᱫᱟ, ᱱᱚᱣᱟ ᱡᱩᱢ ᱢᱤᱴᱤᱝ ᱛᱟᱞᱟᱛᱮ ᱥᱟᱱᱟᱢ ᱦᱚᱲ ᱵᱚ ᱞᱟᱹᱭ ᱮᱫᱟ ᱡᱮ ᱡᱩᱢᱤᱫ, ᱡᱩᱢᱤᱫ ᱵᱟᱭ ᱠᱷᱟᱹᱛᱤᱨ ᱛᱮᱜᱮ ᱟᱨ ᱟᱵᱚᱣᱟᱜ ᱚᱱᱟ ᱚᱞᱚᱜ ᱯᱟᱲᱦᱟᱣ ᱥᱮ ᱥᱤᱠᱷᱱᱟᱹᱛ ᱵᱟᱭ ᱠᱷᱟᱹᱛᱤᱨ ᱛᱮ ᱟᱵᱚᱣᱟᱜ ᱢᱟᱱᱚᱥᱤᱠ ᱵᱤᱠᱟᱥ ᱵᱟᱭ ᱦᱩᱭ ᱠᱟᱱᱟ᱾ ᱮᱴᱟᱜ ᱪᱷᱟᱹᱛᱤᱠ ᱡᱟᱹᱛᱤ ᱡᱮᱠᱳᱱᱳ ᱢᱮᱱᱟᱜ ᱠᱚᱣᱟ, ᱢᱩᱥᱚᱞᱢᱟᱱ, ᱦᱤᱱᱫᱩ, ᱠᱷᱨᱤᱥᱪᱟᱱ, ᱩᱱᱠᱩ ᱫᱚ ᱡᱩᱜᱽ ᱵᱚᱫᱚᱞ ᱵᱚᱫᱚᱞ ᱥᱟᱶ ᱥᱟᱶᱛᱮ ᱟᱠᱚᱣᱟᱜ ᱠᱤᱪᱷᱩ, ᱟᱠᱚᱣᱟᱜ ᱵᱷᱟᱞᱮ ᱠᱟᱹᱢᱤ ᱞᱟᱹᱜᱤᱫ ᱟᱠᱚ ᱠᱚ ᱡᱩᱢᱤᱫ ᱠᱟᱱᱟ᱾ ᱟᱨ ᱡᱩᱢᱤᱫ ᱫᱟᱲᱮ ᱛᱮᱜᱮ ᱟᱠᱚᱣᱟᱜ ᱵᱤᱡᱽᱱᱮᱥ ᱡᱟ ᱡᱟᱵᱚᱛᱤᱭᱚ ᱡᱚᱛᱚ ᱜᱮᱠᱚ ᱥᱟᱢᱴᱟᱣ ᱠᱟᱛᱮ ᱠᱚ ᱛᱤᱸᱜᱩ ᱠᱮᱴᱮᱡ ᱟᱠᱟᱱᱟ᱾ ᱟᱵᱚ ᱫᱚᱵᱚ ᱛᱷᱟᱠᱮᱛ ᱠᱟᱱᱟ, 1 ᱱᱚᱢᱵᱚᱨ ᱠᱟᱨᱚᱱ ᱫᱚ ᱦᱩᱭᱩᱜ ᱠᱟᱱᱟ ᱟᱱᱮᱡᱩᱠᱮᱴᱮᱰ᱾ ᱥᱮᱠᱮᱱᱰ ᱫᱚ ᱦᱩᱭᱩᱜ ᱠᱟᱱᱟ ᱵᱚ ᱟᱹᱰᱤ ᱥᱚᱨᱚᱞ ᱢᱚᱱᱮ ᱵᱷᱟᱵ ᱛᱮ ᱟᱵᱚ ᱵᱚ ᱯᱟᱹᱛᱭᱟᱹᱣ ᱟᱠᱚ ᱜᱮᱭᱟ ᱱᱤᱛ ᱦᱚᱸ᱾ ᱠᱟᱨᱚᱱ ᱨᱤᱥᱮᱱᱴ ᱨᱮᱱᱟᱜ, ᱱᱤᱛᱚᱜ ᱨᱮᱱᱟᱜ ᱜᱷᱚᱴᱚᱱᱟ, ᱵᱳᱭᱠᱟᱞ ᱵᱮᱞᱟ ᱠᱤᱪᱷᱩ ᱜᱤᱫᱽᱨᱟᱹ ᱤᱧᱟᱹᱜ ᱚᱲᱟᱜ ᱥᱩᱨ ᱨᱮᱜᱮ ᱦᱟᱹᱠᱩ ᱠᱚ ᱥᱟᱵ ᱠᱮᱫ ᱠᱚᱣᱟ, ᱯᱨᱟᱭ 500 ᱜᱟᱱ᱾ ᱟᱫᱚ ᱢᱤᱫᱴᱮᱡ ᱫᱤᱠᱩ ᱦᱟᱲᱟᱢᱮ ᱦᱮᱡ ᱮᱱ ᱠᱷᱟᱱ 10 ᱴᱟᱠᱟ ᱛᱮᱜᱮ ᱚᱱᱟ 500 ᱦᱟᱹᱠᱩ ᱢᱟᱱᱮ ᱮᱢᱟᱜ ᱠᱚ, ᱦᱟᱛᱟᱣ ᱠᱮᱫ ᱠᱚᱣᱟ᱾ ᱢᱟᱱᱮ ᱚᱸᱰᱮ ᱟᱨᱦᱚᱸ ᱜᱤᱫᱽᱨᱟᱹ ᱠᱚ ᱛᱟᱦᱮᱸ ᱠᱟᱱᱟ ᱥᱤᱱᱤᱭᱟᱨ ᱯᱟᱨᱥᱮᱱ, ᱩᱱᱠᱩ ᱫᱚ ᱵᱟᱠᱚ ᱵᱟᱨᱚᱱ ᱫᱟᱲᱮᱭᱟᱠᱚᱣᱟ, ᱞᱟᱹᱭ ᱫᱟᱲᱮᱭᱟᱠᱚᱣᱟ, ᱮᱭ, ᱩᱱᱤ ᱫᱤᱠᱩ ᱦᱟᱲᱟᱢ ᱡᱮ ᱱᱩᱱᱟᱹᱜ ᱚᱞᱯᱚ ᱯᱚᱭᱥᱟ ᱛᱮ 500 ᱦᱟᱹᱠᱩ ᱪᱤᱠᱟᱹ ᱞᱮᱠᱟᱛᱮᱢ ᱧᱟᱢ ᱠᱮᱫ ᱠᱚᱣᱟ? ᱩᱱᱠᱩ ᱜᱤᱫᱽᱨᱟᱹᱢ ᱮᱲᱮ ᱠᱮᱫ ᱠᱚᱫᱚ, ᱱᱚᱣᱟ ᱞᱟᱹᱭ ᱥᱟᱦᱚᱥ ᱦᱚᱸ ᱵᱟᱠᱚ ᱞᱟᱹᱭ ᱫᱟᱲᱮᱭᱟᱫᱟ᱾ ᱤᱧ ᱦᱚᱸᱧ ᱧᱮᱞ ᱠᱮᱫ ᱜᱮᱭᱟ, ᱤᱧᱟᱹᱜ ᱦᱚᱸ ᱚᱱᱟ ᱢᱚᱱᱳᱵᱷᱟᱵ, ᱤᱧ ᱦᱚᱸ ᱚᱱᱟ ᱫᱚᱞ ᱨᱮᱱᱤᱡ ᱜᱮ, ᱤᱧ ᱦᱚᱸ ᱵᱟᱹᱧ ᱵᱟᱨᱚᱱ ᱫᱟᱲᱮᱭᱟᱫᱮᱭᱟ ᱩᱱᱤ ᱫᱤᱠᱩ ᱦᱟᱲᱟᱢ ᱡᱮ ᱱᱩᱠᱩ ᱵᱟᱞᱮ ᱜᱤᱫᱽᱨᱟᱹᱢ ᱮᱲᱮ ᱠᱮᱫ ᱠᱚᱣᱟ᱾ ᱱᱚᱜᱼᱚᱭ ᱡᱮ ᱢᱟᱱᱚᱥᱤᱠᱚᱛᱟ, ᱱᱚᱜᱼᱚ ᱱᱚᱣᱟ ᱡᱚᱛᱚ ᱠᱷᱚᱱ ᱵᱟᱭ ᱠᱞᱤᱭᱟᱨᱚᱜᱼᱟ ᱟᱵᱚ ᱥᱚᱢᱟᱡᱽ ᱨᱮ, ᱡᱮ ᱵᱤᱡᱽᱱᱮᱥ ᱫᱚ ᱪᱟᱹᱴᱤᱠᱷᱟᱱᱤ ᱵᱮᱯᱟᱨ ᱫᱚ ᱵᱟᱝ ᱠᱟᱱᱟ, ᱡᱮ ᱪᱟᱞᱟᱣ ᱱᱟᱢ ᱫᱚᱠᱟᱱᱮᱢ ᱠᱷᱩᱞᱟᱹᱣ ᱫᱟᱲᱮᱭᱟᱜ ᱜᱮᱭᱟ, ᱡᱟᱦᱟᱸ ᱵᱟᱝ ᱡᱟᱦᱟᱸ ᱴᱟᱠᱟ ᱯᱚᱭᱥᱟ ᱫᱷᱟᱨ ᱫᱮᱱᱟ ᱠᱟᱛᱮ ᱡᱟᱦᱟᱸ ᱞᱮᱠᱟᱛᱮᱢ ᱠᱷᱩᱞᱟᱹᱣ ᱠᱮᱫ ᱜᱮᱭᱟ᱾ ᱢᱮᱱᱠᱷᱟᱱ ᱚᱱᱟ ᱢᱟᱱᱚᱥᱤᱠᱚᱛᱟ ᱦᱚᱸ ᱛᱮᱭᱟᱨ ᱦᱩᱭᱩᱜ ᱛᱟᱵᱚᱱᱟ, ᱡᱟᱦᱟᱸ ᱫᱚᱵᱚ ᱞᱟᱹᱭᱫᱟ ᱫᱤᱠᱩ ᱠᱚᱣᱟᱜ ᱢᱮᱱᱟᱜᱼᱟ᱾ ᱫᱤᱠᱩᱣᱟᱜ ᱫᱚ ᱢᱮᱱᱟᱜᱼᱟ ᱡᱮ ᱱᱚᱣᱟ ᱫᱚ ᱤᱧᱟᱹᱜ ᱫᱚ ᱯᱨᱚᱯᱷᱮᱥᱚᱱᱟᱞ ᱞᱮᱠᱟᱛᱮ ᱱᱚᱰᱮ ᱫᱚ ᱯᱮᱲᱟ ᱦᱤᱡᱩᱜᱼᱟ ᱡᱟᱦᱟᱸᱭ, ᱩᱱᱤ ᱦᱚᱸ ᱯᱚᱭᱥᱟ ᱫᱤᱭᱮ ᱜᱮ ᱠᱤᱨᱤᱧᱟ᱾ ᱡᱮᱭᱥᱮ ᱠᱤ ᱟᱵᱚ ᱟᱹᱫᱤᱵᱟᱹᱥᱤ ᱠᱚ ᱫᱚᱠᱟᱱ ᱠᱟᱜ ᱜᱮᱭᱟ ᱵᱚ, ᱟᱞᱮ ᱱᱚᱣᱟ ᱦᱩᱜᱽᱞᱤ ᱡᱮᱞᱟ ᱨᱮᱦᱚᱸ ᱠᱤᱪᱷᱩ ᱢᱤᱫ ᱵᱟᱨᱭᱟ ᱫᱚᱠᱟᱱ ᱢᱮᱱᱟᱜᱼᱟ, ᱡᱟᱦᱟᱸ ᱨᱮ ᱥᱟᱱᱛᱟᱲ ᱠᱚ ᱪᱟᱞᱟᱜ ᱟᱠᱚ, ᱢᱟᱭᱤᱱᱰ ᱫᱚ ᱱᱚᱣᱟ ᱠᱟᱱᱟ, ᱥᱟᱱᱛᱟᱲᱟᱜ ᱫᱚᱠᱟᱱ ᱢᱟᱱᱮ ᱚᱱᱟ ᱫᱚ ᱠᱟᱹᱴᱤᱡ ᱵᱮᱥᱤ ᱯᱷᱮᱥᱤᱞᱤᱴᱤ ᱞᱮ ᱦᱟᱛᱟᱣᱟ, ᱢᱟᱱᱮ ᱡᱮᱭᱥᱮ ᱠᱤ ᱫᱷᱟᱨ ᱛᱮᱵᱚ ᱦᱟᱛᱟᱣ ᱠᱮᱫᱟ, ᱫᱮᱱᱟ ᱠᱟᱛᱮ ᱟᱫᱚ ᱯᱚᱭᱥᱟ ᱵᱟᱭ ᱮᱢᱟ᱾ ᱟᱨ ᱡᱟᱦᱟᱸᱭ ᱫᱚᱠᱟᱱᱫᱟᱨ ᱩᱱᱤ ᱦᱚᱸ ᱚᱱᱟ ᱯᱚᱭᱥᱟ ᱨᱩᱣᱟᱹᱲ ᱡᱟᱛᱮ ᱧᱟᱢ ᱢᱟᱭ, ᱚᱱᱟ ᱨᱮᱱᱟᱜ ᱪᱮᱥᱴᱟ ᱦᱚᱸ ᱵᱟᱹᱱᱩᱜᱼᱟ, ᱨᱚᱲ ᱦᱚᱸ ᱵᱟᱭ ᱫᱟᱲᱮᱭᱟᱜᱼᱟᱭ᱾ ᱥᱟᱱᱛᱟᱲ ᱥᱟᱱᱛᱟᱲᱟᱜ ᱠᱟᱛᱷᱟ ᱜᱤᱧ ᱞᱟᱹᱭᱫᱟ, ᱫᱤᱠᱩ ᱫᱚ ᱟᱨᱦᱚᱸ ᱵᱤᱨᱟᱴ ᱠᱚ ᱪᱮᱴᱨᱮᱭᱟ, ᱟᱨᱦᱚᱸ ᱩᱱᱱᱚᱛᱚ ᱢᱟᱱᱮᱨ ᱦᱚᱲ, ᱩᱱᱠᱩ ᱢᱟ ᱟᱨᱦᱚᱸ ᱯᱚᱭᱥᱟ ᱵᱟᱠᱚ ᱮᱢᱟ᱾ ᱟᱫᱚ ᱦᱚᱸᱜᱼᱚ ᱱᱚᱣᱟ ᱠᱤᱪᱷᱩ ᱢᱟᱭᱤᱱᱰ ᱨᱮᱱᱟᱜ ᱡᱟᱦᱟᱸ ᱪᱤᱱᱛᱟᱹ ᱵᱷᱟᱵᱽᱱᱟ, ᱟᱵᱚᱣᱟᱜ ᱪᱤᱱᱛᱟᱹ ᱵᱷᱟᱵᱽᱱᱟ ᱠᱚ ᱯᱚᱨᱤᱵᱚᱨᱛᱚᱱ ᱞᱟᱹᱠᱛᱤ, ᱛᱚᱵᱮ ᱜᱮ ᱵᱤᱡᱽᱱᱮᱥ ᱫᱟᱲᱮᱭᱟᱜᱼᱟ ᱵᱚ᱾ ᱠᱟᱨᱚᱱ ᱵᱤᱡᱽᱱᱮᱥ ᱫᱚ ᱦᱩᱰᱤᱧ ᱢᱟᱨᱟᱝ ᱠᱟᱛᱷᱟ ᱫᱚ ᱵᱟᱝ ᱠᱟᱱᱟ ᱡᱮ ᱪᱟᱞᱟᱣᱱᱟᱢ ᱫᱚᱠᱟᱱᱮᱢ ᱠᱷᱩᱞᱟᱹᱣ ᱠᱮᱫᱟ, ᱮᱠᱫᱚᱢ ᱥᱟᱹᱦᱤ ᱢᱟᱱᱮ ᱤᱱᱠᱟᱢ ᱫᱟᱲᱮᱭᱟᱜᱼᱟ, ᱚᱱᱟ ᱫᱚ ᱵᱟᱝ᱾ ᱚᱱᱟ ᱯᱨᱚᱯᱷᱮᱥᱚᱱᱟᱞ ᱦᱤᱥᱟᱹᱵ ᱛᱮ ᱡᱮᱭᱥᱮ ᱠᱤ ᱟᱵᱚ ᱵᱚᱱ ᱱᱚᱠᱨᱤ ᱪᱟᱹᱠᱨᱤᱭᱮᱫᱟ, ᱟᱵᱚᱣᱟᱜ ᱢᱤᱫᱴᱮᱱ ᱞᱟᱭᱵᱤᱞᱤᱴᱤ ᱥᱮ ᱫᱟᱭᱵᱚᱫᱽᱫᱷᱚᱛᱟ ᱛᱟᱦᱮᱱ ᱠᱟᱱᱟ, ᱵᱤᱡᱽᱱᱮᱥ ᱠᱷᱮᱛᱨᱮ ᱚᱱᱟ ᱛᱟᱦᱮᱸ ᱫᱚᱨᱠᱟᱨ, ᱡᱮ ᱚᱱᱟ ᱛᱟᱞᱟ ᱛᱮᱜᱮ ᱞᱟᱡ ᱟᱹᱥᱩᱞᱚᱜ ᱜᱮᱭᱟ, ᱚᱱᱟ ᱛᱟᱞᱟ ᱛᱮᱜᱮ ᱤᱧ ᱨᱮᱱ ᱡᱚᱛᱚ ᱥᱚᱝᱥᱟᱨᱟᱜ ᱪᱟᱞᱟᱜᱼᱟ᱾ ᱛᱟᱦᱚᱞᱮ ᱚᱱᱟ ᱫᱟᱭᱤᱛᱛᱚ ᱯᱩᱨᱱᱚᱛᱟ ᱡᱟᱦᱟᱸ ᱫᱚᱨᱠᱟᱨ, ᱚᱱᱟ ᱢᱟᱭᱤᱱᱰᱥᱮᱴ᱾ ᱟᱫᱚ ᱡᱟᱦᱟᱸᱭ ᱢᱤᱫ ᱦᱚᱲ ᱜᱚᱝᱠᱮ ᱞᱟᱹᱭ ᱠᱮᱫᱟ ᱢᱤᱫᱴᱮᱱ ᱥᱠᱩᱞ ᱠᱷᱩᱞᱟᱹᱣ ᱨᱮᱱᱟᱜ ᱪᱤᱱᱛᱟᱹ ᱠᱚ, ᱚᱱᱟ ᱴᱷᱤᱠ ᱜᱮᱭᱟ, ᱚᱱᱟ ᱠᱚᱦᱚᱸ ᱵᱮᱴᱟᱨᱟ᱾ ᱢᱮᱱᱠᱷᱟᱱ ᱚᱱᱟ ᱨᱮᱫᱚ ᱟᱵᱚ ᱦᱩᱰᱤᱧ ᱠᱷᱚᱱ ᱜᱮ, ᱢᱟᱱᱮ ᱟᱵᱚ ᱚᱲᱟᱜ ᱨᱮ ᱡᱮᱭᱥᱮ ᱠᱤ ᱡᱚᱠᱷᱚᱱ ᱵᱚ ᱜᱤᱫᱽᱨᱟᱹ ᱯᱤᱫᱽᱨᱟᱹ ᱵᱚ ᱦᱟᱨᱟᱭᱮᱫ ᱠᱚᱣᱟ, ᱟᱵᱚᱣᱟᱜ ᱢᱟᱭᱤᱱᱰᱥᱮᱴ ᱫᱚ ᱪᱮᱫ ᱦᱩᱭᱩᱜ ᱠᱟᱱᱟ? ᱟᱵᱚᱣᱟᱜ ᱢᱟᱭᱤᱱᱰᱥᱮᱴ ᱫᱚ ᱱᱤᱭᱟᱹ ᱦᱩᱭᱩᱜ ᱠᱟᱱᱟ, ᱡᱮᱭᱥᱮ ᱥᱮᱛᱟᱜ ᱮᱢ ᱵᱮᱨᱮᱫ ᱮᱱ ᱠᱷᱟᱱ ᱠᱟᱹᱴᱤᱡ ᱚᱞᱚᱜ ᱯᱟᱲᱦᱟᱣ ᱨᱮᱱᱟᱜ ᱵᱤᱥᱚᱭ ᱵᱚ ᱢᱮᱛᱟ ᱠᱚᱣᱟ ᱜᱤᱫᱽᱨᱟᱹ, ᱚᱱᱟ ᱥᱟᱶ ᱥᱟᱶᱛᱮ ᱠᱤᱪᱷᱩ ᱜᱟᱱ ᱟᱣᱩᱴᱥᱟᱭᱤᱰ ᱠᱟᱛᱷᱟ, ᱡᱟᱦᱟᱸ ᱫᱚ ᱦᱩᱭᱩᱜ ᱠᱟᱱᱟ ᱮᱠᱫᱚᱢ ᱱᱚᱨᱢᱟᱞ ᱱᱮᱪᱟᱨᱟᱞ ᱠᱟᱛᱷᱟ ᱠᱚ, ᱵᱤᱡᱽᱱᱮᱥ ᱨᱮᱱᱟᱜ ᱤᱫᱤ ᱠᱟᱛᱮ ᱛᱤᱥ ᱦᱚᱸ ᱵᱟᱵᱚ ᱜᱤᱫᱽᱨᱟᱹ ᱵᱟᱵᱚ ᱢᱮᱱ ᱠᱟᱜ ᱠᱚᱣᱟ᱾ ᱡᱮ ᱜᱤᱫᱽᱨᱟᱹ ᱠᱷᱚᱱ ᱵᱚᱱ ᱢᱮᱛᱟ ᱠᱚᱣᱟ, "ᱮᱭ ᱠᱤᱪᱷᱩ ᱯᱟᱲᱦᱟᱜ ᱢᱮ, ᱪᱟᱹᱠᱨᱤ ᱦᱩᱭᱩᱜ ᱛᱟᱢᱟ", ᱱᱤᱭᱟᱹ ᱴᱩᱠᱩ ᱜᱮ᱾ ᱢᱮᱱᱠᱷᱟᱱ ᱟᱢ ᱯᱟᱲᱦᱟᱜ ᱢᱮ, ᱪᱟᱹᱠᱨᱤ ᱵᱟᱫ ᱟᱢ ᱵᱤᱡᱽᱱᱮᱥ ᱦᱩᱭᱩᱜ ᱛᱟᱢᱟ, ᱦᱚᱸᱜᱼᱚ ᱱᱚᱣᱟ ᱢᱟᱭᱤᱱᱰᱥᱮᱴ ᱜᱮ ᱵᱟᱹᱱᱩᱜ ᱛᱟᱢᱟ᱾ ᱟᱹᱞᱤᱧ ᱦᱚᱸᱞᱤᱧ ᱯᱟᱲᱦᱟᱣ ᱟᱠᱟᱱᱟ, ᱤᱧ ᱵᱟ ᱦᱚᱸ ᱥᱟᱨᱵᱷᱤᱥ ᱠᱮᱭᱟᱭ, ᱤᱧ ᱟᱭᱳ ᱦᱚᱸ ᱢᱮᱱ ᱠᱟᱣᱫᱤᱧᱟ ᱥᱟᱨᱵᱷᱤᱥ ᱠᱟᱛᱷᱟ ᱜᱮ, ᱢᱮᱱᱠᱷᱟᱱ ᱵᱤᱡᱽᱱᱮᱥ ᱠᱟᱛᱷᱟ ᱫᱚ ᱵᱟᱹᱧ ᱟᱸᱡᱚᱢ ᱠᱟᱫᱟ᱾ ᱛᱟᱨ ᱢᱟᱱᱮ ᱪᱮᱫ? ᱟᱵᱚ ᱦᱩᱰᱤᱧ ᱠᱷᱚᱱ ᱜᱮ ᱢᱟᱭᱤᱱᱰᱥᱮᱴ ᱢᱮᱱᱟᱜᱼᱟ, ᱦᱳᱭ ᱯᱟᱲᱦᱟᱜ ᱢᱮ ᱟᱨ ᱱᱚᱠᱨᱤ ᱢᱮ, ᱟᱨ ᱵᱟᱝᱠᱷᱟᱱ ᱫᱚ ᱢᱟᱱᱮ ᱪᱟᱥᱵᱟᱥ ᱢᱮᱱᱟᱜᱼᱟ ᱚᱱᱟ ᱨᱮᱜᱮ᱾ ᱱᱚᱜᱼᱚᱭ ᱡᱮ ᱢᱟᱭᱤᱱᱰᱥᱮᱴ, ᱱᱚᱜᱼᱚ ᱱᱚᱣᱟ ᱫᱚ ᱫᱤᱨᱜᱷᱚ ᱯᱨᱚᱠᱨᱤᱭᱟ ᱟᱵᱚ ᱢᱟᱱᱚᱥᱤᱠ ᱵᱷᱟᱵᱮ ᱵᱚ, ᱢᱟᱱᱮ ᱵᱟᱵᱚ ᱧᱟᱢ ᱟᱠᱟᱫᱟ᱾ ᱟᱫᱚ ᱦᱚᱸᱜᱼᱚ ᱱᱚᱣᱟ ᱠᱚ ᱠᱤᱪᱷᱩ ᱜᱟᱱ ᱚᱲᱟᱜ ᱨᱮᱦᱚᱸ ᱟᱵᱚᱨᱮᱱ ᱡᱟᱦᱟᱸᱭ ᱡᱟᱦᱟᱸ ᱥᱚᱝᱜᱚᱴᱷᱚᱱ ᱨᱮᱠᱚ ᱠᱟᱹᱢᱤ ᱠᱟᱱᱟ, ᱡᱟᱦᱟᱸᱭ ᱜᱮᱵᱚ ᱠᱟᱹᱢᱤ ᱠᱟᱱᱟ ᱡᱟᱦᱟᱸ ᱨᱮᱜᱮ, ᱱᱚᱜᱼᱚ ᱱᱚᱣᱟ ᱠᱚ ᱵᱟᱭ ᱟᱠᱚ ᱦᱩᱭᱩᱜᱼᱟ ᱜᱤᱫᱽᱨᱟᱹ ᱠᱷᱚᱱ᱾ ᱛᱚᱵᱮ ᱜᱮ ᱠᱤᱱᱛᱩ ᱥᱚᱢᱟᱡᱽ ᱞᱟᱦᱟᱱᱛᱤ ᱥᱮᱫ ᱪᱟᱞᱟᱜᱼᱟ᱾ ᱟᱨ ᱢᱤᱫᱴᱮᱱ ᱢᱟᱲᱟᱝ ᱠᱟᱛᱷᱟ ᱦᱚᱭᱛᱳ ᱟᱹᱰᱤ ᱜᱟᱱᱤᱧ ᱨᱚᱲ ᱠᱮᱫᱟ, ᱡᱮᱦᱮᱛᱩ ᱟᱨᱦᱚᱸ ᱜᱚᱝᱠᱮ ᱠᱚ ᱢᱮᱱᱟᱜ ᱠᱚᱣᱟ, ᱨᱚᱲ ᱟᱠᱚ᱾ ᱱᱚᱣᱟ ᱠᱤᱱᱛᱩ ᱢᱤᱫᱴᱮᱱ ᱵᱷᱟᱨᱚᱛ ᱡᱟᱠᱟᱛ ᱫᱚ ᱵᱟᱝᱟ, ᱫᱤᱥᱚᱢ ᱡᱟᱠᱟᱛ ᱡᱩᱫᱤ ᱵᱚᱱ ᱧᱮᱞᱟ, ᱫᱷᱚᱨᱚᱢ ᱛᱟᱞᱟ ᱛᱮᱜᱮ ᱠᱚ ᱡᱤᱛᱠᱟᱹᱨ ᱠᱟᱱᱟ, ᱫᱷᱚᱨᱚᱢ ᱛᱟᱞᱟ ᱛᱮᱜᱮ ᱡᱩᱢᱤᱫ ᱠᱟᱱᱟ ᱠᱚ ᱡᱮᱛᱮ ᱥᱚᱢᱟᱡᱽ ᱨᱮᱱ᱾ ᱚᱨᱛᱷᱟᱛ ᱫᱷᱚᱨᱚᱢ ᱜᱮ ᱦᱩᱭᱩᱜ ᱠᱟᱱᱟ ᱡᱩᱢᱤᱫᱚᱜ ᱰᱟᱦᱟᱨ᱾ ᱟᱫᱚ ᱱᱚᱣᱟ ᱦᱩᱭᱩᱜ ᱠᱟᱱᱟ ᱢᱮᱱ ᱯᱚᱭᱮᱱᱴ᱾ ᱟᱫᱚ ᱚᱱᱟ ᱫᱷᱚᱨᱚᱢ ᱡᱟᱭᱜᱟ ᱨᱮᱜᱮ ᱦᱩᱭᱩᱜ ᱠᱟᱱᱟ ᱡᱷᱚᱛᱚ ᱦᱚᱲᱟᱜ ᱡᱷᱚᱛᱚ ᱠᱤᱪᱷᱩ ᱥᱮᱬᱟ ᱡᱟᱭᱜᱟ᱾ ᱡᱮᱭᱥᱮ ᱠᱤ ᱧᱮᱞ ᱠᱚᱵᱤᱱ ᱦᱤᱱᱫᱩ ᱣᱟᱞᱟ, ᱚᱱᱟ ᱫᱤᱱᱟᱹᱢ ᱠᱚ ᱪᱟᱞᱟᱜ ᱠᱟᱱᱟ ᱢᱚᱱᱫᱤᱨ ᱨᱮ, ᱚᱸᱰᱮ ᱠᱚ ᱜᱟᱞᱢᱟᱨᱟᱣ ᱮᱫᱟ ᱡᱮᱛᱮ ᱨᱚᱠᱚᱢ ᱯᱚᱞᱤᱴᱤᱠᱥ ᱛᱷᱮᱠᱮ ᱥᱩᱨᱩ ᱠᱚᱨᱮ, ᱵᱤᱡᱽᱱᱮᱥ ᱛᱷᱮᱠᱮ ᱥᱩᱨᱩ ᱠᱚᱨᱮ, ᱪᱟᱥᱵᱟᱥ ᱤᱛᱛᱟᱫᱤ ᱤᱛᱛᱟᱫᱤ᱾ ᱢᱩᱥᱚᱞᱢᱟᱱ ᱠᱚ ᱯᱨᱚᱛᱮᱠ ᱥᱩᱠᱨᱵᱟᱨ ᱠᱚ ᱪᱟᱞᱟᱜ ᱠᱟᱱᱟ, ᱚᱸᱰᱮ ᱠᱚ ᱪᱟᱞᱟᱜ ᱠᱟᱱᱟ᱾ ᱟᱫᱚ ᱟᱵᱚᱣᱟᱜ ᱪᱟᱞᱟᱣ ᱨᱮᱱᱟᱜ ᱴᱷᱟᱶ ᱜᱮ ᱫᱚ ᱵᱟᱹᱱᱩᱜ᱾ ᱢᱮᱱᱟᱜ ᱠᱷᱟᱱ ᱫᱚ ᱡᱟᱦᱮᱨ ᱠᱚ ᱪᱟᱞᱟᱜ ᱠᱟᱱᱟ, ᱥᱮᱨᱢᱟ ᱠᱚ ᱢᱤᱫ ᱫᱤᱱ, ᱵᱟᱦᱟ ᱟᱵᱚ, ᱢᱟᱜ ᱢᱚᱬᱮ ᱟᱵᱚ᱾ ᱟᱫᱚ ᱱᱚᱜᱼᱚ ᱱᱚᱝᱠᱟᱱᱟᱜ ᱠᱷᱮᱛᱨᱮ ᱯᱚᱨᱤᱥᱛᱷᱤᱛᱤ ᱱᱚᱣᱟ ᱵᱚᱫᱚᱞ ᱫᱚᱨᱠᱟᱨ᱾ ᱟᱹᱰᱤ ᱟᱹᱰᱤ ᱥᱟᱨᱦᱟᱣ᱾ ᱟᱪᱪᱷᱟ, ᱴᱷᱤᱠ ᱜᱮᱭᱟ, ᱟᱹᱞᱤᱧ ᱱᱚᱰᱮ ᱱᱟᱦᱟᱜ ᱯᱨᱚᱵᱞᱮᱢ ᱦᱩᱭᱩᱜ ᱠᱟᱱᱟ, ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱱᱚᱣᱟ ᱰᱤᱥᱠᱟᱥ ᱦᱩᱭᱩᱜ ᱢᱟ ᱡᱮᱛᱮ ᱟᱛᱳ᱾ ᱮᱠᱫᱚᱢ, ᱮᱠᱫᱚᱢ᱾ ᱱᱤᱭᱟᱹ ᱠᱚᱜᱮ ᱟᱹᱞᱤᱧᱟᱜ ᱞᱟᱹᱭ ᱛᱮᱱᱟᱜ, ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱟᱹᱵᱤᱱᱟᱜ ᱠᱟᱛᱷᱟ᱾ ᱟᱪᱪᱷᱟ, ᱟᱹᱞᱤᱧ, ᱦᱮᱸ᱾ ᱵᱟᱦᱟᱫᱩᱨ ᱫᱟ ᱛᱟᱹᱠᱤᱱ ᱞᱤᱧ ᱱᱮᱦᱚᱨᱚᱜᱼᱟ, ᱢᱟ ᱱᱩᱠᱤᱱᱟᱜ ᱠᱟᱛᱷᱟ ᱨᱮ ᱵᱩᱴᱟᱹ ᱵᱩᱴᱤ ᱯᱩᱥᱴᱟᱹ ᱯᱩᱥᱴᱤ ᱨᱚᱲ ᱯᱩᱨᱟᱹᱣ ᱵᱤᱱ᱾ ᱟᱪᱪᱷᱟ, ᱴᱷᱤᱠᱟ᱾ ᱟᱹᱞᱤᱧ ᱱᱩᱠᱤᱱᱟᱜ ᱠᱤᱪᱷᱤ ᱜᱟᱱ ᱯᱚᱭᱮᱱᱴ ᱞᱤᱧ ᱱᱳᱴ ᱟᱠᱟᱜᱼᱟ᱾ ᱱᱚᱰᱮ ᱠᱷᱚᱡ ᱡᱟᱦᱟᱸ ᱠᱤᱱ ᱢᱮᱱ ᱠᱮᱜᱼᱟ, ᱟᱵᱚ ᱫᱚ ᱢᱮᱱᱴᱟᱞᱤᱴᱤ ᱫᱚ ᱜᱤᱫᱽᱨᱟᱹ ᱠᱷᱚᱡ ᱵᱟᱹᱱᱩᱜ ᱟᱱᱟᱝ ᱡᱮ ᱵᱟᱵᱚ ᱵᱤᱡᱽᱱᱮᱥ ᱜᱮ᱾ ᱮᱱᱠᱷᱟᱱ ᱱᱚᱣᱟ ᱫᱚ ᱟᱹᱞᱤᱧ ᱫᱚ ᱵᱷᱩᱞ ᱩᱭᱦᱟᱹᱨ ᱞᱤᱧ ᱢᱮᱱᱟ᱾ ᱢᱟᱱᱮ ᱱᱚᱣᱟ ᱫᱚ ᱟᱹᱞᱤᱧ ᱩᱭᱦᱟᱹᱨ ᱛᱟᱹᱠᱤᱱ ᱫᱚ ᱱᱟᱦᱟᱜ ᱵᱷᱩᱞ ᱱᱚᱣᱟ ᱞᱟᱹᱜᱤᱫ ᱞᱤᱧ ᱢᱮᱱᱮᱜᱼᱟ, ᱡᱮ ᱟᱵᱚ ᱡᱩᱫᱤ ᱱᱚᱜᱼᱚ ᱱᱚᱣᱟ ᱮᱸᱜᱮᱞ ᱛᱮᱵᱚᱱ ᱢᱮᱱ ᱠᱮᱭᱟ, ᱟᱵᱚ ᱧᱮᱞ ᱵᱤᱱ ᱦᱟᱺᱰᱤ ᱵᱚᱱ ᱵᱮᱯᱟᱨ ᱫᱟᱲᱮᱭᱟᱜ ᱠᱟᱱᱟ, ᱦᱟᱺᱰᱤ ᱥᱟᱶᱛᱮ ᱪᱟᱠᱷᱱᱟ ᱵᱚᱱ ᱵᱮᱯᱟᱨ ᱫᱟᱲᱮᱭᱟᱜ ᱠᱟᱱᱟ᱾ ᱛᱚ ᱦᱟᱺᱰᱤ ᱵᱚᱱ ᱵᱮᱯᱟᱨ ᱫᱟᱲᱮᱭᱟᱜ ᱠᱷᱟᱡ ᱫᱚ ᱚᱠᱚᱭ ᱢᱮᱱ ᱠᱮᱭᱟ ᱟᱵᱚ ᱫᱚ ᱵᱮᱯᱟᱨ ᱵᱟᱵᱚ ᱵᱟᱲᱟᱭᱟ? ᱵᱮᱯᱟᱨ ᱟᱵᱚ ᱦᱚᱸᱵᱚᱱ ᱫᱟᱲᱮᱭᱟᱜ ᱜᱮᱭᱟ᱾ ᱤᱠᱷᱟᱹᱱ ᱪᱮᱫ ᱞᱟᱹᱜᱤᱫ ᱵᱟᱵᱚ ᱵᱮᱯᱟᱨ ᱫᱟᱲᱮᱭᱟᱜ ᱠᱟᱱᱟ, ᱚᱱᱟ ᱟᱞᱮ ᱛᱩᱱᱩᱢ ᱧᱟᱢ ᱟᱠᱟᱫ ᱛᱮᱞᱮ ᱱᱚᱣᱟ ᱫᱚ ᱵᱤᱡᱽᱱᱮᱥ ᱢᱚᱰᱮᱞ ᱫᱚᱞᱮ ᱚᱰᱚᱠ ᱟᱠᱟᱫᱼᱟ᱾ ᱱᱚᱰᱮ ᱠᱷᱚᱡ ᱜᱮ ᱱᱚᱣᱟ ᱫᱚ ᱦᱩᱭᱩᱜ ᱠᱟᱱᱟ ᱡᱮ ᱟᱵᱚ ᱡᱩᱫᱤ ᱦᱟᱺᱰᱤ ᱵᱚᱱ ᱵᱮᱯᱟᱨ ᱫᱟᱲᱮᱭᱟᱜ ᱠᱟᱱᱟ, ᱮᱱᱠᱷᱟᱱ ᱡᱚᱛᱚᱣᱟᱜ ᱵᱚᱱ ᱵᱮᱯᱟᱨ ᱫᱟᱲᱮᱭᱟᱜᱼᱟ᱾ ᱤᱠᱷᱟᱹᱱ ᱚᱱᱟ ᱨᱮᱱᱟᱝ ᱪᱮᱫᱟᱜ ᱦᱟᱺᱰᱤ ᱵᱚᱱ ᱵᱮᱯᱟᱨ ᱫᱟᱲᱮᱭᱟᱜ ᱠᱟᱱᱟ ᱟᱨ ᱪᱮᱫᱟᱜ ᱱᱟᱣᱟ ᱠᱚ ᱵᱟᱵᱚ ᱵᱮᱯᱟᱨ ᱫᱟᱲᱮᱭᱟᱜ ᱠᱟᱱᱟ, ᱚᱱᱟ ᱛᱩᱞᱟᱹ ᱯᱟᱹᱭᱞᱟᱹ ᱫᱚᱨᱠᱟᱨ ᱠᱟᱱᱟ᱾ ᱚᱱᱟ ᱦᱚᱸᱛᱚ ᱵᱤᱡᱽᱱᱮᱥ ᱠᱟᱱ ᱜᱮᱭᱟ, ᱚᱱᱟ ᱦᱚᱸ ᱵᱤᱡᱽᱱᱮᱥ ᱠᱟᱱ ᱜᱮᱭᱟ, ᱦᱟᱺᱰᱤ ᱵᱮᱯᱟᱨ ᱦᱚᱸ ᱵᱤᱡᱽᱱᱮᱥ ᱠᱟᱱ ᱜᱮᱭᱟ᱾ ᱱᱚᱰᱮ ᱧᱮᱞ ᱵᱤᱱ, ᱦᱟᱺᱰᱤ ᱵᱮᱯᱟᱨ ᱨᱮᱫᱚ ᱟᱹᱵᱤᱱᱟᱜ ᱤᱱᱵᱷᱮᱥᱴᱢᱮᱱᱴ ᱵᱟᱹᱱᱩᱜ ᱟᱱᱟᱝ᱾ ᱚᱲᱟᱜ ᱨᱮᱱᱟᱝ ᱪᱟᱣᱞᱮ 10 ᱴᱟᱠᱟ ᱨᱮᱱᱟᱜ ᱨᱟᱹᱱᱩ, ᱟᱨ ᱟᱹᱵᱤᱱᱟᱜ ᱤᱱᱵᱷᱚᱞᱵᱷᱢᱮᱱᱴ ᱚᱱᱟ ᱨᱮᱦᱚᱸ ᱫᱚᱨᱠᱟᱨ ᱠᱟᱱ ᱜᱮᱭᱟ᱾ ᱟᱨ ᱟᱹᱵᱤᱱ ᱡᱮ ᱦᱟᱺᱰᱤ ᱵᱮᱯᱟᱨ ᱵᱤᱱ ᱵᱟᱰᱟᱭᱟ, ᱪᱮ ᱦᱟᱺᱰᱤ ᱵᱮᱱᱟᱣ ᱵᱤᱱ ᱵᱟᱰᱟᱭᱟ, ᱮᱱ ᱮᱱᱟᱝ ᱵᱤᱱ ᱵᱤᱡᱽᱱᱮᱥ ᱠᱮᱭᱟ᱾ ᱛᱚ ᱱᱚᱣᱟ ᱯᱮᱭᱟ ᱯᱷᱮᱠᱴᱚᱨ ᱡᱟᱦᱟᱸ ᱞᱤᱧ ᱢᱮᱛᱟᱵᱤᱱ ᱠᱟᱱᱟ, ᱱᱚᱣᱟ ᱫᱚ ᱡᱚᱛᱚ ᱡᱟᱭᱜᱟ ᱨᱮ ᱫᱚᱨᱠᱟᱨ ᱠᱟᱱᱟ᱾ ᱛᱚ ᱤᱱᱵᱷᱮᱥᱴᱢᱮᱱᱴ ᱦᱟᱺᱰᱤ ᱨᱮ ᱵᱟᱹᱱᱩᱜ ᱟᱱᱟᱝ, ᱟᱨ ᱟᱹᱰᱤ ᱠᱚᱢ ᱢᱮᱱᱟᱜᱼᱟ᱾ ᱤᱱᱵᱷᱚᱞᱵᱷᱢᱮᱱᱴ ᱟᱨ ᱴᱮᱞᱮᱱᱴ ᱫᱚ ᱩᱱᱤᱭᱟᱜ ᱢᱮᱱᱟᱜ ᱜᱮᱭᱟ, ᱵᱤᱡᱽᱱᱮᱥ ᱨᱮᱱᱟᱜ ᱴᱮᱞᱮᱱᱴ, ᱪᱮ ᱩᱱᱤ ᱥᱚᱢᱚᱭᱮ ᱮᱢᱮᱫ ᱜᱮᱭᱟ᱾ ᱛᱚ ᱚᱱᱟ ᱞᱟᱹᱜᱤᱫ ᱛᱮ ᱡᱩᱫᱤ ᱮᱴᱟᱜᱟᱜ ᱨᱮᱞᱤᱧ, ᱱᱚᱣᱟ ᱞᱤᱧ ᱠᱚᱢᱯᱮᱭᱟᱨ ᱟᱵᱤᱱᱟ, ᱚᱱᱟᱨᱮ ᱠᱚᱢᱯᱮᱨᱮᱴᱤᱵᱷᱞᱤ ᱟᱵᱚᱣᱟᱜ ᱤᱱᱵᱷᱮᱥᱴᱢᱮᱱᱴ ᱟᱹᱰᱤ ᱰᱷᱮᱨ ᱫᱚᱨᱠᱟᱨᱟ᱾ ᱱᱤᱛᱚᱜ ᱧᱮᱞ ᱵᱤᱱ, ᱡᱩᱫᱤ ᱤᱱᱵᱷᱮᱥᱴᱢᱮᱱᱴ ᱟᱹᱵᱤᱱᱟᱜ ᱛᱟᱦᱮᱱᱟ, ᱟᱹᱞᱤᱧ ᱱᱚᱣᱟ ᱜᱮᱨᱮᱱᱴᱤ ᱠᱟᱛᱮ ᱞᱤᱧ ᱞᱟᱹᱭ ᱫᱟᱲᱮᱭᱟᱵᱤᱱ ᱠᱟᱱᱟ, ᱟᱹᱵᱤᱱ ᱡᱟᱦᱟᱱᱟᱜ ᱜᱮᱵᱤᱱ ᱵᱤᱡᱽᱱᱮᱥᱟ, ᱚᱱᱟ ᱜᱮᱵᱤᱱ ᱥᱟᱠᱥᱮᱥ ᱦᱚᱪᱚ ᱫᱟᱲᱮᱭᱟᱜᱼᱟ᱾ ᱟᱹᱵᱤᱱ ᱱᱚᱣᱟ ᱟᱨᱦᱚᱸ ᱢᱤᱫ ᱫᱷᱟᱣ ᱚᱞ ᱫᱚᱦᱚ ᱠᱟᱜ ᱵᱤᱱ, ᱟᱹᱵᱤᱱ ᱡᱩᱫᱤ ᱟᱹᱵᱤᱱᱟᱜ ᱮᱨᱤᱭᱟ ᱨᱮ ᱡᱩᱫᱤ ᱞᱩᱜᱽᱲᱤ ᱫᱚᱠᱟᱱ ᱵᱤᱱ ᱢᱮᱱᱟ, ᱮᱱᱠᱷᱟᱡ ᱫᱚ ᱫᱟᱨᱟᱭ ᱥᱮᱨᱢᱟ ᱜᱮ ᱳᱯᱮᱱᱤᱝ ᱠᱟᱛᱮ ᱟᱹᱵᱤᱱᱟᱜ ᱥᱟᱠᱥᱮᱥ ᱠᱟᱛᱮ ᱞᱤᱧ ᱫᱮᱠᱷᱟᱣ ᱟᱵᱤᱱᱟ, ᱟᱹᱵᱤᱱ ᱜᱮᱵᱤᱱ ᱵᱤᱡᱽᱱᱮᱥ ᱠᱮᱭᱟ᱾ ᱱᱚᱣᱟ ᱫᱚ ᱱᱚᱣᱟ ᱞᱟᱹᱜᱤᱫ ᱞᱤᱧ ᱢᱮᱛᱟᱵᱤᱱ ᱠᱟᱱᱟ, ᱮᱠᱪᱩᱭᱮᱞᱤ ᱜᱤᱫᱽᱨᱟᱹ ᱠᱷᱚᱡ ᱟᱵᱚ ᱱᱚᱣᱟ ᱵᱟᱠᱚ ᱪᱮᱫ ᱟᱠᱟᱫ ᱵᱚᱱᱟ, ᱴᱷᱤᱠ ᱜᱮᱭᱟ, ᱮᱱᱠᱷᱟᱱ ᱵᱟᱠᱚ ᱪᱮᱫ ᱟᱠᱟᱱᱟ ᱢᱮᱱᱛᱮ ᱟᱵᱚ ᱦᱚᱸ ᱵᱟᱵᱚ ᱪᱮᱫ ᱠᱮᱭᱟ, ᱚᱱᱠᱟ ᱦᱚᱸ ᱵᱟᱝ ᱠᱟᱱᱟ᱾ ᱢᱤᱫᱴᱤᱡ ᱮᱠᱡᱟᱢᱯᱚᱞ ᱞᱤᱧ ᱢᱮᱛᱟᱵᱤᱱᱟ, ᱟᱹᱞᱤᱧᱤᱡ ᱵᱟᱹᱦᱩ ᱡᱮ ᱡᱟᱦᱟᱸᱭ ᱚᱸᱰᱮ ᱞᱮ ᱵᱚᱦᱚᱜ ᱞᱮᱫᱮᱭᱟ, ᱩᱱᱤᱭᱟᱜ ᱫᱚ ᱢᱮᱱᱮᱡᱟᱨ ᱦᱤᱥᱟᱹᱵ ᱛᱮᱞᱮ ᱟᱯᱚᱭᱮᱱᱴᱢᱮᱱᱴ ᱞᱮᱫᱮᱭᱟ᱾ ᱩᱱᱤ ᱟᱡ ᱥᱮᱛᱟᱜ ᱟᱹᱭᱩᱵ ᱮ ᱪᱟᱞᱟᱜᱼᱟ, ᱠᱷᱟᱹᱞᱤ ᱚᱱᱟ ᱢᱮᱱᱮᱡᱢᱮᱱᱴ ᱨᱮᱱᱟᱜ ᱠᱟᱹᱢᱤ ᱜᱮ ᱠᱟᱹᱢᱤᱭᱟ, ᱫᱚᱠᱟᱱ ᱨᱮᱫᱚ ᱵᱟᱭ ᱛᱟᱦᱮᱱᱟ᱾ ᱤᱠᱷᱟᱹᱱ ᱩᱱᱤ ᱩᱱ ᱡᱚᱦᱚᱜ ᱮ ᱢᱮᱱ ᱞᱮᱜᱼᱟ ᱡᱮ, "ᱛᱤᱱᱟᱹᱜ ᱫᱤᱱ ᱱᱚᱝᱠᱟᱢ ᱫᱚᱦᱚᱭᱤᱧᱟ, ᱛᱤᱱᱟᱹᱜ ᱫᱤᱱ ᱱᱚᱣᱟ ᱨᱮᱢ ᱛᱚᱞ ᱫᱚᱦᱚ ᱠᱟᱹᱧᱟ?" ᱩᱱᱤ ᱱᱤᱛᱚᱜ ᱢᱤᱫ ᱥᱮᱨᱢᱟ ᱯᱚᱨᱮ ᱩᱱᱤ ᱯᱩᱨᱟᱹᱭ ᱪᱮᱧᱡᱽ ᱟᱠᱟᱱᱟ᱾ ᱡᱚᱠᱷᱚᱱ ᱟᱹᱵᱤᱱ ᱴᱷᱮᱡ ᱯᱩᱭᱥᱟᱹ ᱦᱤᱡᱩᱜᱼᱟ, ᱢᱟᱱᱮ ᱥᱤᱵᱤᱞ ᱵᱤᱱ, ᱚᱱᱟ ᱵᱤᱱ ᱪᱟᱠᱷᱟᱭᱟ, ᱮᱱᱠᱷᱟᱡ ᱫᱚ ᱚᱴᱳᱢᱮᱴᱤᱠ ᱚᱱᱟ ᱨᱮᱵᱤᱱ ᱰᱟᱭᱵᱷᱟᱨᱴᱚᱜᱼᱟ᱾ ᱤᱠᱷᱟᱹᱱ ᱟᱵᱚ ᱮᱦᱚᱵ ᱨᱮ ᱵᱟᱵᱚ ᱥᱟᱦᱚᱥ ᱠᱮᱭᱟ᱾ ᱪᱮᱫ ᱞᱟᱹᱜᱤᱫ? ᱢᱟᱨᱟᱝ ᱵᱤᱡᱽᱱᱮᱥ ᱫᱚ ᱦᱩᱭᱩᱜ ᱠᱟᱱᱟ ᱟᱹᱰᱤ ᱰᱷᱮᱨ ᱯᱩᱸᱡᱤ ᱛᱟᱦᱮᱱᱟ, ᱟᱨ ᱯᱩᱸᱡᱤ ᱧᱟᱢᱚᱜ ᱨᱮᱱᱟᱝ ᱱᱚᱣᱟ ᱡᱩᱢᱤᱫ ᱢᱚᱰᱮᱞ ᱟᱵᱚ ᱡᱟᱦᱟᱱᱟᱜ ᱡᱟᱭᱜᱟ ᱨᱮᱵᱚᱱ ᱠᱚᱨᱟᱣ ᱫᱟᱲᱮᱭᱟᱜᱼᱟ᱾ ᱡᱩᱢᱤᱫ ᱢᱚᱰᱮᱞ ᱫᱚ ᱱᱚᱣᱟ ᱡᱮ ᱡᱟᱦᱟᱸᱭ ᱚᱱᱚᱨ ᱠᱟᱱᱟᱭ, 50% ᱠᱷᱚᱱ ᱰᱷᱮᱨ ᱛᱟᱭ ᱟᱡᱟᱜ ᱯᱩᱸᱡᱤ ᱛᱟᱦᱮᱱ ᱢᱟ, ᱟᱨ 50% ᱠᱚᱢ ᱫᱚ ᱟᱨᱦᱚᱸ ᱚᱱᱟ ᱥᱟᱨᱟᱣᱩᱱᱰᱤᱝ ᱨᱤᱱ ᱪᱮ ᱚᱱᱟ ᱮᱨᱤᱭᱟ ᱨᱤᱱ ᱡᱟᱦᱟᱸᱭ ᱠᱟᱱᱟ ᱠᱚ ᱠᱟᱥᱴᱚᱢᱟᱨ, ᱩᱱᱠᱩ ᱚᱱᱟ ᱠᱚ ᱯᱷᱩᱞᱯᱷᱤᱞᱟ᱾ ᱚᱱᱟ ᱨᱮᱱᱟᱝ ᱚᱱᱟ ᱨᱮᱱᱟᱜ ᱢᱤᱫᱴᱤᱡ, ᱦᱮᱞᱳ, ᱟᱫᱚ ᱟᱠᱚ ᱚᱱᱟ ᱡᱩᱫᱤ ᱚᱸᱰᱮ ᱤᱱᱵᱷᱮᱥᱴᱢᱮᱱᱴ ᱛᱟᱦᱮᱱᱟ, ᱮᱱᱠᱷᱟᱡ ᱟᱠᱚ ᱦᱚᱸ ᱩᱱᱠᱩ ᱟᱠᱚᱣᱟᱜ ᱫᱚᱠᱟᱱ ᱢᱮᱱᱛᱮᱠᱚ ᱪᱮ ᱟᱠᱚᱣᱟᱜ ᱢᱮᱱᱛᱮᱠᱚ ᱵᱷᱟᱹᱵᱤᱭᱟ, ᱚᱴᱳᱢᱮᱴᱤᱠ ᱚᱱᱟᱨᱮ ᱟᱹᱵᱤᱱᱟᱜ ᱵᱤᱡᱽᱱᱮᱥ ᱦᱩᱭᱩᱜ ᱜᱮᱭᱟ᱾ ᱛᱚ ᱟᱨ ᱠᱟᱥᱴᱚᱢᱟᱨ ᱫᱚ ᱟᱵᱚᱨᱮᱱ ᱠᱟᱱᱟ ᱵᱚ, ᱟᱵᱚ ᱮᱨᱤᱭᱟ ᱨᱮᱫᱚ ᱦᱩᱭᱩᱜ ᱠᱟᱱᱟ ᱠᱚ 80 ᱠᱷᱚᱱ 90% ᱫᱚ ᱠᱟᱥᱴᱚᱢᱟᱨ ᱟᱵᱚ ᱥᱟᱱᱛᱟᱲ ᱟᱨ ᱵᱟᱠᱷᱟᱡ ᱟᱹᱫᱤᱵᱟᱹᱥᱤ ᱵᱟᱠᱷᱟᱡ ᱨᱮᱸᱜᱮᱡ ᱠᱚ᱾ ᱩᱱᱠᱩ ᱡᱚᱛᱚ ᱜᱮ ᱩᱱᱠᱩ ᱫᱤᱠᱩ ᱪᱮ ᱢᱟᱨᱟᱝ ᱢᱟᱨᱟᱝ ᱠᱤᱥᱟᱹᱬ ᱠᱚᱫᱚ ᱩᱱᱠᱩ ᱦᱚᱸᱠᱚ ᱠᱚᱪᱞᱚᱱᱮᱫ ᱠᱚᱜᱮᱭᱟ᱾ ᱟᱨ 80 ᱠᱷᱚᱱ 90% ᱠᱟᱥᱴᱚᱢᱟᱨ ᱟᱵᱚᱨᱮᱱ ᱠᱟᱱᱟ ᱠᱚ᱾ ᱡᱟᱦᱟᱸ ᱞᱮᱠᱟ ᱦᱟᱺᱰᱤ ᱧᱩ ᱠᱚᱦᱚᱸ ᱠᱟᱥᱴᱚᱢᱟᱨ ᱟᱵᱚᱨᱮᱱ, ᱢᱮᱱ ᱦᱩᱭᱩᱜ ᱠᱟᱱᱟ ᱯᱩᱸᱡᱤ᱾ ᱯᱩᱸᱡᱤ ᱡᱩᱫᱤ ᱚᱱᱟ ᱡᱩᱢᱤᱫ ᱢᱚᱰᱮᱞ ᱛᱮᱵᱚᱱ ᱠᱟᱞᱮᱠᱴ ᱫᱟᱲᱮᱭᱟᱜᱼᱟ, ᱟᱨ ᱢᱤᱫᱴᱤᱡ ᱞᱩᱜᱽᱲᱤ ᱵᱮᱯᱟᱨ ᱨᱮᱱᱟᱜ ᱴᱮᱞᱮᱱᱴ ᱫᱚᱨᱠᱟᱨ, ᱡᱮ ᱟᱹᱵᱤᱱ ᱴᱮᱞᱮᱱᱴ ᱫᱚ ᱪᱮᱫ, ᱞᱩᱜᱽᱲᱤ ᱫᱚ ᱚᱠᱟᱨᱮ ᱧᱟᱢᱚᱜ ᱠᱟᱱᱟ ᱠᱚᱢ ᱫᱟᱢ ᱛᱮ, ᱚᱠᱟ ᱚᱠᱟ ᱠᱚᱨᱮ ᱡᱟᱭᱜᱟ ᱧᱟᱢᱚᱜ ᱠᱟᱱᱟ, ᱛᱤᱱᱟᱹᱜ ᱛᱤᱧ ᱟᱹᱠᱷᱨᱤᱧᱟ, ᱪᱮᱫ ᱠᱟᱱᱟ ᱢᱮᱱᱮᱡᱢᱮᱱᱴ ᱥᱤᱥᱴᱮᱢ, ᱱᱚᱣᱟ ᱫᱚ ᱠᱟᱹᱢᱤ ᱠᱟᱹᱢᱤ ᱛᱮᱢ ᱪᱮᱫ ᱫᱟᱲᱮᱭᱟᱜᱼᱟ᱾ ᱟᱨ ᱢᱤᱫᱴᱤᱡ ᱫᱚ ᱦᱩᱭᱩᱜ ᱠᱟᱱᱟ, ᱱᱚᱣᱟ ᱞᱩᱜᱽᱲᱤ ᱨᱮᱱᱟᱜ ᱞᱤᱧ ᱢᱮᱱ ᱠᱮᱭᱟ, ᱡᱮ ᱟᱹᱵᱤᱱ ᱡᱟᱦᱟᱱᱟᱜ ᱮᱴᱟᱜᱟᱜ ᱨᱮᱱᱟᱜ, ᱡᱟᱦᱟᱱᱟᱜ ᱜᱮᱵᱤᱱ ᱵᱤᱡᱽᱱᱮᱥᱟ, ᱚᱱᱟ ᱨᱮᱱᱟᱜ ᱟᱹᱵᱤᱱᱟᱜ ᱴᱮᱞᱮᱱᱴ ᱪᱮ ᱴᱨᱮᱱᱤᱝ ᱫᱚᱨᱠᱟᱨ ᱠᱟᱱᱟ᱾ ᱟᱨ ᱚᱱᱟ ᱨᱮᱱᱟᱜ ᱛᱚᱵᱮ ᱮᱱᱟᱝ ᱵᱤᱱ ᱪᱮᱫ ᱠᱮᱭᱟ᱾ ᱟᱵᱚᱣᱟᱜ ᱮᱴᱟᱜ ᱵᱤᱡᱽᱱᱮᱥ ᱫᱚ ᱱᱚᱣᱟ ᱞᱟᱹᱜᱤᱫ ᱵᱟᱵᱚ ᱫᱟᱲᱮᱭᱟᱜ ᱠᱟᱱᱟ, ᱟᱵᱚ ᱯᱩᱸᱡᱤ ᱵᱚᱱ ᱵᱚᱛᱚᱨᱚᱜᱼᱟ, ᱨᱤᱠᱥ ᱵᱟᱵᱚ ᱦᱟᱛᱟᱣ ᱥᱟᱱᱟ ᱵᱚᱱᱟ, ᱵᱟᱠᱷᱟᱡ ᱫᱟᱲᱮ ᱫᱚᱵᱚᱱ ᱫᱟᱲᱮᱭᱟᱜ ᱜᱮᱭᱟ᱾ ᱟᱨ ᱢᱤᱫᱴᱤᱡ ᱠᱟᱛᱷᱟ ᱞᱤᱧ ᱢᱮᱱᱟ, ᱟᱵᱚ ᱫᱷᱚᱨᱚᱢ ᱛᱮ ᱢᱟᱵᱚᱱ ᱡᱩᱢᱤᱫ ᱫᱟᱲᱮᱭᱟᱜ ᱜᱮᱭᱟ, ᱫᱷᱚᱨᱚᱢ ᱛᱮᱫᱚ ᱵᱚᱱ ᱡᱩᱢᱤᱫ ᱟᱠᱟᱱ ᱜᱮᱭᱟ᱾ ᱢᱤᱫᱴᱟᱝ ᱟᱵᱚ ᱠᱟᱹᱣᱰᱤ ᱟᱹᱨᱤ ᱛᱮ ᱵᱟᱵᱚ ᱡᱩᱢᱤᱫ ᱟᱠᱟᱱᱟ, ᱱᱚᱣᱟ ᱫᱚ ᱱᱚᱣᱟ ᱛᱮᱜᱮ ᱵᱚᱱ ᱡᱩᱢᱤᱫ ᱜᱮᱭᱟ᱾ ᱟᱵᱚ ᱥᱟᱶᱛᱮ ᱡᱟᱦᱟᱸ ᱡᱩᱢᱤᱫ ᱛᱟᱵᱚ ᱢᱮᱱᱟᱜᱼᱟ, ᱪᱮ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱡᱩᱢᱤᱫ, ᱚᱱᱟ ᱡᱩᱢᱤᱫ ᱛᱮᱵᱚᱱ ᱡᱩᱢᱤᱫ ᱠᱮᱜᱮᱭᱟ᱾ ᱟᱨ ᱚᱱᱟ ᱪᱷᱟᱰᱟ ᱠᱟᱛᱮ ᱱᱤᱛᱚᱜ ᱪᱮᱫ ᱞᱮᱠᱟ ᱫᱷᱚᱨᱚᱢ ᱛᱮ ᱦᱚᱸᱵᱚᱱ ᱡᱩᱢᱤᱫ ᱠᱮᱜᱮᱭᱟ, ᱚᱱᱟ ᱵᱤᱱ ᱢᱮᱱ ᱠᱮᱫ ᱜᱮᱭᱟ᱾ ᱤᱠᱷᱟᱹᱱ ᱫᱷᱚᱨᱚᱢ ᱛᱮᱢᱟ ᱱᱤᱛᱚᱜ ᱵᱚᱱ ᱦᱟᱹᱴᱤᱧ ᱟᱠᱟᱱᱟ᱾ ᱚᱱᱟ ᱞᱟᱹᱜᱤᱫ ᱱᱤᱛᱚᱜ ᱫᱚ ᱢᱤᱫᱴᱤᱡ ᱜᱮ ᱟᱵᱚᱣᱟᱜ ᱡᱩᱢᱤᱫ ᱨᱮᱱᱟᱜ ᱫᱚ ᱢᱮᱱᱟᱜᱼᱟ, ᱚᱱᱟ ᱫᱚ ᱥᱟᱱᱛᱟᱲ ᱥᱟᱶᱛᱟ ᱡᱟᱹᱛᱤᱭᱟᱹᱨᱤ ᱡᱩᱢᱤᱫ᱾ ᱟᱨ ᱚᱱᱟ ᱫᱚ ᱟᱵᱚ ᱢᱟᱹᱡᱷᱤ ᱢᱚᱬᱮ ᱦᱚᱲ ᱟᱱᱛᱮ ᱜᱮ ᱦᱩᱭᱩᱜᱼᱟ, ᱟᱨ ᱚᱱᱟ ᱪᱷᱟᱰᱟ ᱠᱟᱛᱮ ᱫᱚ ᱮᱴᱟᱜᱟᱜ ᱛᱮᱫᱚ ᱵᱟᱝ ᱦᱩᱭᱩᱜᱼᱟ᱾ ᱟᱹᱰᱤ ᱟᱹᱰᱤ ᱢᱟ ᱜᱚᱢᱠᱮ, ᱟᱹᱞᱤᱧ ᱞᱤᱧ, ᱡᱟᱦᱟᱸ ᱜᱮ ᱟᱹᱵᱤᱱ ᱥᱮᱫ ᱠᱷᱚᱱ ᱵᱤᱱ ᱢᱮᱱ ᱠᱮᱭᱟ᱾ ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱟᱨ ᱱᱩᱱᱟᱹᱜ ᱵᱮᱥ ᱱᱟᱯᱟᱭ ᱠᱟᱛᱷᱟ, ᱵᱤᱡᱽᱱᱮᱥ ᱤᱫᱤ ᱠᱟᱛᱮ ᱠᱚᱱᱥᱮᱯᱴ ᱟᱹᱰᱤ ᱱᱟᱯᱟᱭ ᱠᱞᱤᱭᱟᱨ ᱮᱱᱟ᱾ ᱟᱥᱟᱭᱟᱞᱤᱧ ᱟᱵᱚ ᱛᱟᱞᱟᱨᱮ ᱟᱨᱚ ᱡᱩᱫᱤ ᱡᱟᱦᱟᱸᱭᱟᱜ ᱠᱩᱠᱞᱤ ᱢᱮᱱᱟᱜᱼᱟ, ᱠᱟᱛᱷᱟ ᱵᱚᱱ ᱫᱚᱦᱚᱭᱟ, ᱞᱟᱹᱭᱟᱵᱚᱱ, ᱪᱮᱫᱚᱜ ᱟᱵᱚᱱ᱾ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱱᱚᱝᱠᱟ ᱵᱟᱝ ᱦᱩᱭ ᱟᱠᱟᱱᱟ, ᱱᱚᱣᱟ ᱡᱤᱱᱤᱥ ᱠᱚ ᱱᱤᱛᱚᱜ ᱦᱩᱭᱩᱜ ᱠᱟᱱᱟ, ᱠᱟᱹᱢᱤ ᱠᱟᱱᱟ ᱵᱚᱱ, ᱟᱹᱰᱤ ᱥᱟᱨᱦᱟᱣᱟᱱ ᱠᱟᱛᱷᱟ ᱠᱟᱱᱟ᱾ ᱟᱨᱦᱚᱸ ᱡᱩᱫᱤ ᱢᱟ ᱚᱱᱠᱟᱱ ᱠᱚ ᱡᱟᱦᱟᱸᱭ ᱢᱮᱱᱟᱜ ᱵᱚᱱᱟ, ᱡᱟᱦᱟᱸᱭ ᱟᱵᱚᱣᱟᱜ ᱠᱚᱱᱥᱮᱯᱴ ᱢᱮᱱᱟᱜᱼᱟ, ᱞᱟᱹᱭ ᱥᱟᱱᱟᱭᱮᱫ ᱵᱚᱱᱟ ᱭᱟ ᱠᱩᱞᱤ ᱨᱮᱱᱟᱝ ᱤᱪᱪᱷᱟᱹ ᱢᱮᱱᱟᱜᱼᱟ, ᱟᱨ ᱵᱟᱠᱷᱟᱱ ᱢᱩᱪᱟᱹᱫ ᱥᱮᱫ ᱞᱤᱧ ᱤᱫᱤᱭᱟ, ᱟᱨ ᱟᱯᱮ ᱠᱚ ᱛᱟᱞᱟᱨᱮ ᱟᱨᱚ ᱯᱩᱥᱴᱟᱹ ᱯᱩᱥᱴᱤ ᱠᱤᱪᱷᱩ ᱜᱟᱱ ᱠᱟᱛᱷᱟ ᱠᱚ ᱨᱚᱲ ᱠᱟᱛᱮ, ᱛᱮᱦᱮᱧᱟᱜ ᱡᱟᱦᱟᱸ ᱜᱮ ᱡᱩᱢ ᱢᱤᱴᱤᱝ ᱨᱮ ᱡᱩᱢᱤᱫ ᱢᱚᱰᱮᱞ ᱠᱤᱱ ᱫᱚᱦᱚ ᱠᱮᱜᱼᱟ ᱟᱵᱚ ᱛᱟᱞᱟᱨᱮ ᱵᱟᱦᱟᱫᱩᱨ ᱜᱚᱢᱠᱮ ᱛᱤᱠᱤᱱ, ᱟᱨ ᱚᱱᱟ ᱵᱟᱹᱭ ᱵᱟᱹᱭ ᱛᱮ ᱢᱩᱪᱟᱹᱫ ᱥᱮᱫ ᱵᱚᱱ ᱞᱟᱦᱟ ᱤᱫᱤᱭᱟ᱾ ᱱᱚᱰᱮ ᱵᱤᱫᱩᱨᱟᱡᱽ ᱥᱚᱨᱮᱱ ᱜᱚᱢᱠᱮ ᱛᱤᱠᱤᱱ ᱯᱟᱞᱮᱫ ᱨᱚᱲ ᱥᱟᱱᱟᱭᱮᱫ ᱠᱤᱱᱟ᱾ ᱵᱤᱫᱩᱨᱟᱡᱽ ᱥᱚᱨᱮᱱ ᱜᱚᱢᱠᱮ, ᱡᱩᱫᱤ ᱨᱚᱲ ᱥᱟᱱᱟᱭᱮᱫ ᱵᱤᱱᱟ, ᱮᱱᱠᱷᱟᱱ ᱫᱚ ᱢᱟ ᱢᱤᱭᱩᱴ ᱚᱪᱚᱜ ᱵᱤᱱ ᱟᱨ ᱛᱟᱵᱚᱱ ᱠᱟᱛᱷᱟ ᱫᱚᱦᱚᱭ ᱵᱤᱱ᱾ ᱡᱚᱦᱟᱨ ᱜᱮ ᱜᱚᱢᱠᱮ, ᱥᱟᱱᱟᱢ ᱠᱚ ᱡᱚᱛᱚ ᱡᱚᱦᱟᱨ᱾ ᱟᱹᱞᱤᱧ ᱫᱚ ᱵᱤᱫᱩᱨᱟᱡᱽ ᱥᱚᱨᱮᱱ᱾ ᱟᱹᱞᱤᱧ ᱫᱚᱞᱤᱧ ᱛᱟᱦᱮᱱ ᱠᱟᱱᱟ ᱮᱠᱪᱩᱭᱮᱞᱤ ᱫᱤᱥᱚᱢ ᱵᱟᱨᱤᱯᱚᱫᱟ, ᱵᱟᱨᱤᱯᱚᱫᱟ ᱥᱩᱨ ᱨᱮ ᱥᱤᱨᱤᱥᱵᱚᱱᱤ ᱠᱚᱫᱚᱨᱵᱟᱲᱤᱭᱟᱹ ᱛᱟᱹᱞᱤᱧ ᱟᱹᱛᱩ᱾ ᱟᱹᱞᱤᱧ ᱫᱚᱞᱤᱧ ᱛᱟᱦᱮᱱ ᱠᱟᱱᱟ ᱵᱷᱩᱵᱽᱱᱮᱥᱚᱨ ᱨᱮ᱾ ᱛᱚ ᱢᱤᱫᱴᱟᱝ ᱢᱤᱱᱤᱥᱴᱟᱨ, ᱟᱵᱚ ᱨᱮᱵᱷᱮᱱᱤᱭᱩ ᱮᱱᱰ ᱰᱤᱡᱟᱥᱴᱟᱨ ᱢᱮᱱᱮᱡᱢᱮᱱᱴ ᱢᱤᱱᱤᱥᱴᱟᱨ ᱛᱟᱹᱠᱤᱱ ᱢᱟᱱᱚᱛᱟᱱ ᱥᱨᱤᱡᱩᱠᱛᱚ ᱥᱩᱫᱟᱢ ᱢᱟᱨᱰᱤ ᱤᱧ ᱫᱚ ᱯᱚᱞᱤᱴᱤᱠᱟᱞ ᱯᱤᱮ᱾ ᱱᱤᱛ ᱫᱚ ᱜᱚᱵᱷᱚᱨᱱᱢᱮᱱᱴ ᱚᱯᱷ ᱳᱰᱤᱥᱟ ᱨᱮᱱ ᱢᱚᱱᱛᱨᱤ ᱢᱮᱱᱟᱜ ᱠᱤᱱᱟ᱾ ᱛᱚ ᱟᱹᱞᱤᱧ ᱫᱚ ᱚᱸᱰᱮ ᱜᱮᱞᱤᱧ ᱛᱟᱦᱮᱱ ᱠᱟᱱᱟ᱾ ᱛᱚ ᱟᱵᱚᱣᱟᱜ ᱡᱟᱦᱟᱸ ᱵᱟᱦᱟᱫᱩᱨ ᱵᱟᱹᱵᱩ ᱛᱟᱹᱠᱤᱱ ᱚᱠᱟ ᱠᱤᱱ ᱢᱮᱱ ᱠᱮᱜᱼᱟ, ᱡᱩᱢᱤᱫ ᱚᱠᱟ ᱜᱟᱶᱛᱟ ᱟᱨ ᱡᱩᱢᱤᱫ ᱵᱤᱡᱽᱱᱮᱥ ᱠᱚᱱᱥᱮᱯᱴ, ᱟᱹᱰᱤ ᱵᱮᱥ ᱠᱟᱛᱷᱟ᱾ ᱟᱹᱞᱤᱧ ᱦᱚᱸ ᱱᱚᱣᱟ ᱛᱟᱦᱮᱸ ᱛᱩᱞᱩᱡ ᱟᱹᱞᱤᱧ ᱢᱤᱫᱴᱤᱡ ᱮᱱᱡᱤᱳ ᱞᱤᱧ ᱠᱚᱨᱟᱣ ᱟᱠᱟᱫᱼᱟ, ᱚᱱᱟ 2008 ᱨᱮᱡᱤᱥᱴᱨᱮᱥᱚᱱ, ᱥᱤᱛᱟᱹ ᱧᱩᱛᱩᱢ ᱛᱮ, SITA, Social Improvement for Tribal Agency᱾ ᱚᱱᱟ ᱮᱱᱡᱤᱳ ᱫᱚ ᱱᱤᱛ ᱦᱮᱞᱛᱷ, ᱮᱡᱩᱠᱮᱥᱚᱱ ᱟᱨ ᱞᱟᱭᱤᱵᱷᱞᱤᱦᱩᱰ ᱪᱮᱛᱟᱱ ᱨᱮ ᱠᱟᱹᱢᱤᱭᱮᱫᱼᱟᱭ᱾ ᱦᱤᱡᱩᱜ ᱠᱟᱱᱟ, ᱠᱚᱱᱥᱴᱨᱟᱠᱥᱚᱱ ᱱᱤᱛ ᱪᱟᱹᱞᱩ ᱟᱠᱟᱱᱟ, 1.5 ᱠᱨᱳᱲ ᱨᱮᱱᱟᱜ ᱢᱤᱫᱴᱤᱡ ᱯᱨᱚᱡᱮᱠᱴ ᱴᱟᱴᱟ ᱠᱳᱢᱯᱟᱱᱤ ᱨᱮ, ᱠᱚᱱᱤᱠᱟᱱᱚᱜᱚᱨ, ᱡᱟᱡᱽᱯᱩᱨ ᱨᱮ᱾ ᱟᱨ 40ᱴᱤ ᱜᱤᱫᱽᱨᱟᱹ ᱤᱫᱤ ᱠᱟᱛᱮ ᱞᱤᱧ ᱠᱚᱨᱟᱣᱮᱫᱼᱟ᱾ ᱟᱨ ᱞᱩᱞᱩᱝ ᱨᱮ ᱢᱤᱫᱴᱤᱡ ᱡᱟᱭᱜᱟ ᱞᱤᱧ ᱤᱫᱤ ᱟᱠᱟᱫᱼᱟ, 4 ᱮᱠᱚᱨ ᱡᱟᱭᱜᱟ, ᱚᱸᱰᱮ ᱨᱤᱥᱳᱨᱴ ᱱᱟᱦᱟᱜ ᱟᱵᱚᱣᱟᱜ ᱵᱷᱚᱸᱡᱽ ᱫᱤᱥᱚᱢ ᱨᱮ ᱚᱠᱟ ᱥᱤᱢᱲᱤᱯᱟᱲ ᱵᱷᱤᱛᱤᱨ ᱨᱮ ᱞᱩᱞᱩᱝ, ᱞᱩᱞᱩᱝ ᱠᱷᱚᱱᱟᱜ ᱡᱚᱥᱴ ᱞᱩᱞᱩᱝ ᱜᱮᱴ ᱠᱷᱚᱱᱟᱜ 1 ᱠᱤᱞᱳᱢᱤᱴᱟᱨ ᱢᱟᱲᱟᱝ ᱨᱮ ᱚᱸᱰᱮ ᱢᱤᱫᱴᱤᱡ ᱨᱤᱥᱳᱨᱴ ᱱᱟᱦᱟᱜ ᱟᱹᱣᱨᱤ ᱥᱴᱟᱨᱴᱚᱜᱼᱟ, ᱪᱟᱹᱞᱩ ᱟᱠᱟᱱᱟ, ᱢᱟᱱᱮ ᱚᱱᱟ ᱡᱚᱛᱚᱣᱟᱜ ᱯᱨᱚᱡᱮᱠᱴ ᱥᱴᱟᱨᱴ ᱚᱱᱟ᱾ ᱟᱨ ᱵᱚ ᱮᱠᱥᱯᱳᱨᱴ ᱴᱨᱟᱱᱥᱯᱳᱨᱴ ᱵᱚ ᱠᱟᱹᱢᱤᱭᱮᱫᱼᱟ᱾ ᱚᱱᱟ ᱢᱟᱱᱮ ᱚᱱᱟ ᱠᱳᱢᱯᱟᱱᱤᱭᱟᱜ ᱧᱩᱛᱩᱢ ᱛᱮ᱾ ᱛᱚ ᱡᱟᱭᱦᱳᱠ, ᱚᱱᱠᱟ ᱮᱜᱽᱨᱳ ᱯᱷᱟᱨᱢᱤᱝ ᱦᱚᱸ ᱢᱤᱫᱴᱤᱡ ᱡᱟᱭᱜᱟ ᱤᱫᱤ ᱟᱠᱟᱱᱟ ᱵᱷᱚᱸᱡᱽ ᱫᱤᱥᱚᱢ ᱨᱮ, ᱮᱜᱽᱨᱳ ᱯᱷᱟᱨᱢᱤᱝ ᱦᱚᱸᱠᱚ ᱠᱚᱨᱟᱣᱮᱫᱼᱟ᱾ ᱛᱚ ᱟᱹᱞᱤᱧ ᱢᱮᱱ ᱠᱟᱛᱷᱟ, ᱟᱞᱮ ᱢᱤᱫᱴᱤᱡ ᱠᱚᱱᱥᱮᱯᱴ ᱤᱫᱤ ᱠᱟᱛᱮ ᱞᱮ ᱱᱚᱰᱮ ᱞᱮ ᱦᱮᱡ ᱟᱠᱟᱱᱟ, ᱛᱚᱵᱮ ᱯᱨᱚᱰᱟᱠᱴ ᱤᱭᱩᱱᱤᱴ ᱵᱚ ᱛᱮᱭᱟᱨᱟ ᱵᱚ᱾ ᱚᱱᱟᱛᱮ ᱟᱹᱞᱤᱧ ᱦᱟᱸᱰᱮ ᱫᱤᱞᱞᱤ ᱨᱮ ᱯᱮᱭᱟ ᱯᱨᱚᱰᱟᱠᱴ ᱤᱭᱩᱱᱤᱴ ᱞᱤᱧ ᱛᱮᱭᱟᱨ ᱞᱟᱹᱜᱤᱫ᱾ ᱚᱠᱟᱨᱮ ᱯᱚᱛᱚᱧᱡᱚᱞᱤ ᱵᱟᱭ ᱯᱨᱚᱰᱟᱠᱴ ᱮ ᱛᱮᱭᱟᱨᱮᱜᱼᱟ, ᱩᱱᱤ ᱢᱟ ᱠᱮᱵᱚᱞ ᱧᱩᱛᱩᱢ ᱛᱮ, ᱠᱤᱱᱛᱩ ᱯᱮᱠᱤᱝ ᱟᱨ ᱤᱭᱟᱹ ᱫᱚ ᱦᱩᱭᱩᱜ ᱠᱟᱱᱟ ᱜᱩᱲᱜᱟᱸᱣ ᱨᱮ ᱠᱚᱨᱟᱣᱮᱫᱼᱟ᱾ ᱟᱡᱟᱜ ᱦᱚᱸ ᱢᱤᱫᱴᱤᱡ ᱯᱷᱮᱠᱴᱨᱤ ᱢᱮᱱᱟᱜᱼᱟ, ᱚᱱᱟ ᱜᱩᱲᱜᱟᱸᱣ ᱨᱮ ᱰᱟᱵᱚᱨ ᱵᱟᱞᱟ ᱦᱚᱸᱠᱚ ᱠᱚᱨᱟᱣᱮᱫᱼᱟ᱾ ᱡᱟᱛᱠᱤ ᱯᱨᱟᱭ ᱢᱮᱠᱥᱤᱢᱟᱢ ᱤᱭᱟᱹ ᱵᱟᱞᱟ, ᱢᱟᱱᱮ ᱱᱩᱠᱩ ᱦᱟᱨᱵᱟᱞ ᱵᱟᱞᱟ, ᱚᱸᱰᱮ ᱠᱷᱚᱱᱟᱜ ᱢᱮᱥᱤᱱ ᱫᱚ ᱢᱤᱫᱴᱤᱡ ᱢᱤᱫ ᱦᱚᱲᱟᱜ, ᱠᱤᱱᱛᱩ ᱞᱮᱵᱞᱤᱝ ᱫᱚ ᱮᱴᱟᱜ ᱮᱴᱟᱜ ᱦᱚᱲᱟᱜ, ᱩᱱᱤ ᱡᱚᱛᱚ ᱞᱮᱵᱞᱤᱝ ᱠᱟᱛᱮ, ᱵᱚᱴᱞᱤᱝ ᱠᱟᱛᱮ ᱤᱭᱟᱹᱭᱮᱫᱼᱟᱭ᱾ ᱛᱚ ᱟᱞᱮ ᱯᱷᱟᱥᱴ ᱨᱮ ᱢᱤᱫᱴᱤᱡ ᱟᱞᱳᱵᱮᱨᱟ ᱡᱩᱥ, ᱚᱣᱲᱟ ᱡᱩᱥ ᱟᱨ ᱥᱟᱵᱚᱱ, ᱢᱤᱫᱴᱤᱡ ᱟᱞᱳᱵᱮᱨᱟ ᱥᱚᱯ ᱞᱮ ᱥᱴᱟᱨᱴᱤᱝ ᱮᱜᱼᱟ᱾ ᱢᱟᱱᱮ ᱚᱞᱨᱮᱰᱤ ᱞᱮ ᱨᱮᱡᱤᱥᱴᱟᱨᱰ ᱟᱠᱟᱜᱼᱟ᱾ ᱚᱱᱟ ᱱᱮᱠᱥᱴ ᱢᱚᱱᱛᱷ ᱨᱮ ᱚᱱᱟ ᱯᱮᱭᱟ ᱡᱤᱱᱤᱥ ᱩᱰᱩᱠᱚᱜᱼᱟ ᱡᱩᱞᱟᱭ ᱨᱮ᱾ ᱛᱚ ᱚᱱᱟ ᱠᱚᱱᱥᱮᱯᱴ ᱦᱩᱭᱩᱜ ᱠᱟᱱᱟ, ᱟᱹᱞᱤᱧ ᱫᱚ ᱡᱮᱦᱮᱛᱩ ᱟᱹᱫᱤᱵᱟᱹᱥᱤ ᱦᱤᱥᱟᱹᱵ ᱛᱮ ᱚᱱᱟ ᱟᱹᱫᱤ ᱞᱤᱧ ᱧᱩᱛᱩᱢ ᱟᱠᱟᱜᱼᱟ᱾ ᱠᱳᱢᱯᱟᱱᱤᱭᱟᱜ ᱧᱩᱛᱩᱢ ᱫᱚ ᱦᱩᱭᱱᱟ ᱥᱟᱹᱜᱩᱱ ᱤᱱᱯᱷᱨᱟ, ᱚᱱᱟ ᱞᱟᱛᱟᱨ ᱛᱮ ᱦᱩᱭᱩᱜ ᱠᱟᱱᱟ ᱱᱚᱣᱟ, ᱚᱱᱟ ᱱᱟᱦᱟᱜ ᱞᱮ ᱚᱱᱞᱟᱭᱤᱱ ᱛᱮᱦᱚᱸ ᱞᱮ ᱟᱹᱠᱷᱨᱤᱧᱟ, ᱮᱠᱥᱯᱳᱨᱴ ᱦᱚᱸᱞᱮ ᱠᱚᱨᱟᱣᱟ᱾ ᱚᱱᱟ ᱫᱤᱠ ᱛᱮ ᱟᱹᱞᱤᱧ ᱞᱤᱧ ᱟᱥᱟᱭᱮᱫᱼᱟ ᱞᱤᱧ ᱚᱱᱟ ᱠᱤᱪᱷᱤ ᱡᱤᱱᱤᱥ ᱟᱹᱫᱤᱢᱟᱜ ᱦᱚᱛᱮ ᱛᱮ, ᱢᱚᱛᱞᱚᱵ ᱟᱹᱫᱤᱢᱟᱜ ᱛᱩᱞᱩᱡ ᱞᱤᱧ ᱟᱹᱠᱷᱨᱤᱧᱟ, ᱢᱟᱱᱮ ᱟᱹᱫᱤᱢ ᱚᱠᱟ ᱟᱠᱚᱣᱟᱜ ᱤᱭᱟᱹ ᱨᱮ, ᱚᱠᱟ ᱨᱮᱠᱚ ᱟᱣᱩᱴᱞᱮᱴ ᱠᱚ ᱠᱚᱨᱟᱣ ᱟᱠᱟᱫᱼᱟ, ᱚᱸᱰᱮ ᱞᱤᱧ ᱮᱢᱚᱜᱼᱟ᱾ ᱛᱚ ᱚᱸᱰᱮ ᱢᱤᱫᱴᱤᱡ ᱠᱚᱥᱪᱮᱱ ᱦᱤᱡᱩᱜ ᱠᱟᱱᱟ ᱡᱮ ᱟᱞᱮ ᱫᱚ ᱪᱮᱫ ᱞᱮᱠᱟ ᱯᱨᱚᱯᱷᱤᱴ ᱞᱮ ᱮᱢ ᱫᱟᱲᱮᱭᱟᱜᱼᱟ 5% ᱚᱸᱰᱮ? ᱟᱞᱮ ᱢᱟ ᱡᱩᱫᱤ ᱚᱸᱰᱮ ᱞᱮ ᱢᱮᱢᱵᱚᱨ ᱟᱠᱟᱱᱟ, ᱢᱮᱢᱵᱚᱨᱚᱜᱼᱟ ᱞᱮ, ᱴᱷᱤᱠ ᱜᱮᱭᱟ, ᱟᱞᱮᱭᱟᱜ ᱢᱮᱢᱵᱚᱨ ᱠᱟᱛᱮ ᱦᱚᱸ ᱟᱞᱮ ᱫᱚ ᱯᱨᱚᱰᱟᱠᱥᱚᱱ ᱮᱴᱟᱜ, ᱟᱞᱮᱭᱟᱜ ᱠᱳᱢᱯᱟᱱᱤ ᱮᱴᱟᱜ ᱜᱮᱭᱟ᱾ ᱚᱱᱟᱧ ᱪᱟᱦᱟᱜ ᱠᱟᱱᱟ ᱪᱮᱫ ᱞᱮᱠᱟ ᱚᱱᱟ ᱫᱚ ᱯᱨᱚᱯᱷᱤᱴ ᱟᱞᱮ ᱞᱮ ᱤᱫᱤ ᱫᱟᱲᱮᱭᱟᱜᱼᱟ, ᱢᱟᱱᱮ ᱮᱢ ᱫᱟᱲᱮᱭᱟᱜ ᱞᱮ ᱚᱸᱰᱮ 5%᱾ ᱵᱟᱥ ᱤᱱᱟᱹᱜ ᱜᱤᱧ ᱢᱮᱱᱮᱫ᱾ ᱟᱹᱰᱤ ᱟᱹᱰᱤ ᱥᱟᱨᱦᱟᱣ᱾ ᱵᱟᱦᱟᱫᱩᱨ ᱫᱟ ᱛᱟᱹᱠᱤᱱ ᱴᱷᱮᱱ ᱞᱤᱧ ᱱᱮᱦᱚᱨᱚᱜᱼᱟ, ᱢᱟ ᱱᱚᱣᱟ ᱨᱮᱱᱟᱜ ᱛᱮᱞᱟ ᱮᱢ ᱵᱤᱱ᱾ ᱮᱠᱪᱩᱭᱮᱞᱤ ᱱᱚᱣᱟ ᱯᱨᱚᱰᱟᱠᱥᱚᱱ ᱤᱭᱩᱱᱤᱴ ᱫᱚ ᱟᱹᱰᱤ ᱱᱟᱯᱟᱭ ᱩᱭᱦᱟᱹᱨ ᱠᱟᱱᱟ, ᱠᱚᱱᱥᱮᱯᱴ ᱫᱚ᱾ ᱟᱨ ᱩᱭᱦᱟᱹᱨ ᱫᱚ ᱡᱩᱢᱤᱫ ᱨᱮᱱᱟᱜ ᱦᱚᱸ ᱚᱱᱠᱟ ᱜᱮ ᱢᱮᱱᱟᱜᱼᱟ᱾ ᱟᱵᱚᱣᱟᱜ ᱡᱟᱦᱟᱸ ᱥᱟᱢᱟᱱ ᱟᱵᱚ ᱵᱚᱱ ᱵᱮᱵᱷᱟᱨᱟ ᱪᱮ ᱵᱚᱱ ᱠᱚᱱᱡᱩᱢᱟ, ᱚᱱᱟ ᱨᱮᱱᱟᱜ ᱯᱨᱚᱰᱟᱠᱥᱚᱱ ᱦᱚᱸ ᱟᱵᱚ ᱜᱮ ᱟᱨ ᱠᱚᱱᱡᱩᱢᱟᱨ ᱦᱚᱸ ᱟᱵᱚ ᱜᱮ᱾ ᱱᱚᱜᱼᱚ ᱱᱚᱝᱠᱟ ᱜᱮ ᱱᱟᱦᱟᱜ ᱠᱚᱱᱥᱮᱯᱴ ᱫᱚ ᱵᱮᱱᱟᱜᱼᱟ᱾ ᱟᱨ ᱟᱹᱵᱤᱱ ᱡᱟᱦᱟᱸ ᱯᱨᱚᱰᱟᱠᱥᱚᱱ ᱤᱭᱩᱱᱤᱴ ᱪᱮ ᱡᱟᱦᱟᱸ ᱯᱨᱚᱰᱟᱠᱴ ᱠᱚᱵᱤᱱ ᱞᱚᱧᱪ ᱮᱜᱼᱟ, ᱱᱚᱣᱟ ᱡᱩᱫᱤ ᱟᱞᱮᱭᱟᱜ ᱟᱣᱩᱴᱞᱮᱴ ᱪᱮ ᱡᱩᱢᱤᱫ ᱨᱮᱱᱟᱜ ᱟᱣᱩᱴᱞᱮᱴ ᱨᱮ ᱫᱚᱦᱚ ᱠᱟᱛᱮ ᱵᱚᱱ ᱥᱮᱞᱟ, ᱛᱚ ᱱᱚᱣᱟ ᱨᱮᱱᱟᱜ ᱯᱨᱚᱯᱷᱤᱴ ᱚᱠᱟ ᱞᱮᱠᱟ ᱞᱮ ᱮᱢ ᱫᱟᱲᱮᱭᱟᱜᱼᱟ? ᱮᱠᱪᱩᱭᱮᱞᱤ ᱱᱚᱰᱮᱱᱟᱜ ᱯᱨᱚᱯᱷᱤᱴ ᱨᱮᱱᱟᱜ ᱢᱤᱫᱴᱟᱝ ᱡᱟᱦᱟᱸ ᱠᱟᱞᱠᱩᱞᱮᱥᱚᱱ ᱡᱚᱛᱚ ᱦᱚᱲ ᱥᱟᱢᱟᱝ ᱨᱮᱞᱤᱧ ᱞᱟᱹᱭᱟ, ᱡᱮ ᱱᱚᱰᱮ ᱡᱩᱫᱤ 40 ᱴᱟᱠᱟ ᱨᱮᱱᱟᱜ, ᱢᱤᱫᱴᱮᱡ ᱡᱩᱫᱤ 60 ᱴᱟᱠᱟ ᱨᱮᱱᱟᱜ ᱥᱟᱢᱟᱱ, ᱢᱟᱱᱮ 60 ᱨᱩᱯᱤᱡ ᱛᱮ ᱡᱩᱫᱤ ᱢᱤᱫᱴᱟᱝ ᱥᱟᱢᱟᱱ ᱞᱮ ᱠᱤᱨᱤᱧᱮᱜᱼᱟ, ᱚᱱᱟ ᱨᱮᱱᱟᱝ ᱫᱚ ᱦᱩᱭᱩᱜ ᱠᱟᱱᱟ MRP ᱫᱚ 100 ᱴᱟᱠᱟ ᱞᱮ ᱫᱚᱦᱚᱭᱮᱫᱼᱟ᱾ ᱛᱚ ᱱᱚᱣᱟ ᱫᱚ ᱡᱚᱛᱚ ᱦᱚᱲ ᱠᱚ ᱵᱟᱲᱟᱭ ᱢᱟ, ᱱᱚᱣᱟ ᱠᱷᱩᱞᱟᱹ ᱠᱷᱩᱞᱤ ᱵᱤᱡᱽᱱᱮᱥ ᱪᱮ ᱩᱠᱩ ᱠᱩᱢᱵᱽᱲᱩ ᱫᱚ ᱪᱮᱫ ᱦᱚᱸ ᱵᱟᱝ ᱠᱟᱱᱟ᱾ 40 ᱴᱟᱠᱟ, ᱢᱟᱱᱮ 60 ᱴᱟᱠᱟ ᱡᱩᱫᱤ ᱠᱤᱨᱤᱧᱮᱜᱼᱟ ᱞᱤᱧ, ᱟᱹᱞᱤᱧ ᱡᱩᱫᱤ ᱦᱳᱞᱥᱮᱞ ᱴᱷᱮᱡ ᱠᱷᱚᱡ ᱪᱮ ᱢᱮᱱᱩᱯᱷᱮᱠᱪᱟᱨᱟᱨ ᱴᱷᱮᱡ ᱠᱷᱚᱡ, ᱚᱱᱟ ᱨᱮᱱᱟᱝ ᱵᱚᱞᱛᱮ ᱤᱭᱟᱹ ᱤᱱ ᱡᱮᱱᱟᱨᱟᱞ ᱵᱤᱱ ᱮᱢᱟᱞᱤᱧᱟ, ᱟᱹᱞᱤᱧ ᱮᱰ ᱠᱟᱛᱮ ᱛᱤᱱᱟᱹᱜ ᱛᱮᱵᱤᱱ ᱮᱢᱟᱞᱤᱧᱟ, ᱚᱱᱟ ᱦᱤᱥᱟᱹᱵ ᱛᱮ ᱟᱹᱞᱤᱧᱟᱜ MRP ᱦᱩᱭᱩᱜ ᱫᱚᱨᱠᱟᱨ᱾ ᱢᱟᱱᱮ MRP ᱨᱮ ᱟᱹᱵᱤᱱ ᱡᱩᱫᱤ ᱟᱹᱵᱤᱱ 60 ᱴᱟᱠᱟ ᱛᱮᱵᱤᱱ ᱮᱢᱟᱞᱤᱧᱟ, ᱮᱱᱠᱷᱟᱱ 100 ᱴᱟᱠᱟ ᱛᱮ MRP ᱦᱩᱭᱩᱜ ᱫᱚᱨᱠᱟᱨ᱾ ᱟᱨ ᱡᱩᱫᱤ ᱟᱹᱵᱤᱱ ᱚᱱᱟ ᱨᱮ ᱡᱩᱫᱤ ᱟᱹᱵᱤᱱᱟᱜ ᱦᱚᱭᱛᱳ 5 ᱴᱟᱠᱟ 10 ᱴᱟᱠᱟ ᱵᱟᱭ ᱞᱟᱵᱷᱚᱜ ᱠᱟᱱᱟ, ᱵᱟᱝ, ᱚᱱᱟ ᱢᱟ ᱴᱷᱤᱠ ᱜᱮ᱾ ᱟᱹᱞᱤᱧ ᱚᱱᱟ ᱟᱹᱞᱤᱧ ᱦᱚᱭᱛᱳ ᱚᱱᱟ ᱨᱮᱫᱚ ᱰᱤᱥᱠᱟᱣᱩᱱᱴ ᱵᱟᱹᱞᱤᱧ ᱮᱢᱟ ᱠᱚᱣᱟ᱾ ᱤᱠᱷᱟᱹᱱ ᱵᱟᱝᱟ, MRP ᱡᱟᱦᱟᱸ ᱦᱩᱭ ᱟᱠᱟᱱᱟ, ᱚᱱᱟ ᱠᱷᱚᱱᱟᱜ ᱛᱚ ᱦᱳᱞᱥᱮᱞ ᱨᱮᱴ ᱨᱮ ᱰᱤᱥᱠᱟᱣᱩᱱᱴ ᱛᱮᱞᱤᱧ ᱮᱢᱚᱜᱼᱟ ᱱᱤᱦᱟᱹᱛᱤ, ᱚᱱᱟ ᱦᱚᱸ ᱱᱤᱦᱟᱹᱛᱤ᱾ ᱛᱚ ᱟᱹᱞᱤᱧ ᱚᱱᱟ ᱠᱷᱚᱱᱟᱜ ᱠᱤᱪᱷᱩ ᱢᱟᱛᱨᱟ ᱨᱮ, ᱢᱚᱛᱞᱚᱵ 5% ᱠᱤ ᱡᱟᱦᱟᱸ ᱜᱮ ᱟᱹᱞᱤᱧ ᱥᱳᱥᱟᱭᱴᱤ ᱨᱮᱞᱤᱧ ᱮᱢᱟ᱾ ᱟᱹᱞᱤᱧᱟᱜ ᱟᱹᱫᱤᱵᱟᱹᱥᱤ ᱴᱷᱮᱡ ᱥᱮᱱᱚᱜᱼᱟ᱾ ᱮᱰ ᱠᱟᱛᱮ ᱞᱤᱧ ᱮᱢᱟ ᱥᱳᱥᱟᱭᱴᱤ ᱛᱮ ᱟᱹᱵᱤᱱ ᱚᱱᱟ᱾ ᱦᱮᱸ, ᱦᱮᱸ, ᱵᱟᱥ ᱟᱹᱵᱤᱱ ᱡᱟᱦᱟᱸ ᱟᱹᱵᱤᱱ ᱢᱟᱨᱡᱤᱱ ᱮᱰ ᱠᱟᱛᱮ ᱵᱤᱱ ᱮᱢᱟ, ᱟᱨ MRP ᱪᱮᱛᱟᱱ ᱨᱮ ᱟᱹᱞᱤᱧᱟᱜ ᱡᱩᱫᱤ ᱰᱤᱥᱠᱟᱣᱩᱱᱴ ᱠᱟᱛᱮ ᱞᱤᱧ ᱮᱢ ᱫᱟᱲᱮᱭᱟᱜ ᱠᱷᱟᱡ ᱴᱷᱤᱠ ᱜᱮ, ᱟᱨ ᱵᱟᱹᱞᱤᱧ ᱰᱤᱥᱠᱟᱣᱩᱱᱴ ᱠᱟᱛᱮ ᱞᱤᱧ ᱮᱢ ᱠᱟᱜ ᱠᱷᱟᱡ ᱫᱚ ᱟᱹᱞᱤᱧ ᱠᱚᱢ ᱢᱟᱨᱡᱤᱱᱚᱜ ᱨᱮᱦᱚᱸ ᱟᱹᱵᱤᱱᱟᱜ ᱚᱱᱟ MRP ᱛᱮᱫᱚ ᱞᱤᱧ ᱟᱹᱠᱷᱨᱤᱧ ᱜᱮᱭᱟ, MRP ᱠᱷᱚᱱ ᱡᱟᱹᱥᱛᱤ ᱫᱚ ᱵᱟᱹᱞᱤᱧ ᱟᱹᱠᱷᱨᱤᱧᱟ᱾ ᱟᱹᱞᱤᱧ ᱫᱚ MRP ᱠᱷᱚᱱᱟᱜ ᱯᱞᱟᱥ ᱟᱹᱞᱤᱧᱟᱜ ᱡᱮᱛᱠᱤ ᱫᱷᱚᱨᱚ MRP ᱨᱮᱱᱟᱜ ᱫᱷᱚᱨᱚ 100, ᱠᱤᱱᱛᱩ ᱟᱹᱞᱤᱧ ᱞᱤᱧ ᱮᱢᱟ ᱵᱤᱱᱟ 60 ᱨᱩᱯᱤᱡ, 60 ᱨᱩᱯᱤᱡ ᱨᱮᱱᱟᱜ 5% ᱛᱤᱱᱟᱹᱜ? 60 ᱨᱩᱯᱤᱡ ᱨᱮᱱᱟᱜ 5% ᱦᱩᱭᱩᱜ ᱠᱟᱱᱟ 3 ᱴᱟᱠᱟ᱾ ᱛᱤᱱᱟᱹᱜ? ᱦᱮᱸ, 3 ᱴᱟᱠᱟ᱾ 3 ᱴᱟᱠᱟ᱾ ᱫᱷᱚᱨᱚ ᱟᱹᱞᱤᱧ ᱚᱸᱰᱮ 5 ᱴᱟᱠᱟ ᱞᱤᱧ ᱥᱳᱥᱟᱭᱴᱤ ᱞᱟᱹᱜᱤᱫ ᱞᱤᱧ ᱮᱢ ᱠᱮᱜᱼᱟ᱾ ᱟᱪᱪᱷᱟ, ᱵᱟᱝ᱾ 5 ᱴᱟᱠᱟ᱾ ᱚᱱᱟ ᱫᱚ ᱟᱹᱵᱤᱱ ᱫᱚ ᱟᱹᱵᱤᱱᱟᱜ ᱴᱳᱴᱟᱞ ᱯᱨᱚᱯᱷᱤᱴ ᱠᱷᱚᱱ ᱟᱹᱵᱤᱱ ᱵᱤᱱ ᱮᱢ ᱫᱟᱲᱮᱭᱟᱜᱼᱟ᱾ ᱟᱹᱵᱤᱱᱟᱜ ᱡᱟᱦᱟᱸ ᱴᱳᱴᱟᱞ ᱯᱨᱚᱯᱷᱤᱴ ᱠᱷᱚᱱ 5% ᱵᱤᱱ ᱮᱢ ᱫᱟᱲᱮᱭᱟᱜᱼᱟ᱾ ᱱᱤᱛ ᱫᱚ ᱟᱞᱮ ᱟᱹᱰᱤ ᱢᱟᱨᱟᱝ ᱠᱚᱱᱥᱮᱯᱴ ᱞᱮ ᱛᱮᱭᱟᱨᱮᱜᱼᱟ᱾ ᱛᱚ ᱚᱱᱟ ᱢᱤᱫᱴᱤᱡ ᱯᱟᱨᱴ, ᱤᱱᱯᱷᱨᱟᱥᱴᱨᱟᱠᱪᱟᱨ ᱞᱮ ᱠᱟᱹᱢᱤ ᱞᱮ ᱮᱦᱚᱵ ᱟᱠᱟᱫ ᱵᱷᱩᱵᱽᱱᱮᱥᱚᱨ ᱨᱮ᱾ ᱟᱹᱞᱤᱧ ᱫᱚ ᱢᱮᱱ ᱠᱟᱛᱷᱟ, ᱱᱤᱛ ᱯᱮᱭᱟ ᱞᱮ ᱯᱨᱚᱰᱟᱠᱴ ᱞᱮ ᱢᱟᱱᱮ ᱥᱴᱟᱨᱴ ᱮᱜᱼᱟ᱾ ᱢᱟᱱᱮ ᱤᱧ ᱰᱟᱭᱨᱮᱠᱴᱚᱨ ᱢᱤᱱᱟᱹᱧᱟ, ᱤᱧᱟᱹᱜ ᱤᱭᱟᱹ ᱨᱮ ᱡᱚᱛᱚ ᱪᱟᱹᱞᱩᱜ ᱠᱟᱱᱟ᱾ ᱛᱚ 25 ᱯᱨᱚᱰᱟᱠᱴ ᱞᱮ ᱞᱚᱧᱪ ᱮᱜᱼᱟ ᱞᱮ, 25 ᱯᱨᱚᱰᱟᱠᱴ ᱚᱞ ᱤᱱᱰᱤᱭᱟ ᱵᱮᱥᱤᱥ, ᱡᱮᱦᱮᱛᱩ ᱟᱹᱫᱤᱵᱟᱹᱥᱤ ᱧᱩᱛᱩᱢ ᱨᱮ ᱟᱫᱤ ᱞᱮ ᱮᱢ ᱟᱠᱟᱜᱼᱟ᱾ ᱚᱱᱟ ᱤᱭᱟᱹ ᱫᱚ ᱟᱫᱤ ᱧᱩᱛᱩᱢ ᱨᱮ ᱤᱭᱟᱹᱜᱼᱟ, ᱟᱫᱤ ᱥᱚᱯ, ᱟᱫᱤ ᱱᱤᱢ ᱥᱚᱯ, ᱟᱫᱤ ᱦᱟᱨ ᱯᱷᱮᱥ ᱣᱟᱥ, ᱟᱫᱤ ᱧᱩᱛᱩᱢ ᱨᱮ ᱡᱚᱛᱚ ᱦᱩᱭᱩᱜᱼᱟ᱾ ᱟᱨ ᱟᱫᱤ ᱦᱟᱨᱵᱟᱞ ᱡᱩᱥ, ᱟᱫᱤ ᱤᱭᱟᱹ ᱧᱩᱛᱩᱢ ᱨᱮ ᱡᱚᱛᱚ ᱦᱩᱭᱩᱜᱼᱟ᱾ ᱟᱨ ᱟᱞᱮ ᱴᱳᱴᱟᱞ ᱡᱮᱛᱠᱮ ᱴᱨᱟᱭᱵᱟᱞ ᱰᱤᱥᱴᱨᱤᱠᱴ ᱢᱮᱱᱟᱜᱼᱟ ᱤᱱᱰᱤᱭᱟ ᱨᱮ, ᱡᱚᱛᱚ ᱴᱨᱟᱭᱵᱟᱞ ᱰᱤᱥᱴᱨᱤᱠᱴ ᱞᱮ ᱚᱱᱟ ᱞᱮ ᱮᱢᱟ᱾ ᱚᱫᱟᱨᱣᱟᱭᱤᱡ ᱮᱠᱥᱯᱳᱨᱴ ᱦᱚᱸᱞᱮ ᱠᱚᱨᱟᱣᱟ ᱤᱭᱟᱹ ᱞᱟᱹᱜᱤᱫ᱾ ᱚᱱᱟ ᱠᱚᱱᱥᱮᱯᱴ ᱡᱩᱞᱟᱭ ᱱᱟᱦᱟᱜ ᱞᱮ ᱥᱴᱟᱨᱴᱟ᱾ ᱚᱱᱟ ᱞᱮ ᱡᱚᱛᱚᱣᱟᱜ ᱞᱤᱧ ᱮᱢᱟ ᱵᱤᱱᱟ, ᱱᱚᱣᱟ ᱵᱨᱟᱣᱪᱟᱨ ᱯᱷᱨᱟᱣᱪᱟᱨ᱾ ᱟᱨ ᱦᱮᱱᱰᱤᱠᱨᱟᱯᱷᱴ ᱦᱚᱸᱞᱮ ᱥᱴᱟᱨᱴ ᱟᱠᱟᱜᱼᱟ᱾ ᱢᱟ ᱛᱚᱵᱮ ᱡᱚᱛᱚ ᱠᱚ ᱡᱚᱦᱟᱨ᱾ ᱟᱨ ᱟᱹᱰᱤ ᱟᱹᱰᱤ ᱥᱟᱨᱦᱟᱣ᱾ ᱡᱚᱛᱚ ᱵᱤᱫᱩᱨᱟᱡᱽ ᱜᱚᱢᱠᱮ ᱥᱟᱨᱦᱟᱣ ᱟᱹᱰᱤ ᱟᱹᱰᱤ, ᱟᱨ ᱵᱟᱦᱟᱫᱩᱨ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱟᱨ ᱱᱩᱱᱟᱹᱜ ᱱᱟᱯᱟᱭ ᱠᱚᱱᱥᱮᱯᱴ᱾ ᱱᱤᱛᱚᱜ ᱟᱵᱚ ᱛᱟᱞᱟᱨᱮ ᱢᱮᱱᱟᱜ ᱠᱤᱱᱟ ᱦᱚᱨᱮᱱ ᱜᱚᱢᱠᱮ ᱛᱤᱠᱤᱱ, ᱦᱚᱨᱮᱱ ᱢᱩᱨᱢᱩ ᱛᱤᱠᱤᱱ᱾ ᱟᱨ ᱱᱩᱠᱤᱱ ᱢᱤᱫ ᱵᱟᱨ ᱠᱟᱛᱷᱟ ᱠᱤᱱ ᱫᱚᱦᱚᱭᱟ ᱟᱵᱚ ᱛᱟᱞᱟᱨᱮ, ᱵᱤᱡᱽᱱᱮᱥ ᱢᱚᱰᱮᱞ ᱡᱟᱦᱟᱸ ᱱᱤᱛᱚᱜ ᱵᱚᱱ ᱟᱸᱡᱚᱢ ᱠᱮᱜᱼᱟ, ᱱᱚᱣᱟ ᱤᱫᱤ ᱠᱟᱛᱮ, ᱟᱨ ᱟᱹᱠᱤᱱᱟᱜ ᱡᱟᱦᱟᱸ ᱢᱚᱱᱮᱨᱮ ᱠᱩᱠᱞᱤ ᱠᱚ ᱡᱩᱫᱤ ᱢᱮᱱᱟᱜᱼᱟ, ᱚᱱᱟ ᱤᱫᱤ ᱠᱟᱛᱮ, ᱭᱟ ᱩᱱᱠᱤᱱᱟᱜ ᱢᱚᱱᱮᱨᱮ ᱡᱩᱫᱤ ᱡᱟᱦᱟᱱᱟᱜ ᱚᱱᱠᱟᱱ ᱠᱚᱱᱥᱮᱯᱴ ᱠᱚ ᱢᱮᱱᱟᱜᱼᱟ, ᱥᱟᱱᱛᱟᱲ ᱥᱚᱢᱟᱡᱽ ᱨᱮ ᱱᱟᱯᱟᱭᱚᱜ ᱞᱟᱦᱟ ᱤᱫᱤ ᱠᱟᱛᱮ ᱡᱩᱫᱤ ᱚᱱᱟ ᱠᱟᱹᱢᱤᱭᱟᱭ, ᱚᱱᱠᱟᱱᱟᱜ ᱠᱟᱛᱷᱟ ᱠᱤᱱ ᱫᱚᱦᱚᱭᱟ᱾ ᱦᱚᱨᱮᱱ ᱜᱚᱢᱠᱮ ᱛᱟᱹᱠᱤᱱ, ᱢᱟ ᱢᱮᱱ ᱵᱤᱱ᱾ ᱡᱚᱛᱚ ᱠᱚᱜᱮ ᱡᱚᱦᱟᱨ, ᱵᱟᱝᱞᱟᱫᱮᱥ ᱠᱷᱚᱱ, ᱵᱟᱝᱞᱟᱫᱮᱥ ᱯᱟᱦᱴᱟ ᱠᱷᱚᱱ᱾ ᱟᱹᱞᱤᱧ ᱫᱚ ᱵᱟᱝᱞᱟᱫᱮᱥ ᱠᱷᱚᱱ᱾ ᱛᱚ ᱵᱤᱡᱽᱱᱮᱥ ᱟᱯᱮ ᱵᱟᱝᱞᱟᱫᱮᱥ ᱠᱷᱚᱱ ᱪᱟᱞᱟᱣ ᱦᱩᱭ ᱠᱟᱱᱟ, ᱵᱷᱩᱵᱽᱱᱮᱥᱚᱨ ᱫᱟᱫᱟᱭ ᱢᱮᱱ ᱠᱮᱫ ᱞᱮᱠᱟ, ᱵᱮᱡᱚᱱ ᱥᱚᱨᱮᱱ ᱫᱟᱭ ᱢᱮᱱ ᱠᱮᱫ ᱞᱮᱠᱟ, ᱳᱭᱮᱥᱴ ᱵᱮᱝᱜᱚᱞ ᱪᱟᱞᱟᱣ ᱦᱩᱭ ᱠᱟᱱᱟ, ᱩᱲᱤᱥᱥᱟ ᱦᱚᱸ ᱪᱟᱞᱟᱣ ᱦᱩᱭ ᱠᱟᱱᱟ, ᱛᱟᱨᱯᱚᱨᱮ ᱟᱥᱟᱢ᱾ ᱛᱚ ᱟᱵᱚ ᱥᱟᱱᱛᱟᱲ ᱠᱚᱣᱟᱜ ᱵᱤᱡᱽᱱᱮᱥ ᱢᱟᱭᱤᱱᱰ ᱟᱹᱰᱤ ᱠᱚᱢ ᱢᱮᱱᱟᱜ ᱨᱮᱦᱚᱸ, ᱛᱚ ᱟᱯᱮ ᱥᱮ ᱵᱟᱝᱞᱟ ᱫᱤᱥᱚᱢ ᱠᱷᱚᱱ ᱛᱩᱞᱚᱱᱟᱢᱩᱞᱚᱠ ᱟᱯᱮ ᱵᱷᱟᱨᱚᱛ ᱨᱮᱫᱚ ᱢᱮᱱᱟᱜ ᱠᱚᱣᱟ, ᱠᱟᱨᱚᱱ ᱥᱟᱱᱛᱟᱲ ᱦᱚᱸᱯᱮ ᱰᱷᱮᱨ ᱜᱮᱭᱟ᱾ ᱛᱚ ᱟᱞᱮ ᱵᱟᱝᱞᱟ ᱫᱤᱥᱚᱢ ᱨᱮᱫᱚ ᱥᱟᱱᱛᱟᱲ ᱦᱚᱸᱞᱮ ᱠᱚᱢ ᱜᱮᱭᱟ, ᱚᱱᱠᱟ 5 ᱞᱟᱠᱷ ᱞᱮᱠᱟ ᱢᱮᱱᱟᱜ ᱞᱮᱭᱟ᱾ ᱢᱮᱱᱟ ᱠᱚ 5 ᱞᱟᱠᱷ, ᱟᱥᱚᱞᱮ 5 ᱞᱟᱠᱷ ᱫᱚ ᱵᱟᱹᱱᱩᱜ ᱞᱮᱭᱟ, ᱟᱨᱦᱚᱸ ᱠᱚᱢ ᱧᱚᱜ ᱜᱮ ᱢᱮᱱᱟᱜ ᱞᱮᱭᱟ, ᱢᱟᱱᱮ 4 ᱞᱟᱠᱷ ᱞᱮᱠᱟ᱾ ᱛᱚ ᱚᱱᱟ ᱠᱷᱟᱹᱛᱤᱨ ᱛᱮ ᱟᱞᱮ ᱫᱚᱞᱮ ᱢᱮᱱᱟ ᱡᱮ ᱟᱯᱮ ᱵᱟᱝᱞᱟ ᱫᱤᱥᱚᱢ ᱠᱷᱚᱱ ᱵᱤᱡᱽᱱᱮᱥ ᱢᱟᱭᱤᱱᱰ ᱦᱚᱸ ᱰᱷᱮᱨ ᱜᱮᱛᱟ ᱯᱮᱭᱟ᱾ ᱟᱨ ᱟᱞᱮ ᱚᱠᱟ ᱠᱚ ᱢᱮᱱᱟᱜ ᱞᱮ ᱵᱟᱝᱞᱟ ᱫᱤᱥᱚᱢ ᱨᱮᱱ, ᱵᱤᱡᱽᱱᱮᱥ ᱢᱟᱭᱤᱱᱰ ᱢᱮᱱᱟᱜ ᱜᱮᱭᱟ, ᱠᱤᱱᱛᱩ ᱛᱩᱞᱚᱱᱟᱢᱩᱞᱚᱠ ᱵᱷᱟᱵᱛᱮ ᱢᱟᱱᱮ ᱞᱟᱹᱴᱩ ᱵᱤᱡᱽᱱᱮᱥ ᱨᱮᱫᱚ ᱵᱟᱹᱱᱩᱜ ᱠᱚᱣᱟ᱾ ᱚᱠᱚᱭ ᱱᱮᱛᱟᱨ ᱫᱚ ᱢᱮᱠᱟᱱᱤᱠᱮᱞ ᱦᱚᱸ ᱠᱟᱹᱢᱤᱭᱮᱫᱟ ᱟᱛᱳ ᱠᱚᱨᱮ, ᱥᱚᱦᱚᱨ ᱠᱚᱨᱮ ᱫᱚ ᱟᱹᱰᱤ ᱞᱟᱹᱴᱩ ᱫᱚᱠᱟᱱ ᱦᱚᱸ ᱵᱟᱹᱱᱩᱜᱼᱟ᱾ ᱟᱯᱮ ᱡᱮᱢᱚᱱ ᱳᱭᱮᱥᱴ ᱵᱮᱝᱜᱚᱞ ᱤᱧ ᱪᱟᱞᱟᱣ ᱞᱮᱱᱟ ᱡᱷᱟᱲᱜᱨᱟᱢ ᱨᱮ, ᱡᱷᱟᱲᱜᱨᱟᱢ ᱨᱮ ᱟᱹᱫᱤᱵᱟᱹᱥᱤ ᱢᱟᱨᱠᱮᱴ ᱢᱮᱱᱟᱜ ᱠᱟᱫᱟ᱾ ᱡᱷᱟᱲᱠᱷᱚᱸᱰ ᱤᱧ ᱪᱟᱞᱟᱣ ᱞᱮᱱᱟ, ᱚᱸᱰᱮ ᱠᱤᱪᱷᱩ ᱫᱚᱠᱟᱱᱤᱧ ᱧᱮᱞ ᱠᱮᱫᱟ, ᱢᱟᱱᱮ ᱪᱮᱫ ᱠᱚ ᱢᱮᱛᱟᱜᱼᱟ, ᱛᱚ ᱟᱞᱮ ᱫᱚ ᱵᱟᱝᱞᱟ ᱫᱤᱥᱚᱢ ᱨᱮᱫᱚ ᱥᱟᱱᱛᱟᱞ ᱠᱷᱚᱱ ᱢᱟᱦᱞᱤ, ᱚᱠᱚᱭ ᱢᱟᱦᱞᱤ ᱠᱚᱢᱤᱭᱩᱱᱤᱴᱤ ᱚᱠᱚᱭ ᱠᱚ ᱢᱮᱱᱟᱜ ᱠᱚ, ᱩᱱᱠᱩᱣᱟᱜ ᱵᱤᱡᱽᱱᱮᱥ ᱫᱚ ᱰᱷᱮᱨ ᱜᱮᱭᱟ, ᱵᱤᱡᱽᱱᱮᱥ ᱢᱟᱭᱤᱱᱰ ᱦᱚᱸ ᱢᱚᱡᱽ᱾ ᱛᱚ ᱚᱱᱟ ᱠᱷᱟᱹᱛᱤᱨ ᱛᱮ ᱟᱯᱮᱭᱟᱜ ᱡᱮᱢᱚᱱ, ᱤᱧᱟᱹᱜ ᱡᱮᱢᱚᱱ ᱢᱤᱫᱴᱮᱱ ᱵᱤᱡᱽᱱᱮᱥ ᱢᱮᱱᱟᱜᱼᱟ, ᱦᱟᱹᱠᱩ ᱪᱟᱥ᱾ ᱚᱸᱰᱮ ᱡᱟᱢᱥᱮᱫᱽᱯᱩᱨ ᱚᱸᱰᱮᱧ ᱪᱟᱞᱟᱣ ᱞᱮᱱᱟ, ᱢᱤᱫᱴᱮᱱ ᱰᱮᱢ ᱤᱧ ᱧᱮᱞ ᱠᱮᱫᱟ ᱟᱯᱮ ᱴᱷᱮᱡ᱾ ᱚᱱᱟ ᱰᱮᱢ ᱨᱮ ᱯᱚᱨᱡᱟᱯᱛᱚ ᱦᱟᱹᱠᱩ ᱠᱚ ᱦᱩᱭᱩᱜ ᱠᱟᱱᱟ, ᱠᱤᱱᱛᱩ ᱟᱯᱮᱨᱮᱱ ᱦᱟᱹᱠᱩᱣᱟᱜ ᱳᱡᱚᱱ ᱫᱚ ᱦᱩᱭᱩᱜ ᱠᱟᱱᱟ ᱦᱟᱯ ᱠᱮᱡᱤ, 1 ᱠᱮᱡᱤ, 2 ᱠᱮᱡᱤ ᱦᱟᱹᱵᱤᱡ᱾ ᱠᱤᱱᱛᱩ ᱟᱞᱮ ᱚᱠᱚᱭ ᱠᱚ ᱦᱟᱹᱠᱩ ᱞᱮ ᱪᱟᱥ ᱠᱚ, ᱩᱱᱠᱩ ᱦᱟᱹᱠᱩᱣᱟᱜ ᱳᱡᱚᱱ ᱫᱚ ᱦᱩᱭᱩᱜ ᱠᱟᱱᱟ 5 ᱠᱮᱡᱤ, 6 ᱠᱮᱡᱤ, 7 ᱠᱮᱡᱤ ᱦᱟᱹᱵᱤᱡ, 8 ᱠᱮᱡᱤ, 10 ᱠᱮᱡᱤ, ᱚᱠᱚᱭ ᱛᱤᱱᱟᱹᱜ ᱦᱟᱨᱟ ᱦᱚᱪᱚᱭᱟᱭ᱾ ᱛᱚ ᱟᱯᱮ ᱫᱤᱥᱚᱢ ᱨᱮᱱ ᱦᱟᱹᱠᱩ ᱠᱚᱢ ᱠᱚ ᱡᱚᱢ ᱠᱚᱣᱟ ᱫᱚ ᱵᱟᱝ, ᱟᱹᱰᱤ ᱰᱷᱮᱨ ᱠᱚ ᱡᱚᱢ ᱠᱚᱣᱟ᱾ ᱟᱢᱤᱥ ᱠᱷᱟᱫᱽᱫᱚ ᱮᱵᱚᱝ ᱠᱟᱹᱴᱤᱡ ᱠᱚ ᱦᱟᱹᱠᱩ ᱠᱚ ᱠᱤᱨᱤᱧ ᱠᱚᱣᱟ, ᱧᱮᱞ ᱠᱟᱜ ᱠᱚᱣᱟ᱾ ᱪᱮᱫᱟᱜ ᱟᱞᱮ ᱥᱮᱱ ᱠᱚᱫᱚ ᱚᱱᱠᱟ ᱦᱟᱯ ᱠᱮᱡᱤ, 2 ᱠᱮᱡᱤ ᱵᱟ 1 ᱠᱮᱡᱤ ᱠᱚ ᱥᱟᱵ ᱠᱚᱣᱟ᱾ ᱟᱞᱮ ᱫᱚ ᱦᱟᱯ ᱠᱮᱡᱤ ᱠᱟᱛᱮ ᱫᱚᱞᱮ ᱟᱲᱟᱜ ᱠᱚᱣᱟ᱾ ᱦᱟᱯ, ᱢᱟᱱᱮ ᱚᱠᱟ ᱦᱟᱯ ᱠᱤᱞᱳ ᱠᱚ ᱢᱮᱛᱟᱜ ᱠᱟᱱ, ᱟᱞᱮ ᱫᱚ ᱠᱮᱡᱤ ᱞᱮ ᱢᱮᱛᱟᱜ ᱠᱟᱱᱟ᱾ ᱚᱱᱟ ᱠᱮᱡᱤ ᱠᱷᱟᱹᱛᱤᱨ ᱛᱮ ᱟᱯᱮ ᱫᱚ ᱢᱟᱱᱮ ᱞᱟᱹᱴᱩ ᱦᱟᱹᱠᱩ ᱫᱚ ᱵᱟᱯᱮ ᱡᱚᱢ ᱠᱚᱣᱟ᱾ ᱚᱱᱠᱟ ᱫᱚ ᱤᱧᱟᱹᱜ ᱢᱮᱫ ᱨᱮ ᱵᱟᱝ ᱯᱟᱲᱟᱣ ᱞᱮᱱᱟ ᱞᱟᱹᱴᱩ ᱦᱟᱹᱠᱩ ᱠᱤᱨᱤᱧ ᱥᱮᱫ᱾ ᱟᱞᱮ ᱵᱟᱝᱞᱟ ᱫᱤᱥᱚᱢ ᱫᱚ ᱞᱟᱹᱴᱩ ᱦᱟᱹᱠᱩ ᱡᱚᱢ ᱠᱷᱟᱹᱛᱤᱨ ᱛᱮ ᱞᱟᱹᱴᱩ ᱠᱚᱞᱮ ᱪᱟᱥ ᱠᱚᱣᱟ, ᱠᱤᱱᱛᱩ ᱚᱱᱟ ᱯᱟᱨᱯᱟᱥ ᱛᱮ ᱟᱯᱮ ᱡᱮᱢᱚᱱ ᱤᱱᱰᱤᱭᱟ ᱠᱷᱚᱱ ᱟᱢᱮ ᱚᱸᱰᱮ ᱡᱷᱟᱲᱜᱨᱟᱢ ᱨᱮᱧ ᱡᱳᱜᱟᱡᱳᱜᱽ ᱞᱮᱫᱟ ᱡᱮ ᱚᱱᱛᱮᱱᱟᱜ ᱞᱩᱜᱽᱲᱤ ᱡᱩᱫᱤ ᱵᱟᱝᱞᱟ ᱫᱤᱥᱚᱢ ᱟᱹᱜᱩ ᱞᱮᱠᱷᱟᱱ ᱵᱟ ᱚᱱᱠᱟᱱ ᱥᱤᱥᱴᱮᱢ ᱳᱭ ᱪᱮᱫ ᱞᱮᱠᱟ ᱢᱮᱱᱟᱜ ᱟᱠᱟᱫᱟ᱾ ᱤᱧᱟᱹᱜ ᱢᱤᱫᱴᱮᱡ ᱟᱨᱦᱚᱸ ᱢᱤᱫᱴᱮᱡ ᱵᱤᱡᱽᱱᱮᱥ ᱨᱮᱱᱟᱜ ᱢᱟᱭᱤᱱᱰ ᱢᱮᱱᱟᱜ ᱟᱠᱟᱫᱟ, ᱟᱯᱮ ᱵᱷᱟᱨᱚᱛ ᱫᱤᱥᱚᱢ ᱠᱷᱚᱱ ᱫᱷᱤᱨᱤ ᱟᱹᱜᱩ ᱞᱮᱠᱟᱱ ᱚᱱᱠᱟᱱ ᱦᱚᱲ, ᱚᱱᱠᱟᱱ ᱢᱟᱭᱤᱱᱰ ᱨᱮᱱ ᱦᱚᱲ ᱢᱮᱱᱟᱜ ᱠᱚᱣᱟ ᱥᱮ ᱵᱟᱝ, ᱚᱱᱟ ᱟᱯᱮ ᱛᱷᱚᱲᱟ ᱯᱮ ᱵᱟᱲᱟᱭ ᱦᱚᱪᱚᱧᱟ᱾ ᱧᱮᱞ ᱠᱟᱫᱮ ᱜᱮᱭᱟ ᱯᱮ ᱥᱮ ᱳᱭᱮᱥᱴ ᱵᱮᱝᱜᱚᱞ ᱢᱤᱫᱴᱮᱡ ᱨᱚᱵᱤᱱ ᱥᱚᱨᱮᱱ ᱢᱤᱫᱴᱮᱡ ᱢᱮᱱᱟᱭ ᱠᱟᱫᱟ ᱫᱟᱫᱟ, ᱩᱱᱤ ᱦᱚᱸ ᱚᱱᱠᱟ ᱠᱷᱟᱫᱟᱱ ᱨᱮᱱ ᱥᱟᱛᱮ ᱠᱟᱹᱢᱤᱭᱟ, ᱠᱤᱱᱛᱩ ᱩᱱᱤ ᱢᱟᱱᱮ ᱯᱟᱛᱷᱚᱨ ᱠᱷᱟᱫᱟᱱ, ᱫᱷᱤᱨᱤ ᱠᱷᱟᱫᱟᱱ ᱨᱮᱫᱚ ᱩᱱᱤ ᱫᱚ ᱯᱟᱥᱮ ᱵᱟᱨᱦᱮ ᱫᱚ ᱵᱟᱭ ᱠᱩᱞᱟ᱾ ᱚᱱᱠᱟᱱ ᱠᱤᱪᱷᱩ ᱡᱩᱫᱤ ᱟᱯᱮ ᱡᱟᱦᱟᱸᱭ ᱚᱱᱠᱟ ᱵᱟᱲᱟᱭ ᱢᱮᱱᱟᱜ ᱛᱟᱯᱮ ᱠᱷᱟᱱ, ᱚᱱᱠᱟ ᱠᱩᱠᱞᱤ ᱫᱚ ᱛᱟᱦᱮᱱᱟ ᱤᱧᱟᱹᱜ᱾ ᱛᱚ ᱤᱧᱟᱹᱜ ᱵᱤᱡᱽᱱᱮᱥ ᱢᱟᱭᱤᱱᱰ ᱢᱮᱱᱟᱜ ᱠᱟᱫᱟ ᱟᱹᱰᱤ ᱰᱷᱮᱨ ᱜᱮ, ᱠᱤᱱᱛᱩ ᱵᱤᱡᱽᱱᱮᱥ ᱨᱮᱱᱟᱜ ᱢᱟᱱᱮ ᱚᱱᱠᱟᱱ ᱵᱤᱡᱽᱱᱮᱥ ᱨᱮ ᱯᱨᱚᱯᱷᱤᱴ ᱢᱮᱱᱟᱜ ᱠᱟᱫᱟ᱾ ᱦᱚᱲ ᱫᱚ ᱪᱟᱹᱠᱨᱤ ᱠᱟᱛᱮ ᱟᱹᱰᱤ ᱞᱟᱹᱴᱩ ᱫᱚ ᱵᱟᱢ ᱦᱟᱨᱟ ᱫᱟᱲᱮᱭᱟᱜᱼᱟ᱾ ᱡᱩᱫᱤ ᱠᱤᱪᱷᱩᱢ ᱠᱚᱨᱟᱣ ᱢᱮᱱ ᱠᱷᱟᱡ, ᱛᱟᱦᱚᱞᱮ ᱠᱷᱟᱡ ᱫᱚ ᱵᱤᱡᱽᱱᱮᱥ ᱠᱚᱨᱟᱣ ᱞᱟᱜᱟᱣ ᱢᱮ᱾ ᱵᱤᱡᱽᱱᱮᱥ ᱠᱚᱨᱟᱣ ᱠᱟᱛᱮ ᱜᱮ ᱠᱤᱪᱷᱩ ᱠᱚᱨᱟᱣ ᱞᱟᱜᱟᱣ ᱢᱮ᱾ ᱛᱚ ᱚᱱᱟᱜᱮ, ᱟᱨ ᱡᱟᱦᱟᱸᱭ ᱡᱩᱫᱤ ᱵᱟᱝᱞᱟ ᱫᱤᱥᱚᱢ ᱵᱤᱥᱚᱭ ᱛᱮ ᱡᱟᱦᱟᱸᱭ ᱠᱩᱠᱞᱤ ᱛᱟᱦᱮᱱ ᱠᱷᱟᱡ, ᱢᱟ ᱛᱟᱦᱚᱞᱮ ᱤᱱᱟᱹᱜᱮ ᱚᱱᱠᱟ ᱜᱟᱞᱢᱟᱨᱟᱣ ᱛᱮ᱾ ᱟᱹᱰᱤ ᱟᱹᱰᱤ ᱥᱟᱨᱦᱟᱣ ᱦᱩᱨᱮᱱ ᱜᱚᱢᱠᱮ ᱛᱤᱠᱤᱱ, ᱱᱚᱣᱟ ᱨᱮᱱᱟᱜ ᱛᱮᱞᱟ ᱵᱟᱦᱟᱫᱩᱨ ᱜᱚᱢᱠᱮ ᱛᱤᱠᱤᱱ ᱠᱤᱱ ᱮᱢᱟ᱾ ᱟᱨ ᱵᱟᱹᱠᱤ ᱟᱹᱵᱤᱱᱟᱜ ᱛᱮᱞᱟ ᱫᱚ ᱱᱟᱦᱟᱜ ᱫᱷᱤᱨᱤ ᱠᱚ ᱤᱫᱤ ᱠᱟᱛᱮ ᱫᱚ ᱱᱟᱦᱟᱜ ᱟᱹᱞᱤᱧ ᱦᱚᱸᱞᱤᱧ ᱮᱢᱟ ᱛᱟᱭᱱᱚᱢ ᱛᱮ᱾ ᱡᱚᱦᱟᱨ ᱜᱮ ᱦᱚᱨᱮᱱ ᱜᱚᱢᱠᱮ᱾ ᱵᱟᱝᱞᱟᱫᱮᱥ ᱪᱮ ᱵᱟᱝᱞᱟ ᱫᱤᱥᱚᱢ ᱠᱷᱚᱱ ᱵᱤᱱ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ ᱛᱮᱦᱮᱧᱟᱜ ᱱᱚᱣᱟ ᱥᱤᱸᱜᱟᱹᱲ ᱟᱠᱷᱲᱟ ᱨᱮᱵᱤᱱ ᱥᱮᱴᱮᱨ ᱟᱠᱟᱱ ᱛᱮ᱾ ᱛᱚ ᱟᱹᱵᱤᱱᱟᱜ ᱠᱩᱠᱞᱤ ᱢᱮᱱ ᱠᱟᱛᱮ ᱫᱚ ᱵᱟᱨᱭᱟ ᱛᱟᱦᱮᱸ ᱠᱟᱱᱟ, ᱡᱮ ᱢᱤᱫᱴᱟᱝ ᱢᱟ ᱱᱟᱦᱟᱜ ᱪᱟᱥ ᱨᱮᱱᱟᱝ ᱡᱟᱦᱟᱸ ᱠᱟᱱᱟ, ᱪᱟᱥ, ᱦᱟᱹᱠᱩ ᱪᱟᱥ, ᱛᱚ ᱚᱱᱟ ᱫᱚ ᱱᱟᱦᱟᱜ ᱩᱱᱟᱹᱜ ᱦᱚᱭᱛᱳ ᱟᱹᱞᱤᱧᱟᱜ ᱟᱭᱰᱤᱭᱟ ᱩᱱᱟᱹᱜ ᱵᱟᱹᱱᱩᱜ ᱟᱱᱟᱝ᱾ ᱟᱨ ᱚᱱᱟ ᱞᱩᱜᱽᱲᱤ ᱠᱚ ᱡᱟᱦᱟᱸ ᱱᱚᱛᱮᱱᱟᱜ ᱴᱨᱟᱰᱤᱥᱚᱱᱟᱞ ᱰᱨᱮᱥ, ᱚᱱᱟ ᱟᱯᱮ ᱥᱮᱫ ᱥᱮᱴᱮᱨ ᱫᱚ ᱚᱱᱟ ᱥᱚᱢᱵᱷᱚᱵ ᱠᱟᱱ ᱜᱮᱭᱟ᱾ ᱚᱱᱟ ᱨᱮᱱᱟᱝ ᱴᱨᱟᱱᱥᱯᱳᱨᱴᱤᱝ ᱠᱚᱢᱤᱭᱩᱱᱤᱠᱮᱥᱚᱱ ᱪᱮᱫ ᱞᱮᱠᱟ ᱢᱮᱱᱟᱜᱼᱟ, ᱚᱱᱟ ᱱᱟᱦᱟᱜ ᱩᱱᱟᱹᱜ ᱟᱭᱰᱤᱭᱟ ᱵᱟᱹᱱᱩᱜᱼᱟ᱾ ᱮᱱᱠᱷᱟᱱ ᱟᱹᱞᱤᱧ ᱞᱤᱧ ᱵᱟᱰᱟᱭᱟ, ᱡᱟᱦᱟᱸ ᱛᱤᱱᱟᱹᱜ ᱢᱟᱱᱮ ᱞᱩᱜᱽᱲᱤ ᱨᱮᱱᱟᱜ ᱵᱮᱯᱟᱨ ᱫᱚ ᱪᱮ ᱞᱩᱜᱽᱲᱤ ᱫᱚ ᱢᱮᱱᱩᱯᱷᱮᱠᱪᱟᱨᱤᱝ ᱫᱚ ᱵᱟᱝᱞᱟᱫᱮᱥ ᱨᱮᱜᱮ ᱦᱩᱭᱩᱜᱼᱟ᱾ ᱚᱱᱠᱟ ᱡᱮᱱᱟᱨᱮᱞ ᱡᱟᱦᱟᱸ ᱴᱤ ᱥᱟᱨᱴ ᱠᱚ ᱪᱮ ᱮᱢᱟᱱᱟᱜ ᱠᱚ, ᱢᱟᱱᱮ ᱠᱚᱢ ᱫᱟᱢ ᱛᱮ ᱧᱟᱢᱚᱜ ᱞᱮᱠᱟ ᱟᱹᱞᱤᱧ ᱞᱤᱧ ᱵᱟᱲᱟᱭᱟ, ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱞᱤᱧ ᱵᱟᱲᱟᱭ ᱟᱠᱟᱫᱼᱟ᱾ ᱛᱚ ᱴᱨᱟᱰᱤᱥᱚᱱᱟᱞ ᱰᱨᱮᱥ ᱡᱩᱫᱤ ᱚᱱᱛᱮ ᱵᱤᱱ ᱥᱟᱯᱞᱟᱭᱚᱜᱼᱟ, ᱱᱚᱰᱮ ᱠᱷᱚᱡ ᱥᱟᱯᱞᱟᱭ ᱜᱟᱱᱚᱜᱼᱟ᱾ ᱪᱮᱠᱟᱛᱮ ᱟᱥᱟᱢ ᱫᱷᱟᱹᱨᱤᱡ ᱱᱚᱰᱮ ᱠᱷᱚᱡ ᱟᱹᱞᱤᱧ ᱞᱤᱧ ᱥᱟᱯᱞᱟᱭ ᱟᱠᱟᱫᱼᱟ᱾ ᱛᱚ ᱚᱱᱟ ᱴᱨᱟᱱᱥᱯᱳᱨᱴ ᱨᱮᱱᱟᱜ ᱠᱚᱢᱤᱭᱩᱱᱤᱠᱮᱥᱚᱱ ᱪᱮᱫ ᱞᱮᱠᱟ ᱢᱮᱱᱟᱜᱼᱟ ᱟᱨ ᱢᱟᱱᱮ ᱤᱱᱴᱟᱨᱱᱮᱥᱱᱟᱞ ᱨᱮᱱᱟᱜ ᱵᱤᱡᱽᱱᱮᱥ ᱴᱟᱨᱢ ᱪᱮᱫ ᱞᱮᱠᱟ ᱢᱮᱱᱟᱜᱼᱟ, ᱚᱱᱟ ᱟᱹᱞᱤᱧᱟᱜ ᱟᱭᱰᱤᱭᱟ ᱱᱟᱦᱟᱜ ᱵᱟᱹᱱᱩᱜ ᱟᱱᱟ᱾ ᱮᱱᱠᱷᱟᱱ ᱥᱟᱯᱞᱟᱭ ᱜᱟᱱᱚᱜᱼᱟ ᱟᱨ ᱱᱚᱣᱟ ᱫᱚ ᱵᱟᱝ ᱚᱥᱩᱵᱤᱫᱷᱟᱜᱼᱟ᱾ ᱟᱹᱵᱤᱱ ᱟᱹᱰᱤ ᱨᱤᱡᱮᱱᱮᱵᱚᱞ ᱨᱮᱴ ᱛᱮ ᱱᱚᱰᱮ ᱠᱷᱚᱡ ᱵᱤᱱ ᱧᱟᱢ ᱫᱟᱲᱮᱭᱟᱜᱼᱟ᱾ ᱟᱨ ᱫᱷᱤᱨᱤ ᱨᱮᱱᱟᱜ ᱱᱟᱦᱟᱜ ᱥᱩᱠᱩᱢᱟᱨ ᱛᱟᱹᱠᱤᱱ ᱠᱤᱱ ᱢᱮᱱᱟ, ᱚᱸᱰᱮ ᱫᱚ ᱱᱤᱱᱟᱹᱜ ᱟᱹᱞᱤᱧ ᱞᱤᱧ ᱠᱮᱭᱟ, ᱡᱮᱦᱮᱛᱩ ᱟᱹᱞᱤᱧ ᱨᱮᱞᱣᱮ ᱨᱮ ᱢᱮᱱᱟᱜ ᱞᱤᱧᱟ ᱟᱨ ᱱᱚᱝᱠᱟᱱᱟᱜ ᱫᱷᱤᱨᱤ ᱴᱨᱟᱱᱥᱯᱳᱨᱴᱤᱝ ᱟᱹᱞᱤᱧ ᱞᱤᱧ ᱦᱮᱱᱰᱞᱤᱝ ᱮᱜᱼᱟ᱾ ᱛᱚ ᱵᱟᱝᱞᱟᱫᱮᱥ ᱨᱮᱱ ᱛᱤᱱᱟᱹᱜ ᱜᱟᱱ ᱢᱟᱱᱮ ᱮᱡᱮᱱᱴ ᱟᱠᱚ ᱱᱚᱰᱮ ᱠᱷᱚᱡ ᱥᱤᱣᱲᱤ ᱢᱤᱫᱴᱤᱡ ᱡᱟᱭᱜᱟ ᱢᱮᱱᱟᱜᱼᱟ, ᱚᱸᱰᱮ ᱠᱷᱚᱡ ᱞᱳᱰ ᱠᱟᱛᱮᱫ ᱟᱠᱚ ᱠᱚ ᱤᱫᱤᱭᱮᱜᱼᱟ ᱟᱹᱰᱤ ᱜᱟᱱ ᱨᱮᱠ ᱟᱹᱞᱤᱧᱟᱜ ᱧᱮᱞᱛᱮ ᱪᱮ ᱟᱹᱞᱤᱧᱟᱜ ᱥᱩᱯᱟᱨᱵᱷᱤᱡᱚᱱ ᱛᱮ ᱵᱷᱮᱡᱟ ᱟᱠᱟᱱᱟ᱾ ᱛᱚ ᱩᱱᱠᱩ ᱠᱚᱣᱟᱜ ᱠᱚᱱᱴᱟᱠᱴ ᱱᱚᱢᱵᱚᱨ ᱦᱚᱸ ᱢᱮᱱᱟᱜᱼᱟ, ᱟᱹᱞᱤᱧᱟᱜ ᱠᱚᱱᱴᱟᱠᱴ ᱱᱚᱢᱵᱚᱨ ᱫᱚᱦᱚ ᱠᱟᱜ ᱵᱤᱱ᱾ ᱡᱩᱫᱤ ᱤᱱᱴᱟᱨᱱᱮᱥᱱᱟᱞᱤ ᱠᱚᱞ ᱜᱟᱱᱚᱜ ᱠᱷᱟᱱ ᱫᱚ ᱛᱟᱭᱚᱢ ᱛᱮ ᱟᱹᱞᱤᱧ ᱥᱟᱞᱟᱜ ᱩᱱᱠᱩᱣᱟᱜ ᱠᱚᱱᱴᱟᱠᱴ ᱱᱚᱢᱵᱚᱨ ᱞᱤᱧ ᱮᱢᱟ ᱵᱤᱱᱟ, ᱟᱨ ᱩᱱᱠᱩ ᱥᱟᱞᱟᱜ ᱟᱹᱵᱤᱱ ᱵᱤᱱ ᱜᱟᱯᱟᱞᱢᱟᱨᱟᱣ ᱫᱟᱲᱮᱭᱟᱜᱼᱟ ᱵᱟᱝᱞᱟᱫᱮᱥ ᱨᱮᱱ ᱪᱮᱫ ᱞᱮᱠᱟ ᱟᱠᱚ ᱫᱷᱤᱨᱤ ᱱᱚᱰᱮ ᱤᱱᱰᱤᱭᱟ ᱠᱷᱚᱡ ᱠᱚ ᱤᱫᱤᱭᱮᱜᱼᱟ ᱪᱮ ᱵᱷᱟᱨᱚᱛ ᱠᱷᱚᱡ ᱠᱚ ᱤᱫᱤᱭᱮᱜᱼᱟ᱾ ᱥᱤᱣᱲᱤ ᱮᱨᱤᱭᱟ ᱨᱮ ᱡᱟᱦᱟᱸ ᱨᱚᱵᱤᱱ ᱛᱤᱠᱤᱱᱟᱜ ᱠᱟᱛᱷᱟ ᱵᱤᱱ ᱢᱮᱱ ᱠᱮᱜᱼᱟ, ᱚᱱᱟ ᱫᱚ ᱚᱱᱟ ᱮᱨᱤᱭᱟ ᱠᱷᱚᱡ ᱠᱷᱟᱫᱟᱱ ᱠᱷᱚᱡ ᱵᱟᱭ ᱨᱮᱞ, ᱢᱟᱱᱮ ᱣᱟᱜᱟᱱ ᱛᱮ ᱦᱟᱸᱰᱮ ᱪᱟᱞᱟᱜ ᱠᱟᱱᱟ᱾ ᱦᱮᱸ, ᱴᱷᱤᱠ᱾ ᱟᱪᱪᱷᱟ, ᱢᱟ᱾ ᱪᱚᱞᱚ, ᱟᱹᱰᱤ ᱟᱹᱰᱤ ᱥᱟᱨᱦᱟᱣ᱾ ᱚᱱᱟ ᱫᱚ ᱢᱟᱞᱫᱟ, ᱚᱱᱟ ᱫᱚ ᱢᱟᱞᱫᱟ ᱰᱤᱥᱴᱨᱤᱠᱴ, ᱟᱯᱮᱭᱟᱜ ᱢᱟᱞᱫᱟ, ᱢᱟᱞᱫᱟ᱾ ᱦᱮᱸ, ᱢᱟᱞᱫᱟ ᱠᱷᱚᱱ ᱦᱚᱸ ᱪᱟᱞᱟᱜ ᱠᱟᱱᱟ, ᱦᱮᱸ᱾ ᱢᱟᱞᱫᱟ ᱥᱩᱨ, ᱟᱨ ᱟᱞᱮ ᱫᱚ ᱢᱮᱱᱟᱜ ᱞᱮᱭᱟ ᱵᱷᱟᱨᱚᱛ ᱨᱮᱱᱟᱜ ᱢᱩᱨᱥᱤᱫᱟᱵᱟᱫᱽ᱾ ᱤᱧ ᱡᱮᱢᱚᱱ, ᱤᱧ ᱚᱠᱟ ᱱᱤᱛᱚᱜ ᱤᱧ ᱫᱩᱲᱩᱵ ᱟᱠᱟᱱ, ᱤᱧᱟᱹᱜ ᱚᱲᱟᱜ ᱫᱚ ᱢᱩᱨᱥᱤᱫᱟᱵᱟᱫᱽ ᱫᱚ, ᱢᱟᱱᱮ ᱤᱧᱟᱹᱜ ᱵᱚᱰᱟᱨ, ᱤᱱᱰᱤᱭᱟᱱ ᱵᱚᱰᱟᱨ ᱫᱚ ᱦᱩᱭᱩᱜ ᱠᱟᱱᱟ ᱢᱟᱛᱨᱚ 2 ᱠᱤᱞᱳᱢᱤᱴᱟᱨ᱾ ᱟᱞᱮᱭᱟᱜ ᱯᱚᱫᱽᱫᱟ ᱜᱟᱰᱟ ᱢᱮᱱᱟᱜ ᱠᱟᱫᱟ, ᱯᱚᱫᱽᱫᱟ ᱜᱟᱰᱟᱧ ᱪᱟᱞᱟᱣ ᱞᱮᱱᱠᱷᱟᱱ ᱟᱯᱮ ᱵᱷᱟᱨᱚᱛ ᱫᱤᱥᱚᱢ ᱨᱮᱱᱟᱜ ᱱᱮᱴᱣᱟᱨᱠ ᱤᱧ ᱧᱟᱢᱟ, ᱥᱤᱢ ᱨᱮᱱᱟᱜ ᱱᱮᱴᱣᱟᱨᱠ ᱤᱧ ᱧᱟᱢᱟ᱾ ᱤᱧᱟᱹᱜ ᱥᱤᱢ ᱛᱟᱦᱮᱸ ᱠᱟᱱᱟ, ᱡᱮᱦᱮᱛᱩ ᱠᱚᱨᱳᱱᱟ ᱠᱟᱨᱚᱱ ᱛᱮ ᱢᱤᱫᱴᱮᱡ ᱚᱱᱠᱟ ᱡᱳᱜᱟᱡᱳᱜᱽ ᱵᱟᱝ ᱦᱩᱭ ᱠᱟᱱᱟ, ᱥᱤᱢ ᱨᱤᱪᱟᱨᱡᱽ ᱦᱚᱸ ᱵᱟᱝ ᱦᱩᱭ ᱠᱟᱱᱟ᱾ ᱛᱚ ᱡᱳᱜᱟᱡᱳᱜᱽ ᱫᱚ ᱦᱩᱭᱩᱜ ᱠᱟᱱ ᱛᱟᱦᱮᱱ ᱜᱮᱭᱟ ᱟᱹᱰᱤ ᱠᱷᱮᱛᱨᱮ, ᱠᱤᱱᱛᱩ ᱢᱩᱨᱥᱤᱫᱟᱵᱟᱫᱽ ᱫᱚ ᱟᱞᱮ ᱠᱷᱚᱱ ᱫᱚ ᱟᱹᱰᱤ ᱥᱩᱨ ᱧᱚᱜ᱾ ᱪᱚᱞᱚ, ᱟᱹᱰᱤ ᱟᱹᱰᱤ ᱥᱟᱨᱦᱟᱣ ᱦᱩᱨᱮᱱ ᱜᱚᱢᱠᱮ ᱛᱤᱠᱤᱱ, ᱵᱟᱝᱞᱟᱫᱮᱥ ᱠᱷᱚᱱ᱾ ᱟᱨ ᱱᱚᱣᱟ ᱫᱷᱤᱨᱤ ᱫᱚ ᱥᱮᱢ ᱯᱨᱚᱥᱮᱥ ᱜᱮ, ᱡᱟᱦᱟᱸ ᱫᱟᱫᱟ ᱛᱟᱹᱠᱤᱱ ᱠᱤᱱ ᱞᱟᱹᱭ ᱠᱮᱜᱼᱟ, ᱵᱟᱦᱟᱫᱩᱨ ᱫᱟ ᱛᱟᱹᱠᱤᱱ, ᱠᱤ ᱱᱚᱣᱟ ᱯᱨᱚᱥᱮᱥ ᱫᱚ ᱨᱮᱞ ᱯᱨᱚᱥᱮᱥ ᱛᱮᱜᱮ ᱪᱟᱞᱟᱜᱼᱟ, ᱢᱮᱱᱠᱷᱟᱱ ᱚᱱᱟ ᱨᱮᱱᱟᱜ ᱡᱟᱦᱟᱸ ᱞᱤᱡ ᱠᱟᱨᱚᱱ ᱱᱚᱰᱮ ᱦᱩᱭᱩᱜᱼᱟ, ᱮᱠ ᱛᱚ ᱞᱤᱡ ᱡᱟᱦᱟᱸᱭ ᱦᱟᱛᱟᱣ ᱟᱠᱟᱫ ᱩᱱᱤ ᱴᱷᱮᱱ ᱠᱷᱚᱱ ᱟᱹᱵᱤᱱ ᱦᱟᱛᱟᱣ ᱦᱩᱭ ᱟᱹᱵᱤᱱᱟ, ᱤᱥᱠᱮ ᱵᱟᱫ ᱴᱨᱟᱱᱥᱯᱳᱨᱴᱤᱝ ᱫᱚ ᱜᱚᱵᱷᱚᱨᱱᱢᱮᱱᱴ ᱯᱟᱨᱢᱤᱥᱚᱱ ᱦᱩᱭᱩᱜᱼᱟ, ᱨᱮᱞᱣᱮ ᱠᱷᱚᱱ ᱯᱟᱨᱢᱤᱥᱚᱱ ᱠᱟᱛᱮ ᱟᱹᱵᱤᱱ ᱨᱮᱞᱣᱮ ᱨᱮᱱᱟᱝ ᱤ-ᱴᱮᱱᱰᱟᱨᱤᱝ ᱠᱚ ᱚᱯᱥᱚᱱ ᱢᱮᱱᱟᱜᱼᱟ, ᱰᱤᱡᱤᱴᱟᱞ ᱥᱤᱜᱽᱱᱮᱪᱟᱨ ᱠᱚ ᱠᱤᱪᱷᱩ ᱜᱟᱱ ᱵᱮᱱᱟᱣ ᱦᱩᱭ ᱟᱹᱵᱤᱱᱟ, ᱛᱟᱨᱯᱚᱨᱮ ᱟᱹᱵᱤᱱ ᱚᱱᱟᱛᱮ ᱴᱨᱟᱱᱥᱯᱳᱨᱴ ᱵᱤᱱ ᱫᱟᱲᱮᱭᱟᱜᱼᱟ᱾ ᱳᱯᱮᱱ ᱜᱮᱭᱟ ᱨᱮᱞᱣᱮᱭᱟᱜ ᱴᱨᱟᱱᱥᱯᱳᱨᱴᱤᱝ ᱞᱟᱹᱜᱤᱫ ᱦᱚᱸ, ᱚᱱᱟ ᱞᱟᱹᱜᱤᱫ ᱵᱩᱜᱤ ᱵᱩᱠ ᱦᱩᱭᱩᱜᱼᱟ, ᱟᱨ ᱤᱥᱠᱮ ᱵᱟᱫ ᱵᱤᱱ ᱠᱟᱹᱢᱤ ᱫᱟᱲᱮᱭᱟᱜᱼᱟ᱾ ᱚᱱᱟ ᱞᱟᱹᱜᱤᱫ ᱫᱚ ᱵᱟᱦᱟᱫᱩᱨ ᱫᱟ ᱛᱟᱹᱠᱤᱱ ᱵᱮᱥ ᱠᱤᱱ ᱥᱟᱡᱮᱥᱴ ᱫᱟᱲᱮᱭᱟᱵᱤᱱᱟ, ᱡᱩᱫᱤ ᱱᱚᱰᱮ ᱠᱷᱚᱱ ᱡᱟᱦᱟᱱᱟᱜ ᱨᱮᱞᱣᱮ ᱢᱟᱫᱷᱭᱚᱢ ᱛᱮ ᱤᱫᱤ ᱨᱮᱱᱟᱜ ᱢᱮᱱᱟᱜᱼᱟ᱾ ᱛᱮᱦᱮᱧᱟᱜ ᱡᱩᱢ ᱢᱤᱴᱤᱝ ᱨᱮ ᱟᱹᱰᱤ ᱟᱹᱰᱤ ᱥᱟᱨᱦᱟᱣ ᱥᱮᱞᱮᱫ ᱞᱮᱱ ᱞᱟᱹᱜᱤᱫ᱾ ᱟᱨ ᱡᱩᱫᱤ ᱡᱟᱦᱟᱸᱭ ᱠᱚ ᱢᱮᱱᱟᱜᱼᱟ ᱢᱩᱪᱟᱹᱫ ᱨᱮ ᱨᱚᱲ, ᱟᱵᱚ ᱛᱟᱞᱟᱨᱮ ᱢᱤᱫ ᱛᱤᱨᱞᱟᱹ ᱦᱟᱸᱜ ᱞᱤᱧ ᱧᱮᱞ ᱧᱟᱢᱮᱜᱼᱟ ᱱᱚᱰᱮ ᱧᱩᱛᱩᱢ, ᱞᱚᱪᱷᱢᱤ ᱦᱟᱸᱥᱫᱟ ᱜᱚᱢᱠᱮ ᱛᱤᱠᱤᱱ ᱴᱷᱮᱱ ᱞᱤᱧ ᱱᱮᱦᱚᱨᱚᱜᱼᱟ᱾ ᱢᱟᱱᱮ, ᱞᱚᱪᱷᱢᱤ ᱦᱟᱸᱥᱫᱟ ᱜᱚᱢᱠᱮ ᱴᱷᱮᱱ ᱡᱩᱫᱤ ᱟᱹᱵᱤᱱᱟᱜ ᱡᱟᱦᱟᱱᱟᱜ ᱠᱟᱛᱷᱟ ᱢᱮᱱᱟᱜᱼᱟ, ᱠᱷᱟᱱ ᱢᱤᱫ ᱵᱟᱨ ᱠᱟᱛᱷᱟ ᱟᱹᱵᱤᱱ ᱱᱩᱱᱟᱹᱜ ᱜᱷᱟᱹᱲᱤᱡ ᱵᱤᱱ ᱟᱸᱡᱚᱢ ᱠᱮᱜᱼᱟ, ᱡᱩᱫᱤ ᱟᱹᱵᱤᱱ ᱵᱤᱱ ᱫᱚᱦᱚ ᱞᱮᱠᱷᱟᱱ ᱟᱹᱰᱤ ᱱᱟᱯᱟᱭᱚᱜᱼᱟ, ᱟᱹᱰᱤ ᱵᱮᱥᱚᱜ ᱵᱩᱡᱷᱟᱹᱜᱼᱟ ᱠᱤ ᱵᱟᱝ ᱟᱵᱚ ᱛᱟᱞᱟᱨᱮ ᱢᱤᱫ ᱵᱟᱨ ᱠᱟᱛᱷᱟ ᱵᱤᱱ ᱥᱚᱫᱚᱨ ᱞᱮᱠᱷᱟᱱ᱾ ᱡᱚᱛᱚ ᱠᱚᱜᱮ ᱡᱚᱦᱟᱨ᱾ ᱯᱮᱱᱮᱞ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱚᱛᱚ ᱦᱚᱲ ᱜᱮ ᱡᱚᱦᱟᱨ ᱟᱹᱞᱤᱧ ᱛᱚᱨᱚᱯ ᱛᱮ᱾ ᱟᱲᱟᱝ ᱟᱸᱡᱚᱢᱚᱜ ᱠᱟᱱᱟ? ᱦᱮᱸ, ᱠᱟᱹᱴᱤᱡ ᱱᱮᱴᱣᱟᱨᱠ ᱨᱮ ᱤᱥᱩ ᱠᱟᱱᱟ᱾ ᱛᱚ, ᱮᱠᱪᱩᱭᱮᱞᱤ ᱱᱚᱰᱮ ᱫᱚ ᱢᱟᱲᱟᱝ ᱯᱨᱚᱛᱷᱚᱢ ᱜᱮᱞᱤᱧ ᱦᱮᱡ ᱟᱠᱟᱱᱟ ᱱᱚᱣᱟ ᱵᱤᱡᱽᱱᱮᱥ ᱟᱜ ᱡᱟᱦᱟᱸ ᱛᱤᱱᱟᱹᱜ ᱜᱮ ᱱᱟᱦᱟᱜ ᱠᱩᱨᱩᱢᱩᱴᱩ ᱦᱚᱨᱟ ᱯᱮ ᱟᱯᱮ ᱢᱟᱲᱟᱝ ᱥᱮᱱ ᱠᱚᱯᱮ, ᱢᱚᱛᱞᱚᱵ ᱡᱟᱦᱟᱸ ᱢᱤᱴᱤᱝ ᱠᱚ ᱦᱩᱭᱩᱜ ᱠᱟᱱᱟ ᱚᱱᱟ ᱞᱤᱝᱠ ᱫᱣᱟᱨᱟ᱾ ᱛᱚ, ᱛᱮᱦᱮᱧ ᱞᱤᱧ ᱵᱩᱡᱷᱟᱹᱣᱮᱫᱼᱟ ᱡᱮ ᱵᱟᱝ, ᱨᱟᱹᱥᱠᱟᱹ ᱫᱷᱟᱨᱟ ᱞᱤᱧ ᱵᱩᱡᱷᱟᱹᱣ ᱠᱮᱜᱼᱟ ᱡᱮ ᱵᱟᱝ, ᱟᱵᱚ ᱥᱟᱱᱛᱟᱲ ᱥᱚᱢᱟᱡᱽ ᱨᱮᱦᱚᱸ ᱱᱚᱝᱠᱟ ᱵᱤᱡᱽᱱᱮᱥ ᱢᱮᱱᱴᱟᱞᱤᱴᱤ ᱵᱚᱱ ᱫᱚᱦᱚᱭᱮᱫᱼᱟ ᱟᱨ ᱢᱟᱲᱟᱝ ᱥᱮᱱ ᱵᱚᱱ, ᱢᱚᱛᱞᱚᱵ ᱵᱚᱱ ᱪᱟᱞᱟᱣ ᱢᱟᱲᱟᱝᱚᱜ ᱠᱟᱱᱟ᱾ ᱟᱹᱞᱤᱧ ᱦᱟᱸᱜ ᱟᱹᱞᱤᱧᱟᱜ ᱯᱚᱨᱤᱪᱚᱭ ᱞᱤᱧ ᱞᱟᱹᱭᱮᱫᱼᱟ᱾ ᱟᱹᱞᱤᱧ ᱫᱚ ᱞᱚᱠᱥᱢᱤ ᱦᱟᱸᱥᱫᱟ᱾ ᱡᱟᱶᱟᱭ ᱚᱲᱟᱜ ᱛᱟᱹᱞᱤᱧ ᱫᱚ ᱯᱚᱴᱚᱢ ᱫᱟᱜ ᱨᱮ, ᱟᱨ ᱟᱭᱳ ᱵᱟᱵᱟ ᱚᱲᱟᱜ ᱫᱚ ᱥᱟᱞᱰᱤ ᱜᱟᱹᱢᱦᱟᱹᱨᱤᱭᱟᱹ᱾ ᱟᱨ ᱟᱹᱞᱤᱧ ᱫᱚ ᱱᱤᱛᱚᱝ ᱫᱚ ᱱᱟᱨᱥ ᱠᱟᱱᱟᱞᱤᱧ᱾ CHC ᱱᱤᱢᱰᱤ ᱨᱮ ᱯᱳᱥᱴᱤᱝ ᱛᱟᱹᱞᱤᱧ ᱢᱮᱱᱟᱜᱼᱟ ᱟᱹᱞᱤᱧᱟᱜ ᱫᱚ᱾ ᱛᱚ ᱱᱤᱝᱠᱟᱹ ᱜᱮ ᱛᱮᱦᱮᱧ ᱢᱤᱫᱴᱟᱝ ᱠᱩᱢᱟᱹᱝ ᱦᱚᱲ ᱞᱤᱝᱠ ᱮ ᱵᱷᱮᱡᱟ ᱟᱫ ᱞᱤᱧᱟ᱾ ᱛᱚ ᱵᱤᱡᱽᱱᱮᱥ ᱱᱚᱝᱠᱟ ᱚᱞ ᱞᱮᱱᱟ ᱛᱟᱦᱮᱸᱫ᱾ ᱮᱱᱠᱷᱟᱱ ᱟᱹᱞᱤᱧ ᱞᱤᱧ ᱢᱮᱱ ᱠᱮᱜᱼᱟ ᱠᱟᱹᱴᱤᱡ ᱪᱮᱫ ᱠᱚ ᱦᱩᱭᱩᱜ ᱠᱟᱱᱟ ᱥᱚᱢᱟᱡᱽ ᱨᱮ, ᱟᱵᱚᱣᱟᱜ ᱥᱚᱢᱟᱡᱽ ᱨᱮ ᱠᱟᱹᱴᱤᱡ ᱫᱷᱟᱨᱟ ᱡᱚᱭᱮᱱ ᱞᱮᱱᱠᱷᱟᱱ ᱴᱷᱤᱠᱟᱹᱜᱼᱟ, ᱢᱚᱛᱞᱚᱵ ᱪᱮᱫ ᱠᱚ ᱪᱟᱞᱟᱜ ᱠᱟᱱᱟ ᱟᱵᱚᱣᱟᱜ ᱥᱚᱢᱟᱡᱽ ᱨᱮ᱾ ᱚᱱᱠᱟ ᱫᱚ ᱟᱹᱞᱤᱧ ᱫᱚ ᱯᱨᱚᱛᱷᱚᱢ ᱵᱟᱨ ᱜᱮ ᱱᱤᱝᱠᱟᱹᱱᱟᱜ ᱤᱭᱟᱹ ᱠᱚᱨᱮ ᱫᱚᱞᱤᱧ ᱦᱮᱡ ᱟᱠᱟᱱᱟ᱾ ᱢᱟᱲᱟᱝ ᱥᱮᱱ ᱠᱚᱫᱚ ᱚᱱᱠᱟ ᱚᱠᱟ ᱨᱮᱦᱚᱸ ᱵᱟᱹᱞᱤᱧ ᱥᱮᱞᱮᱫ ᱟᱠᱟᱱᱟ᱾ ᱛᱚ ᱱᱤᱭᱟᱹ ᱜᱮᱞᱤᱧ ᱵᱩᱡᱷᱟᱹᱣ ᱧᱟᱢ ᱠᱮᱜᱼᱟ ᱮᱱᱟᱝ ᱠᱷᱚᱱ, ᱡᱟᱦᱟᱸ ᱜᱮ ᱠᱟᱹᱴᱤᱡ ᱛᱟᱭᱱᱚᱢ ᱫᱷᱟᱨᱟ ᱞᱤᱧ ᱡᱚᱭᱮᱱ ᱟᱠᱟᱱᱟ ᱞᱤᱝᱠ ᱨᱮ᱾ ᱛᱚ ᱱᱤᱭᱟᱹ ᱜᱮᱞᱤᱧ ᱵᱩᱡᱷᱟᱹᱣ ᱧᱟᱢ ᱠᱮᱜᱼᱟ ᱡᱮ ᱵᱤᱡᱽᱱᱮᱥ ᱨᱮᱭᱟᱜ ᱡᱟᱦᱟᱸ ᱜᱮ ᱡᱚᱛᱚ, ᱢᱚᱛᱞᱚᱵ, ᱟᱵᱚ ᱡᱟᱦᱟᱸᱭ ᱡᱟᱦᱟᱸ ᱨᱮ ᱢᱮᱱᱟᱭᱟ, ᱚᱱᱟ ᱦᱤᱥᱟᱹᱵ ᱛᱮ ᱡᱟᱦᱟᱸᱭ ᱜᱮ ᱱᱟᱦᱟᱜ, ᱚᱠᱚᱭ ᱫᱚ ᱟᱡᱟᱜ ᱪᱷᱮᱛᱨᱚ ᱦᱤᱥᱟᱹᱵ ᱛᱮ ᱡᱟᱦᱟᱸ ᱵᱤᱡᱽᱱᱮᱥ ᱮ ᱩᱭᱦᱟᱹᱨ ᱟᱠᱟᱜᱼᱟ ᱟᱨ ᱡᱟᱦᱟᱸ ᱢᱟᱲᱟᱝ ᱥᱮᱱ ᱤᱫᱤᱭᱮᱜᱼᱟ, ᱚᱱᱟ ᱫᱚ ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱟᱨ ᱪᱩᱸᱠᱤ ᱟᱹᱞᱤᱧ ᱦᱚᱸ ᱢᱚᱱᱮ ᱨᱮ ᱛᱟᱹᱞᱤᱧ ᱛᱟᱦᱮᱸ ᱞᱮᱱ ᱛᱟᱦᱮᱸᱫ ᱡᱮ ᱟᱵᱚ ᱡᱟᱦᱟᱸ ᱛᱤᱱᱟᱹᱜ ᱱᱚᱝᱠᱟ ᱥᱟᱱᱛᱟᱲ ᱦᱚᱲ ᱢᱮᱱᱟᱜ ᱵᱚᱱᱟ, ᱡᱚᱛᱚ ᱦᱚᱲ ᱜᱮ ᱟᱵᱚ ᱱᱚᱠᱨᱤ, ᱱᱚᱠᱨᱤ, ᱱᱚᱠᱨᱤᱭᱟᱵᱚᱱ, ᱪᱟᱦᱮ ᱤᱧᱡᱤᱱᱤᱭᱟᱨ ᱦᱳ, ᱰᱚᱠᱴᱚᱨ ᱦᱳ, ᱡᱟᱦᱟᱸ ᱡᱟᱭᱜᱟ ᱜᱮ ᱱᱚᱠᱨᱤ ᱢᱮᱱᱴᱟᱞᱤᱴᱤ ᱵᱟᱞᱟ ᱢᱮᱱᱟᱜ ᱵᱚᱱᱟ᱾ ᱟᱨ ᱵᱤᱡᱽᱱᱮᱥ ᱨᱮ ᱟᱹᱰᱤ ᱠᱚᱢ ᱵᱚᱱ, ᱚᱱᱛᱮ ᱵᱚᱱ ᱩᱭᱦᱟᱹᱨᱮᱫ ᱛᱟᱦᱮᱸᱫ᱾ ᱛᱚ ᱟᱹᱞᱤᱧ ᱦᱚᱸ ᱢᱚᱱᱮ ᱨᱮᱞᱤᱧ ᱢᱮᱱᱮᱫ ᱛᱟᱦᱮᱸᱫ, ᱱᱚᱠᱨᱤ ᱫᱚ, ᱦᱟᱢᱮᱥᱟ ᱱᱚᱠᱟᱨ ᱛᱟᱦᱮᱸ ᱛᱮᱫ ᱫᱚ ᱡᱟᱫᱟ ᱰᱮᱵᱷᱞᱚᱯᱢᱮᱱᱴ ᱵᱟᱭ ᱦᱩᱭᱩᱜᱼᱟ᱾ ᱮᱱᱠᱷᱟᱱ ᱟᱹᱞᱤᱧᱟᱜ ᱦᱚᱸ ᱢᱚᱱᱮ ᱨᱮ ᱠᱤᱪᱷᱩ ᱢᱤᱫᱴᱟᱝ ᱤᱭᱟᱹ ᱞᱮᱠᱟ ᱛᱟᱦᱮᱸ ᱞᱮᱱᱟ ᱡᱮ ᱵᱟᱝ, ᱟᱹᱞᱤᱧ ᱦᱚᱸ ᱡᱟᱦᱟᱸ ᱛᱤᱥ ᱡᱩᱫᱤ ᱚᱱᱠᱟ ᱦᱩᱭᱩᱜᱼᱟ, ᱮᱱᱠᱷᱟᱱ ᱡᱟᱹᱨᱩᱲ ᱞᱤᱧ ᱵᱤᱡᱽᱱᱮᱥᱟ᱾ ᱛᱚ ᱟᱹᱞᱤᱧ ᱫᱚ ᱱᱤᱛᱚᱝ ᱩᱱᱟᱹᱜ ᱱᱚᱣᱟ ᱨᱮᱭᱟᱜ ᱵᱟᱨᱮᱛᱮ ᱠᱷᱟᱹᱞᱤ ᱢᱚᱱᱮ ᱨᱮᱜᱮ ᱛᱟᱹᱞᱤᱧ ᱛᱟᱦᱮᱸ ᱞᱮᱱᱟ ᱛᱟᱦᱮᱸᱫ᱾ ᱟᱨ ᱪᱩᱸᱠᱤ ᱢᱟᱲᱟᱝ ᱥᱮᱱ ᱪᱮᱫ ᱞᱮᱠᱟ ᱦᱚᱨ ᱦᱩᱭᱩᱜᱼᱟ, ᱚᱱᱟ ᱠᱚᱫᱚ ᱱᱟᱦᱟᱜ ᱱᱤᱛᱚᱝ ᱫᱚ ᱩᱱᱟᱹᱜ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱥ, ᱱᱤᱭᱟᱹ ᱠᱚᱜᱮ ᱢᱮᱱ ᱟᱛᱮᱫ ᱟᱹᱞᱤᱧ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱟᱲᱟᱝ ᱥᱮᱱ ᱦᱚᱸ ᱡᱩᱫᱤ ᱞᱤᱝᱠ ᱡᱩᱫᱤ ᱞᱤᱧ ᱧᱟᱢᱟ, ᱮᱱᱠᱷᱟᱱ ᱡᱟᱹᱨᱩᱲ ᱱᱚᱰᱮ ᱱᱚᱣᱟ ᱟᱹᱵᱤᱱᱟᱜ, ᱢᱚᱛᱞᱚᱵ, ᱡᱟᱦᱟᱸ ᱜᱮ ᱱᱚᱰᱮ ᱡᱟᱦᱟᱱᱟᱜ ᱜᱮ ᱯᱨᱳᱜᱨᱟᱢ ᱦᱩᱭᱩᱜᱼᱟ, ᱡᱟᱦᱟᱱᱟᱜ ᱜᱮ ᱵᱤᱡᱽᱱᱮᱥ ᱨᱮᱭᱟᱜ ᱛᱮ ᱟᱸᱡᱚᱢ ᱥᱟᱱᱟ ᱞᱤᱧᱟ᱾ ᱛᱚ ᱱᱤᱭᱟᱹ ᱠᱚ ᱠᱟᱛᱷᱟ ᱟᱛᱮᱫ ᱜᱮ ᱤᱱᱟᱹᱜ ᱜᱮ ᱢᱩᱪᱟᱹᱫᱮᱜᱼᱟ ᱞᱤᱧ ᱟᱹᱞᱤᱧ ᱫᱚ᱾ ᱟᱹᱰᱤ ᱟᱹᱰᱤ ᱥᱟᱨᱦᱟᱣ᱾ ᱟᱨ ᱱᱚᱣᱟ ᱞᱟᱹᱜᱤᱫ ᱫᱚ ᱚᱱᱟ ᱳᱯᱮᱱ ᱨᱮ ᱵᱟᱦᱟᱫᱩᱨ ᱫᱟ ᱛᱟᱹᱠᱤᱱᱟᱜ ᱱᱚᱢᱵᱚᱨ ᱦᱚᱸ ᱢᱮᱱᱟᱜᱼᱟ᱾ ᱤᱵᱷᱮᱱ ᱥᱟᱱᱟᱢ ᱠᱚᱣᱟᱜ ᱱᱚᱢᱵᱚᱨ ᱪᱟᱴ ᱵᱚᱠᱥ ᱨᱮᱦᱚᱸ ᱰᱟᱞᱟᱜ ᱠᱟᱱᱟ, ᱮᱠ ᱫᱩᱥᱨᱮ ᱥᱟᱶ ᱥᱚᱢᱯᱚᱨᱠ ᱞᱟᱹᱜᱤᱫ ᱚᱱᱟ ᱪᱟᱴ ᱵᱚᱠᱥ ᱨᱮᱵᱚᱱ ᱫᱚᱦᱚ ᱫᱟᱲᱮᱭᱟᱜᱼᱟ᱾ ᱢᱩᱪᱟᱹᱫ ᱵᱮᱲᱟ ᱨᱮ ᱟᱢᱯᱟ ᱫᱟ ᱛᱤᱠᱤᱱ ᱛᱩᱞ ᱟᱠᱟᱫᱼᱟ, ᱟᱫᱚ ᱟᱥᱟᱭᱟᱞᱤᱧ ᱠᱷᱟᱴᱚ ᱢᱚᱪᱟᱛᱮ ᱢᱩᱪᱟᱹᱫ ᱵᱤᱱ, ᱛᱟᱠᱤ 11 ᱥᱟᱰᱮ ᱞᱟᱹᱜᱤᱫ ᱮᱱᱠᱷᱟᱱ ᱡᱮᱛᱮ ᱜᱮ ᱱᱤᱛᱚᱜ ᱡᱚᱢ ᱧᱩ ᱦᱚᱸ ᱟᱨ ᱡᱟᱹᱯᱤᱫ ᱦᱚᱸᱵᱚᱱ ᱡᱟᱹᱯᱤᱫᱟ᱾ ᱟᱫᱚ ᱢᱩᱪᱟᱹᱫ ᱵᱮᱲᱟ ᱨᱮ ᱠᱷᱟᱴᱚ ᱢᱚᱪᱟᱛᱮ ᱢᱟ ᱡᱟᱦᱟᱱᱟᱜ ᱡᱩᱫᱤ ᱢᱮᱱ ᱨᱮᱱᱟᱜ ᱢᱮᱱᱟᱜᱼᱟ ᱮᱱᱠᱷᱟᱱ ᱞᱚᱜᱚᱱ ᱫᱷᱟᱨᱟ ᱵᱤᱱ ᱨᱚᱲᱟ, ᱛᱟᱠᱤ 5 ᱢᱤᱱᱤᱴ ᱜᱟᱱ ᱥᱟᱨᱮᱡ ᱠᱟᱛᱮ ᱟᱹᱞᱤᱧ ᱦᱚᱸ ᱢᱤᱫ ᱵᱟᱨ ᱠᱟᱛᱷᱟ ᱢᱩᱪᱟᱹᱫ ᱵᱮᱲᱟ ᱨᱮ ᱨᱚᱲ ᱨᱮᱱᱟᱜ ᱫᱟᱣ ᱞᱤᱧ ᱧᱟᱢ ᱢᱟ᱾ ᱟᱢᱯᱟ ᱜᱚᱢᱠᱮ᱾ ᱦᱮᱞᱳ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ᱾ ᱦᱮᱸ, ᱟᱪᱪᱷᱟ᱾ ᱢᱩᱪᱟᱹᱫ ᱵᱮᱲᱟ ᱨᱮ ᱡᱟᱹᱥᱛᱤ ᱫᱚ ᱵᱟᱝ ᱜᱮ, ᱤᱧ ᱠᱷᱟᱱ ᱠᱟᱛᱷᱟ ᱫᱚᱦᱚ ᱥᱟᱱᱟᱧᱟ, ᱚᱱᱟ ᱫᱚ ᱦᱩᱭᱩᱜ ᱠᱟᱱᱟ ᱡᱮ ᱜᱟᱞᱢᱟᱨᱟᱣ ᱫᱚ ᱡᱮᱢᱚᱱ ᱯᱚᱨᱮᱛᱮ ᱟᱨᱦᱚᱸ ᱠᱚᱱᱴᱤᱱᱤᱭᱩ ᱛᱟᱦᱮᱱ ᱢᱟ, ᱠᱟᱨᱚᱱ ᱜᱟᱞᱢᱟᱨᱟᱣ ᱟᱹᱰᱤ ᱦᱚᱲᱟᱜ ᱜᱮ ᱤᱧ ᱧᱮᱞ ᱠᱮᱜᱼᱟᱹᱧ ᱱᱚᱰᱮ, ᱟᱥᱟ ᱛᱟᱦᱮᱱ ᱠᱟᱱᱟ ᱤᱧᱟᱹᱜ ᱦᱚᱸ ᱨᱚᱲ ᱨᱮᱭᱟᱜ, ᱟᱹᱰᱤ ᱦᱚᱲᱟᱜ ᱜᱮ ᱯᱟᱞᱮᱱ᱾ ᱟᱫᱚ ᱠᱚᱱᱴᱤᱱᱤᱭᱩ ᱢᱟᱵᱚ᱾ ᱟᱨ ᱫᱚᱥᱟᱨ ᱫᱚ, ᱱᱚᱜᱼᱚᱭ ᱡᱮ ᱵᱤᱡᱽᱱᱮᱥ ᱢᱮᱱᱴᱟᱞᱤᱴᱤ ᱡᱟᱦᱟᱸ ᱜᱮ ᱢᱮᱱᱟᱜ ᱵᱚᱱᱟ, ᱟᱵᱚ ᱠᱚ ᱢᱤᱫᱴᱟᱝ ᱜᱟᱶᱛᱟ ᱞᱮᱠᱟ, ᱡᱟᱦᱟᱸ ᱞᱮᱠᱟ ᱡᱩᱢᱤᱫ ᱜᱟᱶᱛᱟ ᱫᱚ ᱰᱟᱭᱨᱮᱠᱴ ᱵᱤᱡᱽᱱᱮᱥ ᱨᱮᱱᱟᱜ ᱮ ᱠᱟᱛᱷᱟᱭᱟ, ᱟᱹᱰᱤ ᱰᱷᱮᱨ ᱜᱮ ᱟᱵᱚᱣᱟᱜ ᱥᱳᱥᱟᱞ ᱚᱨᱜᱟᱱᱟᱭᱡᱮᱥᱚᱱ ᱢᱮᱱᱟᱜᱼᱟ ᱡᱟᱦᱟᱸ ᱫᱚ ᱥᱳᱥᱟᱞ ᱣᱟᱨᱠ ᱨᱮᱱᱟᱜ ᱠᱚ ᱠᱟᱛᱷᱟᱭᱟ, ᱢᱮᱱᱠᱷᱟᱱ ᱵᱤᱡᱽᱱᱮᱥ ᱨᱮᱱᱟᱜ ᱠᱟᱛᱷᱟ ᱞᱟᱹᱜᱤᱫ ᱚᱱᱠᱟᱱᱟᱜ ᱵᱟᱹᱧ ᱧᱮᱞ ᱟᱠᱟᱫᱼᱟ ᱱᱤᱛᱚᱜ ᱦᱟᱹᱵᱤᱡ᱾ ᱟᱫᱚ ᱡᱮᱦᱮᱛᱩ ᱡᱩᱢᱤᱫ ᱟᱠᱷᱲᱟ ᱱᱚᱣᱟᱭ ᱠᱟᱹᱢᱤᱭᱮᱫᱼᱟ, ᱟᱫᱚ ᱢᱮᱢᱵᱟᱨᱥᱤᱯ ᱯᱷᱚᱨᱢ ᱮ ᱟᱲᱟᱜ ᱢᱟ, ᱡᱮᱛᱮ ᱡᱟᱦᱟᱸ ᱛᱤᱱᱟᱹᱜ ᱜᱮ ᱵᱤᱡᱽᱱᱮᱥ ᱢᱮᱱᱴᱟᱞᱤᱴᱤ ᱢᱮᱱᱟᱜ ᱵᱚᱱᱟ, ᱚᱱᱟ ᱨᱮᱵᱚ ᱥᱮᱞᱮᱫ ᱠᱟᱛᱮᱫ ᱟᱵᱚ ᱫᱚ ᱰᱟᱭᱨᱮᱠᱴ ᱵᱤᱡᱽᱱᱮᱥ ᱨᱮᱱᱟᱜ ᱵᱚ ᱠᱟᱛᱷᱟᱭᱟ᱾ ᱟᱨ ᱛᱮᱥᱟᱨ ᱡᱟᱦᱟᱸ ᱠᱟᱛᱷᱟ ᱦᱩᱭᱩᱜ ᱠᱟᱱᱟ, ᱚᱱᱟ ᱫᱚ ᱛᱤᱞᱠᱟᱹ ᱦᱩᱞ ᱞᱤᱰᱟᱨᱥ ᱡᱟᱦᱟᱸ ᱞᱮᱠᱟ ᱥᱳᱥᱟᱞ ᱣᱟᱨᱠᱟᱨ ᱮ ᱵᱮᱱᱟᱣᱮᱫ ᱠᱚᱣᱟ ᱡᱚᱛᱚ ᱟᱹᱛᱩ ᱠᱷᱚᱱ, ᱟᱫᱚ ᱚᱱᱠᱟᱱᱟᱜ ᱟᱵᱚ ᱚᱠᱟ ᱠᱷᱚᱱ ᱵᱚ ᱵᱮᱱᱟᱣ ᱫᱟᱲᱮᱭᱟᱜᱼᱟ, ᱡᱟᱦᱟᱸ ᱨᱮ ᱰᱟᱭᱨᱮᱠᱴ ᱢᱤᱫ ᱦᱩᱰᱤᱧ ᱠᱷᱚᱱ ᱜᱮ ᱡᱮ ᱩᱱᱠᱩ ᱫᱚ ᱵᱤᱡᱽᱱᱮᱥ ᱢᱮᱱᱴᱟᱞᱤᱴᱤ ᱞᱮᱠᱟ ᱛᱮᱜᱮ ᱩᱱᱠᱩ ᱵᱚ ᱴᱨᱮᱱᱰ ᱠᱚᱣᱟ, ᱡᱟᱛᱮ ᱦᱤᱡᱩᱜ ᱠᱟᱱ ᱫᱤᱱ ᱨᱮ ᱪᱟᱹᱠᱨᱤ ᱠᱚ ᱡᱩᱫᱤ ᱵᱟᱝ ᱦᱩᱭᱩᱜ ᱨᱮᱦᱚᱸ ᱰᱟᱭᱨᱮᱠᱴ ᱵᱤᱡᱽᱱᱮᱥ ᱨᱮᱠᱚ ᱵᱚᱞᱚ ᱫᱟᱲᱮᱭᱟᱜᱼᱟ ᱟᱵᱚᱨᱮᱱ ᱠᱚᱲᱟ ᱠᱚ᱾ ᱚᱱᱠᱟᱱᱟᱜ ᱢᱤᱫᱴᱟᱝ ᱡᱟᱦᱟᱸ ᱴᱨᱮᱱᱤᱝ ᱥᱮᱱᱴᱟᱨ ᱚᱱᱠᱟ ᱟᱵᱚ ᱵᱚ ᱩᱭᱦᱟᱹᱨᱟ, ᱱᱚᱣᱟ ᱤᱧ ᱟᱥᱟᱭᱟ᱾ ᱪᱤᱠᱟᱹᱛᱮ ᱤᱧ ᱱᱤᱡᱮ ᱦᱚᱸᱧ ᱢᱤᱫᱴᱟᱝ ᱠᱟᱹᱢᱤ ᱥᱟᱶ ᱡᱚᱯᱲᱟᱣ ᱢᱤᱱᱟᱹᱧᱟ, ᱢᱮᱱᱠᱷᱟᱱ ᱚᱱᱟᱨᱮ ᱡᱮ ᱠᱟᱹᱢᱤ ᱞᱟᱹᱜᱤᱫ ᱠᱚᱲᱟ ᱠᱚᱠᱚ ᱧᱟᱢᱚᱜᱼᱟ, ᱧᱟᱢ ᱢᱟᱱᱮ ᱯᱨᱚᱵᱞᱮᱢ ᱠᱟᱱᱟ ᱟᱵᱚᱣᱟᱜ, ᱤᱧ ᱧᱮᱞ ᱠᱟᱫᱟ᱾ ᱵᱤᱦᱩᱨ ᱠᱟᱛᱮ ᱥᱮ ᱟᱵᱟᱨ ᱫᱤᱠᱩ ᱠᱚᱣᱟᱜ ᱤᱭᱟᱹ ᱨᱮᱜᱮ ᱪᱟᱞᱟᱜ ᱦᱩᱭᱩᱜᱼᱟ, ᱩᱱᱠᱩᱣᱟᱜ ᱥᱟᱞᱟᱜ ᱜᱮ ᱥᱮ ᱩᱱᱠᱩ ᱵᱮᱥ ᱠᱟᱛᱮ ᱜᱮ ᱟᱵᱚ ᱠᱟᱹᱢᱤ ᱦᱩᱭ ᱟᱵᱚᱣᱟ, ᱱᱚᱝᱠᱟ ᱟᱵᱚᱣᱟᱜ ᱯᱨᱚᱵᱞᱮᱢ ᱛᱤᱸᱜᱩᱱ ᱠᱟᱱᱟ, ᱤᱧ ᱧᱮᱞᱮᱫᱼᱟ᱾ ᱟᱫᱚ ᱱᱤᱭᱟᱹ ᱠᱚᱜᱮ ᱢᱟ ᱛᱮᱦᱮᱧ ᱫᱚ, ᱦᱤᱡᱩᱜ ᱠᱟᱱ ᱫᱤᱱ ᱨᱮ ᱟᱨᱦᱚᱸ ᱵᱚ ᱜᱟᱞᱢᱟᱨᱟᱣᱟ᱾ ᱡᱚᱦᱟᱨ᱾ ᱟᱹᱰᱤ ᱟᱹᱰᱤ ᱥᱟᱨᱦᱟᱣ ᱵᱟᱦᱟᱫᱩᱨ ᱫᱟ ᱛᱟᱹᱠᱤᱱ᱾ ᱢᱩᱪᱟᱹᱫ ᱨᱮᱞᱤᱧ ᱠᱚ ᱦᱳᱥᱴ ᱞᱮᱠᱟ ᱛᱮᱞᱤᱧ ᱱᱮᱦᱚᱨ ᱠᱤᱱᱟ, ᱡᱟᱦᱟᱸ ᱜᱮ ᱞᱚᱠᱥᱢᱤ ᱛᱤᱠᱤᱱ ᱠᱤᱱ ᱢᱮᱱ ᱠᱮᱜᱼᱟ, ᱱᱚᱣᱟ ᱨᱮ ᱟᱹᱵᱤᱱ ᱢᱤᱫ ᱵᱟᱨ ᱠᱟᱛᱷᱟ ᱵᱤᱱ ᱫᱚᱦᱚᱭᱟ, ᱟᱨ ᱤᱥᱠᱮ ᱵᱟᱫ ᱵᱚᱱ ᱢᱩᱪᱟᱹᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱚᱵᱮ ᱢᱩᱪᱟᱹᱫ ᱥᱮᱫ ᱵᱚᱱ ᱥᱮᱴᱮᱨ ᱟᱹᱜᱩᱭᱮᱜᱼᱟ᱾ ᱞᱚᱠᱥᱢᱤ ᱛᱤᱠᱤᱱᱟᱜ ᱠᱟᱛᱷᱟ ᱨᱮᱱᱟᱝ ᱫᱚ, ᱩᱱᱠᱤᱱ ᱛᱟᱭᱚᱢ ᱧᱚᱜ ᱛᱮᱠᱤᱱ ᱡᱚᱭᱮᱱ ᱟᱠᱟᱜᱼᱟ᱾ ᱮᱠᱪᱩᱭᱮᱞᱤ ᱫᱚ ᱵᱤᱡᱽᱱᱮᱥ ᱢᱚᱰᱮᱞ ᱡᱟᱦᱟᱸ ᱱᱚᱣᱟ ᱡᱩᱢᱤᱫ ᱟᱠᱷᱲᱟᱭ ᱥᱚᱫᱚᱨ ᱟᱠᱟᱜᱼᱟ, ᱱᱚᱣᱟ ᱵᱤᱡᱽᱱᱮᱥ ᱢᱚᱰᱮᱞ ᱛᱮ ᱪᱮ ᱱᱚᱣᱟ ᱨᱮᱱᱟᱝ ᱠᱚᱱᱥᱮᱯᱴ ᱛᱮ ᱟᱵᱚ ᱟᱹᱰᱤ ᱤᱡᱤᱞᱤ ᱪᱮ ᱟᱹᱰᱤ ᱟᱞᱜᱟ ᱛᱮ ᱢᱤᱫᱴᱤᱡ ᱥᱟᱠᱥᱮᱥᱯᱷᱩᱞ ᱵᱤᱡᱽᱱᱮᱥ ᱵᱚᱱ ᱠᱚᱨᱟᱣ ᱫᱟᱲᱮᱭᱟᱜᱼᱟ᱾ ᱛᱚ ᱟᱹᱞᱤᱧᱟᱜ ᱡᱟᱦᱟᱸ ᱱᱚᱢᱵᱚᱨ ᱢᱮᱱᱟᱜᱼᱟ, ᱟᱹᱵᱤᱱ ᱱᱳᱴ ᱠᱟᱛᱮᱫ ᱛᱟᱭᱚᱢ ᱛᱮ ᱟᱹᱞᱤᱧ ᱠᱚᱱᱴᱟᱠᱴ ᱞᱤᱧ ᱵᱤᱱ᱾ ᱟᱹᱞᱤᱧ ᱰᱤᱴᱮᱞ ᱱᱚᱣᱟ ᱵᱤᱡᱽᱱᱮᱥ ᱢᱚᱰᱮᱞ ᱪᱮ ᱱᱚᱣᱟ ᱨᱮᱱᱟᱜ ᱠᱚᱱᱥᱮᱯᱴ ᱟᱨ ᱪᱮᱫ ᱪᱮᱫ ᱵᱤᱡᱽᱱᱮᱥ ᱠᱚᱵᱤᱱ ᱠᱚᱨᱟᱣ ᱠᱮᱫ, ᱰᱤᱴᱮᱞ ᱟᱹᱵᱤᱱ ᱞᱤᱧ ᱞᱟᱹᱭ ᱟᱹᱵᱤᱱᱟ᱾ ᱟᱨ ᱚᱱᱟ ᱪᱷᱟᱰᱟ ᱠᱟᱛᱮ ᱢᱩᱪᱟᱹᱫ ᱨᱮᱱᱟᱜ ᱠᱟᱛᱷᱟ ᱱᱚᱣᱟ ᱞᱤᱧ ᱫᱚᱦᱚᱭᱮᱫᱼᱟ, ᱱᱚᱣᱟ ᱨᱮ ᱡᱟᱦᱟᱸ ᱡᱮ ᱡᱩᱢᱤᱫ ᱠᱚᱱᱥᱮᱯᱴ ᱠᱟᱛᱮ ᱡᱟᱦᱟᱸ ᱵᱤᱡᱽᱱᱮᱥ ᱠᱚ ᱠᱚᱨᱟᱣᱟ, ᱱᱚᱣᱟ ᱨᱮᱫᱚ ᱟᱵᱚ ᱥᱟᱶᱛᱟ ᱨᱮᱱ ᱡᱟᱦᱟᱸᱭ ᱵᱷᱚᱞᱮᱱᱴᱤᱭᱟᱨ ᱠᱚ ᱪᱮ ᱱᱚᱝᱠᱟᱱ ᱠᱚ ᱛᱤᱞᱠᱟᱹ ᱦᱩᱞ ᱨᱮᱱ ᱠᱟᱹᱢᱤᱭᱟᱹ ᱠᱚ, ᱱᱩᱠᱩ ᱠᱚᱜᱮ ᱮᱛᱚᱦᱚᱵ ᱨᱮᱫᱚ ᱪᱟᱱᱥ ᱮ ᱮᱢᱟ ᱠᱚᱣᱟ ᱢᱤᱫᱴᱟᱝ ᱡᱩᱢᱤᱫ ᱨᱮᱱ ᱠᱟᱹᱢᱤᱭᱟᱹ ᱦᱤᱥᱟᱹᱵ ᱛᱮᱫᱚ᱾ ᱚᱱᱟ ᱫᱚ ᱡᱟᱦᱟᱸ ᱥᱟᱶᱛᱟ ᱨᱮᱱ ᱪᱮ ᱟᱵᱚ ᱥᱟᱶᱛᱟ ᱚᱨᱜᱟᱱᱟᱭᱡᱮᱥᱚᱱ ᱠᱚ ᱦᱩᱭᱩᱜ, ᱟᱵᱚ ᱟᱥᱮᱠᱟ ᱨᱮᱱ ᱠᱚ ᱦᱩᱭᱩᱜ, ᱢᱟᱹᱡᱷᱤ ᱯᱟᱨᱜᱟᱱᱟ ᱢᱚᱦᱚᱞ ᱨᱮᱱ ᱠᱚ ᱦᱩᱭᱩᱜ, ᱛᱤᱞᱠᱟᱹ ᱦᱩᱞ ᱨᱮᱱ ᱠᱚ ᱦᱩᱭᱩᱜ, ᱪᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚ ᱦᱩᱭᱩᱜ, ᱪᱮ ᱨᱟᱭᱴᱟᱨᱥ ᱮᱥᱳᱥᱤᱭᱮᱥᱚᱱ, ᱡᱟᱦᱟᱸᱭ ᱜᱮ ᱠᱚ ᱚᱱᱟ ᱨᱮᱱ ᱠᱟᱹᱢᱤᱭᱟᱹ ᱠᱚ ᱠᱟᱱᱟ ᱠᱚ, ᱱᱩᱠᱩ ᱜᱮ ᱮᱦᱚᱵ ᱨᱮᱫᱚ ᱚᱱᱟ ᱠᱟᱹᱢᱤᱭᱟᱹ ᱦᱤᱥᱟᱹᱵ ᱛᱮᱫᱚ ᱡᱩᱢᱤᱫ ᱨᱮᱱ ᱫᱚᱭ ᱵᱟᱪᱷᱚᱱ ᱠᱚᱣᱟ᱾ ᱱᱩᱠᱩ ᱜᱮ ᱢᱤᱫᱴᱟᱝ ᱠᱤᱪᱷᱤ ᱜᱟᱱ ᱠᱟᱹᱣᱰᱤ ᱜᱚᱲᱚ ᱞᱮᱠᱟᱛᱮ ᱦᱚᱸ ᱩᱱᱠᱩᱭ ᱥᱚᱦᱚᱫ ᱠᱚᱣᱟ᱾ ᱢᱟ ᱛᱚᱵᱮ, ᱟᱨ ᱱᱚᱣᱟ ᱟᱠᱷᱲᱟ ᱫᱚ, ᱱᱚᱣᱟ ᱵᱤᱡᱽᱱᱮᱥ ᱦᱤᱥᱟᱹᱵ ᱛᱮ ᱡᱟᱦᱟᱸ ᱜᱟᱯᱟᱞᱢᱟᱨᱟᱣ ᱫᱚ ᱟᱵᱚ ᱱᱚᱣᱟ ᱛᱮᱦᱮᱧᱟᱜ ᱡᱟᱦᱟᱸ ᱞᱮᱠᱟ ᱥᱚᱱᱤᱵᱟᱨ ᱦᱤᱞᱳᱜᱟᱜ ᱧᱩᱦᱩᱢ ᱢᱟᱦᱟ ᱨᱮᱱᱟᱜ ᱱᱚᱣᱟ ᱥᱤᱸᱜᱟᱹᱲ ᱟᱠᱷᱲᱟ ᱫᱚ ᱱᱚᱣᱟ ᱡᱩᱢ ᱛᱮᱜᱮ ᱠᱚᱱᱴᱤᱱᱤᱭᱩ ᱵᱚᱱ ᱠᱚᱨᱟᱣᱟ ᱢᱮᱱᱛᱮ ᱱᱟᱦᱟᱜ ᱟᱥᱟ ᱫᱚ ᱫᱚᱦᱚ ᱟᱠᱟᱱᱟ᱾ ᱟᱫᱚ ᱥᱩᱠᱩᱢᱟᱨ ᱜᱚᱢᱠᱮ ᱛᱟᱹᱠᱤᱱ ᱪᱮᱫ ᱱᱟᱦᱟᱜ ᱠᱤᱱ ᱢᱮᱱᱟ, ᱚᱱᱟ ᱪᱮᱛᱟᱱ ᱨᱮᱜᱮ ᱰᱤᱯᱮᱱᱰ ᱟᱭ᱾ ᱩᱱᱠᱤᱱ ᱱᱟᱦᱟᱜ ᱠᱤᱱ ᱠᱚᱱᱴᱨᱳᱞᱮᱫᱼᱟ ᱛᱚ᱾ ᱵᱟᱠᱷᱟᱡ ᱱᱚᱣᱟ ᱦᱤᱞᱳᱜ ᱜᱮ, ᱱᱚᱣᱟ ᱫᱤᱱ ᱜᱮ, ᱟᱨ ᱞᱤᱝᱠ ᱫᱚ ᱡᱟᱦᱟᱸ ᱛᱟᱦᱮᱱᱟ, ᱚᱱᱟ ᱛᱮᱜᱮ ᱱᱚᱰᱮ ᱱᱚᱣᱟ ᱟᱠᱷᱲᱟ ᱨᱮᱫᱚ ᱵᱤᱡᱽᱱᱮᱥ ᱨᱮᱱᱟᱜ ᱜᱟᱞᱚᱪ ᱦᱩᱭᱩᱜᱼᱟ᱾ ᱪᱚᱞᱚ, ᱟᱹᱰᱤ ᱟᱹᱰᱤ ᱴᱷᱤᱠ ᱜᱮᱭᱟ, ᱥᱟᱨᱦᱟᱣ ᱢᱟ ᱤᱱᱠᱟᱹ ᱜᱮ ᱵᱟᱦᱟᱫᱩᱨ ᱫᱟ᱾ ᱥᱟᱱᱟᱢ ᱠᱚᱜᱮ ᱦᱮᱸ, ᱧᱤᱫᱟᱹ ᱡᱚᱦᱟᱨ᱾ ᱛᱮᱦᱮᱧ ᱫᱚᱵᱚᱱ ᱜᱟᱞᱢᱟᱨᱟᱣ ᱠᱮᱜᱼᱟ ᱡᱩᱢᱤᱫ ᱟᱠᱷᱲᱟ ᱦᱟᱜ ᱡᱟᱦᱟᱸ ᱠᱚᱱᱥᱮᱯᱴ ᱠᱟᱱᱟ, ᱡᱟᱦᱟᱸ ᱠᱚᱱᱥᱮᱯᱴ ᱛᱮ ᱫᱚᱠᱟᱱ ᱠᱷᱩᱞᱟᱹᱣ ᱟᱠᱟᱱᱟ ᱟᱨ ᱚᱱᱟ ᱨᱮᱱᱟᱜ ᱢᱤᱫᱴᱤᱡ ᱳᱱᱟᱨᱥᱤᱯ ᱢᱮᱱᱟᱜᱼᱟ, ᱯᱨᱚᱯᱨᱟᱭᱴᱟᱨᱥᱤᱯ ᱢᱮᱱᱟᱜᱼᱟ᱾ ᱟᱨ ᱱᱩᱠᱤᱱ ᱵᱟᱨᱤᱯᱟᱫᱟ ᱨᱮ ᱫᱚᱠᱟᱱ ᱠᱤᱱ ᱠᱷᱩᱞᱟᱹᱣ ᱟᱠᱟᱫᱼᱟ ᱟᱨ ᱱᱚᱣᱟ ᱫᱚᱠᱟᱱ ᱨᱮᱱᱟᱜ ᱡᱟᱦᱟᱸ ᱯᱨᱚᱯᱷᱤᱴ ᱠᱟᱱᱟ, ᱚᱱᱟ ᱴᱳᱴᱟᱞ ᱯᱨᱚᱯᱷᱤᱴ ᱨᱮᱱᱟᱜ 5% ᱥᱚᱢᱟᱡᱽ ᱨᱮᱠᱤᱱ ᱠᱚᱱᱴᱨᱤᱵᱤᱭᱩᱥᱚᱱ ᱮᱜᱼᱟ᱾ ᱟᱨ ᱥᱚᱢᱟᱡᱽ ᱨᱮ ᱠᱚᱱᱴᱨᱤᱵᱤᱭᱩᱥᱚᱱ ᱨᱮ THL ᱨᱮᱦᱚᱸ ᱱᱩᱠᱤᱱᱟᱜ, ᱢᱟᱱᱮ ᱛᱤᱞᱠᱟᱹ ᱦᱩᱞ ᱞᱤᱰᱟᱨᱥ ᱨᱮᱦᱚᱸ ᱱᱩᱠᱤᱱᱟᱜ ᱠᱚᱱᱴᱨᱤᱵᱤᱭᱩᱥᱚᱱ ᱢᱮᱱᱟᱜᱼᱟ᱾ ᱵᱮᱠᱛᱤᱜᱚᱛ ᱨᱩᱯ ᱛᱮᱦᱚᱸ ᱠᱤᱱ ᱠᱚᱱᱴᱨᱤᱵᱤᱭᱩᱥᱚᱱ ᱮᱫ ᱜᱮᱭᱟ᱾ ᱟᱨ ᱡᱟᱦᱟᱸ ᱜᱮ ᱱᱟᱦᱟᱜ ᱥᱟᱢᱟᱡᱤᱠ ᱫᱟᱹᱭᱠᱟᱹ ᱠᱟᱱᱟ, ᱚᱱᱟ ᱫᱚ ᱱᱟᱦᱟᱜ ᱟᱹᱠᱤᱱ ᱠᱤᱱ ᱦᱟᱛᱟᱣ ᱟᱠᱟᱫᱼᱟ ᱡᱤᱢᱢᱮᱫᱟᱨᱤ᱾ ᱚᱱᱠᱟ ᱜᱮ ᱡᱟᱦᱟᱸᱭ ᱜᱮ ᱡᱩᱫᱤ ᱵᱚᱱ ᱵᱤᱡᱽᱱᱮᱥ ᱮᱜᱼᱟ, ᱡᱩᱫᱤ ᱥᱟᱢᱟᱡᱤᱠ ᱜᱚᱲᱚ ᱵᱚᱱ ᱧᱟᱢ ᱠᱟᱱᱟ, ᱪᱮᱫᱟᱜ ᱠᱤ ᱥᱚᱢᱟᱡᱽ ᱨᱮᱜᱮ ᱠᱚᱱᱡᱩᱢᱟᱨ ᱢᱮᱱᱟᱜ ᱠᱚᱣᱟ᱾ ᱡᱮᱛᱮ ᱠᱷᱚᱱ ᱢᱟᱲᱟᱝ ᱡᱤᱱᱤᱥ ᱩᱭᱦᱟᱹᱨ ᱨᱮᱱᱟᱜ ᱠᱟᱛᱷᱟ ᱠᱟᱱᱟ, ᱯᱩᱨᱟᱹ ᱟᱵᱚᱣᱟᱜ ᱥᱟᱱᱛᱟᱲ ᱥᱚᱢᱟᱡᱽ ᱨᱮ, ᱵᱷᱟᱨᱚᱛ ᱫᱤᱥᱚᱢ ᱨᱮᱜᱮ ᱠᱟᱨᱤᱵ 1 ᱠᱟᱨᱳᱲ ᱠᱮ ᱟᱥᱯᱟᱥ ᱠᱚᱱᱡᱩᱢᱟᱨ ᱢᱮᱱᱟᱜ ᱠᱚᱣᱟ᱾ ᱡᱩᱫᱤ ᱡᱟᱦᱟᱱᱟᱜ ᱯᱨᱚᱰᱟᱠᱴ ᱦᱚᱸᱵᱚᱱ ᱵᱮᱱᱟᱣᱟ, ᱡᱩᱫᱤ 1 ᱠᱟᱨᱳᱲ ᱦᱚᱲ ᱨᱮ ᱡᱩᱫᱤ 1 ᱞᱟᱠᱷ ᱯᱷᱮᱢᱤᱞᱤ ᱴᱷᱮᱱ ᱦᱚᱸ ᱡᱩᱫᱤ ᱵᱚᱱ ᱥᱮᱴᱮᱨ ᱠᱮᱜᱼᱟ, ᱟᱨ ᱱᱚᱣᱟ ᱥᱮᱴᱮᱨ ᱞᱟᱹᱜᱤᱫ ᱡᱤᱢᱮᱫᱟᱨᱤ ᱫᱚ ᱛᱤᱞᱠᱟᱹ ᱦᱩᱞ ᱞᱤᱰᱟᱨᱥ ᱠᱚᱱᱴᱤᱱᱤᱭᱩ ᱜᱮ ᱡᱟᱦᱟᱸ ᱠᱚᱲᱟ ᱠᱚᱭ ᱵᱮᱱᱟᱣᱮᱫ ᱠᱚᱣᱟ, ᱥᱚᱢᱟᱡᱽ ᱞᱟᱹᱜᱤᱫ ᱡᱩᱫᱤ ᱵᱮᱥᱚᱜᱼᱟ, ᱱᱟᱯᱟᱭᱚᱜᱼᱟ, ᱚᱲᱟᱜ ᱦᱟᱹᱵᱤᱡ ᱟᱯᱮᱭᱟᱜ ᱠᱟᱛᱷᱟ ᱪᱮ ᱟᱯᱮᱭᱟᱜ ᱥᱟᱢᱟᱱ ᱥᱮᱴᱮᱨ ᱦᱚᱸ ᱦᱤᱡᱩᱜ ᱠᱟᱱ ᱫᱤᱱᱮ ᱠᱟᱹᱢᱤᱭᱟ᱾ ᱩᱱᱠᱩ ᱭᱩᱛᱷ ᱠᱚ, ᱩᱱᱠᱩ ᱞᱤᱰᱟᱨᱥ ᱠᱚ ᱚᱱᱠᱟᱱᱟᱜ ᱠᱟᱹᱢᱤ ᱥᱟᱱᱟᱢᱟᱜ ᱠᱚ ᱠᱟᱹᱢᱤᱭᱟ᱾ ᱠᱳᱥᱤᱥ ᱟᱵᱚᱱ ᱡᱟᱦᱟᱸᱭ ᱜᱮ ᱡᱟᱦᱟᱸ ᱡᱟᱦᱟᱸ ᱠᱚᱱᱥᱮᱯᱴ ᱛᱟᱵᱚᱱ ᱢᱮᱱᱟᱜᱼᱟ, ᱚᱱᱟᱨᱮ ᱯᱷᱩᱞ ᱯᱨᱤᱯᱮᱭᱟᱨᱚᱜ ᱢᱟ ᱟᱨ ᱚᱱᱟ ᱟᱵᱚ ᱥᱟᱢᱟᱝ ᱫᱚᱦᱚᱭ ᱢᱟ᱾ ᱵᱤᱡᱽᱱᱮᱥ ᱨᱤᱞᱮᱴᱮᱰ ᱡᱟᱦᱟᱸ ᱛᱤᱱᱟᱹᱜ ᱜᱮ ᱜᱟᱞᱢᱟᱨᱟᱣ ᱛᱟᱦᱮᱱᱟ, ᱜᱟᱞᱚᱪ ᱛᱟᱦᱮᱱᱟ, ᱱᱚᱣᱟ ᱫᱚ ᱥᱳᱢᱵᱟᱨ ᱦᱤᱞᱳᱜ 9 ᱵᱟᱡᱮ ᱠᱷᱚᱱ ᱴᱟᱭᱤᱢ ᱵᱚᱱ ᱮᱢ ᱟᱠᱟᱜᱼᱟ᱾ ᱟᱨ ᱥᱳᱢᱵᱟᱨ ᱦᱤᱞᱳᱜ ᱠᱷᱚᱱ ᱚᱱᱟ ᱫᱚ ᱨᱮᱜᱩᱞᱟᱨ ᱫᱷᱟᱨᱟ ᱜᱮᱵᱚᱱ ᱜᱟᱞᱢᱟᱨᱟᱜᱼᱟ᱾ ᱡᱮᱛᱮ ᱦᱚᱲᱟᱜ ᱯᱨᱚᱭᱟᱥ ᱜᱮ ᱛᱟᱦᱮᱱᱟ᱾ ᱟᱥᱟᱭᱟᱞᱤᱧ ᱱᱤᱛᱚᱜ ᱦᱟᱹᱵᱤᱡ ᱡᱩᱫᱤ ᱡᱟᱦᱟᱸᱭ ᱠᱚ ᱥᱚᱢᱟᱡᱽ ᱨᱮᱵᱚᱱ ᱠᱟᱹᱢᱤ ᱠᱟᱱᱟ ᱟᱨ ᱡᱩᱫᱤ ᱠᱚᱱᱥᱮᱯᱴ ᱵᱟᱭ ᱠᱞᱤᱭᱟᱨ ᱟᱠᱟᱱᱟ ᱠᱤ ᱤᱧ ᱪᱮᱫ ᱞᱟᱹᱜᱤᱫ ᱥᱚᱢᱟᱡᱽ ᱨᱤᱧ ᱠᱞᱤᱭᱟᱨ ᱵᱟᱹᱧ ᱠᱟᱹᱢᱤ ᱠᱟᱹᱱᱟᱹᱧ, ᱮᱱᱠᱷᱟᱱ ᱚᱱᱠᱟᱱ ᱦᱚᱲ ᱦᱚᱸ ᱱᱚᱰᱮ ᱟᱢᱯᱟᱫᱟ ᱛᱟᱹᱠᱤᱱ ᱢᱮᱱᱟᱜ ᱠᱤᱱᱟ, ᱱᱩᱠᱤᱱ ᱥᱟᱶ ᱦᱚᱸᱵᱚᱱ ᱥᱚᱢᱯᱚᱨᱠ ᱫᱟᱲᱮᱭᱟᱜᱼᱟ ᱠᱤ ᱱᱩᱠᱤᱱ ᱦᱚᱸ ᱚᱱᱟ ᱵᱚᱱ ᱞᱟᱹᱭᱟ ᱠᱤ ᱥᱚᱢᱟᱡᱽ ᱨᱮ ᱪᱮᱫᱟᱜ ᱠᱟᱹᱢᱤ ᱞᱟᱹᱠᱛᱤ ᱠᱟᱱᱟ᱾ ᱡᱮᱛᱮ ᱦᱚᱲ ᱟᱯᱟᱱ ᱟᱹᱯᱤᱱ ᱡᱟᱭᱜᱟ ᱨᱮ ᱡᱮᱛᱮ ᱦᱚᱲ ᱟᱹᱰᱤ ᱵᱮᱥ ᱵᱚᱱ ᱠᱟᱹᱢᱤ ᱠᱟᱱᱟ᱾ ᱟᱨ ᱱᱚᱣᱟ ᱫᱚ ᱢᱤᱫᱴᱤᱡ ᱢᱚᱧᱪ ᱠᱟᱱᱟ ᱛᱤᱞᱠᱟᱹ ᱦᱩᱞ ᱞᱤᱰᱟᱨᱥ ᱫᱚ᱾ ᱟᱨ ᱛᱤᱞᱠᱟᱹ ᱦᱩᱞ ᱞᱤᱰᱟᱨᱥ ᱢᱟᱫᱷᱭᱚᱢ ᱛᱮ ᱜᱚᱴᱟ ᱫᱩᱱᱤᱭᱟᱹ ᱨᱤᱱ ᱥᱟᱛ ᱥᱟᱛ ᱵᱷᱟᱨᱚᱛ ᱨᱮᱱᱟᱝ 50ᱴᱤ ᱰᱤᱥᱴᱨᱤᱠᱴ ᱨᱮ ᱠᱚᱲᱟ ᱛᱟᱵᱚᱱ ᱱᱤᱛᱚᱜ ᱵᱚᱨᱛᱚᱢᱟᱱ ᱨᱮ ᱢᱮᱱᱟᱜ ᱠᱚᱣᱟ᱾ ᱟᱨ ᱱᱩᱠᱩ ᱦᱚᱛᱮ ᱛᱮᱜᱮ ᱟᱵᱚ ᱵᱚᱱ ᱪᱮᱥᱴᱟᱭᱮᱫᱼᱟ ᱦᱤᱡᱩᱜ ᱠᱟᱱ ᱡᱟᱦᱟᱸ ᱜᱮ ᱨᱮᱵᱷᱩᱞᱩᱥᱚᱱ ᱥᱳᱥᱟᱞ ᱨᱮ ᱦᱤᱡᱩᱜᱼᱟ, ᱪᱟᱦᱮ ᱵᱤᱡᱽᱱᱮᱥ ᱥᱮᱠᱴᱚᱨ ᱨᱮ ᱦᱤᱡᱩᱜᱼᱟ, ᱮᱡᱩᱠᱮᱥᱚᱱ ᱥᱮᱠᱴᱚᱨ ᱨᱮ, ᱤᱠᱳᱱᱚᱢᱤ ᱥᱮᱠᱴᱚᱨ ᱨᱮ, ᱢᱮᱱ ᱯᱟᱣᱟᱨ ᱨᱮᱱᱟᱝ ᱡᱟᱦᱟᱸ ᱞᱟᱹᱠᱛᱤ ᱦᱩᱭᱩᱜᱼᱟ, ᱚᱱᱟ ᱢᱮᱱ ᱯᱟᱣᱟᱨ ᱞᱮᱠᱟᱛᱮ ᱱᱩᱠᱩ ᱠᱚᱲᱟ ᱜᱤᱫᱽᱨᱟᱹ ᱠᱚ ᱯᱨᱚᱛᱮᱠᱴᱤ ᱢᱤᱫᱴᱤᱡ ᱟᱹᱛᱩ ᱨᱮ ᱢᱚᱬᱮ ᱜᱚᱴᱮᱡ, ᱵᱟᱨᱭᱟ ᱯᱮᱭᱟ ᱠᱚᱲᱟ ᱜᱤᱫᱽᱨᱟᱹ, ᱵᱟᱨᱭᱟ ᱠᱩᱲᱤ ᱜᱤᱫᱽᱨᱟᱹ ᱵᱮᱱᱟᱣ ᱨᱮᱱᱟᱝ ᱟᱵᱚ ᱠᱩᱨᱩᱢᱩᱴᱩ ᱨᱮ ᱢᱮᱱᱟᱜ ᱵᱚᱱᱟ᱾ ᱟᱨ ᱱᱚᱣᱟ ᱡᱟᱦᱟᱱᱟᱜ ᱛᱤᱞᱠᱟᱹ ᱦᱩᱞ ᱞᱤᱰᱟᱨᱥ ᱯᱟᱦᱴᱟ ᱥᱮᱫ ᱠᱷᱚᱱ ᱥᱚᱢᱟᱡᱽ ᱥᱟᱶ ᱢᱟᱹᱡᱷᱤ ᱯᱟᱨᱜᱟᱱᱟ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱵᱮᱵᱚᱥᱛᱷᱟ ᱦᱚᱛᱮ ᱛᱮ ᱡᱟᱢᱥᱮᱫᱽᱯᱩᱨ ᱢᱤᱫᱴᱤᱡ ᱰᱟᱹᱰᱤ ᱡᱟᱭᱜᱟ ᱢᱮᱱᱟᱜᱼᱟ, ᱦᱩᱞ ᱫᱤᱵᱚᱥ ᱨᱮ ᱟᱵᱚᱣᱟᱜ ᱪᱮᱥᱴᱟ ᱢᱮᱱᱟᱜᱼᱟ 5 ᱮᱠᱚᱲ ᱡᱟᱭᱜᱟ ᱨᱮ ᱢᱤᱫᱴᱤᱡ ᱞᱤᱰᱟᱨᱥᱤᱯ ᱤᱱᱥᱴᱤᱴᱤᱭᱩᱴ ᱵᱮᱱᱟᱜ ᱞᱟᱹᱜᱤᱫ, ᱡᱟᱦᱟᱸ ᱠᱤ 1 ᱠᱟᱨᱳᱲᱟᱜ ᱯᱨᱚᱡᱮᱠᱴ ᱛᱮ ᱥᱳᱥᱟᱞ ᱤᱱᱥᱴᱤᱴᱤᱭᱩᱴ ᱵᱮᱱᱟᱜ ᱨᱮᱱᱟᱝ ᱟᱵᱚᱣᱟᱜ ᱚᱱᱟ ᱯᱷᱟᱣᱩᱱᱰᱮᱥᱚᱱ ᱫᱚᱦᱚᱜ ᱞᱟᱹᱜᱤᱫ, ᱩᱫᱽᱜᱷᱟᱴᱚᱱᱚᱜ ᱞᱟᱹᱜᱤᱫ ᱱᱚᱣᱟ ᱞᱳᱠᱟᱞ ᱨᱮᱱ ᱢᱟᱹᱡᱷᱤ ᱵᱟᱵᱟ ᱠᱚ ᱦᱚᱛᱮ ᱛᱮ ᱟᱨ ᱯᱤᱲ ᱯᱟᱨᱜᱟᱱᱟ ᱵᱟᱵᱟ ᱟᱨ ᱠᱤ ᱵᱟᱝ ᱫᱮᱥ ᱯᱟᱨᱜᱟᱱᱟ ᱵᱟᱵᱟ ᱦᱚᱛᱮ ᱛᱮ, ᱚᱱᱟ ᱥᱟᱶ ᱰᱚᱠᱴᱚᱨᱥ ᱠᱚ, ᱤᱧᱡᱤᱱᱤᱭᱟᱨᱥ ᱠᱚ, ᱡᱟᱦᱟᱸ ᱛᱤᱱᱟᱹᱜ ᱜᱮ ᱥᱚᱢᱟᱡᱽ ᱨᱮ ᱢᱮᱱᱟᱜ ᱠᱚᱣᱟ, ᱱᱚᱣᱟ ᱩᱪᱷᱟᱹᱱ ᱟᱠᱟᱱᱟ ᱱᱟᱦᱟᱜ ᱠᱤ 30 ᱛᱟᱹᱨᱤᱠᱷ ᱱᱚᱣᱟ ᱨᱮᱱᱟᱜ ᱵᱚᱸᱜᱟ ᱵᱩᱨᱩ, ᱦᱟᱥᱟ ᱵᱚᱸᱜᱟ ᱵᱩᱨᱩ ᱦᱩᱭᱩᱜᱼᱟ᱾ ᱟᱨ ᱥᱳᱥᱟᱞ ᱤᱱᱥᱴᱤᱴᱤᱭᱩᱴ ᱢᱤᱫᱴᱤᱡ ᱵᱮᱱᱟᱣ ᱨᱮᱱᱟᱜ ᱟᱵᱚ ᱵᱚᱱ ᱪᱮᱥᱴᱟ ᱟᱠᱟᱫᱼᱟ᱾ ᱱᱚᱣᱟ ᱨᱮ ᱥᱟᱱᱟᱢ ᱠᱚᱣᱟᱜ ᱦᱚᱸ ᱟᱞᱮᱭᱟᱜ ᱱᱮᱦᱚᱨ ᱛᱟᱦᱮᱱᱟ, ᱥᱚᱢᱟᱡᱽ ᱨᱮ ᱡᱟᱦᱟᱸᱭ ᱜᱮᱵᱚᱱ ᱠᱟᱹᱢᱤ ᱠᱟᱱᱟ, ᱡᱟᱵ ᱛᱟᱠ ᱥᱳᱥᱟᱞᱤ ᱢᱮᱱ ᱯᱟᱣᱟᱨ ᱵᱟᱠᱚ ᱛᱟᱦᱮᱱᱟ, ᱠᱟᱹᱢᱤ ᱦᱚᱲ ᱵᱟᱠᱚ ᱛᱟᱦᱮᱱᱟ, ᱥᱚᱢᱟᱡᱽ ᱨᱮ ᱟᱹᱰᱤ ᱢᱩᱥᱠᱤᱞ ᱜᱮᱭᱟ ᱥᱟᱱᱟᱢᱟᱜ ᱡᱤᱱᱤᱥ ᱟᱬᱜᱚ, ᱪᱟᱦᱮ ᱵᱤᱡᱽᱱᱮᱥ ᱦᱩᱭᱩᱜ, ᱮᱜᱽᱨᱤᱠᱟᱞᱪᱟᱨ ᱦᱩᱭᱩᱜ, ᱡᱟᱦᱟᱸᱭ ᱜᱮ ᱡᱟᱦᱟᱸ ᱠᱚᱱᱥᱮᱯᱴ ᱠᱟᱱᱟ ᱛᱟᱵᱚᱱ, ᱵᱟᱹᱠᱤ ᱛᱮᱦᱮᱧᱟᱜ ᱡᱩᱢᱤᱫ ᱢᱚᱰᱮᱞ ᱤᱫᱤ ᱠᱟᱛᱮ ᱛᱚ ᱵᱟᱦᱟᱫᱩᱨ ᱫᱟᱫᱟ ᱥᱟᱶ ᱵᱚᱱ ᱥᱚᱢᱯᱚᱨᱠ ᱢᱟ, ᱡᱳᱜᱟᱡᱳᱜᱽ ᱢᱟᱵᱚᱱ, ᱱᱚᱢᱵᱚᱨ ᱛᱟᱹᱠᱤᱱ ᱢᱮᱱᱟᱜᱼᱟ, ᱱᱚᱢᱵᱚᱨ ᱦᱩᱭᱩᱜ ᱠᱟᱱᱟ 8293818714 ᱠᱟᱱᱟ ᱛᱟᱹᱠᱤᱱ᱾ ᱡᱩᱢᱤᱫ ᱢᱚᱰᱮᱞ ᱨᱮ ᱠᱟᱹᱢᱤ ᱢᱟ ᱱᱚᱝᱠᱟᱱᱟᱜ, ᱠᱚᱢ ᱥᱮ ᱠᱚᱢ ᱡᱩᱢᱤᱫ ᱫᱚ ᱠᱞᱚᱛᱷ ᱨᱮᱠᱤᱱ ᱠᱟᱹᱢᱤ ᱠᱟᱱᱟ, ᱟᱨᱚ ᱜᱨᱚᱥᱟᱨᱤᱡ ᱨᱮ ᱟᱵᱚᱣᱟᱜ ᱦᱚᱸ ᱟᱹᱰᱤ ᱜᱟᱱ ᱥᱮᱠᱴᱚᱨ ᱢᱮᱱᱟᱜᱼᱟ, ᱚᱱᱟ ᱤᱫᱤ ᱛᱮ ᱟᱨᱚ ᱵᱚᱱ ᱜᱟᱞᱢᱟᱨᱟᱜᱼᱟ᱾ ᱚᱱᱠᱟ ᱜᱮ ᱟᱨᱚ ᱮᱡᱩᱠᱮᱥᱚᱱ ᱥᱮᱠᱴᱚᱨ ᱨᱮ ᱟᱞᱟᱜᱽ ᱟᱞᱟᱜᱽ ᱨᱟᱛᱤᱠᱟᱱᱛ ᱜᱚᱢᱠᱮ ᱛᱟᱹᱠᱤᱱ ᱠᱤᱱ ᱞᱟᱹᱭ ᱠᱮᱫ, ᱮᱡᱩᱠᱮᱥᱚᱱ ᱥᱮᱠᱴᱚᱨ ᱨᱮ, ᱡᱮᱛᱮ ᱥᱮᱠᱴᱚᱨ ᱨᱮ ᱢᱤᱫᱴᱤᱡ ᱥᱮᱠᱴᱚᱨ ᱨᱮ ᱰᱚᱵᱚᱞ ᱰᱚᱵᱚᱞ ᱟᱞᱚᱵᱚᱱ ᱵᱮᱱᱟᱜ ᱢᱟ᱾ ᱡᱟᱦᱟᱸ ᱞᱮᱠᱟ ᱡᱩᱢᱤᱫ ᱢᱮᱱᱟᱜᱼᱟ, ᱡᱩᱢᱤᱫ ᱢᱚᱰᱮᱞ, ᱮᱱᱠᱷᱟᱱ ᱡᱩᱢᱤᱫ ᱢᱚᱰᱮᱞ ᱫᱚ ᱥᱤᱨᱤᱯ ᱟᱨ ᱥᱤᱨᱤᱯ ᱠᱞᱚᱛᱷ ᱨᱮ ᱠᱟᱹᱢᱤ ᱢᱟᱭ, ᱟᱨ ᱱᱚᱣᱟ ᱫᱚ ᱳᱯᱮᱱᱚᱜ ᱢᱟ ᱚᱞ ᱤᱱᱰᱤᱭᱟ ᱞᱟᱹᱜᱤᱫ᱾ ᱚᱱᱟ ᱟᱢᱯᱟᱫᱟ ᱛᱟᱹᱠᱤᱱ ᱡᱟᱦᱟᱸ ᱞᱮᱠᱟ ᱠᱤᱱ ᱢᱮᱱ ᱠᱮᱫ, ᱱᱚᱣᱟ ᱨᱮᱱᱟᱜ ᱯᱷᱚᱨᱢᱮᱴ ᱵᱮᱱᱟᱜ ᱢᱟ, ᱯᱷᱚᱨᱢᱮᱴ ᱵᱮᱱᱟᱣ ᱠᱟᱛᱮ ᱴᱟᱨᱢ ᱮᱱᱰ ᱠᱚᱱᱰᱤᱥᱚᱱ ᱵᱮᱱᱟᱜ ᱢᱟ, ᱚᱠᱚᱭ ᱠᱚ ᱱᱚᱣᱟ ᱨᱮᱱᱟᱝ ᱦᱚᱠᱟᱨᱥᱤᱯ, ᱰᱤᱞᱟᱨᱥᱤᱯ ᱠᱚ ᱦᱟᱛᱟᱣ ᱫᱟᱲᱮᱭᱟᱜᱼᱟ᱾ ᱢᱤᱫᱴᱤᱡ ᱡᱤᱮᱥᱴᱤ ᱛᱮᱜᱮ ᱯᱩᱨᱟᱹ ᱚᱞ ᱳᱵᱷᱟᱨ ᱤᱱᱰᱤᱭᱟ ᱨᱮ ᱠᱟᱹᱢᱤ ᱦᱩᱭᱩᱜ ᱢᱟ᱾ ᱡᱟᱦᱟᱸ ᱞᱮᱠᱟ ᱨᱤᱞᱟᱭᱮᱱᱥ ᱯᱷᱨᱮᱥ, ᱢᱤᱫᱴᱤᱡ ᱜᱮ ᱨᱤᱞᱟᱭᱮᱱᱥ ᱯᱷᱨᱮᱥ ᱠᱟᱱᱟ, ᱯᱩᱨᱟᱹ ᱵᱷᱟᱨᱚᱛ ᱨᱮ ᱰᱤᱞᱤᱝᱚᱜᱼᱟ, ᱚᱱᱠᱟ ᱜᱮ ᱡᱩᱢᱤᱫ ᱟᱠᱷᱲᱟ ᱢᱤᱫᱴᱤᱡ ᱜᱮ ᱛᱟᱦᱮᱱ ᱢᱟ, ᱢᱤᱫᱴᱤᱡ ᱜᱮ ᱚᱱᱟ ᱨᱮ ᱛᱟᱦᱮᱱ ᱢᱟ, ᱞᱮᱠᱤᱱ ᱚᱱᱟ ᱨᱮᱱᱟᱝ ᱠᱟᱹᱢᱤ ᱫᱚ ᱥᱟᱵ ᱵᱨᱟᱧᱪ ᱨᱮ ᱦᱟᱹᱴᱤᱧᱚᱜ ᱢᱟ, ᱫᱮᱥ ᱨᱮ, ᱫᱤᱥᱚᱢ ᱨᱮ ᱡᱟᱦᱟᱸᱭᱟᱜ ᱯᱩᱭᱥᱟᱹ ᱢᱮᱱᱟᱜᱼᱟ ᱭᱟ ᱥᱚᱢᱟᱡᱽ ᱨᱮ ᱡᱩᱢᱤᱫ ᱜᱟᱶᱛᱟ ᱠᱚ ᱡᱟᱦᱟᱸ ᱛᱤᱱᱟᱹᱜ ᱢᱤᱫ ᱴᱷᱮᱱ ᱠᱚ ᱦᱤᱡᱩᱜᱼᱟ, ᱩᱱᱠᱩ ᱠᱚ ᱤᱱᱵᱷᱮᱥᱴ ᱢᱟ ᱟᱨ ᱠᱳᱥᱤᱥ ᱢᱟ ᱢᱤᱫ ᱴᱷᱮᱱ ᱠᱷᱚᱱ ᱜᱮ ᱚᱯᱟᱨᱮᱴᱚᱜ ᱢᱟ, ᱱᱚᱣᱟ ᱨᱮᱱᱟᱜ ᱯᱨᱚᱯᱷᱤᱴ ᱥᱚᱢᱟᱡᱽ ᱛᱟᱞᱟᱨᱮ ᱢᱟᱹᱡᱷᱤ ᱠᱚ ᱟᱹᱛᱩ ᱴᱷᱮᱱ ᱥᱮᱴᱮᱨᱚᱜ ᱢᱟ᱾ ᱟᱨ ᱱᱚᱣᱟᱛᱮ ᱠᱚᱲᱟ ᱜᱤᱫᱽᱨᱟᱹ ᱠᱚ ᱡᱟᱦᱟᱸ ᱛᱤᱱᱟᱹᱜ ᱠᱩᱲᱤ ᱜᱤᱫᱽᱨᱟᱹ ᱠᱚ ᱢᱮᱱᱟᱜ ᱠᱚᱣᱟ, ᱥᱤᱠᱪᱷᱟ ᱨᱮ ᱟᱵᱚ ᱵᱚᱱ ᱜᱚᱲᱚ ᱫᱟᱲᱮᱭᱟᱠᱚᱣᱟ᱾ ᱱᱚᱣᱟ ᱠᱚᱜᱮ ᱟᱞᱮᱭᱟᱜ ᱱᱮᱦᱚᱨ ᱟᱯᱮ ᱠᱚᱴᱷᱮᱱ, ᱥᱟᱱᱟᱢ ᱠᱚᱴᱷᱮᱱ, ᱡᱟᱦᱟᱸ ᱛᱤᱱᱟᱹᱜ ᱜᱮ ᱛᱮᱦᱮᱧᱟᱜ ᱱᱚᱣᱟ ᱡᱩᱢᱤᱫ ᱢᱤᱴᱤᱝ ᱨᱮᱵᱚᱱ ᱥᱮᱞᱮᱫ ᱞᱮᱱᱟ᱾ ᱟᱹᱰᱤ ᱥᱟᱭ ᱥᱟᱭ ᱥᱟᱨᱦᱟᱣ, ᱱᱩᱱᱟᱹᱜ ᱜᱷᱟᱹᱲᱤᱡ ᱥᱚᱢᱚᱭ ᱯᱮ ᱮᱢ ᱠᱮᱜᱼᱟ᱾ ᱟᱨ ᱤᱠᱟᱹᱞᱤᱧ ᱠᱷᱚᱡᱚᱜᱼᱟ, ᱡᱩᱫᱤ ᱡᱟᱦᱟᱸᱭ ᱠᱚ ᱵᱟᱝᱵᱚᱱ ᱨᱚᱲ ᱫᱟᱣ ᱵᱟᱵᱚᱱ ᱧᱟᱢ ᱫᱟᱲᱮᱭᱟᱫᱟ, ᱚᱱᱟ ᱠᱷᱟᱹᱛᱤᱨ ᱤᱠᱟᱹᱞᱤᱧ ᱠᱷᱚᱡᱚᱜᱼᱟ᱾ ᱱᱮᱠᱥᱴ ᱴᱟᱭᱤᱢ, ᱦᱤᱡᱩᱜ ᱥᱳᱢᱵᱟᱨ ᱱᱚᱣᱟ ᱵᱤᱡᱽᱱᱮᱥ ᱢᱚᱰᱮᱞ ᱤᱫᱤ ᱠᱟᱛᱮ ᱫᱚ ᱡᱩᱫᱤ ᱟᱯᱮᱭᱟᱜ ᱠᱚᱱᱥᱮᱯᱴ ᱢᱮᱱᱟᱜᱼᱟ, ᱚᱱᱠᱟᱱᱟᱜ ᱵᱮᱦᱛᱟᱨ ᱠᱚᱱᱥᱮᱯᱴ, ᱟᱨ ᱟᱯᱮ ᱡᱩᱫᱤ ᱯᱮ ᱠᱟᱹᱢᱤ ᱠᱟᱱᱟ ᱜᱨᱟᱣᱩᱱᱰ ᱨᱮ, ᱮᱱᱠᱷᱟᱱ ᱯᱮ ᱟᱹᱜᱩ ᱫᱟᱲᱮᱭᱟᱜᱼᱟ ᱦᱤᱡᱩᱜ ᱥᱳᱢᱵᱟᱨ᱾ ᱚᱱᱟ ᱞᱟᱦᱟᱛᱮ ᱟᱹᱞᱤᱧᱟᱜ ᱡᱟᱦᱟᱸ ᱱᱟᱢᱵᱟᱨ ᱢᱮᱱᱟᱜᱼᱟ, 9031092112, ᱱᱚᱣᱟ ᱨᱮᱦᱚᱸ ᱵᱚᱱ ᱥᱚᱢᱯᱚᱨᱠ ᱫᱟᱲᱮᱭᱟᱜᱼᱟ᱾ ᱥᱳᱥᱟᱞ ᱥᱚᱢᱵᱚᱱᱫᱷᱤᱛ ᱥᱟᱱᱟᱢ ᱡᱤᱱᱤᱥ, ᱟᱹᱛᱩᱣᱟᱜ ᱰᱮᱵᱷᱞᱚᱯᱢᱮᱱᱴ ᱚᱠᱟ ᱞᱮᱠᱟᱛᱮ ᱦᱩᱭᱩᱜᱼᱟ, ᱠᱚᱲᱟ ᱜᱤᱫᱽᱨᱟᱹ ᱠᱚ ᱚᱠᱟ ᱞᱮᱠᱟᱛᱮ ᱞᱤᱰᱟᱨᱥᱤᱯ ᱠᱣᱟᱞᱤᱴᱤ ᱦᱩᱭᱩᱜᱼᱟ, ᱡᱮᱛᱮᱱᱟᱜ ᱵᱚᱱ ᱱᱚᱣᱟ ᱵᱚᱱ ᱠᱟᱹᱢᱤ ᱠᱟᱱᱟ᱾ ᱟᱨ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱢᱤᱫᱩᱱ ᱫᱚᱞᱤᱧ ᱢᱩᱪᱟᱹᱫᱟ᱾ ᱟᱨ 7 ᱢᱤᱱᱤᱴ ᱢᱮᱱᱟᱜᱼᱟ, ᱡᱩᱫᱤ ᱡᱟᱦᱟᱸᱭ ᱠᱚ ᱟᱹᱰᱤ ᱜᱮ ᱨᱟᱹᱥᱠᱟᱹ ᱢᱚᱱᱮ ᱨᱚᱲ ᱨᱮᱱᱟᱝ ᱢᱮᱱᱟᱜᱼᱟ, ᱮᱱᱠᱷᱟᱱ 7 ᱢᱤᱱᱤᱴ ᱥᱚᱢᱚᱭ ᱞᱤᱧ ᱮᱢ ᱫᱟᱲᱮᱭᱟᱯᱮᱭᱟ, ᱛᱟᱵᱚᱱ ᱨᱚᱲ ᱫᱟᱲᱮᱭᱟᱜᱼᱟ᱾ ᱱᱚᱰᱮ ᱱᱟᱨᱮᱥ ᱜᱚᱝᱠᱮ ᱛᱤᱠᱤᱱ ᱯᱟᱞᱮ ᱨᱚᱲ ᱥᱟᱱᱟᱭᱮᱫ ᱠᱤᱱᱟ, ᱱᱟᱨᱮᱥ ᱜᱚᱝᱠᱮ, ᱱᱟᱨᱮᱥ ᱢᱟᱨᱟᱱᱰᱤ᱾ ᱱᱤᱭᱟᱹ ᱡᱩᱢ ᱢᱤᱴᱤᱝ ᱨᱮ ᱥᱮᱢᱞᱮᱫ ᱟᱠᱟᱱ ᱡᱚᱛᱚ ᱵᱚᱭᱦᱟ ᱢᱤᱥᱨᱟ ᱠᱚ ᱟᱹᱰᱤ ᱟᱹᱰᱤ ᱢᱟᱱᱮ ᱡᱚᱦᱟᱨ ᱜᱮ᱾ ᱟᱹᱞᱤᱧ ᱫᱚ ᱱᱚᱛᱮ ᱯᱩᱨᱩᱞᱤᱭᱟᱹ ᱡᱤᱞᱟᱹ ᱠᱷᱚᱱ, ᱵᱤᱦᱟᱨ ᱠᱷᱚᱱᱞᱤᱧ ᱨᱚᱲ ᱮᱫᱟ᱾ ᱦᱚᱞᱟ ᱢᱟᱦᱫᱮᱨ, ᱢᱟᱱᱮ ᱪᱩᱸᱠᱤ ᱱᱚᱛᱮ ᱩᱲᱤᱥᱥᱟ ᱯᱚᱱᱚᱛ ᱠᱷᱚᱱ ᱜᱨᱩᱯ ᱨᱮ ᱡᱩᱲᱟᱹᱣ ᱢᱮᱱᱟᱜ ᱞᱤᱧ ᱛᱮ, ᱱᱤᱭᱟᱹ ᱟᱹᱵᱤᱱᱟᱜ ᱱᱤᱭᱟᱹ ᱮᱱᱛᱮ ᱡᱩᱢ ᱢᱤᱴᱤᱝ ᱨᱮᱭᱟᱜ ᱢᱮᱥᱮᱡᱽ ᱞᱤᱧ ᱧᱟᱢ ᱠᱮᱫ ᱛᱮ ᱱᱚᱣᱟ ᱡᱚᱲᱟᱣ ᱨᱮᱭᱟᱜ ᱞᱤᱧ ᱠᱳᱥᱤᱥ ᱠᱮᱫᱟ᱾ ᱟᱨ ᱟᱹᱰᱤ ᱱᱟᱯᱟᱭ ᱥᱟᱵᱡᱮᱠᱴ ᱞᱟᱹᱭᱛᱮ ᱱᱤᱭᱟᱹ ᱮᱱᱛᱮ ᱛᱮᱦᱮᱧᱟᱜ ᱢᱤᱴᱤᱝ ᱨᱮ ᱵᱮᱱ ᱫᱚᱦᱚ ᱟᱠᱟᱫᱟ᱾ ᱟᱨ ᱱᱤᱭᱟᱹ ᱜᱮᱞᱤᱧ ᱩᱭᱦᱟᱹᱨᱮᱫ ᱠᱟᱱ ᱛᱟᱦᱮᱸᱫ ᱟᱭᱢᱟ ᱫᱤᱱ ᱠᱷᱚᱱ ᱡᱮ ᱱᱚᱝᱠᱟᱱ ᱢᱤᱴᱤᱝ ᱦᱩᱭ ᱤᱫᱤᱭᱮᱫ, ᱡᱮᱢᱚᱱ ᱡᱚᱛᱚ ᱦᱚᱲ ᱜᱮ ᱟᱵᱚ ᱥᱟᱱᱛᱟᱞ ᱥᱚᱢᱟᱡᱽ ᱨᱮᱱ ᱵᱚᱭᱦᱟ ᱠᱚ ᱡᱮ ᱵᱤᱡᱽᱱᱮᱥ ᱯᱟᱨᱯᱟᱥ ᱨᱮ ᱵᱟᱵᱚᱱ ᱡᱩᱲᱟᱹᱣ ᱟᱠᱟᱱᱟ, ᱚᱱᱟᱨᱮ ᱢᱤᱫᱴᱮᱡ ᱥᱤᱠᱷᱱᱟᱹᱛ ᱵᱚᱱ ᱧᱟᱢᱟ᱾ ᱥᱮ ᱡᱳᱜᱤ ᱵᱤᱡᱽᱱᱮᱥ ᱠᱚ ᱵᱚᱭᱦᱟ ᱠᱚ ᱦᱩᱭᱮᱱ, ᱚᱱᱟ ᱟᱫᱷᱟᱨ ᱛᱮ ᱵᱚᱞᱮ ᱢᱟᱱᱮ ᱚᱱᱟ ᱵᱚᱱ ᱥᱟᱵ ᱧᱟᱢ ᱠᱟᱛᱮ, ᱚᱱᱟ ᱰᱟᱦᱟᱨ ᱛᱮᱵᱚᱱ ᱪᱟᱞᱟᱣ ᱠᱟᱛᱮ ᱟᱯᱱᱟᱨ ᱦᱚᱸ ᱚᱱᱟ ᱵᱤᱡᱽᱱᱮᱥ ᱵᱚᱱ ᱞᱟᱦᱟ ᱤᱫᱤᱭᱟ᱾ ᱪᱚᱞᱚ, ᱟᱹᱰᱤ ᱟᱹᱰᱤ ᱥᱟᱨᱦᱟᱣ ᱱᱟᱨᱟᱭᱚᱱ ᱜᱚᱝᱠᱮ, ᱡᱟᱹᱥᱛᱤ ᱥᱚᱢᱚᱭ ᱵᱟᱹᱞᱤᱧ ᱮᱢ ᱫᱟᱲᱮᱭᱟᱵᱤᱱᱟ᱾ ᱟᱵᱚ ᱛᱟᱞᱟᱨᱮ ᱱᱮᱦᱚᱨᱚᱜ ᱟᱹᱞᱤᱧ ᱱᱮᱠᱥᱴ ᱴᱟᱭᱤᱢ ᱠᱟᱛᱷᱟ ᱫᱚᱦᱚᱭ ᱵᱤᱱ᱾ ᱱᱤᱛᱚᱜ ᱥᱩᱱᱟᱹᱨᱟᱢ ᱜᱚᱝᱠᱮ ᱛᱤᱠᱤᱱ ᱢᱮᱱᱟᱜ ᱠᱤᱱᱟ, ᱱᱩᱠᱤᱱ ᱦᱚᱸ ᱢᱤᱫ ᱵᱟᱨ ᱠᱟᱛᱷᱟ ᱨᱚᱲ ᱥᱟᱱᱟᱭᱮᱫ ᱠᱤᱱᱟ᱾ ᱟᱹᱵᱤᱱ ᱟᱹᱞᱤᱧᱟᱜ ᱱᱚᱢᱵᱚᱨ ᱵᱤᱱ ᱫᱚᱦᱚ ᱫᱟᱲᱮᱭᱟᱜᱼᱟ, ᱭᱟ ᱵᱟᱦᱟᱫᱩᱨ ᱫᱟᱫᱟ ᱟᱜ ᱱᱚᱢᱵᱚᱨ ᱵᱤᱱ ᱫᱚᱦᱚ ᱫᱟᱲᱮᱭᱟᱜᱼᱟ, ᱟᱹᱵᱤᱱ ᱵᱤᱱ ᱥᱚᱢᱯᱚᱨᱠ ᱫᱟᱲᱮᱭᱟᱜᱼᱟ ᱱᱚᱣᱟ ᱤᱫᱤ ᱛᱮ ᱯᱩᱨᱟᱹ ᱰᱤᱴᱮᱞ ᱜᱟᱞᱢᱟᱨᱟᱣ ᱤᱫᱤ ᱠᱟᱛᱮ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱪᱚᱞᱚ, ᱟᱹᱰᱤ ᱟᱹᱰᱤ ᱥᱟᱨᱦᱟᱣ᱾ ᱱᱟᱯᱟᱭ᱾ ᱟᱨ ᱥᱩᱱᱟᱹᱨᱟᱢ ᱫᱟᱫᱟ, ᱥᱩᱱᱟᱹᱨᱟᱢ ᱜᱚᱝᱠᱮ ᱛᱤᱠᱤᱱ ᱴᱷᱮᱱ ᱦᱚᱸᱞᱤᱧ ᱱᱮᱦᱚᱨᱚᱜᱼᱟ, ᱢᱟ ᱟᱹᱵᱤᱱ ᱢᱤᱫ ᱵᱟᱨ ᱠᱟᱛᱷᱟ ᱫᱚᱦᱚᱭ ᱵᱤᱱ᱾ ᱥᱟᱱᱟᱢ ᱜᱚᱝᱠᱮ ᱠᱚ ᱡᱚᱦᱟᱨ ᱜᱮ᱾ ᱡᱟᱦᱳ ᱢᱤᱴᱤᱝ ᱮᱛᱚᱦᱚᱵ ᱠᱷᱚᱱ ᱜᱮᱞᱤᱧ ᱧᱮᱞ ᱞᱮᱜᱼᱟ, ᱥᱮᱞᱮᱫ ᱢᱮᱱᱟᱜ ᱞᱤᱧᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱛᱮᱦᱮᱧ ᱫᱚ ᱱᱟᱦᱟᱜ ᱵᱟᱹᱞᱤᱧ ᱞᱟᱹᱭᱮᱜᱼᱟ ᱡᱟᱹᱥᱛᱤ ᱫᱚ, ᱛᱮᱦᱮᱧ ᱫᱚ ᱥᱟᱨᱦᱟᱣ ᱜᱮ᱾ ᱟᱨ ᱱᱟᱦᱟᱜ ᱫᱟᱨᱟᱭ ᱥᱚᱱᱤᱵᱟᱨ ᱡᱩᱫᱤ ᱱᱟᱦᱟᱜ ᱦᱩᱭᱩᱜ ᱠᱟᱱ ᱜᱮᱭᱟ ᱛᱟᱵᱚᱱ, ᱩᱱ ᱡᱚᱦᱚᱜ ᱱᱟᱦᱟᱜ ᱠᱟᱛᱷᱟ ᱠᱚᱫᱚ ᱱᱟᱦᱟᱜ ᱟᱨ ᱱᱟᱦᱟᱜ ᱵᱚᱱ ᱫᱚᱦᱚᱭᱟ᱾ ᱟᱫᱚ ᱡᱟᱦᱳ, ᱛᱮᱦᱮᱧᱟᱜ ᱯᱩᱭᱞᱩ ᱱᱚᱣᱟ ᱡᱩᱢᱤᱫ ᱢᱤᱴᱤᱝ ᱵᱤᱡᱽᱱᱮᱥ ᱤᱫᱤ ᱠᱟᱛᱮ ᱫᱚᱦᱚ ᱟᱠᱟᱱᱟ᱾ ᱟᱹᱞᱤᱧ ᱫᱚ ᱱᱟᱦᱟᱜ ᱞᱤᱧ ᱯᱩᱭᱞᱩ ᱜᱮᱭᱟ, ᱢᱟᱲᱟᱝ ᱫᱚ ᱵᱟᱹᱞᱤᱧ ᱥᱮᱞᱮᱫ ᱟᱠᱟᱱ ᱛᱟᱦᱮᱸᱫ᱾ ᱟᱫᱚ ᱚᱱᱟ ᱵᱤᱡᱽᱱᱮᱥ ᱤᱫᱤ ᱠᱟᱛᱮ ᱫᱚ ᱟᱹᱰᱤ ᱜᱟᱱ ᱟᱹᱞᱤᱧ ᱦᱚᱸ ᱚᱱᱟ ᱵᱤᱡᱽᱱᱮᱥ ᱨᱮᱜᱮ ᱞᱤᱧ ᱛᱟᱦᱮᱸ ᱠᱟᱱ ᱜᱮᱭᱟ᱾ ᱱᱤᱛᱚᱜ ᱱᱟᱦᱟᱜ ᱥᱮ ᱵᱤᱡᱽᱱᱮᱥ ᱨᱮᱜᱮ ᱢᱮᱱᱟᱜ ᱞᱤᱧᱟ, LIC ᱨᱮ᱾ ᱟᱫᱚ ᱚᱱᱟ ᱡᱟᱦᱟᱸ ᱨᱮᱜᱮ ᱤᱱᱵᱷᱮᱥᱴ ᱫᱚ ᱱᱤᱦᱟᱹᱛᱤ ᱫᱚᱨᱠᱟᱨᱚᱜ ᱠᱟᱱ ᱜᱮᱭᱟ᱾ ᱤᱱᱵᱷᱮᱥᱴ ᱵᱟᱝᱠᱷᱟᱱ ᱫᱚ ᱯᱨᱚᱯᱷᱤᱴ ᱫᱚ ᱵᱟᱝ ᱦᱤᱡᱩᱜᱼᱟ᱾ ᱟᱫᱚ ᱚᱱᱟ ᱟᱹᱰᱤ ᱵᱷᱟᱹᱜᱤ ᱠᱟᱛᱷᱟ ᱠᱟᱱᱟ᱾ ᱟᱫᱚ ᱛᱮᱦᱮᱧ ᱫᱚ ᱱᱟᱦᱟᱜ ᱟᱹᱰᱤ ᱡᱟᱹᱥᱛᱤ ᱫᱚ ᱵᱟᱹᱞᱤᱧ ᱢᱮᱱᱟ ᱡᱮ ᱟᱹᱰᱤ ᱥᱟᱨᱦᱟᱣ ᱵᱟᱦᱟᱫᱩᱨ ᱫᱟ, ᱟᱨ ᱱᱚᱝᱠᱟᱱᱟᱜ ᱢᱤᱴᱤᱝ ᱫᱚ ᱵᱟᱨ ᱵᱟᱨ ᱜᱮ ᱫᱚᱦᱚ ᱫᱚᱨᱠᱟᱨᱚᱜ ᱠᱟᱱᱟ᱾ ᱟᱨ ᱟᱵᱚᱨᱮᱱ ᱡᱩᱣᱟᱹᱱ ᱠᱚ ᱱᱚᱣᱟ ᱥᱮᱪᱮᱫ ᱫᱚ ᱟᱹᱰᱤ ᱮᱢ ᱫᱚᱨᱠᱟᱨᱚᱜ ᱠᱟᱱᱟ᱾ ᱯᱟᱹᱦᱤᱞ ᱫᱚ ᱵᱟᱠᱚ ᱮᱢᱟᱵᱚᱱ ᱠᱟᱱ ᱛᱟᱦᱮᱸᱫ, ᱯᱟᱲᱦᱟᱜ ᱯᱮ ᱟᱨ ᱪᱟᱹᱠᱨᱤ ᱯᱮ, ᱚᱱᱟ ᱜᱮᱠᱚ ᱞᱟᱹᱭᱮᱫ ᱛᱟᱦᱮᱸᱫ᱾ ᱠᱤᱱᱛᱩ ᱵᱤᱡᱽᱱᱮᱥ ᱨᱮ ᱡᱟᱦᱟᱸ ᱞᱮᱠᱟ ᱢᱟᱱᱮ ᱯᱨᱚᱯᱷᱤᱴ ᱢᱮᱱᱟᱜᱼᱟ, ᱚᱱᱠᱟᱱᱟᱜ ᱫᱚ ᱟᱨ ᱟᱹᱞᱤᱧᱟᱜ ᱢᱮᱫ ᱱᱚᱡᱚᱨ ᱨᱮᱫᱚ ᱱᱟᱦᱟᱜ ᱵᱟᱹᱱᱩᱜᱼᱟ᱾ ᱟᱫᱚ ᱟᱹᱰᱤ ᱡᱟᱹᱥᱛᱤ ᱵᱟᱝ ᱢᱮᱱ ᱠᱟᱛᱮ ᱥᱟᱱᱟᱢ ᱠᱚᱜᱮ ᱡᱚᱦᱟᱨ᱾ ᱱᱤᱱᱟᱹᱜ ᱨᱮᱜᱮᱧ ᱠᱮᱪᱮᱫ ᱠᱮᱫ ᱱᱟᱦᱟᱜ, ᱱᱚᱜᱼᱚᱭ ᱢᱩᱪᱟᱹᱫᱚᱜ ᱠᱟᱱ ᱛᱟᱵᱚᱱᱟ᱾ ᱡᱚᱦᱟᱨ᱾ ᱪᱚᱞᱚ, ᱟᱹᱰᱤ ᱟᱹᱰᱤ ᱥᱟᱨᱦᱟᱣ᱾ ᱟᱨ ᱪᱚᱞᱚ, ᱜᱟᱯᱟ ᱫᱚ ᱨᱚᱵᱤᱵᱟᱨ ᱠᱟᱱᱟ, ᱜᱟᱯᱟ ᱫᱚ ᱵᱟᱨᱭᱟ ᱥᱮᱥᱚᱱ ᱛᱟᱦᱮᱱᱟ ᱚᱱᱠᱟ ᱫᱚ, ᱞᱮᱠᱤᱱ ᱜᱟᱯᱟ ᱢᱤᱫᱴᱤᱡ ᱥᱮᱥᱚᱱ ᱢᱮᱱᱟᱜᱼᱟ᱾ ᱡᱟᱦᱟᱸᱭ ᱠᱚ ᱡᱩᱫᱤ ᱛᱤᱞᱠᱟᱹ ᱦᱩᱞ ᱞᱤᱰᱟᱨᱥ ᱨᱤᱱ ᱰᱳᱱᱟᱨ ᱠᱚ ᱠᱟᱱᱟ ᱠᱚ, ᱩᱱᱠᱩ ᱥᱟᱶ ᱢᱤᱫᱴᱤᱡ ᱢᱚᱛᱞᱚᱵ ᱴᱚᱠ ᱥᱮᱥᱚᱱ ᱛᱟᱦᱮᱱᱟ ᱟᱹᱭᱩᱵ ᱵᱮᱲᱟ, ᱚᱱᱟ ᱫᱚ ᱧᱤᱫᱟᱹ ᱵᱮᱲᱟ ᱛᱟᱦᱮᱱᱟ, 8 ᱵᱟᱡᱮ ᱠᱷᱚᱱ ᱮᱦᱚᱵᱚᱜᱼᱟ᱾ ᱡᱩᱫᱤ ᱡᱟᱦᱟᱸᱭ ᱠᱚ ᱥᱮᱞᱮᱫᱚᱜ ᱥᱟᱱᱟ ᱵᱚᱱᱟ, ᱟᱹᱞᱤᱧᱟᱜ ᱱᱟᱢᱵᱟᱨ ᱨᱮ 9031 ᱨᱮ ᱟᱯᱮ ᱯᱮ ᱣᱟᱴᱥᱮᱯ ᱫᱟᱲᱮᱭᱟᱜᱼᱟ, ᱥᱟᱨᱵᱚᱡᱚᱱᱤᱠ ᱱᱟᱢᱵᱟᱨ ᱠᱟᱱᱟ᱾ ᱟᱨ ᱚᱱᱟ ᱨᱮᱱᱟᱝ ᱡᱩᱢ ID password ᱵᱚᱱ ᱮᱢᱟ ᱯᱮᱭᱟ, ᱛᱟᱠᱤ ᱚᱸᱰᱮ ᱫᱚ ᱥᱤᱨᱤᱯ ᱟᱨ ᱥᱤᱨᱤᱯ ᱡᱟᱦᱟᱸᱭ ᱤᱠᱳᱱᱚᱢᱤᱠᱟᱞᱤ ᱥᱚᱢᱟᱡᱽ ᱨᱮ ᱰᱳᱱᱟᱨ ᱠᱚ ᱮᱢᱮᱜᱼᱟ, ᱩᱱᱠᱩ ᱜᱮᱠᱚ ᱥᱮᱞᱮᱫ ᱫᱟᱲᱮᱭᱟᱜᱼᱟ᱾ ᱟᱨ ᱩᱱᱠᱩ ᱜᱮ ᱵᱚᱰᱤ ᱠᱚᱢᱤᱴᱤ ᱨᱮᱠᱚ ᱛᱟᱦᱮᱱᱟ, ᱩᱱᱠᱩ ᱜᱮ ᱠᱟᱛᱷᱟ ᱠᱚ ᱫᱚᱦᱚ ᱫᱟᱲᱮᱭᱟᱜᱼᱟ᱾ ᱟᱨ ᱩᱱᱠᱩᱣᱟᱜ ᱠᱟᱛᱷᱟ ᱵᱤᱪᱟᱹᱨ ᱟᱸᱡᱚᱢ ᱠᱟᱛᱮ ᱜᱮ ᱟᱹᱰᱤ ᱜᱟᱱ ᱠᱟᱹᱢᱤ᱾ ᱟᱫᱚ ᱛᱮᱦᱮᱧᱟᱜ ᱵᱤᱪᱟᱹᱨ ᱞᱟᱹᱜᱤᱫ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱠᱳ ᱦᱳᱥᱴ ᱞᱮᱠᱟᱛᱮ ᱵᱟᱦᱟᱫᱩᱨ ᱫᱟᱫᱟ ᱛᱟᱹᱠᱤᱱ ᱦᱚᱸ ᱚᱱᱛᱚᱨ ᱢᱚᱱᱮ ᱠᱷᱚᱱ ᱥᱟᱨᱦᱟᱣ᱾ ᱟᱨ ᱩᱱᱠᱤᱱᱟᱜ ᱱᱚᱢᱵᱚᱨ ᱵᱚᱱ ᱱᱳᱴ ᱫᱚᱦᱚᱭᱟ, ᱫᱚᱦᱲᱟ ᱛᱮᱞᱤᱧ ᱢᱮᱱᱮᱜᱼᱟ, 8293818714᱾ ᱟᱨ ᱵᱟᱫ ᱵᱟᱹᱠᱤ ᱡᱟᱦᱟᱸ ᱛᱤᱱᱟᱹᱜ ᱡᱩᱢᱤᱫ ᱤᱫᱤ ᱠᱟᱛᱮ ᱜᱟᱞᱢᱟᱨᱟᱣ ᱢᱮᱱᱟᱜᱼᱟ, ᱟᱯᱮ ᱯᱮ ᱜᱟᱞᱢᱟᱨᱟᱣ ᱫᱟᱲᱮᱭᱟᱜᱼᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱥᱤᱸᱜᱟᱹᱲ ᱵᱮᱲᱟ ᱨᱮᱱᱟᱝ ᱱᱚᱣᱟ ᱢᱩᱪᱟᱹᱫ ᱡᱚᱦᱟᱨ, ᱢᱟ ᱥᱟᱭ ᱥᱟᱭ ᱦᱩᱞᱥᱟᱹᱭ ᱡᱚᱦᱟᱨ᱾ ᱥᱟᱱᱟᱢ ᱠᱚ ᱡᱟᱦᱟᱸ ᱡᱟᱭᱜᱟ ᱨᱮᱜᱮ ᱢᱮᱱᱟᱜ ᱵᱚᱱᱟ, ᱚᱱᱟ ᱡᱟᱭᱜᱟ ᱠᱷᱚᱱ ᱰᱷᱮᱨ ᱠᱷᱚᱱ ᱰᱷᱮᱨ ᱥᱚᱢᱟᱡᱽ ᱜᱚᱲᱚ ᱞᱟᱹᱜᱤᱫ, ᱥᱚᱢᱟᱡᱽ ᱨᱮ ᱡᱩᱣᱟᱹᱱ ᱠᱚ ᱟᱹᱭᱩᱨ ᱠᱟᱛᱮ ᱥᱚᱢᱟᱡᱽ ᱞᱟᱦᱟᱜ ᱞᱟᱹᱜᱤᱫ ᱥᱟᱱᱟᱢ ᱠᱚᱵᱚᱱ ᱠᱟᱹᱢᱤ ᱢᱟ᱾ ᱠᱤᱪᱷᱩ ᱠᱤᱪᱷᱩ ᱭᱳᱜᱽᱫᱟᱱ, ᱫᱟᱭᱤᱛᱛᱚ, ᱡᱟᱦᱟᱸ ᱜᱮ ᱟᱵᱚ ᱯᱩᱭᱥᱟᱹ ᱴᱟᱠᱟ ᱵᱚᱱ ᱠᱟᱢᱟᱣᱮᱫ, ᱚᱱᱟ ᱯᱩᱭᱥᱟᱹ ᱴᱟᱠᱟ ᱠᱷᱚᱱ ᱵᱤᱡᱽᱱᱮᱥ ᱠᱟᱛᱮ, ᱱᱚᱠᱨᱤ ᱠᱟᱛᱮ, ᱨᱳᱡᱽᱜᱟᱨ ᱠᱟᱛᱮ, ᱠᱤᱪᱷᱩ ᱜᱟᱱ ᱥᱚᱢᱟᱡᱽ ᱨᱮ ᱥᱟᱢᱟᱡᱤᱠ ᱫᱟᱭᱤᱛᱛᱚ ᱠᱚᱢ ᱥᱮ ᱠᱚᱢ ᱱᱤᱡᱮᱨᱟᱜ ᱟᱹᱛᱩ ᱫᱤᱥᱚᱢ ᱨᱮᱜᱮ ᱧᱮᱞ ᱢᱟ, ᱮᱴᱟᱜ ᱦᱚᱲ ᱫᱚ ᱧᱮᱞ ᱨᱮᱱᱟᱜ ᱫᱚᱨᱠᱟᱨ ᱵᱟᱝ ᱠᱟᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱞᱟᱭᱤᱵᱷ ᱡᱟᱦᱟᱸ ᱜᱮ ᱢᱤᱴᱤᱝ ᱠᱟᱱᱟ, ᱡᱩᱢ ᱢᱤᱴᱤᱝ, ᱱᱚᱣᱟ ᱜᱮᱵᱚᱱ ᱠᱮᱪᱮᱫᱮᱜᱼᱟ᱾ ᱥᱟᱱᱟᱢ ᱠᱚ ᱢᱟ ᱡᱩᱢᱤᱫ ᱡᱚᱦᱟᱨ, ᱟᱹᱰᱤ ᱟᱹᱰᱤ ᱦᱩᱞᱥᱟᱹᱭ ᱡᱚᱦᱟᱨ ᱠᱮ ᱥᱟᱛ ᱱᱚᱣᱟ ᱛᱮᱦᱮᱧᱟᱜ ᱢᱤᱴᱤᱝ ᱞᱤᱧ ᱢᱤᱫᱩᱱ ᱞᱤᱧ ᱪᱟᱵᱟᱭᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱞᱤᱵᱷ ᱫᱟᱲᱮᱭᱟᱜᱼᱟ ᱵᱚᱱ, ᱚᱰᱚᱠ ᱫᱟᱲᱮᱭᱟᱜᱼᱟ ᱵᱚᱱ᱾ ᱥᱟᱭ ᱥᱟᱭ ᱥᱟᱹᱜᱩᱱ ᱡᱚᱦᱟᱨ ᱥᱟᱱᱟᱢ ᱠᱚ᱾